ᱡᱟᱦᱟᱸ ᱡᱟᱦᱟᱸ ᱤᱧ ᱟᱭᱳ ᱞᱟᱹᱭᱫᱟᱭ ᱡᱷᱚᱛᱚ ᱜᱮ ᱥᱟᱹᱨᱤᱭᱟᱜ ᱜᱮ ᱠᱟᱱᱟ᱾ ᱟᱨ ᱱᱩᱠᱩ ᱪᱷᱚᱵᱤ ᱪᱤᱛᱟᱹᱨ ᱠᱚ ᱢᱮᱛᱟ ᱞᱮ ᱠᱟᱱᱟ ᱜᱟᱰᱟ ᱫᱟᱜ ᱨᱮ ᱵᱷᱟᱥᱟᱣ ᱯᱮ ᱟᱨ ᱪᱟᱯᱟᱫ ᱜᱤᱰᱤ ᱠᱟᱜ ᱯᱮ᱾ ᱟᱪᱪᱷᱟ, ᱟᱨ ᱱᱚᱣᱟ ᱦᱚᱸᱠᱚ ᱢᱮᱛᱟ ᱵᱮᱱ ᱠᱟᱱᱟ ᱟᱵᱮᱱ ᱫᱚ ᱰᱟᱹᱱ ᱡᱩᱜᱤᱱ ᱵᱮᱱ ᱥᱮᱬᱟᱭᱮᱫᱼᱟ? ᱦᱮᱸ, ᱤᱧ ᱟᱭᱳ ᱠᱚ ᱢᱮᱛᱟᱭ ᱠᱟᱱᱟ ᱡᱮ ᱟᱢ ᱟᱭᱳ ᱫᱚ ᱰᱟᱹᱱᱮ ᱥᱮᱬᱟ ᱟᱠᱟᱫᱟ ᱟᱨ ᱟᱢ ᱦᱚᱸ ᱰᱟᱹᱱᱮ ᱥᱮᱬᱟ ᱟᱢ ᱠᱟᱱᱟ᱾ ᱟᱨ ᱫᱚᱢᱮ ᱫᱟᱞ, ᱫᱚᱢᱮ ᱩᱛᱟᱹ ᱦᱩᱞᱤ, ᱢᱟᱱᱮ ᱠᱟᱰᱟ ᱞᱮᱠᱟ ᱠᱚ ᱫᱟᱞᱮᱫ ᱞᱤᱧᱟ᱾ ᱱᱤᱡᱮ ᱵᱟᱦᱧᱟᱨᱤᱧ ᱛᱟᱠᱚ ᱜᱮ ᱟᱹᱞᱤᱧ ᱱᱚᱜᱼᱚᱭ ᱜᱚᱜ ᱜᱮᱸᱫᱟᱜ, ᱢᱟᱱᱮ ᱜᱚᱜ ᱜᱮᱸᱫᱟᱜ ᱢᱮᱥᱟ ᱛᱤ ᱨᱮᱠᱚ ᱥᱟᱵ ᱟᱠᱟᱫ ᱞᱤᱧᱟ ᱵᱟᱦᱧᱟᱨᱤᱧ ᱛᱟᱠᱚ ᱫᱚ ᱥᱟᱥᱟᱵ ᱠᱚ, ᱟᱨ ᱩᱱᱠᱩ ᱧᱮᱛᱮᱧ ᱮᱨᱟ ᱛᱟᱠᱚ ᱟᱨ ᱠᱤᱢᱤᱱᱤᱧ ᱛᱟᱠᱚ, ᱩᱱᱠᱩ ᱫᱚ ᱫᱟᱫᱟᱞ ᱠᱚ᱾ ᱫᱟᱞ ᱢᱟᱱᱮ, ᱫᱟᱞ ᱢᱟᱱᱮ ᱠᱩᱴᱷᱤᱱ ᱫᱟᱞ, ᱫᱚᱢᱮ ᱠᱚ ᱫᱟᱞ ᱠᱮᱫ ᱞᱤᱧᱟ᱾ ᱥᱟᱡᱤᱡ ᱵᱟᱦᱧᱟᱨᱤᱧ ᱠᱚᱲᱟ ᱜᱤᱫᱽᱨᱟᱹ ᱜᱮ ᱪᱷᱩᱨᱤ ᱟᱛᱮ ᱮ ᱞᱟᱜᱟ ᱞᱮᱫ ᱞᱤᱧᱟ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱛᱮᱦᱮᱧ ᱥᱟᱶᱛᱟ ᱮᱵᱷᱮᱱ ᱫᱟᱬᱟ ᱫᱟᱬᱟ ᱛᱮ ᱟᱨᱦᱚᱸᱭ ᱥᱮᱴᱮᱨᱮᱱᱟ, ᱡᱟᱦᱟᱸ ᱫᱚ ᱳᱭᱮᱥᱴ ᱵᱮᱝᱜᱚᱞ ᱯᱚᱱᱚᱛ ᱯᱚᱥᱪᱤᱢ ᱢᱮᱫᱽᱱᱟᱯᱩᱨ ᱨᱮᱱᱟᱜ ᱱᱚᱣᱟ ᱠᱮᱥᱤᱭᱟᱲᱤ ᱛᱷᱟᱱᱟ ᱨᱮ ᱡᱟᱦᱟᱸ ᱢᱮᱱᱟᱜ, ᱡᱟᱦᱟᱸ ᱫᱚᱠᱚ ᱢᱮᱛᱟᱜ ᱠᱟᱱᱟ ᱵᱤᱫᱩ ᱪᱟᱸᱫᱟᱱ ᱡᱟᱦᱮᱨ ᱜᱟᱲ, ᱡᱟᱦᱟᱸ ᱫᱚ ᱫᱤᱥᱚᱢ ᱡᱟᱦᱮᱨ ᱜᱟᱲ ᱢᱮᱱᱛᱮ ᱱᱤᱛᱚᱜ ᱫᱤᱥᱚᱢ ᱡᱟᱠ ᱨᱮᱱ ᱦᱚᱲ ᱠᱚ ᱩᱨᱩᱢᱮᱜᱼᱟ᱾ ᱟᱨ ᱟᱠᱚᱣᱟᱜ ᱱᱚᱝᱠᱟᱱᱟᱜ ᱥᱚᱢᱚᱥᱥᱟ ᱠᱚ, ᱮᱴᱠᱮᱴᱚᱬᱮ ᱥᱟᱱᱟᱢᱟᱜ ᱱᱟᱯᱟᱭ ᱞᱟᱹᱜᱤᱫ, ᱪᱤᱠᱟᱹᱲ ᱞᱟᱹᱜᱤᱫ ᱱᱚᱰᱮ ᱠᱚ ᱦᱤᱡᱩᱜ ᱠᱟᱱᱟ ᱟᱨ ᱥᱩᱠ ᱛᱮ ᱥᱩᱞᱩᱠ ᱛᱮᱠᱚ ᱛᱟᱦᱮᱱ ᱠᱟᱱᱟ᱾ ᱢᱮᱱᱠᱷᱟᱱ ᱛᱮᱦᱮᱧᱟᱜ ᱫᱤᱱ ᱨᱮ ᱥᱟᱶᱛᱟ ᱮᱵᱷᱮᱱ ᱠᱚ ᱱᱮᱣᱛᱟ ᱞᱮᱫᱮᱭᱟ ᱢᱮᱱᱫᱚ 19ᱥᱮ ᱥᱮᱯᱴᱮᱢᱵᱚᱨ 2025᱾ ᱛᱚ ᱛᱮᱦᱮᱧ ᱟᱹᱰᱤᱜᱟᱱ ᱦᱚᱲ ᱱᱚᱰᱮ ᱠᱚ ᱥᱮᱴᱮᱨ ᱟᱠᱟᱱᱟ ᱱᱚᱣᱟ ᱵᱤᱫᱩ ᱪᱟᱸᱫᱟᱱ ᱡᱟᱦᱮᱨ ᱜᱟᱲ ᱨᱮ᱾ ᱱᱚᱛᱮ ᱵᱚᱱ ᱧᱮᱞᱮᱫ ᱠᱚᱣᱟ ᱡᱟᱦᱟᱸ ᱫᱚ ᱱᱚᱣᱟ ᱫᱤᱥᱚᱢ ᱡᱟᱦᱮᱨ ᱜᱟᱲ ᱨᱮ, ᱱᱚᱣᱟ ᱵᱤᱫᱩ ᱪᱟᱸᱫᱟᱱ ᱡᱟᱦᱮᱨ ᱜᱟᱲ ᱨᱮ ᱛᱤᱱᱟᱹᱜ ᱜᱟᱱ ᱦᱚᱲ ᱱᱚᱰᱮ ᱵᱚᱱ ᱧᱮᱞᱮᱫ ᱠᱚᱣᱟ, ᱵᱩᱨᱩᱫ ᱵᱩᱨᱩᱫ ᱢᱮᱱᱟᱜ ᱠᱚᱣᱟ᱾ ᱟᱨ ᱱᱚᱣᱟ ᱱᱟᱠᱷᱟ ᱵᱚᱱ ᱧᱮᱞ ᱠᱚᱣᱟ, ᱱᱚᱛᱮ ᱦᱚᱸ ᱟᱹᱰᱤᱜᱟᱱ ᱥᱟᱸᱜᱮ ᱛᱤᱨᱞᱟᱹ, ᱫᱤᱫᱤ ᱛᱟᱠᱚ, ᱜᱚᱜᱚ ᱛᱟᱠᱚ, ᱥᱟᱱᱟᱢ ᱞᱮᱠᱟᱱ ᱱᱚᱰᱮ ᱠᱚ ᱥᱮᱴᱮᱨ ᱟᱠᱟᱱ ᱛᱟᱵᱚᱱᱟ᱾ ᱢᱮᱱᱠᱷᱟᱱ ᱡᱟᱦᱟᱸ ᱚᱠᱛᱚ ᱥᱟᱶᱛᱟ ᱮᱵᱷᱮᱱ ᱱᱚᱣᱟ ᱢᱮᱱᱛᱮ ᱵᱟᱫᱽᱫᱷᱚᱜᱼᱟ, ᱛᱚ ᱥᱟᱶᱛᱟ ᱮᱵᱷᱮᱱ ᱡᱟᱦᱟᱸ ᱞᱮᱠᱟ ᱱᱚᱣᱟ ᱥᱳᱥᱟᱞ ᱢᱤᱰᱤᱭᱟ ᱨᱮ ᱱᱚᱣᱟ ᱵᱤᱫᱩ ᱪᱟᱸᱫᱟᱱ ᱡᱟᱦᱮᱨ ᱜᱟᱲᱮ ᱢᱟᱜ ᱛᱚᱞ ᱞᱮᱜᱼᱟ, ᱛᱚᱠᱷᱚᱱ ᱫᱚ ᱠᱤᱱᱛᱩ ᱱᱚᱝᱠᱟ ᱦᱚᱲ ᱵᱟᱠᱚ ᱧᱮᱞᱚᱜ ᱠᱟᱱ ᱛᱟᱦᱮᱸᱫ᱾ ᱟᱨ ᱵᱟᱝᱢᱟ ᱱᱚᱣᱟ ᱡᱟᱦᱮᱨ ᱜᱟᱲ ᱨᱮᱱ ᱡᱟᱦᱟᱸᱭ ᱢᱟᱨᱟᱝ ᱱᱟᱭᱠᱮ ᱵᱟᱵᱟ ᱢᱟᱹᱱ ᱢᱟᱱᱚᱛᱟᱱ ᱠᱟᱹᱱᱟᱹᱭ ᱠᱤᱥᱠᱩ ᱜᱚᱢᱠᱮ, ᱱᱩᱭᱟᱜ ᱢᱚᱪᱟ ᱠᱟᱛᱷᱟ ᱨᱮᱦᱚᱸᱭ ᱟᱸᱡᱚᱢ ᱟᱠᱟᱫᱼᱟ ᱡᱮ ᱵᱟᱝᱢᱟ ᱱᱚᱣᱟ ᱵᱟᱦᱟ ᱜᱟᱲ ᱫᱚᱠᱚ ᱢᱮᱛᱟᱜ ᱠᱟᱱ ᱛᱟᱦᱮᱱᱟ ᱢᱤᱫ ᱵᱤᱫᱟᱹᱞ ᱵᱟᱝᱢᱟ ᱯᱩᱴᱩᱨᱰᱤ, ᱡᱟᱦᱟᱸ ᱨᱮᱫᱚ ᱯᱩᱴᱩᱨ ᱜᱮᱭᱟ, ᱪᱮᱫ ᱦᱚᱸ ᱵᱟᱝ ᱛᱟᱦᱮᱱᱟ᱾ ᱢᱮᱱᱠᱷᱟᱱ ᱚᱱᱟ ᱯᱩᱴᱩᱨᱰᱤ ᱨᱮ ᱛᱮᱦᱮᱧᱚᱜ ᱪᱮᱫ ᱚᱱᱠᱟᱱᱟᱜ ᱪᱮᱠᱟᱭᱮᱱ ᱛᱮ ᱛᱮᱦᱮᱧ ᱱᱚᱣᱟ ᱯᱩᱴᱩᱨᱰᱤ ᱨᱮᱜᱮ ᱚᱱᱠᱟᱱᱟᱜ ᱦᱟᱹᱞᱤ ᱦᱟᱹᱲᱭᱟᱹᱨ ᱜᱷᱟᱥ ᱠᱚ ᱥᱟᱜᱮᱱᱚᱜ ᱠᱟᱱᱟ ᱟᱨ ᱟᱠᱚᱣᱟᱜ ᱡᱤᱣᱤ ᱵᱟᱹᱛᱤ ᱵᱟᱧᱪᱟᱣ ᱞᱟᱹᱜᱤᱫ ᱥᱮ ᱟᱠᱚᱣᱟᱜ ᱚᱲᱟᱜ ᱥᱚᱝᱥᱟᱨ ᱜᱷᱟᱨᱚᱸᱡᱽ ᱱᱟᱯᱟᱭ ᱞᱟᱹᱜᱤᱫ ᱛᱮᱦᱮᱧ ᱱᱚᱣᱟ ᱯᱩᱴᱩᱨᱰᱤ ᱛᱮᱠᱚ ᱧᱤᱨ ᱥᱩᱨᱩᱜ ᱠᱟᱱᱟ᱾ ᱪᱮᱫᱟᱜ, ᱪᱮᱫ ᱠᱟᱨᱚᱱ ᱛᱮ? ᱥᱟᱹᱨᱤᱜᱮ ᱱᱚᱣᱟ ᱨᱮ ᱪᱮᱫ ᱚᱱᱠᱟᱱᱟᱜ ᱞᱩᱛᱤ ᱨᱟᱥᱟ ᱢᱮᱱᱟᱜᱼᱟ? ᱛᱚ ᱛᱮᱦᱮᱧ ᱚᱱᱠᱟᱱᱟᱜ ᱫᱤᱱ ᱨᱮ ᱥᱟᱶᱛᱟ ᱮᱵᱷᱮᱱ ᱠᱚ ᱱᱮᱣᱛᱟ ᱞᱮᱫᱮ ᱟᱨ ᱠᱤᱪᱷᱩᱜᱟᱱ ᱦᱚᱲ ᱠᱚ ᱫᱩᱠ ᱟᱠᱟᱱᱟ, ᱟᱹᱰᱤᱜᱟᱱ ᱦᱚᱲ ᱜᱮᱠᱚ ᱫᱩᱠ ᱟᱠᱟᱱᱟ, ᱢᱮᱱᱠᱷᱟᱱ ᱱᱚᱰᱮᱱᱟᱜ ᱱᱟᱯᱟᱭ ᱩᱭᱦᱟᱹᱨ ᱵᱤᱪᱟᱹᱨ, ᱱᱚᱰᱮᱱᱟᱜ ᱵᱚᱸᱜᱟ ᱵᱩᱨᱩ ᱛᱟᱞᱟᱛᱮ ᱟᱠᱚ ᱦᱚᱸ ᱱᱟᱯᱟᱭ ᱢᱮᱱᱟᱜ ᱠᱚᱣᱟ᱾ ᱟᱨ ᱛᱮᱦᱮᱧ ᱡᱟᱦᱟᱸᱭ ᱠᱚ ᱢᱮᱱᱟᱜ ᱠᱚᱣᱟ, ᱥᱟᱢᱟᱝ ᱨᱮᱵᱚᱱ ᱧᱮᱞᱮᱫ ᱠᱚᱣᱟ, ᱱᱩᱠᱩ ᱟᱠᱚᱣᱟᱜ ᱫᱩᱠ ᱠᱟᱛᱷᱟ ᱠᱚ ᱞᱟᱹᱭᱟ᱾ ᱢᱮᱱᱠᱷᱟᱱ ᱪᱮᱫ ᱠᱟᱱᱟ ᱥᱟᱶᱛᱟ ᱮᱵᱷᱮᱱ ᱟᱫᱚ ᱵᱟᱭ ᱵᱟᱲᱟᱭᱟ᱾ ᱢᱮᱱᱠᱷᱟᱱ ᱛᱮᱦᱮᱧ ᱠᱟᱹᱴᱤᱡ ᱵᱚᱱ ᱥᱚᱫᱚᱨᱟ ᱱᱩᱠᱩ ᱠᱚᱣᱟᱜ ᱚᱱᱛᱚᱨ ᱡᱟᱯᱟᱜ ᱢᱚᱱᱮ ᱠᱟᱛᱷᱟ, ᱚᱠᱟᱨᱮᱱ ᱠᱟᱱᱟ ᱠᱚ ᱟᱨ ᱪᱮᱫ ᱢᱮᱢᱮᱱ ᱥᱟᱱᱟᱭᱮᱫ ᱠᱚᱣᱟ᱾ ᱛᱚ ᱡᱟᱭᱦᱳᱠ, ᱫᱤᱫᱤ ᱢᱟ ᱡᱚᱦᱟᱨ ᱜᱮ᱾ ᱡᱚᱦᱟᱨ ᱜᱮ᱾ ᱦᱳᱭ, ᱟᱫᱚ ᱢᱟᱥᱮ ᱪᱮᱫ ᱞᱮᱠᱟᱱ ᱥᱚᱢᱚᱥᱥᱟ ᱯᱟᱲᱟᱣ ᱮᱱᱟ, ᱡᱟᱦᱟᱸ ᱠᱟᱨᱚᱱ ᱛᱮ ᱛᱮᱦᱮᱧ ᱱᱚᱣᱟ ᱵᱟᱦᱟ ᱜᱟᱲ ᱥᱟᱞᱟᱜ ᱥᱟᱹᱜᱟᱹᱭ ᱯᱮ ᱫᱚᱦᱚ ᱟᱠᱟᱜᱼᱟ ᱟᱨ ᱪᱮᱫ ᱞᱮᱠᱟᱱᱟᱜ ᱫᱩᱠ ᱠᱟᱱ ᱛᱟᱯᱮᱭᱟ? ᱛᱷᱚᱲᱟ ᱠᱟᱹᱴᱤᱡ ᱩᱯᱨᱩᱢ ᱮᱢ ᱞᱟᱹᱭ ᱞᱟ᱾ ᱤᱧᱟᱹᱜ ᱧᱩᱛᱩᱢ ᱫᱚ ᱵᱟᱹᱥᱤ ᱴᱩᱰᱩ᱾ ᱟᱨ ᱤᱧᱟᱹᱜ ᱧᱩᱛᱩᱢ ᱫᱚ ᱵᱟᱹᱥᱤ ᱴᱩᱰᱩ, ᱟᱨ ᱚᱲᱟᱜ ᱛᱤᱧ ᱫᱚ ᱯᱟᱹᱨᱩᱞᱤᱭᱟᱹ, ᱟᱨ ᱛᱷᱟᱱᱟ ᱛᱤᱧ ᱫᱚ ᱠᱮᱥᱯᱩᱨ, ᱟᱨ ᱯᱚᱪᱷᱤᱢ ᱢᱮᱫᱤᱱᱤᱯᱩᱨ, ᱟᱨ ᱯᱳᱥᱴ ᱛᱟᱞᱮ ᱯᱚᱲᱥᱩᱲᱟ᱾ ᱟᱪᱪᱷᱟ, ᱥᱟᱱᱟᱢ ᱦᱚᱲ ᱜᱮ ᱚᱸᱰᱮᱱ ᱠᱚ ᱠᱟᱱ ᱜᱮᱭᱟ ᱯᱮ? ᱦᱮᱸ᱾ ᱛᱷᱚᱲᱟ ᱠᱟᱹᱴᱤᱡ ᱩᱯᱨᱩᱢ ᱯᱮ ᱞᱟᱹᱭᱟ᱾ ᱯᱟᱱᱩ ᱴᱩᱰᱩ᱾ ᱟᱢᱟᱜ ᱩᱯᱨᱩᱢ? ᱥᱚᱵᱩᱡ ᱢᱟᱱᱰᱤ᱾ ᱞᱚᱠᱠᱷᱤ ᱦᱮᱢᱵᱨᱚᱢ᱾ ᱡᱚᱦᱟᱨ ᱜᱮ, ᱤᱧᱟᱹᱜ ᱫᱚ ᱯᱤᱝᱠᱤ ᱢᱟᱱᱰᱤ᱾ ᱡᱚᱦᱟᱨ ᱜᱮ, ᱯᱩᱨᱱᱤᱢᱟ ᱢᱟᱱᱰᱤ᱾ ᱦᱳᱭ, ᱢᱟᱥᱮ ᱜᱚᱢᱠᱮ ᱟᱵᱮᱱ? ᱡᱚᱦᱟᱨ ᱜᱮ, ᱟᱹᱞᱤᱧ ᱫᱚ ᱦᱟᱨᱟᱫᱷᱚᱱ ᱦᱮᱢᱵᱨᱚᱢ᱾ ᱜᱚᱢᱠᱮ ᱟᱵᱮᱱ? ᱡᱚᱦᱟᱨ ᱜᱮ, ᱯᱚᱨᱟᱱ ᱢᱟᱱᱰᱤ᱾ ᱦᱳᱭ, ᱱᱩᱠᱩ ᱥᱟᱱᱟᱢ ᱦᱚᱲ ᱜᱮ ᱠᱟᱱᱟ ᱠᱚ ᱯᱟᱹᱨᱩᱞᱤᱭᱟᱹ ᱨᱮᱱ᱾ ᱢᱮᱱᱠᱷᱟᱱ ᱪᱮᱫ ᱚᱱᱠᱟᱱᱟᱜ ᱫᱩᱠ ᱯᱟᱲᱟᱣ ᱮᱱᱟ? ᱛᱮᱦᱮᱧ ᱡᱟᱦᱟᱸ ᱛᱤᱱᱟᱹᱜ ᱠᱚ ᱦᱚᱵᱚᱨ ᱟᱠᱟᱫ ᱠᱚᱣᱟ ᱥᱮ, ᱱᱩᱠᱩ ᱫᱚ ᱮᱠᱷᱮᱱ ᱵᱚᱱ ᱧᱮᱞᱮᱫ ᱠᱚᱣᱟ ᱵᱤᱨ ᱵᱟᱱᱴᱟ ᱠᱚ, ᱡᱟᱦᱟᱸᱭ ᱫᱚ ᱚᱱᱚᱞᱤᱭᱟᱹ ᱠᱚ, ᱡᱟᱦᱟᱸᱭ ᱠᱚ ᱚᱞ ᱠᱟᱛᱮᱫ ᱥᱟᱱᱛᱟᱲ ᱥᱟᱶᱛᱟ ᱨᱮᱱᱟᱜ ᱢᱮᱫ ᱠᱚ ᱢᱟᱨᱥᱟᱞᱮᱜᱼᱟ, ᱡᱟᱦᱟᱸ ᱫᱚ ᱟᱵᱚ ᱵᱚᱱ ᱧᱮᱞ ᱧᱟᱢᱮᱜᱼᱟ᱾ ᱛᱚ ᱛᱮᱦᱮᱧ ᱵᱚᱱ ᱵᱟᱲᱟᱭ ᱠᱚᱣᱟ, ᱛᱮᱦᱮᱧ ᱡᱟᱦᱟᱸ ᱟᱜᱼᱥᱟᱨ, ᱠᱟᱹᱯᱤ, ᱡᱚᱱᱚᱜ, ᱡᱟᱦᱟᱸ ᱫᱚ ᱥᱟᱱᱛᱟᱲ ᱥᱟᱶᱛᱟ ᱨᱮᱱᱟᱜ ᱢᱤᱫ ᱢᱤᱫ ᱴᱷᱟᱶ ᱨᱮᱱᱟᱜ, ᱢᱤᱫ ᱢᱤᱫ ᱚᱠᱛᱚ ᱨᱮᱱᱟᱜ ᱢᱟᱹᱱ ᱟᱱᱟᱜ ᱥᱟᱢᱟᱱ ᱠᱟᱱᱟ᱾ ᱢᱮᱱᱠᱷᱟᱱ ᱪᱮᱫᱟᱜ ᱱᱚᱣᱟ ᱦᱚᱵᱚᱨ ᱠᱟᱛᱮ ᱛᱮᱦᱮᱧ ᱪᱮᱫ ᱠᱚ ᱢᱮᱱᱟ ᱫᱤᱥᱚᱢ ᱦᱚᱲ, ᱛᱟᱺᱜᱤ ᱨᱮ ᱛᱟᱦᱮᱱ ᱢᱟᱵᱚᱱ᱾ ᱦᱳᱭ ᱢᱟ ᱫᱤᱫᱤ, ᱢᱟᱥᱮ ᱟᱫᱚ ᱪᱮᱫ ᱞᱮᱠᱟᱱᱟᱜ ᱠᱟᱛᱷᱟ, ᱪᱮᱫ ᱪᱮᱠᱟᱭᱮᱱ ᱛᱮ, ᱪᱮᱫ ᱞᱮᱠᱟᱱᱟᱜ ᱫᱩᱠ ᱟᱯᱮ ᱥᱟᱨᱥᱟᱣ ᱟᱠᱟᱫ ᱯᱮᱭᱟ, ᱡᱟᱦᱟᱸ ᱠᱟᱨᱚᱱ ᱛᱮ ᱛᱮᱦᱮᱧ ᱢᱤᱰᱤᱭᱟ ᱛᱟᱞᱟᱨᱮ ᱱᱚᱝᱠᱟᱱᱟᱜ ᱠᱟᱛᱷᱟ ᱥᱚᱫᱚᱨ ᱞᱟᱹᱜᱤᱫ ᱯᱮ ᱛᱤᱸᱜᱩ ᱟᱠᱟᱱᱟ? ᱡᱚᱦᱟᱨ ᱜᱮ, ᱟᱹᱞᱤᱧᱟᱜ ᱧᱩᱛᱩᱢ ᱦᱩᱭᱩᱜ ᱠᱟᱱᱟ ᱵᱟᱹᱥᱤ ᱴᱩᱰᱩ᱾ ᱟᱹᱞᱤᱧᱟᱜ ᱠᱟᱹᱴᱤᱡ ᱡᱳᱨ ᱧᱚᱜ ᱵᱮᱱ ᱞᱟᱹᱭᱟ᱾ ᱟᱹᱞᱤᱧᱟᱜ ᱚᱲᱟᱜ ᱥᱚᱝᱥᱟᱨ ᱨᱮ, ᱜᱷᱟᱨᱚᱸᱡᱽ ᱨᱮ ᱢᱟᱱᱮ ᱫᱚᱢᱮ ᱜᱮ ᱚᱥᱟᱱᱛᱤ ᱦᱩᱭ ᱞᱮᱱ ᱛᱟᱹᱞᱤᱧᱟ᱾ ᱢᱟᱱᱮ ᱟᱹᱞᱤᱧᱤᱡ ᱚᱲᱟᱜ ᱦᱚᱲ ᱚᱱᱠᱟᱜᱮ ᱫᱤᱱᱜᱮ ᱨᱩᱣᱟᱹ ᱦᱟᱹᱥᱩ ᱠᱚᱜᱼᱟᱭ, ᱫᱩᱠ ᱦᱟᱨᱠᱮᱛ ᱠᱚᱜᱼᱟᱭ᱾ ᱟᱹᱞᱤᱧ ᱢᱟ ᱯᱟᱹᱨᱩᱞᱤᱭᱟᱹ ᱨᱮ ᱟᱛᱳ ᱨᱮᱫᱚ ᱟᱹᱞᱤᱧ ᱮᱠᱞᱟ ᱜᱮᱭᱟᱞᱤᱧ᱾ ᱟᱫᱚ ᱟᱹᱞᱤᱧ ᱨᱮᱱ ᱫᱚ ᱵᱚᱭᱦᱟ ᱫᱚ ᱵᱟᱹᱱᱩᱜ ᱠᱚ ᱛᱟᱹᱞᱤᱧᱟ᱾ ᱟᱹᱞᱤᱧᱤᱡ ᱚᱲᱟᱜ ᱦᱚᱲ ᱡᱮᱢᱱᱤ ᱚᱱᱠᱟᱜᱮ ᱵᱚᱸᱜᱟ ᱛᱟᱞᱟᱭᱮᱱᱟᱭ, ᱚᱱᱠᱟ ᱨᱩᱣᱟᱹ ᱦᱟᱹᱥᱩ ᱠᱚᱜᱼᱟᱭ᱾ ᱟᱛᱳ ᱢᱚᱬᱮ ᱦᱚᱲ ᱟᱛᱮᱫ ᱜᱮ ᱞᱤᱧ ᱨᱟᱜ ᱨᱚᱫᱚᱱ ᱞᱮᱫᱟ ᱡᱮ ᱡᱟᱦᱮᱨ ᱵᱚᱸᱜᱟ ᱴᱷᱮᱱ ᱦᱚᱸᱞᱤᱧ ᱱᱚᱝᱠᱟ ᱞᱤᱧ ᱨᱩᱢ ᱰᱟᱠᱟᱣ ᱠᱟᱛᱮ ᱦᱚᱸᱞᱤᱧ ᱧᱮᱞ ᱵᱟᱲᱟ ᱟᱠᱟᱫᱟ᱾ ᱛᱚᱵᱩ ᱡᱟᱦᱮᱨ ᱵᱚᱸᱜᱟ ᱠᱚ ᱢᱮᱛᱟᱫ ᱞᱤᱧᱟ ᱡᱮ ᱟᱹᱵᱤᱱ ᱟᱹᱵᱤᱱ ᱛᱮᱜᱮ ᱧᱮᱞ ᱥᱟᱯᱷᱟ ᱡᱚᱱᱟᱜ ᱵᱤᱱ᱾ ᱟᱫᱚ ᱟᱹᱞᱤᱧ ᱟᱹᱞᱤᱧ ᱛᱮᱜᱮ ᱞᱤᱧ ᱧᱮᱞ ᱥᱟᱯᱷᱟ ᱟᱱᱮᱜᱼᱟ᱾ ᱡᱟᱦᱮᱨ ᱵᱚᱸᱜᱟ ᱠᱚ ᱢᱮᱛᱟᱜ ᱞᱤᱧᱟ, ᱟᱹᱵᱤᱱ ᱫᱚ ᱱᱚᱝᱠᱟ ᱵᱷᱤᱴᱟᱹ ᱵᱟᱹᱲᱤ ᱠᱚᱵᱤᱱ ᱟᱴᱟ ᱟᱹᱴᱤ ᱞᱮᱛᱟ ᱵᱤᱱ ᱠᱷᱟᱱ ᱱᱟᱯᱟᱭ ᱛᱮᱜᱮ ᱵᱤᱱ ᱛᱟᱦᱮᱱᱟ᱾ ᱟᱫᱚ ᱧᱮᱞ ᱠᱮᱫᱟᱞᱤᱧ, ᱢᱟᱹᱡᱷᱤ ᱵᱟᱵᱟ ᱴᱷᱮᱱ ᱦᱚᱸᱞᱤᱧ ᱨᱟᱜ ᱨᱚᱫᱚᱱ ᱠᱮᱫᱟᱞᱤᱧ, ᱞᱟᱹᱭᱫᱟᱹᱧ, ᱛᱟᱦᱚᱞᱮ ᱱᱚᱝᱠᱟ ᱢᱟ ᱟᱹᱞᱤᱧ ᱢᱟ ᱵᱷᱟᱜᱮ ᱜᱮ ᱵᱟᱹᱞᱤᱧ ᱵᱩᱡᱷᱟᱹᱣ ᱮᱫᱟ, ᱛᱟᱦᱚᱞᱮ ᱪᱮᱫ ᱞᱤᱧ ᱪᱤᱠᱟᱹᱭᱟ? ᱟᱫᱚ ᱢᱟᱹᱡᱷᱤ ᱵᱟᱵᱟᱭ ᱞᱟᱹᱭᱫᱟ, ᱟᱹᱵᱤᱱ ᱢᱟ ᱡᱟᱦᱮᱨ ᱵᱚᱸᱜᱟ ᱠᱚ ᱢᱮᱛᱟᱜ ᱞᱤᱧᱟ, ᱢᱮᱛᱟᱜ ᱵᱤᱱᱟ ᱠᱚ, ᱟᱨ ᱟᱹᱵᱤᱱ ᱟᱹᱵᱤᱱ ᱛᱮᱜᱮ ᱧᱮᱞ ᱥᱟᱯᱷᱟ ᱡᱚᱱᱟᱜ ᱵᱤᱱ᱾ ᱛᱚ ᱟᱹᱞᱤᱧ ᱚᱱᱠᱟ ᱜᱮ ᱫᱩᱠ ᱦᱟᱨᱠᱮᱛ ᱤᱫᱤ ᱠᱟᱛᱮ ᱜᱮ ᱡᱮ ᱢᱟᱱᱮ ᱩᱱᱠᱩ ᱫᱩᱨᱜᱟᱹ, ᱢᱟᱱᱮ ᱢᱚᱱᱥᱟ ᱵᱚᱸᱜᱟ ᱴᱷᱮᱱ ᱠᱚᱞᱤᱧ ᱥᱮᱱ ᱵᱟᱲᱟ ᱠᱚᱜᱼᱟ ᱞᱤᱧ ᱚᱱᱠᱟ ᱜᱮ᱾ ᱥᱮᱱ ᱵᱟᱲᱟ ᱠᱚᱜᱼᱟ ᱞᱤᱧ ᱚᱱᱠᱟ ᱜᱮ, ᱜᱷᱟᱨᱚᱸᱡᱽ ᱥᱚᱝᱥᱟᱨ ᱠᱚᱞᱤᱧ ᱢᱟᱱᱮ ᱢᱚᱬᱮ ᱦᱚᱲ ᱟᱛᱮ ᱜᱮᱞᱤᱧ ᱟᱴᱟ ᱟᱹᱴᱤ ᱟᱠᱟᱫ ᱛᱟᱹᱞᱤᱧᱟ᱾ ᱟᱴᱟ ᱟᱹᱴᱤ ᱠᱟᱛᱮ ᱨᱮᱦᱚᱸ ᱟᱹᱞᱤᱧᱤᱡ ᱚᱲᱟᱜ ᱦᱚᱲ ᱚᱱᱠᱟ ᱜᱮᱞᱤᱧ ᱵᱚᱸᱜᱟ ᱛᱟᱞᱟ ᱦᱚᱪᱚ ᱠᱮᱫᱮᱭᱟ᱾ ᱛᱚᱵᱩ ᱨᱮᱦᱚᱸ ᱚᱱᱠᱟ ᱥᱩᱠ ᱥᱟᱱᱛᱤ ᱵᱟᱝᱞᱮ ᱛᱟᱦᱮᱸ ᱠᱚᱜᱼᱟ, ᱵᱟᱝᱞᱮ ᱛᱟᱦᱮᱸ ᱠᱚᱜᱼᱟ᱾ ᱟᱵᱟᱨ ᱚᱱᱠᱟ ᱜᱮ ᱢᱚᱬᱮ ᱦᱚᱲ ᱴᱷᱮᱱ ᱜᱮ ᱟᱨᱦᱚᱸ ᱞᱤᱧ ᱨᱟᱜ ᱨᱚᱫᱚᱱ ᱠᱮᱫᱟ, ᱡᱮ ᱢᱟᱹᱡᱷᱤ ᱵᱟᱵᱟ ᱴᱷᱮᱱ ᱟᱨᱦᱚᱸ ᱞᱤᱧ ᱞᱟᱹᱭ ᱠᱮᱫᱟ, ᱞᱟᱹᱭ ᱫᱟᱞᱤᱧ, ᱟᱹᱞᱤᱧ ᱢᱟ ᱱᱤᱛᱚᱜ ᱫᱚ ᱨᱟᱺᱰᱤ ᱴᱩᱣᱟᱹᱨ ᱟᱠᱟᱱᱟᱞᱤᱧ, ᱪᱮᱫ ᱦᱚᱸᱛᱚ ᱵᱟᱹᱞᱤᱧ ᱵᱩᱡᱷᱟᱹᱣᱟ᱾ ᱛᱟᱦᱚᱞᱮ ᱢᱟᱹᱡᱷᱤ ᱵᱟᱵᱟ, ᱟᱹᱵᱤᱱ ᱜᱮ ᱞᱟᱹᱭᱟᱞᱤᱧ ᱵᱤᱱ ᱥᱮ ᱪᱮᱫ ᱞᱤᱧ ᱪᱤᱠᱟᱹ ᱞᱮᱠᱷᱟᱱ ᱟᱹᱞᱤᱧ ᱜᱷᱟᱨᱚᱸᱡᱽ ᱨᱮ ᱵᱷᱟᱜᱮ ᱱᱟᱯᱟᱭ ᱛᱮᱞᱤᱧ ᱛᱟᱦᱮᱱᱟ, ᱜᱤᱫᱽᱨᱟᱹ ᱯᱤᱫᱽᱨᱟᱹ ᱥᱩᱠ ᱥᱟᱱᱛᱤ ᱠᱚ ᱛᱟᱦᱮᱱ ᱛᱟᱹᱞᱤᱧᱟ᱾ ᱟᱨ ᱮᱢᱚᱱ ᱢᱟᱱᱮ ᱚᱲᱟᱜ ᱨᱮ ᱚᱥᱟᱱᱛᱤ ᱞᱟᱜᱟᱣ ᱞᱮᱱ ᱛᱟᱞᱮᱭᱟ, ᱚᱲᱟᱜ ᱨᱮᱜᱮ ᱵᱟᱝᱞᱮ ᱛᱟᱦᱮᱸ ᱫᱟᱲᱮ ᱠᱚᱜᱼᱟ᱾ ᱡᱚᱠᱷᱚᱱ ᱟᱹᱞᱤᱧᱤᱡ ᱚᱲᱟᱜ ᱦᱚᱲᱮ ᱵᱚᱸᱜᱟ ᱛᱟᱞᱟᱭᱮᱱᱟ, ᱛᱚᱠᱷᱚᱱ ᱟᱹᱞᱤᱧᱟᱜ ᱚᱲᱟᱜ ᱥᱚᱝᱥᱟᱨ ᱨᱮ ᱢᱟᱱᱮ ᱜᱤᱫᱽᱨᱟᱹ ᱯᱤᱫᱽᱨᱟᱹ ᱮᱛᱚ ᱪᱚᱢᱠᱟᱣ ᱠᱚᱜ ᱛᱟᱹᱞᱤᱧᱟ ᱠᱚ, ᱵᱷᱟᱜᱮ ᱜᱮ ᱵᱟᱠᱚ ᱛᱟᱦᱮᱸ ᱠᱚᱜᱼᱟ, ᱨᱩᱣᱟᱹ ᱦᱟᱹᱥᱩ ᱠᱚᱜᱼᱟ ᱠᱚ, ᱟᱨ ᱱᱚᱝᱠᱟ ᱪᱚᱢᱠᱟᱣ ᱠᱚᱜᱼᱟ ᱠᱚ, ᱵᱚᱛᱚᱨ ᱠᱚᱜᱼᱟ ᱠᱚ᱾ ᱟᱫᱚ ᱚᱱᱠᱟ ᱞᱟᱹᱭ ᱠᱟᱛᱮ ᱨᱮᱦᱚᱸ ᱢᱟᱹᱡᱷᱤ ᱵᱟᱵᱟ ᱴᱷᱮᱱ ᱞᱤᱧ ᱨᱟᱜ ᱨᱚᱫᱚᱱ ᱠᱮᱫᱟ, ᱥᱮ ᱢᱟᱹᱡᱷᱤ ᱵᱟᱵᱟ ᱴᱷᱮᱱ ᱦᱚᱸᱞᱤᱧ ᱞᱟᱹᱭ ᱞᱮᱫᱟ, ᱟᱨ ᱜᱚᱰᱮᱛ ᱵᱟᱵᱟ ᱛᱟᱠᱚ ᱴᱷᱮᱱ ᱦᱚᱸᱞᱤᱧ ᱨᱟᱜ ᱞᱮᱫᱟᱞᱤᱧ, ᱟᱨ ᱟᱛᱳ ᱢᱚᱬᱮ ᱦᱚᱲ ᱴᱷᱮᱱ ᱦᱚᱸᱞᱤᱧ ᱨᱟᱜ ᱞᱮᱫᱟᱞᱤᱧ᱾ ᱛᱚᱠᱷᱚᱱ ᱟᱛᱳ ᱢᱚᱬᱮ ᱦᱚᱲ ᱡᱮ ᱠᱚ ᱢᱮᱛᱟᱫ ᱞᱤᱧᱟ ᱡᱮ ᱟᱵᱚ ᱫᱚ ᱥᱟᱱᱛᱟᱲ ᱵᱚᱸᱜᱟ ᱠᱟᱱᱟ ᱵᱚᱱ, ᱡᱮᱦᱮᱛᱩ ᱟᱵᱚᱨᱮᱱ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱢᱮᱱᱟᱜ ᱠᱚ ᱛᱟᱵᱚᱱᱟ, ᱚᱸᱰᱮ ᱜᱮ ᱨᱩᱢ ᱰᱟᱠᱟᱣ ᱠᱟᱛᱮ ᱵᱤᱱ ᱧᱮᱞ ᱞᱮᱠᱷᱟᱱ ᱠᱤ ᱵᱟᱝ ᱵᱷᱟᱜᱮ ᱠᱚᱜᱼᱟ? ᱟᱫᱚ ᱩᱱ ᱨᱮᱞᱤᱧ ᱞᱟᱹᱭᱫᱟ, ᱟᱹᱞᱤᱧ ᱢᱟ ᱠᱩᱲᱤ ᱦᱚᱯᱚᱱ ᱠᱟᱱᱟᱞᱤᱧ, ᱟᱹᱞᱤᱧ ᱢᱟ ᱪᱮᱫ ᱦᱚᱸ ᱵᱟᱹᱞᱤᱧ ᱵᱩᱡᱷᱟᱹᱣᱟ, ᱚᱠᱟ ᱥᱮᱫ ᱞᱤᱧ ᱥᱮᱱ ᱞᱮᱱᱠᱷᱟᱱ ᱥᱩᱠ ᱥᱟᱱᱛᱤ ᱨᱮᱞᱤᱧ ᱛᱟᱦᱮᱱᱟ? ᱟᱫᱚ ᱩᱱᱨᱮ ᱢᱟᱹᱡᱷᱤ ᱵᱟᱵᱟᱭ ᱞᱟᱹᱭᱟᱫ ᱞᱤᱧᱟ, ᱞᱟᱹᱭᱫᱟᱭ, ᱛᱟᱦᱚᱞᱮ ᱟᱹᱵᱤᱱ ᱵᱚᱦᱚᱜ ᱯᱷᱟᱴᱟᱣ ᱠᱟᱱ ᱛᱟᱹᱵᱤᱱᱟ, ᱟᱹᱵᱤᱱ ᱪᱩᱱ ᱵᱤᱱ ᱯᱟᱸᱡᱟᱭᱮᱫᱟ᱾ ᱟᱫᱚ ᱞᱤᱧ ᱞᱟᱹᱭᱫᱟ, ᱦᱮᱸ, ᱛᱟᱦᱚᱞᱮ ᱟᱹᱞᱤᱧ ᱛᱚ ᱪᱮᱫ ᱦᱚᱸ ᱵᱟᱹᱞᱤᱧ ᱵᱩᱡᱟ, ᱟᱹᱵᱤᱱ ᱪᱮᱫ ᱜᱮᱵᱤᱱ ᱢᱮᱛᱟᱞᱤᱧᱟ, ᱟᱹᱞᱤᱧ ᱚᱱᱟ ᱜᱮᱞᱤᱧ ᱠᱚᱨᱟᱣᱟ᱾ ᱛᱚᱠᱷᱚᱱ ᱢᱟᱹᱡᱷᱤ ᱵᱟᱵᱟᱭ ᱢᱮᱛᱟᱫ ᱞᱤᱧᱟ, ᱥᱮ ᱜᱚᱰᱮᱛ ᱵᱟᱵᱟ ᱦᱚᱯᱚᱱᱮ ᱞᱟᱹᱭᱟᱫ ᱞᱤᱧ ᱛᱟᱦᱮᱸᱫ, ᱞᱟᱹᱭᱫᱟᱭ, ᱟᱹᱵᱤᱱ ᱢᱟ ᱠᱩᱲᱤ ᱦᱚᱯᱚᱱ ᱠᱟᱱᱟᱵᱤᱱ, ᱟᱹᱵᱤᱱ ᱦᱚᱸ ᱵᱟᱹᱵᱤᱱ ᱵᱩᱡᱷᱟᱹᱣ ᱫᱟᱲᱮᱭᱟᱜ ᱠᱟᱱᱟ, ᱟᱨ ᱟᱞᱮ ᱦᱚᱸ ᱩᱱᱟᱹᱜ ᱠᱤᱪᱷᱩ ᱵᱟᱞᱮ ᱵᱩᱡᱷᱟᱹᱣ ᱫᱟᱲᱮᱭᱟᱜ ᱠᱟᱱᱟ, ᱪᱮᱫ ᱨᱮᱵᱤᱱ ᱪᱤᱠᱟᱹᱜ ᱠᱟᱱᱟ? ᱛᱚᱠᱷᱚᱱ ᱟᱹᱞᱤᱧ ᱠᱚ ᱢᱮᱛᱟᱫ ᱞᱤᱧᱟ, ᱢᱟᱹᱡᱷᱤ ᱵᱟᱵᱟ ᱦᱚᱸᱭ ᱢᱮᱛᱟᱫ ᱞᱤᱧᱟ, ᱡᱮ ᱜᱚᱰᱮᱛ ᱵᱟᱵᱟ ᱦᱚᱯᱚᱱ ᱦᱚᱸᱭ ᱢᱮᱛᱟᱫ ᱞᱤᱧᱟ, ᱡᱮ ᱟᱹᱵᱤᱱ ᱫᱚ ᱟᱨ ᱱᱚᱝᱠᱟ ᱟᱹᱵᱤᱱ ᱡᱚᱠᱷᱚᱱ ᱫᱩᱠ ᱦᱟᱨᱠᱮᱛ ᱵᱤᱱ ᱧᱟᱢ ᱫᱟ, ᱟᱹᱵᱤᱱ ᱟᱹᱵᱤᱱ ᱛᱮᱜᱮ ᱱᱚᱝᱠᱟ ᱡᱟᱦᱮᱨ ᱵᱚᱸᱜᱟ ᱴᱷᱮᱱ ᱨᱩᱢ ᱰᱟᱠᱟᱣ ᱞᱟᱹᱜᱤᱫ ᱛᱮ ᱟᱹᱵᱤᱱ ᱱᱚᱣᱟ ᱚᱱᱟ ᱥᱟᱢᱟᱱ ᱠᱚ ᱠᱤᱨᱤᱧ ᱦᱩᱭᱩᱜ ᱛᱟᱹᱵᱤᱱᱟ᱾ ᱛᱚᱠᱷᱚᱱ ᱟᱹᱞᱤᱧ ᱢᱟᱹᱡᱷᱤ ᱵᱟᱵᱟ ᱴᱷᱮᱱ ᱞᱤᱧ ᱞᱟᱹᱭ ᱫᱟᱞᱤᱧ, ᱪᱮᱫ ᱠᱚ ᱞᱟᱜᱟᱜᱼᱟ ᱥᱮ ᱪᱮᱫ ᱠᱚ ᱵᱟᱝ ᱞᱟᱜᱟᱜᱼᱟ, ᱪᱮᱫ ᱠᱷᱟᱹᱛᱤᱨ ᱛᱮᱞᱤᱧ ᱱᱚᱣᱟ ᱠᱚᱞᱤᱧ ᱠᱤᱨᱤᱧ ᱫᱟᱲᱮᱭᱟᱜᱼᱟ? ᱛᱚᱠᱷᱚᱱ ᱢᱟᱹᱡᱷᱤ ᱵᱟᱵᱟᱭ ᱢᱮᱛᱟᱞᱤᱧ ᱠᱟᱱᱟ, ᱞᱟᱹᱭᱫᱟᱭ, ᱨᱩᱢ ᱰᱟᱠᱟᱣ ᱠᱷᱟᱹᱛᱤᱨ ᱱᱚᱣᱟ ᱦᱟᱴᱟᱜ ᱠᱚ, ᱟᱨ ᱮᱢᱟᱱ ᱛᱮᱢᱟᱱ ᱚᱱᱟ ᱥᱟᱯᱟᱵ ᱠᱚ ᱠᱤᱨᱤᱧ ᱨᱮᱱᱟᱜ ᱢᱟᱠᱚ ᱞᱟᱹᱭᱟᱫ ᱞᱤᱧ ᱛᱟᱦᱮᱸᱫ᱾ ᱛᱚᱠᱷᱚᱱ ᱟᱹᱞᱤᱧ ᱞᱤᱧ ᱞᱟᱹᱭᱫᱟ, ᱟᱹᱞᱤᱧ ᱞᱤᱧ ᱛᱟᱦᱚᱞᱮ ᱠᱤᱨᱤᱧᱟᱞᱤᱧ᱾ ᱟᱫᱚ ᱛᱚᱠᱷᱚᱱ ᱢᱤᱫᱴᱟᱝ ᱧᱮᱞ ᱠᱮᱫᱟᱞᱤᱧ, ᱟᱞᱮ ᱟᱛᱳ ᱨᱮᱦᱚᱸ, ᱟᱛᱳ ᱛᱮ ᱢᱤᱫᱴᱟᱝ ᱠᱚ ᱨᱩᱢ ᱰᱟᱠᱟᱣ ᱠᱮᱫᱟ᱾ ᱟᱫᱚ ᱨᱩᱢ ᱰᱟᱠᱟᱣ ᱞᱟᱹᱜᱤᱫ ᱠᱚ, ᱢᱟᱱᱮ ᱠᱚ ᱞᱟᱹᱭᱮᱫ ᱛᱟᱦᱮᱸᱫ᱾ ᱟᱫᱚ ᱟᱹᱞᱤᱧ ᱞᱤᱧ ᱩᱱᱨᱮ ᱢᱟᱹᱡᱷᱤ ᱵᱟᱵᱟ ᱴᱷᱮᱱ ᱞᱤᱧ ᱞᱟᱹᱭᱫᱟ, ᱟᱹᱞᱤᱧ ᱫᱚ ᱨᱟᱺᱰᱤ ᱦᱚᱲ, ᱚᱠᱟᱨᱮ ᱩᱱᱟᱹᱜ ᱴᱟᱠᱟ ᱯᱚᱭᱥᱟ ᱞᱤᱧ ᱧᱟᱢᱟ? ᱛᱟᱦᱚᱞᱮ ᱡᱮᱦᱮᱛᱩ ᱟᱵᱚ ᱟᱛᱳ ᱨᱮ ᱢᱤᱫᱴᱟᱝ, ᱟᱛᱳ ᱛᱮ ᱡᱚᱠᱷᱚᱱ ᱵᱚᱱ ᱨᱩᱢ ᱰᱟᱠᱟᱣᱟ, ᱛᱚᱠᱷᱚᱱ ᱜᱮ ᱟᱹᱞᱤᱧ ᱜᱚᱸᱥᱟᱭ ᱴᱷᱮᱱ ᱠᱟᱹᱴᱤᱡ ᱞᱤᱧ ᱠᱩᱞᱤ ᱡᱚᱱᱟᱜᱼᱟ᱾ ᱛᱚᱠᱷᱚᱱ ᱧᱮᱞ ᱠᱮᱫᱟᱞᱤᱧ ᱟᱞᱮᱨᱮᱱ ᱟᱛᱳ ᱢᱚᱬᱮ ᱦᱚᱲ ᱛᱮᱜᱮ, ᱢᱟᱱᱮ, ᱡᱟᱦᱮᱨ ᱵᱚᱸᱜᱟ ᱴᱷᱮᱱ ᱠᱚ ᱨᱩᱢ ᱰᱟᱠᱟᱣ ᱠᱮᱫᱟ᱾ ᱨᱩᱢ ᱰᱟᱠᱟᱣ ᱠᱮᱫ ᱠᱷᱟᱱ ᱠᱚ, ᱛᱚᱠᱷᱚᱱ ᱦᱚᱸ ᱡᱟᱦᱮᱨ ᱵᱚᱸᱜᱟ ᱟᱹᱞᱤᱧ ᱞᱤᱧ ᱠᱩᱠᱞᱤ ᱞᱤᱧ ᱫᱚᱦᱚ ᱞᱮᱫᱟ ᱡᱮ, "ᱵᱟᱵᱟ, ᱡᱮ ᱜᱚᱸᱥᱟᱭ, ᱟᱹᱞᱤᱧ ᱢᱟ ᱥᱩᱠ ᱥᱟᱱᱛᱤ ᱜᱮ ᱵᱟᱹᱱᱩᱜ ᱞᱤᱧ ᱫᱚ, ᱟᱨ ᱛᱟᱦᱚᱞᱮ ᱟᱹᱞᱤᱧᱟᱜ ᱜᱷᱟᱨᱚᱸᱡᱽ ᱥᱚᱝᱥᱟᱨ ᱢᱟ ᱥᱚᱵ ᱫᱤᱱ ᱜᱮ ᱚᱥᱟᱱᱛᱤ ᱨᱮ ᱢᱮᱱᱟᱜ ᱞᱤᱧᱟ, ᱪᱮᱫ ᱠᱷᱟᱹᱛᱤᱨ ᱛᱮᱞᱤᱧ ᱱᱚᱝᱠᱟ ᱞᱤᱧ ᱚᱥᱟᱱᱛᱤᱜ ᱠᱟᱱᱟ?" ᱛᱚᱠᱷᱚᱱ ᱟᱞᱮᱨᱮᱱ ᱜᱚᱸᱥᱟᱭ ᱠᱚ ᱞᱟᱹᱭᱟᱫ ᱞᱤᱧᱟ ᱡᱮ, "ᱟᱹᱵᱤᱱ ᱢᱟ ᱱᱚᱝᱠᱟ ᱵᱷᱤᱴᱟᱹ ᱠᱚᱵᱤᱱ ᱟᱴᱟ ᱟᱹᱴᱤ ᱞᱮᱠᱷᱟᱱ ᱱᱟᱯᱟᱭ ᱜᱮᱵᱤᱱ ᱛᱟᱦᱮᱱᱟ᱾" ᱟᱵᱟᱨ ᱢᱟᱹᱡᱷᱤ ᱵᱟᱵᱟ ᱛᱟᱠᱚ ᱴᱷᱮᱱ ᱞᱤᱧ ᱨᱟᱜ ᱮᱫᱟᱞᱤᱧ, ᱞᱟᱹᱭ ᱫᱟᱞᱤᱧ, ᱟᱨ ᱱᱚᱝᱠᱟ ᱜᱚᱸᱥᱟᱭ ᱠᱚᱠᱚ ᱞᱟᱹᱭᱟᱫ ᱞᱤᱧᱟ, ᱛᱟᱦᱚᱞᱮ ᱟᱹᱞᱤᱧ ᱛᱮᱜᱮᱞᱤᱧ ᱟᱴᱟ ᱟᱹᱴᱤ ᱛᱟᱹᱞᱤᱧᱟ ᱥᱮ ᱡᱟᱦᱮᱨ ᱵᱚᱸᱜᱟ ᱟᱛᱮᱫ ᱜᱮ ᱜᱷᱟᱨᱚᱸᱡᱽ ᱥᱚᱝᱥᱟᱨ ᱠᱚ ᱛᱚᱞ ᱠᱟᱛᱟ ᱞᱤᱧᱟ? ᱟᱫᱚ ᱢᱟᱹᱡᱷᱤ ᱵᱟᱵᱟᱭ ᱞᱟᱹᱭᱫᱟ, "ᱵᱟᱝ, ᱟᱨ ᱡᱟᱦᱮᱨ ᱵᱚᱸᱜᱟ ᱠᱚ ᱞᱟᱹᱭᱟᱵᱤᱱ ᱠᱟᱱᱟ ᱡᱮ ᱟᱢ ᱟᱢ ᱛᱮᱜᱮ ᱧᱮᱞ ᱥᱟᱯᱷᱟ ᱡᱚᱱᱟᱜ ᱢᱮ᱾" ᱟᱫᱚ ᱟᱹᱞᱤᱧ ᱦᱚᱸ ᱢᱟᱹᱡᱷᱤ ᱵᱟᱵᱟ ᱚᱱᱠᱟᱭ ᱞᱟᱹᱭᱟᱫ ᱞᱤᱧ ᱠᱷᱟᱱ, ᱛᱟᱦᱚᱞᱮ ᱟᱹᱞᱤᱧ ᱟᱹᱞᱤᱧ ᱛᱮᱜᱮ, ᱢᱟᱱᱮ, ᱢᱚᱱᱥᱟ ᱵᱚᱸᱜᱟ ᱴᱷᱮᱡ ᱞᱤᱧ ᱥᱮᱱ ᱮᱱᱟ᱾ ᱛᱚᱠᱷᱚᱱ ᱢᱚᱱᱥᱟ ᱵᱚᱸᱜᱟ ᱴᱷᱮᱡ ᱞᱤᱧ ᱥᱮᱱ ᱮᱱᱟ, ᱛᱚᱠᱷᱚᱱ ᱠᱚ ᱢᱮᱛᱟᱞᱤᱧ ᱠᱟᱱᱟ, "ᱱᱚᱝᱠᱟ ᱜᱷᱟᱨᱚᱸᱡᱽ ᱥᱚᱝᱥᱟᱨ ᱱᱚᱝᱠᱟ ᱟᱴᱟ ᱟᱹᱴᱤ ᱞᱮᱱᱠᱷᱟᱱ ᱵᱷᱟᱜᱮ ᱜᱮ᱾" ᱛᱚᱠᱷᱚᱱ ᱦᱚᱸ ᱟᱛᱳ ᱢᱚᱬᱮ ᱦᱚᱲ ᱫᱤᱭᱮ ᱜᱮ ᱠᱟᱹᱢᱤ ᱠᱟᱫᱟᱞᱤᱧ, ᱠᱟᱹᱢᱤ ᱠᱟᱫᱟᱞᱤᱧ, ᱛᱚᱵᱩ ᱨᱮᱦᱚᱸ ᱥᱩᱠ ᱥᱟᱱᱛᱤ ᱜᱮ ᱵᱟᱹᱱᱩᱜ ᱞᱤᱧᱟ᱾ ᱴᱟᱴᱠᱟ ᱜᱮ ᱱᱚᱝᱠᱟ ᱦᱚᱯᱚᱱᱮ ᱜᱚᱡ ᱮᱱ ᱛᱟᱹᱞᱤᱧᱟ, ᱴᱟᱴᱠᱟ ᱜᱮ ᱱᱚᱝᱠᱟ, ᱢᱟᱱᱮ, ᱵᱤᱧ ᱜᱮᱨ ᱛᱮ᱾ ᱟᱫᱚ ᱵᱤᱧ ᱜᱮᱨ ᱛᱮ ᱜᱚᱡ ᱮᱱ ᱠᱷᱟᱱᱮ, ᱢᱟᱱᱮ, ᱢᱤᱫᱴᱟᱝ ᱟᱡᱷᱱᱟᱨᱤᱧ ᱡᱟᱶᱟᱭ ᱢᱮᱱᱟᱭᱟ ᱱᱚᱞᱰᱤ ᱨᱮ᱾ ᱟᱫᱚ ᱛᱚᱠᱷᱚᱱ ᱩᱱᱤᱜᱮ ᱢᱮᱛᱟᱞᱤᱧ ᱠᱟᱱᱟ, ᱞᱟᱹᱭᱫᱟ, "ᱵᱩᱲᱦᱤ ᱢᱟ, ᱱᱚᱝᱠᱟ ᱟᱢ ᱢᱟ ᱫᱤᱱᱜᱮ ᱫᱩᱠ ᱨᱮ ᱢᱮᱱᱟᱜ ᱢᱮᱭᱟ ᱛᱚ, ᱥᱟᱱᱛᱤ ᱜᱮ ᱵᱟᱹᱱᱩᱜ ᱛᱟᱢᱟ, ᱟᱨ ᱤᱧ ᱢᱤᱫ ᱡᱟᱭᱜᱟᱧ ᱤᱫᱤ ᱢᱮᱭᱟ᱾" ᱟᱫᱚᱧ ᱞᱟᱹᱭᱫᱟ, "ᱫᱟᱫᱟ, ᱚᱠᱟᱨᱮᱢ ᱤᱫᱤᱧᱟ?" ᱞᱟᱹᱭᱫᱟ, "ᱤᱧ ᱮᱢᱚᱱ ᱡᱟᱭᱜᱟᱧ ᱤᱫᱤ ᱢᱮᱭᱟ, ᱚᱱᱟ ᱡᱟᱭᱜᱟ ᱫᱚ ᱟᱢ ᱪᱟᱞᱟᱣ ᱞᱮᱱᱠᱷᱟᱱ ᱵᱟᱢ ᱦᱤᱲᱤᱧ ᱫᱟᱲᱮᱭᱟᱜᱼᱟ, ᱚᱱᱟ ᱮᱛᱚ ᱩᱱᱟᱹᱜ ᱵᱷᱟᱜᱮ ᱡᱟᱭᱜᱟ ᱠᱟᱱᱟ, ᱵᱷᱟᱜᱮ ᱵᱚᱸᱜᱟ ᱵᱩᱨᱩ ᱢᱮᱱᱟᱜ ᱠᱚᱣᱟ᱾" ᱟᱫᱚᱧ ᱞᱟᱹᱭᱫᱟᱹᱧ, ᱵᱟᱝ ᱪᱚ ᱠᱷᱨᱤᱥᱴᱟᱱ ᱵᱚᱸᱜᱟ ᱴᱷᱮᱱᱮ ᱤᱫᱤᱧ ᱥᱮ ᱵᱟᱝ ᱪᱚ ᱪᱮᱞᱮ, ᱩᱱ ᱨᱮᱜᱮ ᱢᱮᱱ ᱠᱟᱫᱤᱧᱟ, "ᱵᱩᱲᱦᱤ, ᱫᱤᱠᱩ ᱵᱚᱸᱜᱟ ᱠᱚᱴᱷᱮᱱ ᱫᱚ ᱥᱮᱱ ᱵᱟᱝ ᱜᱟᱱᱚᱜ ᱛᱟᱢᱟ᱾" ᱟᱫᱚᱧ ᱞᱟᱹᱭᱫᱟ, ᱟᱨᱚᱧ ᱪᱤᱱᱛᱟᱹ ᱵᱷᱟᱵᱽᱱᱟ ᱠᱮᱫᱟ, ᱮᱢᱱᱤ ᱤᱧ ᱢᱟ ᱨᱟᱺᱰᱤ ᱦᱚᱲ ᱠᱟᱹᱱᱟᱹᱧ, ᱟᱵᱟᱨ ᱪᱮᱫ ᱠᱚᱪᱚ ᱟᱹᱰᱤ ᱠᱤᱪᱷᱩ ᱠᱚ ᱫᱳᱥᱤᱧᱟ᱾ ᱟᱫᱚ ᱟᱡᱷᱱᱟᱨᱤᱧ ᱡᱟᱶᱟᱭ ᱞᱟᱹᱭᱫᱟ, "ᱵᱟᱝ ᱵᱩᱲᱦᱤ, ᱱᱚᱣᱟ ᱫᱚ ᱮᱢᱚᱱ ᱡᱟᱭᱜᱟ ᱠᱟᱱᱟ, ᱟᱢ ᱫᱚ ᱛᱮᱢᱚᱱ ᱠᱤᱪᱷᱩ ᱚᱠᱚᱭ ᱦᱚᱸ ᱪᱮᱫ ᱦᱚᱸ ᱵᱟᱠᱚ ᱢᱮᱛᱟᱢᱟ᱾" ᱛᱚᱠᱷᱚᱱ ᱢᱟ ᱟᱹᱞᱤᱧᱤᱡ ᱚᱲᱟᱜ ᱩᱱ ᱫᱚ ᱵᱟᱹᱵᱩ ᱵᱷᱟᱜᱮ ᱜᱮ ᱛᱟᱦᱮᱸ ᱠᱟᱱ ᱛᱟᱹᱞᱤᱧᱟ᱾ ᱟᱫᱚ ᱚᱱᱠᱟ ᱞᱟᱹᱭ ᱵᱟᱲᱟ ᱛᱮ ᱞᱟᱹᱭᱫᱟ, ᱴᱟᱠᱟ ᱯᱚᱭᱥᱟ ᱫᱚ ᱵᱟᱹᱱᱩᱜ ᱛᱟᱹᱞᱤᱧᱟ᱾ ᱟᱫᱚ ᱚᱱᱠᱟ ᱴᱟᱠᱟ ᱯᱚᱭᱥᱟ ᱡᱚᱜᱟᱲ ᱡᱚᱜᱟᱲ ᱛᱮᱜᱮ ᱟᱹᱞᱤᱧᱤᱡ ᱵᱟᱹᱵᱩ ᱢᱟ ᱱᱚᱝᱠᱟ ᱵᱚᱸᱜᱟ ᱛᱟᱞᱟᱭᱮᱱᱟ᱾ ᱮᱵᱟᱨᱮ ᱵᱚᱸᱜᱟ ᱛᱟᱞᱟᱭᱮᱱ ᱠᱷᱟᱱᱮ, ᱡᱮ ᱦᱤᱞᱳᱜ ᱜᱮ ᱵᱚᱸᱜᱟ ᱛᱟᱞᱟᱭᱮᱱᱟ, ᱛᱟᱨ ᱫᱚᱥᱟᱨ ᱦᱤᱞᱳᱜ ᱨᱟᱯᱟᱜ ᱨᱚᱝᱜᱚ ᱠᱟᱛᱮ ᱜᱮ ᱱᱚᱰᱮ ᱫᱤᱥᱚᱢ ᱡᱟᱦᱮᱨ ᱜᱟᱲ ᱛᱮ ᱩᱱᱤ ᱟᱡᱷᱱᱟᱨᱤᱧ ᱡᱟᱶᱟᱭ ᱫᱚ ᱵᱟᱭ ᱦᱮᱡ ᱞᱮᱱᱟ, ᱢᱟᱱᱮ ᱵᱷᱟᱹᱜᱽᱱᱟᱹᱧ ᱜᱤᱫᱽᱨᱟᱹᱭ ᱟᱹᱜᱩ ᱞᱮᱫ ᱞᱤᱧᱟ ᱱᱚᱣᱟ ᱫᱤᱥᱚᱢ ᱡᱟᱦᱮᱨ ᱜᱟᱲ ᱛᱮᱫᱚ᱾ ᱟᱫᱚ ᱱᱚᱰᱮ ᱞᱤᱧ ᱦᱮᱡ ᱮᱱᱟ, ᱧᱮᱞ ᱠᱮᱫᱟᱞᱤᱧ ᱡᱮ ᱱᱚᱰᱮ ᱵᱮᱥ ᱱᱟᱯᱟᱭ ᱜᱮ ᱟᱵᱚᱨᱮᱱ ᱥᱟᱱᱛᱟᱲ ᱵᱚᱸᱜᱟ ᱜᱮ ᱠᱟᱱᱟ ᱠᱚ᱾ ᱟᱫᱚ ᱫᱤᱥᱚᱢ ᱡᱟᱦᱮᱨ ᱜᱟᱲ ᱨᱮ ᱱᱟᱭᱠᱮ ᱵᱟᱵᱟᱭ ᱢᱮᱛᱟᱫ ᱞᱤᱧᱟ ᱡᱮ ᱱᱚᱝᱠᱟ ᱚᱱᱠᱟ ᱵᱷᱟᱜᱮ ᱛᱮᱜᱮ ᱵᱤᱱ ᱛᱟᱦᱮᱱᱟ, ᱟᱨ ᱟᱹᱵᱤᱱ ᱫᱚ ᱱᱚᱝᱠᱟ ᱚᱱᱠᱟ ᱠᱟᱹᱢᱤ ᱵᱤᱱ ᱡᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱮ ᱚᱲᱟᱜ ᱨᱮᱱ ᱦᱟᱯᱲᱟᱢ ᱠᱚᱜᱮ ᱵᱤᱱ ᱥᱮᱛᱟᱜ ᱟᱹᱭᱩᱵ ᱵᱤᱱ ᱜᱚᱰ ᱡᱚᱦᱟᱨ ᱞᱮᱱᱠᱷᱟᱱ, ᱩᱱᱠᱩ ᱴᱷᱮᱱ ᱵᱤᱱ ᱨᱟᱜ ᱞᱮᱠᱷᱟᱱ ᱟᱹᱵᱤᱱ ᱵᱮᱥ ᱱᱟᱯᱟᱭ ᱛᱮᱜᱮ ᱵᱤᱱ ᱛᱟᱦᱮᱱᱟ᱾ ᱟᱫᱚ ᱟᱹᱞᱤᱧ ᱦᱚᱸ ᱚᱱᱠᱟ ᱞᱤᱧ ᱧᱮᱞ ᱠᱮᱫᱟᱞᱤᱧ, ᱢᱤᱫ ᱪᱟᱸᱫᱳ ᱜᱟᱱ ᱫᱚ ᱚᱱᱠᱟ ᱞᱤᱧ ᱜᱚᱰ ᱡᱚᱦᱟᱨ ᱮᱱᱟᱞᱤᱧ, ᱵᱷᱟᱜᱮ ᱜᱮᱞᱤᱧ ᱵᱩᱡᱷᱟᱹᱣ ᱠᱮᱫᱟ, ᱵᱷᱟᱜᱮ ᱵᱮᱥ ᱱᱟᱯᱟᱭ ᱜᱮ᱾ ᱛᱚᱠᱷᱚᱱ ᱟᱨᱦᱚᱸ ᱞᱤᱧ ᱞᱟᱹᱭᱫᱟ, ᱛᱟᱦᱚᱞᱮ ᱫᱤᱥᱚᱢ ᱡᱟᱦᱮᱨ ᱜᱟᱲ ᱛᱮᱞᱤᱧ ᱥᱮᱱ ᱞᱮᱱᱟ, ᱛᱚᱠᱷᱚᱱ ᱱᱟᱭᱠᱮ ᱵᱟᱵᱟ ᱞᱤᱧ ᱟᱹᱜᱩᱭᱮᱭᱟ᱾ ᱛᱚᱠᱷᱚᱱ ᱦᱚᱸ ᱫᱤᱥᱚᱢ ᱱᱟᱭᱠᱮ ᱵᱟᱵᱟ ᱞᱤᱧ ᱤᱫᱤ ᱞᱮᱫᱮᱭᱟ, ᱟᱛᱳ ᱢᱚᱬᱮ ᱦᱚᱲ ᱫᱩᱲᱩᱵ ᱛᱮᱸᱜᱳ ᱠᱟᱛᱮ ᱜᱮ ᱞᱤᱧ ᱱᱚᱣᱟ ᱞᱤᱧ ᱠᱟᱹᱢᱤ ᱦᱚᱪᱚ ᱠᱟᱫᱟ᱾ ᱛᱚᱠᱷᱚᱱ ᱢᱤᱫ ᱪᱟᱸᱫᱳ ᱜᱟᱱ ᱦᱚᱸ ᱵᱷᱟᱜᱮ ᱜᱮᱞᱤᱧ ᱛᱟᱦᱮᱸ ᱠᱟᱱᱟ, ᱢᱤᱫ ᱥᱮᱨᱢᱟ ᱫᱤᱱ ᱞᱤᱧ ᱜᱚᱰ ᱡᱚᱦᱟᱨ ᱮᱱᱟ᱾ ᱛᱚᱠᱷᱚᱱ ᱫᱚ ᱱᱚᱝᱠᱟ ᱟᱛᱳ ᱨᱮᱱ ᱦᱚᱲ ᱵᱟᱠᱚ ᱥᱚᱢᱚᱥᱥᱟ ᱟᱠᱟᱫ ᱞᱤᱧᱟᱹ᱾ ᱢᱤᱫ ᱥᱮᱨᱢᱟ ᱫᱤᱱ ᱱᱚᱝᱠᱟ ᱜᱚᱰ ᱡᱚᱦᱟᱨ ᱯᱚᱨᱮ ᱟᱹᱞᱤᱧᱟᱜ ᱧᱮᱞ ᱧᱮᱞ ᱛᱮ ᱱᱩᱠᱩ ᱟᱹᱞᱤᱧ ᱨᱮᱱ ᱱᱩᱠᱩ ᱢᱟᱱᱮ ᱟᱨᱦᱚᱸ ᱮᱨᱮᱞᱤᱧ ᱠᱚᱲᱟ ᱛᱟᱠᱚ ᱠᱚ ᱛᱟᱦᱮᱸ ᱠᱟᱱᱟ, ᱞᱟᱹᱭ ᱫᱟᱠᱚ, "ᱚᱱᱟ ᱡᱟᱭᱜᱟᱢ ᱪᱟᱞᱟᱜ ᱠᱟᱱᱟ ᱪᱮᱫ ᱞᱮᱠᱟ?" ᱟᱫᱚᱧ ᱞᱟᱹᱭᱫᱟ, "ᱵᱷᱟᱜᱮ ᱜᱮ, ᱟᱵᱚ ᱥᱟᱱᱛᱟᱲ ᱵᱚᱸᱜᱟ ᱜᱮ ᱠᱟᱱᱟ ᱠᱚ᱾" ᱟᱫᱚ ᱩᱱᱠᱩ ᱦᱚᱸ ᱢᱤᱫ ᱢᱤᱫ ᱛᱮ, ᱟᱹᱞᱤᱧ ᱫᱚ ᱵᱟᱝᱞᱤᱧ ᱟᱹᱜᱩ ᱟᱠᱟᱫ ᱠᱚᱣᱟ, ᱱᱚᱣᱟ ᱤᱭᱩᱴᱩᱵᱽ ᱠᱚ ᱧᱮᱞ ᱠᱟᱛᱮ ᱥᱮ ᱚᱠᱚᱭ ᱠᱚᱠᱚ ᱟᱹᱜᱩ ᱟᱠᱟᱫ ᱠᱚᱣᱟ ᱚᱱᱟ ᱫᱚ ᱵᱟᱝᱞᱤᱧ ᱵᱩᱡᱟ᱾ ᱟᱫᱚ ᱠᱚ ᱥᱮᱴᱮᱨᱮᱱᱟ ᱱᱚᱰᱮ, ᱦᱮᱡ ᱮᱱᱟ ᱠᱚ, ᱧᱮᱞ ᱠᱮᱫ ᱠᱚᱣᱟᱞᱤᱧ᱾ ᱟᱫᱚ ᱱᱩᱠᱩ ᱦᱚᱸ ᱵᱷᱟᱜᱮ ᱜᱮ ᱢᱮᱱᱟᱜ ᱠᱚᱣᱟ, ᱧᱮᱞᱮᱫ ᱠᱚᱣᱟᱞᱤᱧ᱾ ᱟᱫᱚ ᱱᱤᱛᱚᱝ ᱫᱚ ᱟᱫᱚ ᱡᱮᱦᱮᱛᱩ ᱢᱚᱬᱮ ᱛᱩᱨᱩᱭ ᱚᱲᱟᱜ ᱞᱮᱱᱟᱞᱮ, ᱟᱫᱚ ᱛᱩᱨᱩᱭ ᱚᱲᱟᱜ ᱯᱚᱨᱮ ᱠᱷᱟᱱ ᱜᱮ ᱟᱫᱚ ᱟᱛᱳ ᱢᱚᱬᱮ ᱦᱚᱲ ᱠᱚ ᱢᱮᱛᱟ ᱞᱮ ᱠᱟᱱᱟ, ᱥᱚᱵ ᱫᱤᱱ ᱦᱟᱸᱰᱮ ᱱᱟᱰᱮ ᱚᱱᱠᱟ ᱠᱚ ᱜᱚᱞᱯᱷᱚ ᱵᱟᱲᱟᱭᱟ, ᱞᱟᱹᱭᱟ ᱠᱚ ᱥᱮᱛᱟᱜ ᱨᱮᱠᱚ ᱛᱩᱯᱩᱱᱟᱠᱚ, ᱛᱟᱥᱮᱜ ᱟᱠᱚ, ᱟᱨ ᱪᱮᱫ ᱠᱚᱪᱚ ᱠᱚ ᱵᱚᱸᱜᱟ ᱵᱩᱨᱩᱭᱟ ᱟᱨ ᱠᱚ ᱥᱮᱨᱮᱧᱟᱠᱚ᱾ ᱟᱫᱚ ᱛᱚᱵᱩ ᱨᱮᱦᱚᱸ ᱟᱹᱞᱤᱧ ᱢᱟᱭᱤᱱᱰ ᱨᱮ ᱵᱟᱝ ᱞᱟᱜᱟᱣ ᱠᱟᱜ ᱞᱤᱧᱟ᱾ ᱚᱱᱠᱟ ᱥᱚᱵ ᱫᱤᱱ ᱚᱱᱠᱟ ᱠᱚ ᱦᱟᱸᱰᱮ ᱱᱟᱰᱮ ᱠᱚ ᱜᱚᱞᱯᱷᱚᱭᱟᱠᱚ, ᱪᱚᱠᱟ ᱟᱹᱪᱩᱨᱟᱠᱚ, ᱞᱟᱹᱭ ᱵᱟᱲᱟᱭᱟᱠᱚ᱾ ᱟᱹᱞᱤᱧ ᱢᱟ ᱢᱟᱭᱤᱱᱰ ᱨᱮ ᱵᱟᱝ ᱵᱚᱞᱚ ᱠᱟᱜ ᱞᱤᱧᱟ, ᱞᱟᱹᱭ ᱫᱟᱠᱚ, ᱞᱟᱹᱭ ᱫᱟᱠᱚ, ᱚᱱᱟ ᱫᱚ ᱩᱱᱟᱹᱜ ᱫᱚ ᱵᱟᱹᱞᱤᱧ ᱞᱩᱛᱩᱨ ᱠᱟᱜ ᱛᱟᱠᱚᱣᱟ᱾ ᱛᱟᱨᱯᱚᱨᱮ ᱫᱟᱸᱥᱟᱭ ᱠᱷᱚᱱᱟᱜ, ᱢᱟᱱᱮ ᱫᱤᱱ ᱠᱟᱞᱚᱢ ᱫᱟᱸᱥᱟᱭ ᱨᱮ, ᱫᱤᱱ ᱠᱟᱞᱚᱢ ᱫᱟᱸᱥᱟᱭ ᱠᱷᱚᱱᱟᱜ ᱠᱚ ᱥᱚᱢᱚᱥᱥᱟ ᱠᱮᱫ ᱞᱤᱧᱟ᱾ ᱫᱤᱱ ᱠᱟᱞᱚᱢ ᱫᱟᱸᱥᱟᱭ ᱨᱮ ᱱᱚᱝᱠᱟ ᱫᱟᱸᱥᱟᱭ ᱜᱚᱸᱥᱟᱭ ᱠᱚ ᱟᱬᱜᱚ ᱞᱮᱱ ᱛᱟᱞᱮᱭᱟ᱾ ᱛᱟᱨᱯᱚᱨᱮ ᱟᱫᱚ ᱱᱚᱝᱠᱟ ᱜᱚᱸᱥᱟᱭ ᱠᱚ ᱟᱬᱜᱚᱭᱮᱱ ᱛᱟᱞᱮ ᱠᱷᱟᱱ ᱡᱷᱚᱛᱚ ᱟᱭᱳ ᱦᱚᱲ ᱠᱚ, ᱵᱟᱵᱟ ᱦᱚᱲ ᱠᱚ ᱢᱤᱫ ᱴᱷᱮᱱ ᱠᱚ ᱦᱚᱦᱚ ᱡᱟᱣᱨᱟ ᱠᱮᱫ ᱞᱮᱭᱟ᱾ ᱟᱫᱚ ᱛᱚᱠᱷᱚᱱ ᱜᱚᱸᱥᱟᱭ ᱠᱚ ᱟᱫᱚ ᱠᱚ ᱠᱩᱞᱤ ᱠᱮᱫ ᱞᱮᱭᱟ ᱡᱮ, "ᱱᱚᱣᱟ ᱟᱯᱮ ᱡᱟᱦᱟᱸ ᱱᱚᱣᱟ ᱠᱟᱹᱢᱤᱭ ᱫᱟᱯᱮ, ᱱᱚᱣᱟ ᱡᱟᱦᱟᱸ ᱥᱮᱛᱟᱜ ᱟᱹᱭᱩᱵ ᱯᱮ ᱜᱚᱰ ᱡᱚᱦᱟᱨᱚᱜ ᱠᱟᱱᱟ, ᱟᱯᱮ ᱫᱚ ᱱᱚᱣᱟ ᱫᱚ ᱵᱟᱹᱲᱤᱡ ᱰᱟᱦᱟᱨ ᱛᱮᱯᱮ ᱛᱟᱲᱟᱢ ᱟᱠᱟᱫᱟ᱾" ᱛᱚᱠᱷᱚᱱ ᱨᱮ ᱟᱹᱞᱤᱧ ᱞᱤᱧ ᱞᱟᱹᱭᱫᱟ, "ᱜᱚᱸᱥᱟᱭ, ᱟᱹᱞᱤᱧ ᱢᱟ ᱵᱷᱟᱜᱮ ᱜᱮᱞᱤᱧ ᱠᱟᱹᱢᱤᱭᱮᱫᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱜᱮᱛᱚᱞᱤᱧ ᱥᱮᱛᱟᱜ ᱟᱹᱭᱩᱵ ᱞᱤᱧ ᱱᱮᱦᱚᱨ ᱟᱠᱚ ᱠᱟᱱᱟ᱾" ᱞᱟᱹᱭ ᱫᱟᱠᱚ, "ᱵᱟᱝ, ᱱᱚᱣᱟ ᱫᱚ ᱵᱟᱹᱲᱤᱡ ᱰᱟᱦᱟᱨ ᱛᱮᱵᱤᱱ ᱛᱟᱲᱟᱢ ᱮᱫᱟ᱾" ᱞᱟᱹᱭ ᱫᱟᱞᱤᱧ, "ᱵᱟᱹᱲᱤᱡ ᱰᱟᱦᱟᱨ ᱢᱟ ᱟᱹᱞᱤᱧ ᱫᱚ ᱵᱟᱝᱞᱤᱧ ᱵᱩᱡᱷᱟᱹᱣ ᱮᱫᱟ, ᱪᱮᱫ ᱞᱮᱠᱟ ᱵᱟᱹᱲᱤᱡ?" ᱵᱟᱝ, ᱱᱚᱣᱟ ᱫᱚ ᱵᱟᱹᱲᱤᱡ ᱜᱮᱛᱟᱵᱤᱱᱟ᱾ ᱟᱫᱚ ᱩᱱ ᱦᱤᱞᱳᱜ ᱦᱚᱸ ᱚᱱᱠᱟ ᱫᱚᱢᱮ ᱠᱚ ᱥᱚᱢᱚᱥᱥᱟ ᱵᱟᱲᱟ ᱠᱮᱫ ᱞᱮᱭᱟ, ᱢᱟᱱᱮ ᱚᱱᱠᱟ ᱫᱟᱞ ᱛᱚᱞ ᱫᱚ ᱵᱟᱝ ᱦᱩᱭ ᱠᱟᱱᱟ, ᱚᱱᱠᱟ ᱢᱟᱱᱮ ᱠᱟᱹᱭᱡᱟᱹ ᱠᱷᱟᱹᱯᱟᱹᱨᱤ ᱫᱚ ᱦᱩᱭᱱᱟ ᱢᱚᱪᱟ ᱢᱚᱪᱟ ᱜᱮ, ᱫᱟᱞ ᱛᱚᱞ ᱫᱚ ᱵᱟᱝ ᱦᱩᱭ ᱞᱮᱱᱟ᱾ ᱫᱚᱥᱟᱨ ᱦᱤᱞᱳᱜ ᱚᱱᱠᱟ ᱜᱮ ᱟᱨᱦᱚᱸ ᱟᱛᱳ ᱢᱚᱬᱮ ᱦᱚᱲ ᱠᱚ ᱫᱩᱲᱩᱵ ᱟᱫ ᱞᱮᱭᱟ ᱠᱚ᱾ ᱫᱩᱲᱩᱵ ᱟᱫ ᱞᱮᱠᱷᱟᱱ ᱠᱚ, ᱟᱞᱮ ᱠᱚ ᱦᱚᱦᱚᱣᱟᱫ ᱞᱮᱭᱟ ᱠᱚ ᱡᱮ, "ᱦᱮᱸ, ᱱᱚᱝᱠᱟ ᱯᱮ ᱠᱟᱹᱢᱤᱭᱮᱫᱟ, ᱥᱚᱵ ᱫᱤᱱ ᱥᱮᱛᱟᱜ ᱟᱹᱭᱩᱵ ᱯᱮ ᱛᱩᱯᱩ ᱛᱟᱥᱮᱜ ᱠᱟᱱᱟ, ᱟᱨ ᱪᱮᱞᱮ ᱵᱚᱸᱜᱟ ᱪᱚᱯᱮ ᱟᱹᱥᱩᱞ ᱠᱟᱣᱱᱟ, ᱰᱟᱹᱱ ᱵᱚᱸᱜᱟ ᱯᱮ ᱟᱹᱥᱩᱞ ᱠᱟᱣᱱᱟ?" ᱟᱫᱚ ᱟᱹᱞᱤᱧ ᱢᱟᱞᱤᱧ ᱞᱟᱹᱭᱫᱟ, "ᱢᱟ, ᱥᱮᱛᱟᱜ ᱨᱮᱞᱮ ᱛᱩᱯᱩ ᱛᱟᱥᱮᱜ ᱠᱟᱱᱟ, ᱟᱞᱮ ᱢᱟ ᱵᱷᱟᱜᱮ ᱜᱮᱞᱮ ᱠᱟᱹᱢᱤᱭᱮᱫᱟ, ᱟᱞᱮ ᱛᱚ ᱚᱱᱱᱚ ᱠᱤᱪᱷᱩ ᱫᱚ ᱵᱟᱝᱞᱮ ᱠᱟᱹᱢᱤᱭᱮᱫᱟ", ᱚᱱᱠᱟ ᱞᱤᱧ ᱞᱟᱹᱭᱟᱠᱚ ᱠᱟᱱᱟ᱾ ᱞᱟᱹᱭ ᱫᱟᱠᱚ, "ᱵᱟᱝ, ᱱᱚᱣᱟ ᱠᱟᱹᱢᱤ ᱵᱚᱱᱫᱚ ᱦᱩᱭᱩᱜ ᱛᱟᱹᱵᱤᱱᱟ, ᱡᱩᱫᱤ ᱵᱟᱹᱵᱤᱱ ᱵᱟᱹᱜᱤᱭᱟ, ᱛᱟᱦᱚᱞᱮ ᱟᱛᱳ ᱢᱚᱬᱮ ᱦᱚᱲ ᱠᱚ ᱵᱟᱠᱚ ᱢᱟᱱᱟᱣ ᱫᱟᱲᱮᱭᱟᱜ ᱠᱟᱱᱟ, ᱛᱟᱦᱚᱞᱮ ᱟᱹᱵᱤᱱ ᱮᱠᱟ ᱜᱷᱩᱨᱭᱟᱹ ᱨᱮ ᱛᱟᱦᱮᱱ ᱦᱩᱭᱩᱜ ᱛᱟᱹᱵᱤᱱᱟ᱾" ᱟᱫᱚ ᱟᱹᱞᱤᱧ ᱞᱤᱧ ᱞᱟᱹᱭᱫᱟ, "ᱪᱮᱫ ᱞᱤᱧ ᱪᱤᱠᱟᱹᱭᱟ? ᱟᱛᱳ ᱢᱚᱬᱮ ᱦᱚᱲ ᱢᱟ ᱚᱱᱠᱟ ᱠᱚ ᱞᱟᱹᱭ ᱟᱹᱞᱤᱧ ᱠᱟᱱᱟ, ᱟᱹᱞᱤᱧ ᱢᱟ ᱵᱷᱟᱜᱮ ᱜᱮᱞᱤᱧ ᱠᱟᱹᱢᱤᱭᱮᱫᱟ᱾" ᱟᱫᱚ ᱛᱚᱠᱷᱚᱱ ᱟᱨᱚ ᱢᱤᱫ ᱪᱟᱸᱫᱚ ᱵᱟᱨ ᱪᱟᱸᱫᱚ ᱚᱱᱠᱟ ᱜᱮᱞᱤᱧ ᱛᱟᱦᱮᱸᱭᱮᱱᱟᱞᱤᱧ, ᱛᱟᱦᱮᱸᱭᱮᱱᱟᱞᱤᱧ, ᱛᱚᱵᱩ ᱪᱮᱫ ᱦᱚᱸ ᱵᱟᱠᱚ ᱞᱟᱹᱭᱟᱫ ᱞᱤᱧᱟ ᱠᱚ᱾ ᱛᱟᱨᱯᱚᱨᱮ ᱟᱠᱚ ᱟᱠᱚ ᱛᱮᱜᱮ ᱢᱤᱫᱴᱟᱝ ᱥᱴᱮᱴᱢᱮᱱᱴ ᱠᱚ ᱦᱟᱛᱟᱣ ᱠᱮᱫᱟ ᱠᱚ, ᱠᱷᱩᱱᱴᱟᱹᱣ ᱥᱳᱨᱳᱜ ᱥᱳᱨᱳᱜ ᱟᱛᱳ ᱨᱮᱱ ᱦᱚᱲ, ᱟᱛᱳ ᱨᱮᱱ ᱦᱚᱲ ᱠᱷᱩᱱᱴᱟᱹᱣ ᱥᱳᱨᱳᱜ ᱥᱳᱨᱳᱜ ᱢᱤᱫᱴᱟᱝ ᱠᱚ ᱤᱭᱟᱹ ᱠᱮᱫᱟ ᱠᱚ ᱡᱮ ᱱᱩᱠᱩ ᱦᱚᱲ ᱫᱚ ᱡᱚᱠᱷᱚᱱ ᱵᱟᱠᱚ ᱵᱟᱹᱜᱤᱭᱮᱫᱟ, ᱪᱮᱫ ᱠᱚ ᱠᱟᱹᱢᱤᱭᱮᱫᱟ, ᱚᱱᱠᱟ ᱠᱚ ᱞᱟᱹᱭᱫᱟ, ᱪᱮᱫ ᱠᱚ ᱠᱟᱹᱢᱤᱭᱮᱫᱟ᱾ ᱟᱫᱚ ᱟᱠᱚ ᱟᱠᱚ ᱛᱮᱜᱮ ᱥᱩᱱᱩᱢ ᱠᱚ ᱧᱮᱞ ᱠᱮᱫᱟ ᱠᱚ, ᱥᱩᱱᱩᱢ ᱠᱚ ᱧᱮᱞ ᱠᱮᱫᱟ ᱵᱷᱤᱛᱨᱤ ᱵᱷᱤᱛᱨᱤ ᱛᱮ, ᱟᱞᱮ ᱛᱩᱨᱩᱭ ᱚᱲᱟᱜ ᱢᱟ ᱵᱟᱠᱚ ᱵᱩᱡᱽ ᱦᱚᱪᱚᱣᱟᱜ ᱞᱮᱭᱟ, ᱵᱟᱠᱚ ᱵᱩᱡᱽ ᱦᱚᱪᱚᱣᱟᱜ ᱞᱮᱭᱟ᱾ ᱟᱫᱚ ᱥᱩᱱᱩᱢ ᱠᱚ ᱧᱮᱞ ᱫᱟᱠᱚ, ᱧᱮᱞ ᱫᱟᱠᱚ, ᱟᱞᱮ ᱢᱟ ᱠᱟᱹᱴᱤᱡ ᱦᱚᱸ ᱵᱟᱝᱞᱮ ᱵᱩᱡᱽ ᱞᱮᱫᱟ᱾ ᱟᱫᱚ ᱚᱠᱟᱨᱮ ᱥᱩᱱᱩᱢ ᱠᱚ ᱧᱮᱞ ᱠᱮᱫᱟ, ᱪᱮᱫ ᱠᱚ ᱪᱤᱠᱟᱹ ᱠᱮᱫᱟ, ᱵᱟᱠᱚ ᱪᱤᱠᱟᱹ ᱠᱮᱫᱟ, ᱵᱟᱝᱞᱮ ᱵᱩᱡᱽ ᱫᱟᱲᱮᱭᱟᱫᱟ᱾ ᱛᱟᱨᱯᱚᱨᱮ ᱟᱞᱮ ᱡᱚᱠᱷᱚᱱ ᱚᱠᱟ ᱨᱤᱱᱤᱡ ᱪᱮᱞᱮ ᱜᱩᱨᱩ ᱵᱟᱵᱟ ᱠᱚ ᱟᱹᱜᱩ ᱞᱮᱫᱮᱭᱟ, ᱟᱞᱮ ᱦᱚᱸ ᱵᱟᱝᱞᱮ ᱵᱩᱡᱟ᱾ ᱛᱚᱠᱷᱚᱱ ᱡᱮ ᱦᱤᱞᱳᱜ ᱜᱩᱨᱩ ᱵᱟᱵᱟ ᱠᱚ ᱟᱹᱜᱩᱭᱮᱭᱟ, ᱟᱞᱮ ᱛᱚ ᱠᱟᱹᱴᱤᱡ ᱦᱚᱸ ᱵᱟᱞᱮ ᱵᱩᱡᱽ ᱫᱟᱲᱮ ᱠᱟᱫ ᱛᱟᱠᱚᱣᱟ ᱠᱟᱛᱷᱟ ᱠᱚ᱾ ᱛᱟᱨᱯᱚᱨᱮ ᱧᱤᱫᱟᱹ ᱚᱱᱠᱟ 8ᱴᱟ ᱫᱤᱠᱮ ᱠᱚ ᱦᱚᱦᱚ ᱠᱚ ᱪᱟᱞᱟᱣ ᱠᱟᱱᱟ᱾ ᱛᱚᱠᱷᱚᱱ ᱯᱮ ᱯᱩᱱ ᱦᱚᱲ ᱠᱚᱲᱟ ᱢᱟ, ᱵᱟᱵᱟ ᱦᱚᱲ ᱛᱟᱠᱚ ᱠᱚ ᱦᱚᱦᱚ ᱟᱹᱞᱤᱧ ᱠᱟᱱᱟ᱾ ᱟᱹᱞᱤᱧ ᱢᱟ ᱦᱩᱭ ᱛᱟᱹᱞᱤᱧ ᱠᱩᱲᱤ ᱜᱤᱫᱽᱨᱟᱹ ᱟᱨ ᱟᱹᱞᱤᱧ, ᱟᱫᱚᱞᱤᱧ ᱜᱤᱛᱤᱡ ᱟᱠᱟᱱᱟ᱾ ᱛᱚᱠᱷᱚᱱ ᱟᱫᱚ ᱠᱚ ᱦᱚᱦᱚᱭᱮᱫᱟ᱾ ᱟᱫᱚᱞᱤᱧ ᱵᱮᱨᱮᱫ ᱮᱱᱟ, ᱵᱮᱨᱮᱫ ᱮᱱ ᱛᱮᱞᱤᱧ ᱠᱩᱞᱤ ᱠᱮᱫ ᱠᱚᱣᱟᱞᱤᱧ, "ᱪᱮᱫᱟᱜ ᱯᱮ ᱦᱚᱦᱚᱭᱮᱫᱟ ᱱᱤᱛᱚᱜ ᱱᱩᱱᱟᱹᱜ ᱟᱹᱭᱩᱵ ᱫᱚ?" ᱞᱟᱹᱭ ᱫᱟᱠᱚ, "ᱜᱟᱯᱟᱱᱚᱜ ᱟᱨ ᱟᱛᱳ ᱨᱮ ᱱᱚᱝᱠᱟ ᱠᱟᱹᱢᱤ ᱦᱮᱱᱟᱜ ᱛᱟᱵᱚᱱᱟ᱾" ᱟᱫᱚ ᱞᱤᱧ, "ᱪᱮᱫ ᱠᱟᱹᱢᱤ ᱦᱮᱱᱟᱜᱼᱟ?" ᱟᱞᱮ, "ᱦᱮᱸ, ᱠᱟᱹᱢᱤ ᱢᱮᱱᱟᱜᱼᱟ, ᱟᱨ ᱱᱚᱝᱠᱟ ᱥᱮᱛᱟᱜ ᱨᱮ ᱢᱟᱱᱮ ᱛᱩᱯᱩ ᱩᱢ ᱯᱷᱟᱨᱪᱟ ᱠᱟᱛᱮ ᱜᱮᱡ ᱜᱩᱨᱤᱡᱚᱜ ᱯᱮ, ᱥᱮᱸᱜᱮᱞ ᱟᱞᱚᱯᱮ ᱫᱷᱚᱨᱟᱣᱟ, ᱟᱨ ᱢᱟᱱᱮ ᱟᱞᱚᱯᱮ ᱱᱟᱹᱠᱤᱡᱚᱜᱼᱟ᱾" ᱟᱫᱚ ᱴᱷᱤᱠ ᱜᱮᱭᱟ ᱛᱟᱦᱚᱞᱮ᱾ ᱟᱫᱚ ᱥᱮᱛᱟᱜ ᱮᱱᱟ, ᱟᱫᱚ ᱚᱱᱠᱟ ᱜᱮ ᱩᱢ ᱱᱟᱲᱠᱟᱭᱮᱱᱟᱞᱮ, ᱜᱮᱡ ᱜᱩᱨᱤᱡ ᱠᱮᱫᱟᱞᱮ, ᱤᱥᱤᱱ ᱵᱟᱥᱟᱝ ᱫᱚ ᱵᱟᱝ, ᱥᱮᱸᱜᱮᱞ ᱠᱚᱫᱚ ᱵᱟᱝᱞᱮ ᱫᱷᱚᱨᱟᱣ ᱞᱮᱫᱟ᱾ ᱦᱟᱱᱮ ᱥᱮᱛᱟᱜ ᱠᱷᱚᱱ ᱞᱮ ᱵᱟᱨ ᱟᱠᱟᱫ ᱞᱮ, ᱵᱟᱨ ᱟᱠᱟᱫ ᱞᱮ, ᱵᱟᱨ ᱟᱠᱟᱫ ᱞᱮ, ᱢᱟᱱᱮ ᱜᱩᱨᱩ ᱵᱟᱵᱟ ᱦᱚᱸ ᱵᱟᱭ ᱦᱤᱡᱩᱜ ᱠᱟᱱᱟ ᱟᱨ ᱚᱡᱷᱟ ᱵᱟᱵᱟ ᱦᱚᱸ ᱵᱟᱭ ᱦᱤᱡᱩᱜ ᱠᱟᱱᱟ᱾ ᱟᱵᱟᱨ ᱧᱤᱫᱟᱹ ᱱᱚᱝᱠᱟ 8ᱴᱟ ᱫᱤᱠᱮ ᱠᱚ ᱢᱮᱛᱟᱞᱮ ᱠᱟᱱᱟ, "ᱛᱮᱦᱮᱧ ᱢᱟ ᱜᱩᱨᱩ ᱵᱟᱵᱟ ᱵᱟᱭ ᱦᱤᱡᱩᱜ ᱛᱟᱵᱚᱱᱟ, ᱛᱮᱦᱮᱧ ᱟᱨᱚ ᱫᱟᱠᱟ ᱤᱥᱤᱱ ᱯᱮ᱾" ᱟᱫᱚ ᱴᱷᱤᱠ ᱜᱮᱭᱟ, ᱟᱨᱚ ᱫᱟᱠᱟ ᱠᱚ ᱚᱱᱠᱟ ᱜᱮᱞᱮ ᱤᱥᱤᱱ ᱠᱮᱫᱟ᱾ ᱟᱵᱟᱨ ᱫᱚᱥᱟᱨ ᱵᱟᱨᱥᱤᱧ ᱯᱚᱨᱮ ᱟᱵᱟᱨ ᱡᱷᱚᱛᱚ ᱢᱟᱱᱮ ᱤᱭᱟᱹ ᱦᱟᱴ ᱞᱮ ᱪᱟᱞᱟᱣᱱᱟ, ᱢᱟᱱᱮ ᱟᱨ ᱢᱤᱫᱴᱟᱝ ᱟᱞᱮ ᱛᱚ ᱱᱚᱣᱟ ᱠᱷᱩᱱᱴᱟᱹᱣ ᱨᱮ ᱤᱭᱟᱹ ᱦᱩᱭᱩᱜᱼᱟ, ᱩᱱᱠᱩ ᱜᱳᱨᱳᱭᱟ ᱠᱚ ᱡᱚᱢ ᱠᱚᱣᱟ᱾ ᱟᱫᱚ ᱦᱟᱴ ᱞᱮ ᱪᱟᱞᱟᱣᱱᱟ, ᱦᱟᱴ ᱞᱮ ᱪᱟᱞᱟᱣᱱᱟ, ᱥᱤᱢ ᱠᱚᱞᱮ ᱠᱤᱨᱤᱧ ᱟᱹᱜᱩ ᱠᱮᱫ ᱠᱚᱣᱟ, ᱪᱟᱸᱫᱟ ᱠᱚ ᱡᱷᱚᱛᱚ ᱞᱮ ᱮᱢ ᱠᱮᱫᱟᱞᱮ᱾ ᱮᱢ ᱠᱮᱫ ᱠᱷᱟᱱ ᱞᱮ, ᱟᱫᱚ ᱠᱚ ᱢᱮᱛᱟ ᱞᱮ ᱠᱟᱱᱟ, ᱟᱵᱟᱨ ᱚᱱᱠᱟ ᱵᱟᱨᱥᱤᱧ ᱯᱚᱨᱮ ᱟᱵᱟᱨ ᱚᱱᱠᱟ ᱜᱮ 8ᱴᱟ ᱧᱤᱫᱟᱹ ᱠᱚ ᱦᱚᱦᱚ ᱠᱟᱜ ᱞᱮᱭᱟ, ᱟᱨᱦᱚᱸ ᱚᱱᱠᱟ 8ᱴᱟ ᱧᱤᱫᱟᱹ ᱠᱚ ᱦᱚᱦᱚ ᱠᱟᱜ ᱞᱮᱭᱟ᱾ ᱟᱨᱦᱚᱸ ᱞᱮ ᱞᱟᱹᱭᱫᱟ, ᱪᱮᱫ ᱡᱮᱞᱮ ᱱᱚᱝᱠᱟ ᱠᱚ ᱦᱚᱦᱚ ᱟᱵᱚᱱ ᱠᱟᱱᱟ? ᱟᱨᱦᱚᱸ ᱠᱚ ᱢᱮᱛᱟ ᱞᱮ ᱠᱟᱱᱟ, ᱜᱟᱯᱟᱱᱚᱜ ᱥᱮᱛᱟᱜ ᱨᱮ ᱛᱩᱯᱩ ᱩᱢ ᱯᱷᱟᱨᱪᱟᱜ ᱯᱮ, ᱚᱲᱟᱜ ᱠᱚ ᱜᱮᱡ ᱜᱩᱨᱤᱡ ᱯᱮ, ᱟᱨ ᱱᱚᱣᱟ ᱥᱮᱸᱜᱮᱞ ᱠᱚ ᱟᱞᱚᱯᱮ ᱫᱷᱚᱨᱟᱣᱟ, ᱟᱞᱚᱯᱮ ᱨᱚ ᱱᱟᱹᱠᱤᱡᱚᱜᱼᱟ᱾ ᱟᱹᱞᱤᱧ ᱞᱟᱹᱭ ᱫᱟᱞᱤᱧ, ᱪᱮᱫ ᱢᱮᱱᱟᱜ ᱛᱟᱵᱚᱱᱟ ᱠᱤ ᱟᱹᱛᱩ ᱨᱮ? ᱞᱟᱹᱭ ᱫᱟᱠᱚ, ᱦᱮᱸ, ᱠᱟᱹᱢᱤ ᱦᱮᱱᱟᱜ ᱛᱟᱵᱚᱱᱟ᱾ ᱟᱫᱚ ᱥᱮᱛᱟᱜ ᱠᱷᱚᱱ ᱞᱮ ᱵᱟᱨ ᱟᱠᱟᱫᱟᱞᱮ, ᱵᱟᱨ ᱟᱠᱟᱫᱟᱞᱮ, ᱵᱟᱨ ᱟᱠᱟᱫᱟᱞᱮ, ᱟᱵᱟᱨ ᱧᱤᱫᱟᱹ 12ᱴᱟ 1ᱴᱟ ᱥᱚᱢᱚᱭ ᱪᱮᱞᱮ ᱜᱩᱨᱩ ᱵᱟᱵᱟ ᱠᱚ ᱟᱹᱜᱩ ᱠᱮᱫᱮ ᱛᱟᱞᱮᱭᱟ᱾ ᱜᱩᱨᱩ ᱵᱟᱵᱟ ᱠᱚ ᱟᱹᱜᱩ ᱠᱮᱫᱮ ᱛᱟᱞᱮᱭᱟ᱾ ᱜᱩᱨᱩ ᱵᱟᱵᱟ ᱠᱚ ᱟᱹᱜᱩ ᱠᱮᱫᱮ ᱠᱷᱟᱱ ᱟᱛᱳ ᱢᱟᱹᱡᱷᱤ ᱵᱟᱵᱟ ᱜᱮ ᱞᱟᱹᱭ ᱟᱞᱮ ᱠᱟᱱᱟ ᱡᱮ ᱚᱲᱟᱜ ᱚᱲᱟᱜ, ᱢᱟᱱᱮ, ᱤᱭᱟᱹ, ᱟᱹᱞᱤᱧ ᱦᱮᱡ ᱠᱟᱛᱮ ᱠᱚ ᱢᱮᱛᱟᱞᱤᱧ ᱠᱟᱱᱟ, ᱞᱟᱹᱭ ᱫᱟᱠᱚ, ᱟᱯᱮᱭᱟᱜ ᱤᱥᱤᱱ ᱠᱚᱨᱮᱱᱟᱜ ᱦᱟᱥᱟ ᱟᱹᱜᱩᱭ ᱯᱮ, ᱟᱫᱽᱣᱟ ᱪᱟᱣᱞᱮ ᱟᱹᱜᱩᱭ ᱯᱮ, ᱪᱩᱞᱦᱟᱹ ᱨᱮᱱᱟᱜ ᱦᱟᱥᱟ ᱟᱹᱜᱩᱭ ᱯᱮ᱾ ᱟᱫᱚ ᱢᱟᱹᱡᱷᱤ ᱵᱟᱵᱟ ᱡᱟᱦᱟᱸᱭ ᱞᱟᱹᱭ ᱦᱚᱴᱚᱣᱟᱫ ᱞᱤᱧᱟ, ᱚᱱᱟ ᱤᱫᱤ ᱠᱟᱛᱮ ᱜᱮ ᱟᱹᱞᱤᱧ ᱫᱚ ᱱᱟᱭᱠᱮ ᱨᱟᱪᱟ ᱛᱮᱞᱤᱧ ᱪᱟᱞᱟᱣᱱᱟ᱾ ᱪᱟᱞᱟᱣ ᱠᱟᱛᱮ ᱜᱩᱨᱩ ᱵᱟᱵᱟ ᱮᱵᱟᱨᱮ ᱪᱮᱫ ᱠᱚᱭ ᱪᱤᱠᱟᱹ ᱠᱮᱫᱟ ᱵᱟᱭ ᱪᱤᱠᱟᱹ ᱠᱮᱫᱟ, ᱮᱵᱟᱨᱮ ᱪᱟᱨᱯᱟᱥ ᱜᱚᱴᱟ, ᱢᱟᱱᱮ, ᱚᱱᱟ ᱵᱷᱤᱴᱟᱹ ᱠᱚᱭ ᱟᱴᱟ ᱦᱚᱴᱚ ᱠᱟᱜ ᱛᱟᱞᱮᱭᱟ᱾ ᱛᱟᱨᱯᱚᱨᱮ ᱫᱚ ᱟᱫᱚ ᱚᱱᱠᱟ ᱨᱩᱢ ᱵᱚᱸᱜᱟ ᱠᱚ ᱚᱱᱠᱟ ᱠᱚ ᱟᱬᱜᱚ ᱠᱮᱫ ᱠᱚᱣᱟ᱾ ᱛᱟᱨᱯᱚᱨᱮ ᱟᱵᱟᱨ ᱠᱚ ᱵᱟᱪᱷᱟᱣ ᱠᱮᱫ ᱞᱮᱭᱟ, ᱞᱟᱹᱭ ᱫᱟᱠᱚ, ᱱᱚᱣᱟ ᱫᱚ ᱟᱯᱮ ᱫᱚ ᱵᱟᱹᱲᱤᱡ ᱜᱮᱯᱮ ᱠᱟᱹᱢᱤᱭᱮᱫᱟ᱾ ᱟᱵᱟᱨ ᱠᱚ ᱢᱮᱛᱟ ᱞᱮ ᱠᱟᱱᱟ ᱵᱚᱸᱜᱟ ᱵᱩᱨᱩ ᱠᱚ ᱡᱮ ᱱᱚᱣᱟ ᱫᱚ ᱵᱟᱹᱲᱤᱡ ᱜᱮᱛᱟᱯᱮᱭᱟ, ᱱᱚᱣᱟ ᱵᱟᱹᱜᱤ ᱦᱩᱭᱩᱜ ᱛᱟᱯᱮᱭᱟ, ᱡᱩᱫᱤ ᱵᱟᱯᱮ ᱵᱟᱹᱜᱤᱭᱟ ᱱᱚᱣᱟ ᱟᱹᱛᱩ ᱨᱮ ᱵᱟᱝᱞᱮ ᱫᱚᱦᱚ ᱯᱮᱭᱟ᱾ ᱟᱞᱮ ᱢᱟᱞᱮ ᱞᱟᱹᱭᱫᱟ ᱱᱚᱣᱟ ᱫᱚ ᱵᱷᱟᱜᱮ ᱜᱮᱛᱚ ᱞᱮ ᱠᱟᱹᱢᱤᱭᱮᱫᱟ, ᱚᱠᱟ ᱴᱷᱮᱱ ᱵᱟ ᱠᱷᱟᱨᱟᱯ ᱞᱮ ᱠᱟᱹᱢᱤᱭᱮᱫᱟ? ᱵᱟᱝ, ᱱᱚᱣᱟ ᱵᱟᱹᱜᱤ ᱦᱩᱭᱩᱜ ᱛᱟᱯᱮᱭᱟ᱾ ᱫᱚᱥᱟᱨ ᱦᱤᱞᱳᱜ ᱠᱷᱟᱱ ᱜᱮ ᱟᱵᱟᱨ ᱵᱤᱪᱟᱹᱨ ᱠᱚ ᱫᱩᱲᱩᱵ ᱟᱫ ᱞᱮᱭᱟ᱾ ᱵᱤᱪᱟᱹᱨ ᱨᱮ ᱟᱵᱟᱨ ᱵᱤᱪᱟᱹᱨ ᱨᱮᱠᱚ ᱢᱮᱛᱟᱞᱤᱧ ᱠᱟᱱᱟ, ᱟᱹᱵᱤᱱ ᱱᱚᱣᱟ ᱜᱚᱸᱥᱟᱭ ᱠᱚᱠᱚ ᱟᱬᱜᱚ ᱞᱮᱱᱟ ᱦᱚᱞᱟ, ᱱᱚᱜᱼᱚ ᱱᱚᱝᱠᱟ ᱵᱚᱸᱜᱟ ᱠᱚᱠᱚ ᱞᱟᱹᱭᱟᱵᱤᱱ ᱠᱟᱱᱟ, ᱱᱚᱣᱟ ᱵᱟᱝ ᱵᱟᱹᱲᱤᱡ ᱜᱮᱵᱤᱱ ᱠᱟᱹᱢᱤᱭᱮᱫ ᱫᱚ, ᱱᱚᱣᱟ ᱵᱟᱹᱜᱤ ᱦᱩᱭᱩᱜ ᱛᱟᱹᱵᱤᱱᱟ᱾ ᱟᱹᱞᱤᱧ ᱛᱚᱠᱷᱚᱱ ᱨᱟᱜ ᱟᱛᱮ ᱞᱤᱧ ᱞᱟᱹᱭᱫᱟ, ᱞᱟᱹᱭ ᱫᱟᱞᱤᱧ, ᱟᱹᱞᱤᱧ ᱢᱟ ᱱᱚᱝᱠᱟ ᱫᱩᱠ ᱦᱟᱨᱠᱮᱛ ᱨᱮᱞᱤᱧ ᱛᱟᱦᱮᱸ ᱠᱟᱱᱟ᱾ ᱛᱚᱠᱷᱚᱱ ᱟᱛᱳ ᱢᱚᱬᱮ ᱦᱚᱲ ᱴᱷᱮᱱ ᱞᱤᱧ ᱨᱟᱜ ᱞᱮᱫᱟ, ᱥᱮ ᱢᱟᱹᱡᱷᱤ ᱵᱟᱵᱟ ᱛᱟᱠᱚ ᱴᱷᱮᱱ ᱞᱤᱧ ᱨᱟᱜ ᱞᱮᱫᱟ, ᱜᱚᱸᱥᱟᱭ ᱠᱚ ᱴᱷᱮᱱ ᱦᱚᱸᱞᱤᱧ ᱨᱟᱜ ᱞᱮᱫᱟ᱾ ᱛᱚᱠᱷᱚᱱ ᱫᱚ ᱫᱩᱠ ᱦᱟᱨᱠᱮᱛ ᱚᱠᱟᱨᱮ ᱵᱚᱸᱜᱟ ᱵᱩᱨᱩ ᱠᱚ ᱛᱟᱦᱮᱸ ᱞᱮᱱᱟ, ᱛᱚᱠᱷᱚᱱ ᱫᱚ ᱵᱟᱠᱚ ᱧᱮᱞ ᱥᱟᱢᱴᱟᱣ ᱞᱮᱫ ᱛᱟᱹᱞᱤᱧᱟ᱾ ᱟᱨ ᱱᱤᱛᱚᱜ ᱫᱚᱠᱚ ᱞᱟᱹᱭᱫᱟ ᱵᱟᱹᱲᱤᱡ ᱜᱮᱵᱤᱱ ᱠᱟᱹᱢᱤᱭᱮᱫᱟ᱾ ᱪᱮᱫ ᱞᱤᱧ ᱵᱟᱹᱲᱤᱡ ᱮᱫᱟ? ᱡᱩᱫᱤ ᱞᱤᱧ ᱵᱟᱹᱲᱤᱡᱮᱫ ᱠᱷᱟᱱ ᱚᱠᱚᱭᱮ ᱵᱟᱹᱲᱤᱡ ᱦᱚᱪᱚᱭᱮᱫ ᱞᱤᱧᱟ? ᱛᱟᱦᱚᱞᱮ ᱟᱹᱞᱤᱧ ᱛᱚ ᱟᱹᱞᱤᱧᱟᱜ ᱡᱤᱣᱤ ᱡᱟᱞᱟ ᱜᱮ ᱫᱤᱥᱚᱢ ᱱᱟᱭᱠᱮ ᱵᱟᱵᱟ ᱴᱷᱮᱱ ᱞᱤᱧ ᱥᱮᱱ ᱞᱮᱱᱟ, ᱛᱟᱦᱚᱞᱮ ᱩᱱᱤ ᱱᱟᱭᱠᱮ ᱵᱟᱵᱟ ᱜᱮᱞᱤᱧ ᱟᱹᱜᱩᱭᱮᱭᱟ᱾ ᱛᱚᱠᱷᱚᱱ ᱠᱚ ᱞᱟᱹᱭᱟᱫ ᱞᱤᱧᱟ, ᱵᱟᱝ, ᱟᱹᱵᱤᱱ ᱚᱠᱚᱭ ᱰᱟᱠᱛᱟᱨ ᱴᱷᱮᱱ ᱵᱤᱱ ᱵᱷᱟᱜᱮ ᱠᱟᱱᱟ, ᱢᱟᱱᱮ ᱩᱱᱤ ᱰᱟᱠᱛᱟᱨ ᱜᱮ ᱟᱹᱜᱩ ᱦᱩᱭᱩᱜ ᱛᱟᱹᱵᱤᱱᱟ, ᱚᱱᱟ ᱢᱟᱱᱮ ᱫᱚ ᱵᱟᱹᱱᱩᱜ᱾ ᱟᱞᱮ ᱫᱚ ᱱᱚᱣᱟ ᱟᱛᱳ ᱨᱮ ᱵᱟᱞᱮ ᱢᱟᱱᱟᱣ ᱵᱟᱛᱟᱣ ᱫᱟᱲᱮᱭᱟᱜᱼᱟ᱾ ᱱᱟᱭᱠᱮ ᱵᱟᱵᱟ ᱦᱚᱸ ᱵᱟᱝᱞᱮ ᱟᱹᱜᱩ ᱦᱚᱪᱚᱣᱟ᱾ ᱟᱫᱚ ᱞᱤᱧ ᱞᱟᱹᱭᱟ, ᱡᱩᱫᱤ ᱱᱟᱭᱠᱮ ᱵᱟᱵᱟ ᱵᱟᱯᱮ ᱟᱹᱜᱩ ᱫᱟᱲᱮᱭᱟᱜᱼᱟ, ᱛᱟᱦᱚᱞᱮ ᱯᱷᱳᱱ ᱛᱮᱦᱚᱸ ᱜᱟᱞᱢᱟᱨᱟᱜ ᱯᱮ, ᱡᱩᱫᱤ ᱟᱹᱞᱤᱧ ᱫᱤᱥᱚᱢ ᱱᱟᱭᱠᱮ ᱵᱟᱵᱟ ᱡᱩᱫᱤ ᱠᱷᱟᱨᱟᱯ ᱜᱮ ᱠᱟᱹᱢᱤ ᱦᱚᱪᱚᱭᱮᱫ ᱞᱤᱧ ᱠᱷᱟᱱᱮ᱾ ᱞᱟᱹᱭᱫᱟ, ᱵᱟᱝ, ᱟᱹᱵᱤᱱᱟᱜ ᱱᱚᱣᱟ ᱫᱚ ᱵᱟᱹᱲᱤᱡ ᱵᱤᱱ ᱠᱟᱹᱢᱤᱭᱮᱫᱟ, ᱱᱩᱱᱟᱹᱜ ᱠᱟᱛᱮ ᱜᱚᱸᱥᱟᱭ ᱠᱚ ᱵᱟᱪᱷᱟᱣᱮᱫ ᱵᱤᱱᱟ, ᱵᱟᱨ ᱵᱟᱨ ᱜᱚᱸᱥᱟᱭ ᱠᱚ ᱵᱟᱪᱷᱟᱣᱮᱫ ᱵᱤᱱᱟ, ᱟᱨ ᱪᱮᱫᱟᱜ ᱵᱟᱹᱵᱤᱱ ᱵᱟᱹᱜᱤᱭᱟ? ᱞᱟᱹᱭ ᱫᱟᱞᱤᱧ, ᱟᱹᱞᱤᱧ ᱢᱟ ᱟᱹᱞᱤᱧ ᱵᱟᱹᱲᱤᱡ ᱫᱚ ᱵᱟᱹᱞᱤᱧ ᱠᱟᱹᱢᱤᱭᱮᱫᱟ, ᱛᱚ ᱟᱹᱞᱤᱧ ᱫᱚ ᱵᱷᱟᱜᱮ ᱜᱮᱞᱤᱧ ᱠᱟᱹᱢᱤᱭᱮᱫᱟ, ᱟᱹᱞᱤᱧ ᱫᱚ ᱵᱟᱹᱞᱤᱧ ᱵᱟᱹᱜᱤ ᱫᱟᱲᱮᱭᱟᱜᱼᱟ᱾ ᱟᱨ ᱛᱟᱦᱚᱞᱮ ᱦᱟᱯᱮ ᱫᱤᱥᱚᱢ ᱯᱟᱨᱜᱟᱱᱟ ᱢᱟᱹᱡᱷᱤ, ᱵᱟᱝ, ᱯᱩᱲᱥᱤ ᱢᱟᱹᱡᱷᱤ ᱠᱚᱴᱷᱮᱱ ᱞᱤᱧ ᱨᱟᱜᱟ, ᱡᱩᱫᱤ ᱱᱩᱠᱩ ᱦᱚᱸᱠᱚ ᱞᱟᱹᱭ ᱟᱹᱞᱤᱧᱟ ᱥᱮ ᱯᱟᱨᱜᱟᱱᱟ ᱢᱟᱹᱡᱷᱤ ᱵᱟᱵᱟ ᱛᱟᱠᱚ ᱴᱷᱮᱱ ᱞᱤᱧ ᱨᱟᱜᱟ, ᱡᱩᱫᱤ ᱠᱚ ᱞᱟᱹᱭ ᱟᱹᱞᱤᱧᱟ ᱡᱮ ᱱᱚᱣᱟ ᱫᱚ ᱟᱹᱵᱤᱱ ᱠᱷᱟᱨᱟᱯ ᱜᱮᱵᱤᱱ ᱠᱟᱹᱢᱤᱭᱮᱫᱟ, ᱥᱮ ᱫᱤᱱ ᱦᱤᱞᱳᱜ ᱟᱹᱞᱤᱧ ᱞᱤᱧ ᱵᱟᱹᱜᱤᱭᱟ᱾ ᱛᱚᱠᱷᱚᱱ ᱟᱹᱞᱤᱧ ᱠᱚ ᱢᱮᱛᱟᱞᱤᱧ ᱠᱟᱱᱟ, ᱡᱩᱫᱤ ᱵᱟᱹᱵᱤᱱ ᱵᱟᱹᱜᱤᱭᱟ, ᱱᱤᱭᱟᱹ ᱫᱩᱲᱩᱵ ᱛᱮ ᱡᱩᱫᱤ ᱵᱟᱹᱵᱤᱱ ᱵᱟᱹᱜᱤᱭᱟ, ᱟᱛᱳ ᱠᱷᱚᱱᱟᱜ ᱞᱮ ᱮᱠᱟᱜᱷᱟᱹᱨᱤᱭᱟᱹ ᱵᱚᱱᱟ᱾ ᱟᱹᱞᱤᱧ ᱛᱟᱭ ᱠᱷᱟᱱ ᱛᱟᱭ, ᱡᱩᱫᱤ ᱟᱹᱞᱤᱧ ᱡᱩᱫᱤ ᱵᱟᱹᱲᱤᱡ ᱞᱤᱧ ᱠᱟᱹᱢᱤᱭᱮᱫᱟ, ᱟᱛᱳ ᱯᱟᱨᱜᱟᱱᱟ ᱵᱟᱵᱟ ᱴᱷᱮᱱ ᱞᱤᱧ ᱪᱟᱞᱟᱜᱼᱟ, ᱡᱩᱫᱤ ᱠᱚ ᱞᱟᱹᱭᱟ ᱡᱮ ᱵᱟᱵᱟ ᱱᱚᱣᱟ ᱫᱚ ᱵᱟᱹᱲᱤᱡ ᱵᱤᱱ ᱠᱟᱹᱢᱤᱭᱮᱫᱟ, ᱛᱚᱠᱷᱚᱱ ᱟᱹᱞᱤᱧ ᱞᱤᱧ ᱱᱚᱣᱟ ᱞᱤᱧ ᱵᱟᱹᱜᱤᱭᱟ᱾ ᱛᱚᱠᱷᱚᱱ ᱞᱤᱧ ᱞᱟᱹᱭᱟᱫ ᱠᱚᱣᱟ᱾ ᱛᱚᱠᱷᱚᱱ ᱟᱹᱞᱤᱧ ᱯᱩᱲᱥᱤ ᱵᱟᱵᱟ ᱛᱟᱠᱚ ᱴᱷᱮᱱ, ᱯᱩᱲᱥᱤ ᱢᱟᱹᱡᱷᱤ ᱴᱷᱮᱱ ᱞᱤᱧ ᱨᱟᱜ ᱠᱮᱫᱟᱞᱤᱧ᱾ ᱛᱚᱠᱷᱚᱱ ᱟᱞᱮ ᱟᱛᱳ ᱨᱮ ᱯᱟᱹᱨᱩᱞᱤᱭᱟᱹ ᱢᱟᱹᱡᱷᱤ ᱞᱟᱹᱭ ᱠᱮᱫᱟ, ᱟᱹᱞᱤᱧ ᱯᱩᱲᱥᱤ ᱢᱟᱹᱡᱷᱤᱭᱟᱜ ᱠᱟᱛᱷᱟ ᱵᱟᱹᱞᱤᱧ ᱮᱞᱟᱣᱟ, ᱵᱟᱹᱞᱤᱧ ᱵᱚᱞᱚ ᱦᱚᱪᱚᱣᱟᱭᱟ, ᱟᱨ ᱱᱟᱭᱠᱮ ᱵᱟᱵᱟ ᱦᱚᱸ ᱵᱟᱹᱞᱤᱧ ᱵᱚᱞᱚ ᱦᱚᱪᱚᱣᱟᱭᱟ᱾ ᱞᱟᱹᱭ ᱫᱟᱞᱤᱧ, ᱡᱩᱫᱤ ᱱᱟᱭᱠᱮ ᱵᱟᱵᱟ ᱦᱚᱸ ᱵᱟᱹᱵᱤᱱ ᱵᱚᱞᱚ ᱦᱚᱪᱚᱣᱟᱭᱟ, ᱯᱩᱲᱥᱤ ᱢᱟᱹᱡᱷᱤ ᱦᱚᱸ ᱡᱩᱫᱤ ᱵᱟᱹᱵᱤᱱ ᱵᱚᱞᱚ ᱦᱚᱪᱚᱣᱟᱭᱟ, ᱛᱟᱦᱚᱞᱮ ᱪᱮᱫ ᱞᱮᱠᱟᱛᱮ ᱵᱤᱪᱟᱹᱨ ᱴᱟᱜ ᱯᱷᱟᱭᱥᱟᱞᱟᱜᱼᱟ? ᱛᱟᱦᱚᱞᱮ ᱟᱹᱞᱤᱧ ᱪᱮᱫ ᱞᱤᱧ ᱠᱟᱹᱢᱤᱭᱮᱫᱟ, ᱵᱟᱹᱞᱤᱧ ᱠᱟᱹᱢᱤᱭᱮᱫᱟ, ᱟᱹᱞᱤᱧ ᱛᱚ ᱵᱟᱝᱞᱤᱧ ᱵᱩᱡᱽ ᱫᱟᱲᱮᱭᱟᱜ ᱠᱟᱱᱟ᱾ ᱞᱟᱹᱭ ᱫᱟᱠᱚ, ᱵᱟᱝ, ᱟᱹᱵᱤᱱ ᱱᱤᱭᱟᱹ ᱫᱩᱲᱩᱵ ᱛᱮ ᱵᱟᱹᱜᱤ ᱦᱩᱭᱩᱜ ᱛᱟᱹᱵᱤᱱᱟ, ᱱᱤᱛ ᱛᱮ ᱵᱟᱹᱜᱤ ᱦᱩᱭᱩᱜ ᱛᱟᱹᱵᱤᱱᱟ᱾ ᱞᱟᱹᱭ ᱫᱟᱞᱤᱧ, ᱟᱹᱞᱤᱧ ᱢᱟ ᱫᱚᱢᱮ ᱫᱩᱠ ᱦᱟᱨᱠᱮᱛ ᱞᱤᱧ ᱛᱟᱦᱮᱸ ᱞᱮᱱᱟ, ᱜᱚᱸᱥᱟᱭ ᱠᱚᱴᱷᱮᱱ ᱦᱚᱸᱞᱤᱧ ᱠᱩᱞᱤ ᱠᱟᱣᱱᱟ, ᱟᱯᱮ ᱠᱚᱴᱷᱮᱱ ᱦᱚᱸᱞᱤᱧ ᱠᱩᱞᱤ ᱠᱟᱣᱱᱟ, ᱛᱚᱠᱷᱚᱱ ᱫᱩᱠ ᱦᱟᱨᱠᱮᱛ ᱨᱮ ᱩᱱᱟᱹᱜ ᱞᱤᱧ ᱛᱟᱦᱮᱸ ᱠᱟᱱᱟ᱾ ᱟᱹᱞᱤᱧ ᱵᱟᱹᱵᱩᱭ ᱜᱚᱡ ᱮᱱᱟ, ᱛᱚᱠᱷᱚᱱ ᱟᱹᱞᱤᱧ ᱚᱲᱟᱜ ᱦᱚᱲᱮ ᱜᱚᱡ ᱮᱱᱟ, ᱱᱤᱛᱚᱜ ᱨᱮᱦᱚᱸ ᱯᱮ ᱞᱟᱹᱭᱮᱫ ᱜᱮᱭᱟ ᱵᱟᱹᱲᱤᱡ ᱵᱤᱱ ᱠᱟᱹᱢᱤᱭᱮᱫᱟ? ᱵᱟᱝ, ᱱᱤᱛᱚᱜ ᱨᱮᱦᱚᱸ ᱵᱟᱹᱲᱤᱡ ᱵᱤᱱ, ᱵᱟᱝ, ᱱᱤᱭᱟᱹ ᱫᱩᱲᱩᱵ ᱛᱮ ᱵᱟᱹᱜᱤ ᱦᱩᱭᱩᱜ ᱛᱟᱹᱵᱤᱱᱟ᱾ ᱟᱹᱞᱤᱧ ᱫᱚ ᱛᱚᱠᱷᱚᱱ ᱞᱤᱧ ᱞᱟᱹᱭᱫᱟ, ᱵᱟᱝ, ᱵᱟᱹᱞᱤᱧ ᱵᱟᱹᱜᱤᱭᱟ, ᱵᱟᱹᱞᱤᱧ ᱵᱟᱹᱜᱤᱭᱟ᱾ ᱯᱩᱲᱥᱤ ᱢᱟᱹᱡᱷᱤ ᱴᱷᱮᱱ ᱢᱤᱫ ᱥᱮᱨᱢᱟ ᱫᱤᱱ ᱠᱚ ᱟᱹᱪᱩᱨ ᱠᱮᱫ ᱞᱤᱧᱟ, ᱠᱳᱱᱳᱛᱮᱭ ᱟᱹᱞᱤᱧ ᱢᱟᱹᱡᱷᱤ ᱵᱟᱵᱟ ᱵᱟᱭ ᱨᱮᱵᱮᱱ ᱞᱮᱱᱟ, ᱵᱟᱭ ᱫᱩᱲᱩᱵ ᱞᱮᱱᱟ, ᱵᱟᱭ ᱫᱩᱲᱩᱵ ᱞᱮᱱᱟ, ᱵᱟᱭ ᱫᱩᱲᱩᱵ ᱞᱮᱱᱟ᱾ ᱚᱱᱟ ᱢᱚᱫᱽᱫᱷᱮ ᱨᱮ ᱫᱟᱞ ᱛᱚᱞ, ᱚᱥᱟᱱᱛᱤ, ᱠᱟᱭᱡᱟ ᱠᱷᱟᱹᱯᱟᱹᱨᱤ ᱟᱹᱰᱤ ᱠᱤᱪᱷᱩ ᱦᱩᱭᱩᱜ ᱠᱟᱱ ᱛᱟᱞᱮᱭᱟ᱾ ᱵᱟᱠᱚ ᱛᱩᱯᱩ ᱦᱚᱪᱚᱣᱟᱞᱮᱭᱟ, ᱱᱚᱝᱠᱟ ᱵᱟᱠᱚ ᱱᱮᱦᱚᱨ ᱦᱚᱪᱚᱣᱟᱞᱮᱭᱟ, ᱦᱟᱸᱰᱮ ᱢᱤᱫ ᱦᱚᱲᱮ ᱮᱜᱮᱨᱟᱭ, ᱱᱚᱰᱮ ᱢᱤᱫ ᱦᱚᱲᱮ, ᱛᱚᱵᱩ ᱢᱟᱭᱤᱱᱰ ᱨᱮ ᱵᱟᱝ ᱞᱟᱜᱟᱣ ᱟᱹᱞᱤᱧ ᱜᱮᱭᱟ ᱟᱹᱞᱤᱧ ᱫᱚ᱾ ᱛᱚᱵᱩ ᱨᱮᱦᱚᱸ ᱡᱳᱨ ᱛᱮ ᱱᱚᱝᱠᱟ ᱞᱤᱧ ᱜᱚᱰ ᱡᱚᱦᱟᱨᱚᱜ ᱜᱮᱭᱟᱞᱤᱧ᱾ ᱟᱹᱞᱤᱧᱤᱡ ᱠᱩᱲᱤ ᱜᱤᱫᱽᱨᱟᱹ ᱢᱮᱱᱟᱭᱟ, ᱢᱟᱡᱷᱮ ᱢᱟᱡᱷᱮ ᱚᱱᱠᱟ ᱞᱤᱧ ᱱᱮᱦᱚᱨᱟ᱾ ᱟᱫᱚ ᱛᱚᱠᱷᱚᱱ ᱦᱟᱱᱛᱮ ᱱᱟᱛᱮ ᱨᱮᱞᱤᱧ ᱠᱷᱚᱵᱚᱨ ᱞᱤᱧ ᱟᱸᱡᱚᱢᱟ, ᱞᱟᱹᱭᱟ ᱠᱚ ᱩᱱᱠᱤᱱ ᱮᱸᱜᱟ ᱦᱚᱸ ᱫᱚᱠᱤᱱ ᱰᱟᱹᱱ ᱟᱠᱟᱱᱟ ᱠᱤᱱ, ᱱᱚᱝᱠᱟ ᱠᱤᱱ ᱥᱮᱨᱮᱧᱟ, ᱥᱩᱱᱫᱟᱹ ᱠᱤᱱ ᱫᱮᱠᱷᱟᱣᱟ, ᱥᱮᱛᱟᱜ ᱨᱮ ᱛᱳᱯᱳ ᱩᱢ ᱯᱷᱟᱨᱪᱟ ᱠᱟᱛᱮᱫ ᱠᱤᱱ ᱰᱟᱹᱱ ᱟᱠᱟᱱᱟ᱾ ᱛᱚᱵᱩ ᱨᱮᱦᱚᱸ ᱞᱤᱧ ᱞᱟᱹᱭᱫᱟ, ᱰᱟᱹᱱ ᱟᱠᱟᱱᱟᱞᱤᱧ ᱥᱮᱞᱤᱧ ᱡᱩᱜᱤᱱ ᱟᱠᱟᱱᱟ, ᱛᱚᱵᱩ ᱨᱮᱦᱚᱸ ᱢᱟᱭᱤᱱᱰ ᱨᱮ ᱵᱟᱝᱞᱤᱧ ᱦᱟᱛᱟᱣ ᱠᱟᱫᱟ᱾ ᱛᱚᱠᱷᱚᱱ ᱟᱨᱚ ᱟᱨᱦᱚᱸ ᱢᱟᱹᱡᱷᱤ ᱵᱟᱵᱟ ᱛᱟᱠᱚ ᱴᱷᱮᱱ ᱞᱤᱧ ᱪᱟᱞᱟᱣᱮᱱᱟ, ᱯᱤᱨ ᱯᱟᱨᱜᱟᱱᱟ ᱴᱷᱮᱱ ᱞᱤᱧ ᱪᱟᱞᱟᱣᱮᱱᱟ, ᱞᱟᱹᱭᱫᱟᱹᱧ, "ᱵᱟᱵᱟ, ᱟᱯᱮ ᱴᱷᱮᱱ ᱢᱟ ᱢᱤᱫ ᱥᱮᱨᱢᱟ ᱜᱟᱱ ᱞᱤᱧ ᱟᱹᱪᱩᱨᱚᱜ ᱠᱟᱱᱟ, ᱪᱮᱫᱟᱜ ᱵᱟᱯᱮ ᱧᱮᱞ ᱥᱟᱯᱷᱟ ᱠᱟᱛᱟᱞᱤᱧ ᱠᱟᱱᱟ?" ᱛᱚᱠᱷᱚᱱ ᱠᱚ ᱞᱟᱹᱭᱫᱟ, ᱞᱮᱠᱚ, "ᱟᱯᱮᱭᱤᱡ ᱢᱟᱹᱡᱷᱤ ᱵᱟᱵᱟ ᱢᱟ ᱫᱩᱲᱩᱵ ᱜᱮ ᱵᱟᱭ ᱨᱮᱵᱮᱱ ᱠᱟᱱ ᱫᱚ, ᱟᱞᱮ ᱢᱟ ᱪᱤᱠᱟᱹ ᱛᱮᱞᱮ ᱯᱷᱟᱨᱪᱟᱭ ᱛᱟᱯᱮᱭᱟ?" ᱞᱟᱹᱭ ᱫᱟᱞᱮ, "ᱛᱟᱦᱚᱞᱮ ᱡᱩᱫᱤ ᱵᱟᱯᱮ ᱯᱷᱟᱨᱪᱟ ᱫᱟᱲᱮᱭᱟᱛᱟᱞᱮᱭᱟ, ᱛᱟᱦᱚᱞᱮ ᱟᱞᱮ ᱰᱟᱦᱟᱨ ᱩᱫᱩᱜ ᱟᱞᱮ ᱯᱮ, ᱟᱞᱮ ᱡᱟᱦᱟᱸ ᱥᱮᱫ ᱜᱮᱞᱮ ᱧᱮᱞ ᱡᱚᱱᱟᱜᱼᱟ᱾" ᱛᱚᱠᱷᱚᱱ ᱠᱚ ᱞᱟᱹᱭᱫᱟ, ᱟᱵᱟᱨ ᱵᱟᱨ ᱵᱟᱨ ᱞᱮ ᱪᱟᱞᱟᱣᱱᱟ ᱢᱟᱹᱡᱷᱤ ᱵᱟᱵᱟ ᱛᱟᱠᱚ ᱴᱷᱮᱱ, ᱵᱟᱨ ᱵᱟᱨ ᱞᱮ ᱪᱟᱞᱟᱣᱱᱟ᱾ ᱛᱚᱠᱷᱚᱱ ᱟᱨᱚ ᱢᱟᱹᱡᱷᱤ ᱵᱟᱵᱟ ᱴᱷᱮᱱ ᱞᱮ ᱨᱟᱜ ᱨᱚᱫᱚᱱ ᱠᱮᱫ ᱛᱮ ᱟᱞᱮᱭᱤᱡ ᱢᱟᱹᱡᱷᱤ ᱵᱟᱵᱟᱭ ᱨᱮᱵᱮᱱ ᱱᱟᱭ᱾ ᱨᱮᱵᱮᱱ ᱮᱱᱛᱮ ᱟᱵᱟᱨ ᱫᱩᱲᱩᱵ ᱞᱮᱱᱟ, ᱢᱟᱱᱮ ᱯᱩᱲᱥᱤ ᱢᱟᱹᱡᱷᱤ ᱟᱨ ᱢᱟᱱᱮ ᱯᱤᱲ ᱯᱟᱨᱜᱟᱱᱟ ᱟᱛᱮ ᱵᱤᱪᱟᱹᱨ ᱦᱩᱭᱮᱱ ᱛᱟᱞᱮᱭᱟ᱾ ᱵᱤᱪᱟᱹᱨ ᱦᱩᱭᱮᱱ ᱛᱟᱞᱮᱭᱟ᱾ ᱤᱱᱟᱹ ᱵᱤᱪᱟᱹᱨ ᱨᱮᱠᱚ ᱧᱮᱞ ᱠᱮᱫ ᱛᱟᱞᱮᱭᱟ ᱢᱟᱹᱡᱷᱤ ᱵᱟᱵᱟ ᱛᱟᱠᱚ ᱡᱮ ᱟᱞᱮ ᱥᱮᱫ ᱫᱚ, ᱟᱞᱮ ᱫᱚ ᱠᱟᱛᱷᱟ ᱵᱟᱠᱚ ᱨᱚᱲ ᱦᱚᱪᱚ ᱟᱞᱮ ᱠᱟᱱᱟ᱾ ᱟᱞᱮ ᱟᱛᱳ ᱢᱟᱹᱡᱷᱤ ᱵᱟᱵᱟ ᱟᱞᱮ ᱥᱮᱫ ᱫᱚ ᱠᱟᱛᱷᱟ ᱵᱟᱭ ᱨᱚᱲ ᱦᱚᱪᱚ ᱟᱞᱮ ᱠᱟᱱᱟ᱾ ᱡᱟᱦᱟᱸ ᱢᱤᱫᱴᱟᱝ ᱵᱟᱨᱭᱟ ᱠᱟᱛᱷᱟ ᱞᱮ ᱨᱚᱲ ᱠᱟᱫᱟ, ᱟᱫᱚ ᱵᱟᱝ, ᱟᱞᱮ ᱥᱮᱫ ᱫᱚ ᱠᱟᱛᱷᱟ ᱜᱮ ᱠᱳᱱᱳ ᱵᱟᱠᱚ ᱨᱚᱲ ᱦᱚᱪᱚ ᱟᱞᱮ ᱠᱟᱱᱟ᱾ ᱟᱹᱞᱤᱧ ᱫᱚ ᱛᱤᱨᱞᱟᱹ ᱦᱚᱯᱚᱱ ᱠᱟᱱ ᱫᱚᱞᱤᱧ, ᱟᱹᱞᱤᱧ ᱫᱚ ᱵᱮᱥᱤ ᱠᱟᱛᱷᱟ ᱵᱟᱠᱚ ᱞᱟᱹᱭ ᱦᱚᱪᱚ ᱟᱹᱞᱤᱧ ᱠᱟᱱᱟ᱾ ᱟᱫᱚ ᱵᱟᱠᱚ ᱞᱟᱹᱭ ᱦᱚᱪᱚ ᱟᱹᱵᱤᱱ ᱠᱷᱟᱱ ᱚᱸᱰᱮ ᱠᱷᱚᱱᱟᱜ ᱫᱚ ᱟᱨ ᱪᱮᱫ ᱵᱟᱨᱛᱟ ᱠᱟᱛᱷᱟ ᱵᱤᱱ ᱞᱟᱹᱭ ᱫᱟᱲᱮᱭᱟᱜᱼᱟ? ᱛᱚᱠᱷᱚᱱ ᱢᱟᱹᱡᱷᱤ ᱵᱟᱵᱟ ᱢᱤᱫᱴᱟᱝ ᱮ ᱯᱷᱟᱭᱞᱮᱱ ᱦᱚᱴᱚ ᱠᱟᱫᱟ, ᱯᱤᱲ ᱯᱟᱨᱜᱟᱱᱟ ᱟᱨ ᱯᱩᱲᱥᱤ ᱢᱟᱹᱡᱷᱤ ᱠᱚ ᱯᱷᱟᱭᱞᱮᱱ ᱦᱚᱴᱚ ᱠᱟᱫ ᱛᱟᱞᱮᱭᱟ ᱡᱮ ᱟᱯᱮ ᱫᱚ ᱵᱚᱸᱜᱟ ᱵᱩᱨᱩ ᱵᱤᱥᱚᱭ ᱛᱮ ᱱᱚᱝᱠᱟ ᱠᱟᱹᱭᱡᱟᱹ ᱠᱷᱟᱹᱯᱟᱹᱨᱤ ᱥᱤᱨᱡᱟᱹᱣ ᱟᱠᱟᱱ ᱛᱟᱯᱮᱭᱟ, ᱟᱵᱚ ᱫᱚ ᱡᱟᱦᱮᱨ ᱵᱚᱸᱜᱟ ᱴᱷᱮᱱ ᱜᱮ ᱨᱩᱢ ᱰᱟᱠᱟᱣ ᱠᱟᱛᱮ ᱵᱚᱱ ᱧᱮᱞ ᱯᱷᱟᱨᱪᱟᱭᱟ᱾ ᱛᱟᱦᱚᱞᱮ ᱟᱞᱮ ᱢᱟᱱᱮ ᱢᱟᱹᱡᱷᱤ ᱵᱟᱵᱟ ᱠᱚ ᱞᱟᱹᱭ ᱦᱚᱴᱚᱣᱟᱫ ᱞᱮᱭᱟ ᱡᱮ ᱟᱞᱮ ᱱᱟᱜ ᱠᱷᱟᱱ ᱟᱞᱮ ᱞᱮ ᱡᱟᱱᱟᱣ ᱟᱯᱮᱭᱟ ᱡᱮ ᱱᱚᱣᱟ ᱨᱮᱱᱟᱜ ᱫᱟᱹᱵᱤ ᱫᱚ ᱟᱯᱮ ᱜᱚᱜ ᱦᱩᱭᱩᱜ ᱛᱟᱯᱮᱭᱟ, ᱪᱮᱫ ᱡᱮ ᱨᱩᱢ ᱰᱟᱠᱟᱣ ᱨᱮᱱᱟᱜ ᱡᱟᱦᱟᱸ ᱥᱟᱢᱟᱱ ᱠᱚ ᱞᱟᱜᱟᱜ ᱛᱟᱯᱮᱭᱟ ᱟᱯᱮ ᱠᱤᱨᱤᱧ ᱦᱩᱭᱩᱜ ᱛᱟᱯᱮᱭᱟ᱾ ᱛᱟᱭ ᱠᱷᱟᱱ ᱛᱟᱭ ᱯᱩᱲᱥᱤ ᱢᱟᱹᱡᱷᱤ ᱡᱟᱦᱟᱸ ᱠᱚ ᱞᱟᱹᱭ ᱦᱚᱴᱚᱣᱟᱫ ᱞᱮᱭᱟ ᱵᱟᱵᱟ ᱛᱟᱠᱚ, ᱯᱤᱲ ᱯᱟᱨᱜᱟᱱᱟ ᱵᱟᱵᱟ ᱛᱟᱠᱚ ᱠᱚ ᱞᱟᱹᱭ ᱦᱚᱴᱚᱣᱟᱫ ᱞᱮᱭᱟ, ᱟᱞᱮ ᱞᱮ ᱢᱟᱱᱟᱣ ᱵᱟᱛᱟᱣ ᱠᱮᱫᱟ᱾ ᱟᱞᱮ ᱯᱩᱱ ᱚᱲᱟᱜ ᱛᱮ ᱞᱟᱹᱭ ᱫᱟᱞᱮ ᱦᱮᱸ, ᱟᱞᱮ ᱞᱮ ᱢᱟᱱᱟᱣ ᱵᱟᱛᱟᱣᱟ᱾ ᱛᱟᱦᱚᱞᱮ ᱟᱵᱚᱨᱮᱱ ᱢᱟᱨᱟᱝ ᱵᱩᱨᱩ ᱡᱟᱦᱮᱨ ᱟᱭᱳ ᱡᱮ ᱡᱟᱦᱟᱸ ᱠᱤᱱ ᱞᱟᱹᱭᱟ ᱚᱱᱟ ᱜᱮᱵᱚᱱ ᱢᱟᱱᱟᱣ ᱵᱟᱛᱟᱣᱟ, ᱨᱩᱢ ᱰᱟᱠᱟᱣ ᱠᱟᱛᱮ ᱜᱮᱵᱚᱱ ᱧᱮᱞᱟ᱾ ᱛᱚᱠᱷᱚᱱ ᱟᱞᱮ ᱪᱮᱫ ᱠᱚ ᱪᱤᱠᱟᱹ ᱠᱮᱫ ᱞᱮᱭᱟ, ᱥᱚᱱᱤᱵᱟᱨ ᱫᱩᱲᱩᱵ ᱦᱩᱭ ᱠᱟᱱᱟ ᱛᱚ, ᱨᱚᱵᱤᱵᱟᱨ ᱥᱳᱢᱵᱟᱨ ᱦᱤᱞᱳᱜ ᱟᱞᱮ ᱢᱟ ᱵᱟᱝᱞᱮ ᱵᱟᱲᱟᱭᱟ, ᱡᱷᱚᱛᱚ ᱢᱟᱱᱮ ᱡᱤᱞ ᱦᱟᱹᱠᱩ ᱡᱷᱚᱛᱚ ᱠᱤᱪᱷᱩ ᱞᱮ ᱡᱚᱢ ᱠᱟᱫᱟᱞᱮ᱾ ᱮᱵᱟᱨᱮ ᱧᱤᱫᱟᱹ 8ᱴᱟ ᱫᱤᱠᱮ ᱠᱚ ᱪᱟᱞᱟᱣ ᱠᱟᱱᱟ᱾ ᱟᱵᱟᱨ 8ᱴᱟ ᱫᱤᱠᱮ ᱟᱹᱞᱤᱧ ᱠᱚ ᱦᱚᱦᱚᱣᱟᱞᱤᱧ ᱠᱟᱱᱟ ᱮᱸᱜᱟ ᱦᱚᱱ, ᱡᱮ ᱢᱮᱱᱟᱜ ᱵᱤᱱ ᱠᱷᱟᱱ, ᱵᱟᱹᱦᱩ ᱩᱰᱩᱝᱚᱜ ᱵᱤᱱ᱾ ᱟᱫᱚᱧ ᱞᱟᱹᱭᱫᱟ, ᱪᱮᱫᱟᱜ ᱱᱩᱱᱟᱹᱜ ᱧᱤᱫᱟᱹ ᱯᱮ ᱦᱚᱦᱚᱣᱟᱞᱤᱧ ᱠᱟᱱᱟ? ᱞᱟᱹᱭᱫᱟ, ᱩᱰᱩᱝᱚᱜ ᱟᱹᱵᱤᱱ ᱛᱚ᱾ ᱟᱫᱚ ᱪᱮᱫ? ᱟᱫᱚ ᱞᱟᱹᱭ ᱫᱟᱠᱚ, ᱱᱚᱝᱠᱟ ᱜᱟᱯᱟᱱᱚᱜ ᱚᱱᱠᱟ ᱛᱩᱯᱩ ᱩᱢ ᱯᱷᱟᱨᱪᱟᱜ ᱵᱤᱱ ᱟᱨ ᱱᱚᱝᱠᱟ ᱚᱲᱟᱜ ᱠᱚ ᱜᱮᱡ ᱜᱩᱨᱤᱡ ᱵᱤᱱ ᱟᱨ ᱥᱮᱸᱜᱮᱞ ᱫᱷᱚᱨᱟᱣ ᱵᱚᱱᱫᱚ, ᱟᱛᱳ ᱨᱮ ᱢᱤᱫᱴᱟᱝ ᱠᱟᱹᱢᱤ ᱦᱮᱱᱟᱜ ᱛᱟᱵᱚᱱᱟ᱾ ᱟᱫᱚ ᱞᱤᱧ ᱞᱟᱹᱭᱫᱟ, ᱟᱛᱳ ᱨᱮᱫᱚ ᱪᱮᱫ ᱠᱟᱹᱢᱤ ᱦᱮᱱᱟᱜ ᱛᱟᱵᱚᱱᱟ? ᱛᱚᱠᱷᱚᱱ ᱟᱹᱞᱤᱧ ᱢᱟᱱᱮ ᱯᱟᱨᱜᱟᱱᱟ ᱵᱟᱵᱟ ᱛᱟᱠᱚ ᱴᱷᱮᱱ ᱧᱤᱫᱟᱹ ᱜᱮᱞᱤᱧ ᱠᱷᱟᱱ ᱞᱤᱧ ᱯᱷᱳᱱ ᱞᱤᱧ ᱞᱟᱜᱟᱣ ᱠᱮᱫᱟ᱾ ᱛᱚᱠᱷᱚᱱ ᱯᱟᱨᱜᱟᱱᱟ ᱵᱟᱵᱟ ᱛᱟᱠᱚ ᱞᱤᱧ ᱠᱩᱞᱤ ᱠᱮᱫ ᱠᱚᱣᱟ, ᱞᱟᱹᱭᱫᱟᱹᱧ, ᱵᱟᱵᱟ, ᱟᱯᱮ ᱢᱟ ᱫᱩᱲᱩᱵ ᱠᱟᱛᱮ ᱯᱮ ᱜᱚᱴᱟ ᱴᱚᱠᱟᱫᱟ ᱡᱮ ᱟᱯᱮ ᱯᱮ ᱡᱟᱱᱟᱣ ᱟᱞᱮᱭᱟ, ᱟᱯᱮ ᱢᱟ ᱵᱟᱯᱮ ᱡᱟᱱᱟᱣᱟᱫ ᱞᱮ ᱫᱚ, ᱟᱨ ᱪᱤᱠᱟᱹᱛᱮ ᱟᱞᱮ ᱜᱟᱯᱟ ᱠᱚ ᱨᱩᱢ ᱰᱟᱠᱟᱣ ᱛᱟᱞᱮ, ᱜᱟᱯᱟ ᱠᱚ ᱥᱩᱨ ᱠᱚ ᱢᱮᱛᱟᱞᱮ ᱠᱟᱱᱟ?" ᱛᱚᱠᱷᱚᱱ ᱟᱞᱮᱨᱮᱱ ᱯᱩᱲᱥᱤ ᱵᱟᱵᱟ ᱥᱮ ᱯᱟᱨᱜᱟᱱᱟ ᱵᱟᱵᱟ ᱛᱟᱠᱚ ᱠᱚ ᱢᱮᱛᱟᱫ ᱞᱮᱭᱟ ᱡᱮ, "ᱵᱟᱝ, ᱟᱞᱮ ᱴᱷᱮᱱ ᱡᱚᱠᱷᱚᱱ ᱠᱷᱚᱵᱚᱨ ᱵᱟᱝ ᱥᱮᱴᱮᱨ ᱟᱠᱟᱱᱟ, ᱟᱯᱮ ᱫᱚ ᱜᱟᱯᱟ ᱱᱚᱣᱟ ᱫᱩᱲᱩᱵ ᱨᱮ ᱟᱞᱚᱯᱮ ᱥᱩᱨᱩᱜᱼᱟ", ᱚᱱᱠᱟ ᱠᱚ ᱞᱟᱹᱭᱟᱫ ᱞᱮᱭᱟ᱾ ᱛᱟᱨᱯᱚᱨᱮ ᱟᱨᱦᱚᱸ ᱠᱚ ᱯᱷᱳᱱ ᱟᱞᱮ ᱠᱟᱱᱟ, ᱞᱟᱹᱭ ᱫᱟᱠᱚ, "ᱵᱟᱝ, ᱟᱨ ᱡᱟᱦᱟᱸ ᱜᱮ ᱟᱯᱮ ᱟᱛᱳ ᱨᱮᱱ ᱦᱚᱲ ᱠᱚ ᱞᱟᱹᱭ ᱠᱟᱫᱟ ᱛᱚ, ᱛᱟᱦᱚᱞᱮ ᱜᱟᱯᱟ ᱜᱮ ᱵᱟᱝ ᱜᱮ ᱵᱟᱯᱮ ᱵᱟᱨ ᱟᱠᱟᱫ, ᱡᱟᱦᱟᱸ ᱠᱚ ᱞᱟᱹᱭ ᱟᱯᱮ ᱠᱟᱱᱟ, ᱛᱩᱯᱩ ᱩᱢ ᱯᱷᱟᱨᱪᱟ ᱠᱟᱛᱮ ᱥᱮᱴᱮᱨᱚᱜ ᱯᱮ᱾" ᱢᱟᱱᱮ ᱵᱟᱨ ᱯᱮ ᱫᱷᱟᱣ ᱟᱱᱟ ᱟᱞᱮ ᱟᱨᱦᱚᱸ ᱚᱰᱟᱨ ᱠᱚ ᱮᱢ ᱠᱟᱜ ᱞᱮᱭᱟ ᱡᱮ ᱥᱩᱨ ᱦᱩᱭᱩᱜ ᱛᱟᱯᱮᱭᱟ᱾ ᱟᱫᱚᱞᱮ ᱥᱩᱨ ᱮᱱᱟᱞᱮ᱾ ᱟᱫᱚ ᱚᱱᱠᱟ ᱠᱚ ᱟᱬᱜᱚ ᱨᱩᱢ ᱰᱟᱠᱟᱣ ᱠᱮᱫᱟᱞᱮ᱾ ᱡᱟᱦᱟᱸ ᱢᱟᱱᱮ ᱵᱟᱨ ᱦᱚᱲ, ᱡᱟᱦᱟᱸ ᱰᱟᱺᱜᱩᱣᱟᱹ ᱠᱚᱲᱟ ᱜᱤᱫᱽᱨᱟᱹ ᱢᱟᱱᱮ ᱦᱟᱴᱟᱜ ᱨᱮᱠᱚ ᱜᱷᱟᱥᱟᱣ ᱦᱚᱪᱚ ᱠᱮᱫ ᱠᱤᱱᱟ ᱟᱫᱽᱣᱟ ᱪᱟᱣᱞᱮ, ᱩᱱᱠᱤᱱᱟᱜ ᱫᱚ ᱠᱳᱱᱳ ᱵᱚᱦᱚᱜ ᱫᱚ ᱵᱟᱝ ᱟᱹᱪᱩᱨ ᱞᱮᱱ ᱛᱟᱹᱠᱤᱱᱟ᱾ ᱡᱮ ᱵᱟᱨᱜᱤᱞ ᱠᱚ ᱵᱚᱦᱚᱜ ᱟᱹᱪᱩᱨᱮᱱ ᱛᱟᱠᱚᱣᱟ, ᱟᱹᱪᱩᱨᱮᱱ ᱛᱟᱠᱚᱣᱟ᱾ ᱮᱵᱟᱨᱮ ᱪᱮᱫ ᱠᱚᱪᱚ ᱫᱚᱢᱮ ᱠᱚ ᱞᱟᱹᱭ ᱵᱟᱲᱟ ᱠᱮᱫᱟ᱾ ᱟᱞᱮ ᱢᱟ ᱚᱸᱰᱮ ᱫᱚ ᱵᱟᱠᱚ ᱥᱩᱨ ᱦᱚᱪᱚ ᱠᱟᱜ ᱞᱮᱭᱟ ᱛᱚ, ᱟᱞᱮ ᱫᱚ ᱵᱟᱠᱚ ᱥᱩᱨ ᱦᱚᱪᱚ ᱠᱟᱜ ᱞᱮᱭᱟ᱾ ᱦᱟᱯᱮ, ᱟᱫᱚ ᱢᱟᱹᱡᱷᱤ ᱵᱟᱵᱟ ᱛᱟᱠᱚ ᱠᱚ ᱦᱚᱦᱚᱣᱟᱞᱮ ᱠᱟᱱᱟ ᱡᱮ ᱜᱚᱸᱥᱟᱭ ᱠᱚ ᱦᱚᱦᱚᱣᱟᱯᱮ ᱠᱟᱱᱟ᱾ ᱜᱚᱸᱥᱟᱭ ᱴᱷᱮᱱ ᱞᱮ ᱪᱟᱞᱟᱣ ᱱᱟᱞᱮ, ᱟᱹᱞᱤᱧ ᱞᱤᱧ ᱪᱟᱞᱟᱣᱱᱟ᱾ ᱛᱟᱨᱯᱚᱨᱮ ᱜᱚᱸᱥᱟᱭ ᱴᱷᱮᱱ ᱠᱩᱠᱞᱤ ᱞᱤᱧ ᱫᱚᱦᱚ ᱠᱮᱫᱟ᱾ ᱜᱚᱸᱥᱟᱭ ᱠᱚ ᱢᱮᱛᱟᱞᱤᱧ ᱠᱟᱱᱟ, "ᱡᱟᱦᱟᱸ ᱰᱟᱦᱟᱨ ᱛᱮᱵᱤᱱ ᱛᱟᱲᱟᱢ ᱟᱠᱟᱫᱟ, ᱱᱚᱣᱟ ᱰᱟᱦᱟᱨ ᱫᱚ ᱟᱹᱵᱤᱱᱟᱜ ᱫᱚ ᱵᱟᱹᱲᱤᱡ ᱜᱮᱛᱟᱵᱤᱱᱟ᱾ ᱱᱚᱣᱟ ᱫᱚ ᱵᱟᱨ ᱵᱟᱨ ᱞᱤᱧ ᱵᱟᱪᱷᱟᱣᱮᱫ ᱵᱤᱱᱟ, ᱱᱚᱣᱟ ᱰᱟᱦᱟᱨ ᱛᱮᱵᱤᱱ ᱛᱟᱲᱟᱢ ᱟᱠᱟᱫᱟ, ᱟᱹᱵᱤᱱᱟᱜ ᱫᱚ ᱵᱟᱹᱲᱤᱡ ᱜᱮᱛᱟᱵᱤᱱᱟ᱾" ᱟᱫᱚᱞᱤᱧ ᱞᱟᱹᱭᱫᱟ, "ᱜᱚᱸᱥᱟᱭ, ᱟᱹᱞᱤᱧ ᱢᱟ ᱱᱚᱣᱟ ᱜᱮᱞᱤᱧ ᱠᱟᱹᱢᱤᱭᱮᱫ ᱫᱚ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚᱜᱮᱞᱤᱧ ᱥᱮᱵᱟ ᱡᱚᱛᱱᱚᱭᱮᱫ ᱠᱚᱣᱟ ᱛᱚ, ᱟᱫᱚ ᱥᱮᱛᱟᱜ ᱟᱹᱭᱩᱵ ᱩᱱᱠᱩ ᱜᱮᱛᱚ᱾" ᱞᱟᱹᱭᱫᱟ, "ᱵᱟᱝ, ᱵᱟᱝ, ᱩᱱᱠᱩ ᱫᱚ ᱵᱟᱹᱵᱤᱱ ᱥᱮᱵᱟ ᱡᱚᱛᱱᱚᱭᱮᱫ ᱠᱚᱣᱟ, ᱟᱹᱵᱤᱱ ᱫᱚ ᱚᱱᱱᱚ ᱠᱤᱪᱷᱩ᱾" ᱞᱟᱹᱭ ᱫᱟᱞᱤᱧ, "ᱟᱹᱞᱤᱧ ᱢᱟ ᱟᱹᱵᱤᱱ ᱜᱮᱵᱤᱱ ᱥᱮᱵᱟᱭᱮᱫ ᱵᱤᱱ ᱫᱚᱞᱤᱧ ᱥᱮᱛᱟᱜ ᱟᱹᱭᱩᱵ ᱛᱩᱯᱩ ᱩᱢ ᱯᱷᱟᱨᱪᱟ ᱠᱟᱛᱮ᱾" ᱞᱟᱹᱭᱫᱟ, "ᱵᱟᱝ, ᱟᱹᱵᱤᱱ ᱫᱚ ᱵᱟᱝ᱾" ᱞᱟᱹᱭ, "ᱟᱹᱞᱤᱧᱟᱜ ᱚᱲᱟᱜ, ᱟᱹᱵᱤᱱᱟᱜ ᱚᱲᱟᱜ ᱨᱮ ᱡᱟᱦᱟᱸ ᱠᱤᱪᱷᱩ ᱢᱮᱱᱟᱜᱼᱟ, ᱚᱱᱟ ᱠᱚ ᱦᱤᱛᱚᱜ ᱱᱤᱛ ᱫᱚ ᱱᱤᱭᱟᱹ ᱛᱮᱜᱮ ᱟᱹᱵᱤᱱ ᱵᱷᱟᱥᱟᱣ ᱜᱤᱰᱤ ᱦᱩᱭᱩᱜ ᱛᱟᱹᱵᱤᱱᱟ᱾" ᱟᱹᱞᱤᱧ ᱩᱱ ᱨᱮᱞᱤᱧ ᱞᱟᱹᱭᱫᱟ, "ᱟᱹᱞᱤᱧᱟᱜ ᱚᱲᱟᱜ ᱨᱮᱢᱟ ᱱᱩᱠᱩ ᱢᱟᱱᱮ ᱯᱷᱩᱞᱳ ᱡᱷᱟᱱᱚ ᱪᱤᱛᱟᱹᱨ ᱢᱮᱱᱟᱜᱼᱟ, ᱟᱨ ᱥᱤᱫᱩ ᱠᱟᱹᱱᱦᱩ ᱪᱤᱛᱟᱹᱨ ᱢᱮᱱᱟᱜᱼᱟ, ᱟᱨ ᱱᱩᱠᱩ ᱵᱤᱨ ᱵᱟᱱᱴᱟ ᱠᱚ ᱪᱤᱛᱟᱹᱨ ᱮᱢᱟᱱ ᱛᱮᱢᱟᱱ ᱢᱮᱱᱟᱜᱼᱟ᱾ ᱟᱹᱞᱤᱧᱟᱜ ᱚᱲᱟᱜ ᱨᱮᱫᱚ ᱟᱨᱚ ᱚᱱᱱᱚ ᱠᱤᱪᱷᱩ ᱫᱚ ᱵᱟᱹᱱᱩᱜᱼᱟ᱾ ᱟᱨ ᱱᱚᱣᱟ ᱟᱜᱼᱥᱟᱨ ᱠᱟᱹᱯᱤ ᱢᱮᱱᱟᱜᱼᱟ᱾" ᱞᱟᱹᱭ ᱫᱟᱠᱚ, "ᱱᱚᱣᱟ ᱟᱜᱼᱥᱟᱨ ᱠᱟᱹᱯᱤ ᱫᱚ ᱟᱹᱞᱤᱧᱟᱜ ᱫᱚ ᱵᱟᱝ ᱠᱟᱱᱟ᱾ ᱱᱚᱣᱟ ᱟᱜᱼᱥᱟᱨ ᱠᱟᱹᱯᱤ ᱟᱹᱵᱤᱱᱟᱜ ᱫᱚ ᱵᱟᱝ, ᱚᱠᱟ ᱠᱷᱚᱱ ᱵᱤᱱ ᱟᱹᱜᱩ ᱠᱟᱣᱱᱟ? ᱟᱹᱵᱤᱱ ᱱᱤᱛᱚᱜ ᱜᱮ ᱟᱹᱵᱤᱱ ᱵᱟᱹᱜᱤ ᱦᱩᱭᱩᱜ ᱛᱟᱹᱵᱤᱱᱟ, ᱱᱤᱭᱟᱹ ᱫᱩᱲᱩᱵ ᱛᱮ ᱵᱟᱹᱜᱤ ᱦᱩᱭᱩᱜ ᱛᱟᱹᱵᱤᱱᱟ, ᱵᱟᱝᱠᱷᱟᱱ ᱜᱚᱸᱥᱟᱭ ᱠᱚ ᱱᱤᱛᱚᱜ ᱫᱚ ᱦᱟᱯᱟ ᱠᱚ ᱥᱟᱵ ᱮᱫᱟ᱾" ᱟᱫᱚ ᱞᱤᱧ ᱞᱟᱹᱭᱫᱟ, "ᱜᱚᱸᱥᱟᱭ, ᱟᱹᱞᱤᱧ ᱢᱟ ᱵᱷᱟᱜᱮ ᱜᱮᱞᱤᱧ ᱠᱟᱹᱢᱤᱭᱮᱫ ᱫᱚ᱾" ᱟᱹᱞᱤᱧ ᱫᱚ ᱵᱟᱨ ᱵᱟᱨ ᱞᱤᱧ ᱥᱤᱠᱟᱹᱨ ᱠᱟᱱᱟ᱾ ᱞᱟᱹᱭ ᱫᱟᱞᱤᱧ, "ᱛᱟᱦᱚᱞᱮ ᱟᱹᱵᱤᱱᱟᱜ ᱡᱤᱱᱤᱥ ᱟᱹᱵᱤᱱ ᱡᱩᱫᱤ ᱵᱟᱹᱵᱤᱱ ᱧᱮᱞ ᱴᱷᱟᱹᱣᱠᱟᱹᱭᱟ ᱜᱚᱸᱥᱟᱭ, ᱛᱟᱦᱚᱞᱮ ᱟᱹᱵᱤᱱ ᱜᱮ ᱟᱹᱞᱤᱧᱟᱜ ᱚᱲᱟᱜ ᱨᱮ ᱥᱮᱱ ᱠᱟᱛᱮ ᱧᱮᱞ ᱵᱤᱱ, ᱧᱮᱞ ᱠᱟᱛᱮ ᱪᱮᱫ ᱡᱤᱱᱤᱥ ᱠᱚ ᱪᱟᱯᱟᱫ ᱜᱤᱰᱤ ᱦᱩᱭᱩᱜᱼᱟ, ᱟᱹᱵᱤᱱ ᱜᱮ ᱜᱤᱰᱤ ᱦᱚᱴᱚ ᱠᱟᱛᱟᱞᱤᱧ ᱵᱤᱱ᱾ ᱟᱵᱟᱨ ᱚᱱᱟ ᱠᱟᱛᱷᱟ ᱵᱤᱱ ᱞᱟᱹᱭᱟ, ᱟᱹᱵᱤᱱ ᱚᱱᱟ ᱡᱟᱦᱟᱸ ᱞᱤᱧ ᱞᱟᱹᱭᱟᱵᱤᱱ ᱠᱟᱱᱟ ᱵᱟᱹᱜᱤ ᱦᱩᱭᱩᱜ ᱛᱟᱹᱵᱤᱱᱟ, ᱱᱤᱭᱟᱹ ᱫᱩᱲᱩᱵ ᱛᱮ ᱵᱟᱹᱜᱤ ᱦᱩᱭᱩᱜ ᱛᱟᱹᱵᱤᱱᱟ᱾" ᱟᱫᱚ ᱞᱤᱧ ᱞᱟᱹᱭᱫᱟ, "ᱜᱚᱸᱥᱟᱭ, ᱟᱹᱞᱤᱧ ᱢᱟ ᱠᱟᱲᱟ ᱢᱟᱹᱱᱢᱤ ᱛᱚ, ᱟᱹᱞᱤᱧ ᱛᱚ ᱵᱟᱹᱞᱤᱧ ᱵᱩᱡᱷᱟᱹᱣᱟ᱾" ᱪᱮᱫ ᱠᱚᱞᱤᱧ ᱪᱟᱯᱟᱫ ᱜᱤᱰᱤᱭᱟ, ᱪᱮᱫ ᱠᱚᱞᱤᱧ ᱫᱚᱦᱚᱭᱟ? ᱟᱨᱚ ᱯᱚᱨᱮ ᱫᱤᱱ ᱛᱮ ᱜᱚᱸᱥᱟᱭ ᱵᱤᱱ ᱟᱬᱜᱚᱱ ᱛᱮ ᱟᱨᱚ ᱵᱤᱱ ᱢᱮᱛᱟᱞᱤᱧᱟ ᱡᱮ ᱟᱹᱵᱤᱱ ᱫᱚ ᱱᱚᱣᱟ ᱠᱚ ᱵᱤᱱ ᱵᱟᱹᱵᱤᱱ ᱜᱤᱰᱤ ᱠᱮᱫᱟ᱾ ᱟᱹᱞᱤᱧ ᱫᱚ ᱚᱦᱚᱞᱤᱧ ᱜᱤᱰᱤ ᱠᱮᱭᱟ᱾ ᱟᱹᱵᱤᱱ ᱜᱮ ᱵᱚᱞᱚ ᱠᱟᱛᱮ ᱪᱮᱫ ᱠᱚ ᱢᱮᱱᱟᱜᱼᱟ, ᱟᱹᱵᱤᱱ ᱫᱚ ᱵᱚᱸᱜᱟ ᱠᱟᱱᱟ ᱵᱤᱱ, ᱡᱮᱦᱮᱛᱩ ᱜᱚᱸᱥᱟᱭ ᱠᱟᱱᱟ ᱵᱤᱱ᱾ ᱟᱹᱞᱤᱧ ᱫᱚ ᱠᱟᱲᱟ ᱢᱟᱹᱱᱢᱤ ᱢᱟᱹᱭᱡᱩ ᱦᱚᱯᱚᱱ ᱵᱟᱹᱞᱤᱧ ᱵᱩᱡᱷᱟᱹᱣᱟ᱾ ᱟᱵᱟᱨ ᱚᱱᱟ ᱠᱟᱛᱷᱟ ᱵᱤᱱ ᱞᱟᱹᱭᱟ ᱡᱮ ᱟᱹᱞᱤᱧ ᱞᱟᱹᱭ ᱟᱹᱵᱤᱱ ᱠᱟᱱᱟ, ᱟᱹᱵᱤᱱ ᱱᱤᱭᱟᱹ ᱫᱩᱲᱩᱵ ᱛᱮ ᱵᱟᱹᱜᱤ ᱦᱩᱭᱩᱜ ᱛᱟᱹᱵᱤᱱᱟ, ᱛᱚᱠᱷᱚᱱ ᱜᱚᱸᱥᱟᱭ ᱠᱚ ᱦᱟᱯᱟ ᱠᱚ ᱦᱩᱨᱦᱩᱨᱟᱹᱣ ᱟᱹᱞᱤᱧ ᱠᱟᱱᱟ᱾ ᱦᱟᱯᱟ ᱦᱩᱨᱦᱩᱨᱟᱹᱣ ᱢᱟᱱᱮ ᱱᱮᱠᱚ ᱫᱟᱞ ᱱᱮᱠᱚ ᱵᱟᱝ᱾ ᱟᱫᱚ ᱞᱤᱧ ᱞᱟᱹᱭᱟ, ᱜᱚᱸᱥᱟᱭ, ᱟᱹᱞᱤᱧ ᱢᱟ ᱠᱟᱲᱟ ᱢᱟᱹᱱᱢᱤ ᱵᱷᱟᱜᱮ ᱜᱮᱞᱤᱧ ᱠᱟᱹᱢᱤᱭᱮᱫ ᱫᱚ, ᱟᱹᱞᱤᱧ ᱫᱚ ᱠᱷᱟᱨᱟᱯ ᱢᱟᱞᱤᱧ ᱠᱟᱹᱢᱤᱭᱮᱫᱟ᱾ ᱟᱵᱟᱨ ᱚᱱᱟ ᱵᱟᱨ ᱵᱟᱨ ᱚᱱᱟ ᱠᱟᱛᱷᱟ ᱜᱮᱵᱤᱱ ᱞᱟᱹᱭᱟ, ᱱᱚᱣᱟ ᱪᱤᱛᱟᱹᱨ ᱠᱚ ᱡᱟᱦᱟᱸ ᱢᱮᱱᱟᱜ ᱛᱟᱹᱵᱤᱱᱟ ᱟᱹᱵᱤᱱᱟᱜ ᱚᱲᱟᱜ ᱨᱮ, ᱟᱜᱼᱥᱟᱨ ᱠᱟᱹᱯᱤ ᱠᱚ, ᱚᱱᱟ ᱟᱹᱞᱤᱧᱟᱜ ᱫᱚ ᱵᱟᱝ ᱠᱟᱱᱟ᱾ ᱛᱟᱦᱚᱞᱮ ᱟᱹᱵᱤᱱᱟᱜ ᱵᱟᱝ ᱠᱟᱱ ᱠᱷᱟᱱ ᱟᱹᱞᱤᱧ ᱵᱟᱨ ᱵᱟᱨ ᱞᱤᱧ ᱞᱟᱹᱭᱟ, ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱜᱮ ᱛᱚ ᱠᱟᱱᱟᱞᱤᱧ᱾ ᱟᱹᱵᱤᱱ ᱫᱚ ᱛᱟᱦᱚᱞᱮ ᱚᱠᱚᱭ ᱠᱟᱱᱟ ᱵᱤᱱ? ᱛᱟᱦᱚᱞᱮ ᱟᱹᱵᱤᱱᱟᱜ ᱪᱤᱛᱟᱹᱨ ᱟᱹᱵᱤᱱ ᱛᱮᱜᱮ ᱪᱟᱯᱟᱫ ᱜᱤᱰᱤ ᱵᱤᱱ ᱟᱨ ᱟᱹᱵᱤᱱᱟᱜ ᱥᱟᱢᱟᱱ ᱟᱹᱵᱤᱱ ᱛᱮᱜᱮ ᱪᱟᱯᱟᱫ᱾ ᱵᱟᱝ, ᱟᱹᱵᱤᱱᱟᱜ ᱥᱟᱢᱟᱱ ᱟᱹᱞᱤᱧ ᱫᱚ ᱵᱟᱹᱞᱤᱧ ᱡᱚᱴᱮᱫᱟ, ᱵᱟᱹᱞᱤᱧ ᱡᱚᱴᱮᱫᱟ᱾ ᱱᱤᱭᱟᱹ ᱫᱩᱲᱩᱵ ᱛᱮ ᱪᱟᱯᱟᱫ ᱜᱤᱰᱤ ᱦᱩᱭᱩᱜ ᱛᱟᱹᱵᱤᱱᱟ᱾ ᱵᱟᱹᱵᱤᱱ ᱪᱟᱯᱟᱫ ᱜᱤᱰᱤ ᱢᱟ ᱟᱹᱵᱤᱱ ᱱᱚᱣᱟ ᱟᱛᱳ ᱨᱮ ᱛᱟᱦᱮᱱ ᱵᱟᱹᱵᱤᱱ ᱧᱟᱢᱟ᱾ ᱟᱹᱞᱤᱧ ᱪᱮᱫᱟᱜ ᱵᱟᱹᱞᱤᱧ ᱛᱟᱦᱮᱱᱟ? ᱪᱮᱫ ᱠᱟᱨᱚᱱ ᱛᱮ ᱵᱟᱹᱞᱤᱧ ᱛᱟᱦᱮᱱᱟ? ᱵᱟᱝ, ᱱᱤᱭᱟᱹ ᱫᱩᱲᱩᱵ ᱛᱮ ᱟᱹᱵᱤᱱ ᱪᱟᱯᱟᱫ ᱜᱤᱰᱤ ᱦᱩᱭᱩᱜ ᱛᱟᱹᱵᱤᱱᱟ, ᱪᱟᱯᱟᱫ ᱜᱤᱰᱤ ᱦᱩᱭᱩᱜ ᱛᱟᱹᱵᱤᱱᱟ ᱱᱤᱭᱟᱹ ᱫᱩᱲᱩᱵ ᱛᱮ᱾ ᱟᱹᱞᱤᱧ ᱢᱟ ᱵᱟᱝᱞᱤᱧ ᱨᱮᱵᱮᱱ ᱞᱮᱱᱟ, ᱵᱟᱹᱞᱤᱧ ᱫᱩᱲᱩᱵ ᱞᱮᱱᱟ᱾ ᱦᱟᱯᱟ ᱛᱚ ᱦᱩᱨ ᱦᱩᱨᱟᱹᱣ ᱜᱚᱸᱥᱟᱭ ᱠᱚ ᱟᱫᱷᱩᱨᱟᱹ ᱠᱚ ᱠᱷᱩᱫᱟᱹᱣ ᱟᱹᱜᱩ ᱠᱮᱫ ᱞᱤᱧᱟ᱾ ᱟᱫᱚ ᱠᱷᱩᱫᱟᱹᱣ ᱟᱹᱜᱩ ᱟᱹᱞᱤᱧᱟᱜ ᱚᱲᱟᱜ ᱛᱮᱞᱤᱧ ᱵᱚᱞᱚᱭᱮᱱᱟ᱾ ᱛᱚᱠᱷᱚᱱ ᱠᱚ ᱞᱟᱹᱭᱫᱟ, ᱜᱚᱸᱥᱟᱭ ᱠᱚ ᱞᱟᱹᱭᱫᱟ, ᱡᱩᱫᱤ ᱵᱟᱹᱵᱤᱱ ᱪᱟᱯᱟᱫ ᱜᱤᱰᱤᱭᱟ ᱛᱮᱦᱮᱧ ᱢᱚᱫᱽᱫᱷᱮ ᱨᱮ, ᱟᱵᱟᱨ ᱧᱤᱫᱟᱹ ᱠᱷᱟᱱ ᱜᱮ ᱜᱚᱸᱥᱟᱭ ᱞᱮ ᱦᱤᱡᱩᱜᱼᱟ᱾ ᱟᱫᱚ ᱱᱤᱭᱟᱹ ᱦᱮᱡ ᱫᱟᱲᱮᱭᱟᱜᱼᱟ ᱯᱮ, ᱟᱯᱮᱭᱟᱜ ᱡᱤᱱᱤᱥ ᱟᱯᱮ ᱜᱮ ᱜᱤᱰᱤ ᱯᱮ, ᱟᱹᱞᱤᱧ ᱫᱚ ᱵᱟᱹᱞᱤᱧ ᱜᱤᱰᱤ ᱫᱟᱲᱮᱭᱟᱜᱼᱟ᱾ ᱚᱱᱠᱟ ᱜᱚᱸᱥᱟᱭ ᱠᱚᱞᱤᱧ ᱞᱟᱹᱭ ᱠᱟᱜ ᱠᱚᱣᱟ᱾ ᱮᱵᱟᱨᱮ ᱟᱫᱚ ᱜᱚᱸᱥᱟᱭ ᱠᱚ ᱞᱟᱹᱭᱫᱟ, ᱟᱹᱞᱤᱧ ᱨᱮᱱ ᱦᱚᱲ ᱢᱮᱱᱟᱜ ᱠᱚᱣᱟ ᱢᱟᱹᱡᱷᱤ ᱜᱚᱰᱮᱛ᱾ ᱮᱵᱟᱨᱮ ᱢᱟᱹᱡᱷᱤ ᱜᱚᱰᱮᱛ ᱦᱚᱸ ᱟᱹᱞᱤᱧ ᱴᱷᱮᱱ ᱟᱹᱣᱨᱤ ᱠᱚ ᱥᱮᱱᱚᱜᱼᱟ ᱟᱨ ᱟᱹᱣᱨᱤ ᱞᱤᱧ ᱜᱤᱰᱤᱭᱟ᱾ ᱟᱫᱚ ᱱᱚᱣᱟ ᱜᱮᱞᱤᱧ ᱞᱟᱹᱭᱫᱟ, ᱯᱟᱨᱜᱟᱱᱟ ᱵᱟᱵᱟ ᱛᱟᱠᱚ ᱴᱷᱮᱱ ᱱᱮᱦᱚᱨ ᱞᱤᱧ ᱫᱚᱦᱚᱭᱮᱫᱟ ᱡᱮ, ᱵᱟᱵᱟ, ᱦᱚᱸᱜᱼᱚᱭ ᱡᱮ ᱱᱚᱣᱟ ᱢᱟᱨᱟᱝ ᱵᱩᱨᱩ ᱡᱟᱦᱮᱨ ᱟᱭᱳ ᱞᱤᱧ ᱥᱮᱵᱟᱭᱮᱫ ᱠᱤᱱᱟ ᱟᱨ ᱦᱚᱸᱜᱼᱚᱭ ᱱᱚᱣᱟ ᱪᱷᱚᱵᱤ ᱪᱤᱛᱟᱹᱨ ᱜᱮ ᱟᱹᱞᱤᱧ ᱠᱚ ᱜᱤᱰᱤ ᱦᱚᱪᱚ ᱞᱤᱧᱟ᱾ ᱟᱜᱼᱥᱟᱨ ᱠᱟᱹᱯᱤ, ᱯᱷᱩᱞᱳ ᱡᱷᱟᱱᱚ ᱯᱷᱳᱴᱳ ᱟᱨ ᱥᱤᱫᱩ ᱠᱟᱹᱱᱩ ᱯᱷᱳᱴᱳ ᱟᱨ ᱱᱩᱠᱤᱱ ᱯᱤᱞᱪᱩ ᱦᱟᱲᱟᱢ ᱯᱤᱞᱪᱩ ᱵᱩᱲᱦᱤ ᱟᱨ ᱱᱩᱠᱤᱱ ᱛᱤᱞᱠᱟᱹ ᱢᱟᱹᱡᱷᱤ ᱟᱨ ᱱᱩᱠᱤᱱ ᱵᱤᱨ ᱵᱟᱱᱴᱟ ᱯᱷᱳᱴᱳ ᱟᱨ ᱥᱟᱹᱫᱷᱩ ᱨᱟᱢᱪᱟᱸᱫᱽ ᱯᱷᱳᱴᱳ ᱟᱨ ᱯᱷᱳᱴᱳ ᱢᱮᱱᱟᱜ ᱛᱟᱹᱞᱤᱧᱟ᱾ ᱚᱱᱟᱜᱮ ᱯᱟᱨᱜᱟᱱᱟ ᱵᱟᱵᱟ ᱴᱷᱮᱱ ᱞᱤᱧ ᱱᱮᱦᱚᱨᱚᱜ ᱠᱟᱱᱟ, ᱱᱚᱣᱟ ᱜᱮ ᱟᱹᱵᱤᱱ ᱜᱮ ᱫᱤᱥᱚᱢ ᱦᱚᱲ ᱵᱤᱪᱟᱹᱨ ᱠᱟᱛᱟᱞᱤᱧ ᱯᱮ᱾ ᱛᱚ ᱥᱟᱱᱟᱢ ᱫᱤᱥᱚᱢ ᱦᱚᱲ, ᱡᱟᱦᱟᱸ ᱫᱤᱫᱤᱭᱟᱜ ᱠᱟᱛᱷᱟ ᱵᱚᱱ ᱟᱸᱡᱚᱢ ᱠᱮᱜᱼᱟ, ᱱᱚᱣᱟ ᱫᱚ ᱵᱚᱸᱜᱟ ᱵᱩᱨᱩ ᱥᱚᱝᱠᱨᱟᱱᱛᱚ ᱡᱷᱟᱢᱮᱞᱟ ᱠᱟᱱᱟ᱾ ᱢᱮᱱᱠᱷᱟᱱ ᱯᱨᱚᱛᱛᱮᱠᱴᱤ ᱢᱟᱹᱱᱢᱤ ᱜᱮ ᱡᱟᱦᱟᱸᱭ ᱫᱚ ᱵᱟᱝ ᱡᱟᱦᱟᱸᱭ ᱵᱚᱸᱜᱟ ᱠᱚ ᱵᱚᱸᱜᱟ ᱟᱠᱚ ᱠᱟᱱ ᱛᱟᱦᱮᱸᱫ ᱜᱮ, ᱟᱨ ᱠᱚ ᱱᱤᱛ ᱦᱚᱸᱠᱚ ᱵᱚᱸᱜᱟ ᱟᱠᱚᱣᱟ ᱥᱮ ᱟᱜᱟᱢᱤ ᱫᱤᱱ ᱦᱚᱸᱠᱚ ᱵᱚᱸᱜᱟ ᱟᱠᱚᱣᱟ᱾ ᱢᱮᱱᱠᱷᱟᱱ ᱛᱮᱦᱮᱧ ᱡᱟᱦᱟᱸ ᱜᱷᱚᱴᱚᱱᱟ ᱜᱷᱚᱴᱟᱣ ᱠᱟᱱᱟ ᱯᱟᱨᱩᱞᱤᱭᱟᱹ ᱟᱛᱳ ᱨᱮ, ᱱᱩᱭ ᱫᱤᱫᱤᱭᱟᱜ ᱥᱚᱢᱚᱥᱥᱟ, ᱡᱟᱦᱟᱸ ᱞᱮᱠᱟᱭ ᱞᱟᱹᱭ ᱠᱮᱜᱼᱟ ᱡᱮ ᱟᱡ ᱨᱮᱱ ᱚᱲᱟᱜ ᱦᱚᱲ ᱱᱩᱭ ᱱᱤᱛᱚᱜ ᱢᱮᱱᱟᱭᱟ ᱵᱚᱸᱜᱟ ᱫᱤᱥᱚᱢ ᱨᱮ, ᱟᱡ ᱨᱮᱱ ᱜᱤᱫᱽᱨᱟᱹ ᱱᱩᱭ ᱱᱤᱛᱚᱜ ᱢᱮᱱᱟᱭᱟ ᱵᱚᱸᱜᱟ ᱫᱤᱥᱚᱢ ᱨᱮ, ᱟᱨᱦᱚᱸ ᱱᱤᱛᱚᱜ ᱛᱟᱹᱦᱩ ᱟᱨᱚᱭ ᱴᱚᱨᱪᱟᱨᱚᱜ ᱠᱟᱱᱟ ᱱᱚᱣᱟ ᱟᱠᱚ ᱟᱹᱛᱩ ᱚᱲᱟᱜ ᱨᱮ᱾ ᱛᱟᱦᱚᱞᱮ ᱪᱮᱫ ᱞᱮᱠᱟ ᱠᱷᱤᱡᱞᱟᱹᱱᱤ ᱚᱵᱚᱥᱛᱷᱟ ᱨᱮ ᱢᱮᱱᱟᱭᱟ, ᱟᱵᱚ ᱟᱭᱟᱜ ᱚᱱᱛᱚᱨ ᱡᱟᱯᱟᱜ ᱢᱚᱱᱮ ᱠᱟᱛᱷᱟ ᱵᱚᱱ ᱵᱩᱡᱷᱟᱹᱣ ᱫᱟᱲᱮᱭᱟᱜ ᱠᱟᱱᱟ᱾ ᱢᱮᱱᱠᱷᱟᱱ ᱱᱚᱜᱼᱚᱭ ᱡᱟᱦᱟᱸᱭ ᱞᱟᱹᱭ ᱠᱮᱜᱼᱟ, ᱥᱟᱹᱨᱤᱜᱮ ᱱᱩᱭ ᱦᱚᱸ ᱡᱟᱦᱟᱸ ᱵᱚᱸᱜᱟ ᱠᱚᱭ ᱵᱚᱸᱜᱟ ᱟᱠᱚ ᱠᱟᱱ ᱛᱟᱦᱮᱸ ᱠᱟᱱ ᱫᱚ, ᱢᱮᱱ ᱞᱮᱫ ᱜᱮᱭᱟᱭ ᱢᱚᱱᱥᱟ ᱵᱚᱸᱜᱟ, ᱪᱤᱞᱤ ᱵᱚᱸᱜᱟ ᱠᱚᱭ ᱵᱚᱸᱜᱟ ᱟᱠᱚ ᱠᱟᱱ ᱛᱟᱦᱮᱸ ᱠᱟᱱᱟ, ᱡᱟᱦᱟᱸ ᱫᱚ ᱟᱵᱚ ᱵᱚᱱ ᱵᱟᱲᱟᱭᱟ ᱱᱩᱠᱩ ᱫᱚ ᱪᱷᱟᱹᱛᱤᱠ ᱨᱮᱱ ᱠᱟᱱᱟ ᱠᱚ, ᱦᱤᱱᱫᱩ ᱫᱷᱚᱨᱚᱢ ᱨᱮᱱ ᱠᱟᱱᱟ ᱠᱚ᱾ ᱢᱮᱱᱠᱷᱟᱱ ᱱᱤᱛᱚᱜ ᱡᱟᱦᱟᱸᱭ ᱦᱚᱵᱚᱨ ᱟᱠᱟᱫ ᱠᱚᱫᱚ, ᱱᱩᱠᱩ ᱫᱚ ᱮᱠᱷᱮᱱ ᱥᱟᱱᱛᱟᱲ ᱥᱟᱶᱛᱟ ᱨᱮᱱ ᱥᱮ ᱠᱷᱮᱨᱣᱟᱞ ᱥᱟᱶᱛᱟ ᱨᱮᱱ ᱠᱟᱱᱟ ᱠᱚ, ᱡᱟᱦᱟᱸᱭ ᱫᱚ ᱥᱟᱹᱫᱷᱩ ᱨᱟᱢᱪᱟᱸᱫᱽ ᱢᱩᱨᱢᱩ, ᱡᱟᱦᱟᱸᱭ ᱵᱚᱱ ᱧᱮᱞ ᱠᱟᱱᱟ ᱛᱤᱞᱠᱟᱹ ᱢᱟᱹᱡᱷᱤ, ᱵᱤᱨ ᱵᱟᱱᱴᱟ ᱥᱤᱫᱷᱩ ᱠᱟᱹᱱᱦᱩ, ᱚᱱᱟ ᱥᱟᱶᱛᱮ ᱯᱷᱩᱞᱳ ᱡᱷᱟᱱᱚ, ᱚᱱᱟ ᱥᱟᱶᱛᱮ ᱡᱟᱦᱟᱸ ᱥᱤᱨᱡᱚᱱ ᱨᱮᱱᱟᱜ ᱱᱚᱰᱮ ᱪᱤᱛᱟᱹᱨ ᱵᱚᱱ ᱧᱮᱞ ᱧᱟᱢᱮᱜᱼᱟ, ᱱᱚᱰᱮ ᱦᱟᱸᱥᱞᱤ ᱵᱟᱵᱟ, ᱦᱟᱸᱥᱞᱤ ᱟᱭᱳ, ᱚᱱᱟ ᱥᱟᱶᱛᱮ ᱯᱤᱞᱪᱩ ᱟᱭᱳ, ᱯᱤᱞᱪᱩ ᱵᱟᱵᱟᱣᱟᱜ ᱪᱤᱛᱟᱹᱨ᱾ ᱢᱮᱱᱠᱷᱟᱱ ᱱᱚᱣᱟ ᱠᱚ ᱠᱤ ᱥᱟᱱᱛᱟᱲ ᱥᱟᱶᱛᱟ ᱨᱮᱱᱟᱜ ᱠᱟᱱᱟ ᱥᱮ ᱵᱟᱝ ᱠᱟᱱᱟ? ᱫᱤᱥᱚᱢ ᱦᱚᱲ ᱠᱟᱹᱴᱤᱡ ᱠᱚᱢᱯᱮᱭᱟᱨ ᱫᱚᱨᱠᱟᱨ ᱠᱟᱱᱟ, ᱱᱚᱣᱟ ᱠᱚᱫᱚ ᱪᱮᱫ ᱨᱮᱱᱟᱜ ᱮ ᱦᱚᱵᱚᱨ ᱟᱠᱟᱜᱼᱟ, ᱪᱮᱫ ᱨᱮᱱᱟᱜ ᱠᱚ ᱦᱚᱵᱚᱨ ᱟᱠᱟᱜᱼᱟ, ᱟᱵᱚ ᱥᱳᱥᱟᱭᱴᱤ ᱨᱮᱱᱟᱜ ᱠᱟᱱᱟ ᱥᱮ ᱵᱟᱝ ᱠᱟᱱᱟ? ᱦᱚᱸᱜᱼᱚᱭ ᱡᱮᱢᱚᱱ ᱟᱜᱼᱥᱟᱨ, ᱠᱟᱹᱯᱤ, ᱱᱚᱰᱮ ᱵᱚᱱ ᱧᱮᱞᱮᱜᱼᱟ ᱡᱚᱱᱚᱜ, ᱱᱚᱣᱟ ᱠᱚᱫᱚ ᱚᱠᱟ ᱥᱟᱶᱛᱟ ᱨᱮᱱᱟᱜ ᱠᱟᱱᱟ? ᱥᱟᱹᱨᱤᱜᱮ ᱥᱟᱱᱛᱟᱲ ᱥᱟᱶᱛᱟ ᱨᱮᱱᱟᱜ ᱚᱠᱟ ᱠᱚᱨᱮ ᱵᱚᱱ ᱞᱟᱜᱟᱣᱟ ᱥᱮ ᱵᱟᱵᱚᱱ ᱞᱟᱜᱟᱣᱟ? ᱢᱮᱱᱠᱷᱟᱱ ᱱᱚᱰᱮ ᱡᱟᱦᱟᱸ ᱮ ᱞᱟᱹᱭ ᱠᱮᱜᱼᱟ, ᱞᱟᱦᱟᱛᱮ ᱟᱡ ᱮᱴᱟᱜ ᱵᱚᱸᱜᱟ ᱡᱟᱦᱟᱸᱭ ᱥᱮᱵᱟᱭᱮᱫ ᱠᱚ ᱛᱟᱦᱮᱸ ᱠᱟᱱ, ᱢᱮᱱᱠᱷᱟᱱ ᱚᱱᱟ ᱛᱟᱞᱟᱛᱮ ᱟᱭᱟᱜ ᱚᱲᱟᱜ ᱥᱚᱝᱥᱟᱨ ᱨᱮ ᱱᱟᱯᱟᱭ ᱵᱟᱭ ᱛᱟᱦᱮᱸ ᱠᱟᱱᱟ, ᱡᱟᱦᱟᱸ ᱫᱚ ᱟᱡ ᱮ ᱪᱷᱩᱰᱟᱹᱨ ᱮᱱᱟ ᱟᱡ ᱨᱮᱱ ᱚᱲᱟᱜ ᱦᱚᱲ ᱠᱷᱚᱡ, ᱪᱷᱩᱰᱟᱹᱨ ᱮᱱᱟ ᱟᱡ ᱨᱮᱱ ᱜᱤᱫᱽᱨᱟᱹ ᱠᱷᱚᱡ᱾ ᱢᱮᱱᱠᱷᱟᱱ ᱛᱟᱨᱯᱚᱨᱮ ᱟᱡ ᱡᱟᱦᱟᱸ ᱱᱚᱣᱟ ᱵᱤᱫᱩ ᱡᱟᱦᱮᱨ ᱜᱟᱲ ᱛᱮᱭ ᱥᱮᱴᱮᱨᱮᱱᱟ ᱟᱨ ᱱᱚᱝᱠᱟᱱᱟᱜ ᱵᱚᱸᱜᱟ ᱵᱩᱨᱩ ᱠᱚᱭ ᱧᱮᱞ ᱴᱷᱟᱹᱣᱠᱟᱹ ᱠᱮᱫ ᱠᱚᱫᱚ, ᱟᱨ ᱱᱩᱠᱩ ᱠᱚ ᱟᱛᱮᱫ ᱱᱤᱛᱚᱜ ᱟᱡ ᱮ ᱵᱚᱸᱜᱟ ᱵᱩᱨᱩᱭᱮᱫ ᱫᱚ, ᱱᱚᱣᱟ ᱫᱚ ᱥᱟᱹᱨᱤ ᱠᱟᱛᱷᱟ ᱜᱮ ᱠᱟᱱᱟ᱾ ᱚᱠᱚᱭ ᱚᱠᱚᱭ ᱵᱚᱸᱜᱟᱭᱟ, ᱚᱠᱚᱭ ᱢᱟᱹᱱᱢᱤ ᱚᱠᱚᱭᱴᱟᱜ ᱵᱚᱸᱜᱟ ᱟᱛᱮᱫ ᱟᱡ ᱮ ᱱᱟᱯᱟᱭᱮ ᱛᱟᱦᱮᱱᱟ, ᱚᱱᱟ ᱫᱚ ᱟᱭᱟᱜ ᱚᱫᱷᱤᱠᱟᱨ ᱠᱟᱱᱟ᱾ ᱱᱚᱣᱟ ᱫᱚ ᱥᱚᱝᱵᱤᱫᱷᱟᱱ ᱯᱷᱟᱱᱰᱟᱢᱮᱱᱴᱟᱞ ᱨᱟᱭᱤᱴᱥ ᱨᱮᱱᱟᱜ ᱚᱫᱷᱤᱠᱟᱨ ᱠᱟᱱᱟ᱾ ᱢᱮᱱᱠᱷᱟᱱ ᱮᱱᱛᱮ ᱨᱮᱦᱚᱸ ᱥᱟᱶᱛᱟ ᱞᱮᱠᱟᱛᱮ ᱡᱩᱫᱤ ᱵᱚᱱ ᱧᱮᱞᱟ, ᱱᱩᱠᱩ ᱡᱩᱫᱤ ᱠᱚ ᱢᱮᱛᱟᱭ ᱠᱟᱱᱟ ᱜᱤᱰᱤ ᱠᱟᱠᱚ ᱢᱮ, ᱱᱩᱠᱩ ᱫᱚ ᱥᱟᱹᱨᱤᱜᱮ ᱟᱵᱚ ᱜᱤᱰᱤ ᱠᱟᱠᱚ ᱞᱟᱹᱜᱤᱫ ᱥᱟᱱᱛᱟᱲ ᱥᱟᱶᱛᱟ ᱨᱮᱠᱚ ᱩᱯᱮᱞ ᱞᱮᱱ ᱛᱟᱵᱚᱱᱟ ᱥᱮ ᱪᱮᱫ ᱞᱟᱹᱜᱤᱫ? ᱱᱚᱣᱟ ᱫᱚ ᱦᱟᱸᱜ ᱫᱤᱥᱚᱢ ᱢᱟᱹᱱᱢᱤ ᱴᱷᱮᱱ ᱜᱮ, ᱥᱟᱱᱛᱟᱲ ᱥᱟᱶᱛᱟ ᱨᱮ ᱡᱟᱦᱟᱸ ᱛᱤᱱᱟᱹᱜ ᱢᱮᱱᱟᱜ ᱵᱚᱱᱟ, ᱱᱩᱠᱩ ᱴᱷᱮᱱ ᱜᱮ ᱥᱟᱶᱛᱟ ᱮᱵᱷᱮᱱ ᱦᱚᱸ ᱠᱩᱠᱞᱤᱭ ᱪᱟᱯᱟᱫ ᱠᱟᱫᱟ᱾ ᱱᱚᱰᱮ ᱠᱟᱹᱴᱤᱡ ᱫᱤᱫᱤ ᱵᱚᱱ ᱠᱩᱞᱤᱭᱮᱭᱟ᱾ ᱟᱪᱪᱷᱟ, ᱦᱚᱸᱜᱼᱚᱭ ᱡᱮ ᱩᱱᱠᱩ ᱵᱚᱸᱜᱟ ᱠᱚ ᱥᱮ ᱡᱟᱦᱟᱸᱭ ᱜᱚᱸᱥᱟᱭ ᱠᱚ ᱥᱮᱴᱮᱨ ᱞᱮᱱ ᱫᱚ, ᱡᱟᱦᱟᱸᱭ ᱠᱚ ᱢᱮᱛᱟᱢ ᱠᱟᱱ ᱜᱤᱰᱤ ᱠᱟᱠᱚ ᱢᱮ, ᱦᱟᱹᱱᱠᱩ ᱠᱟᱠᱚ ᱢᱮ, ᱢᱮᱱᱠᱷᱟᱱ ᱩᱱᱠᱩ ᱜᱚᱸᱥᱟᱭ ᱠᱚ ᱩᱯᱨᱩᱢ ᱠᱚ ᱮᱢ ᱟᱠᱟᱫᱼᱟ ᱡᱮ ᱟᱠᱚᱣᱟᱜ ᱩᱯᱨᱩᱢ ᱪᱮᱫ ᱠᱟᱱᱟ? ᱵᱟᱝ, ᱵᱟᱝ᱾ ᱪᱤᱞᱤ ᱠᱟᱱᱟᱭ, ᱵᱟᱝ ᱠᱟᱱᱟᱭ? ᱩᱯᱨᱩᱢ ᱫᱚ ᱵᱟᱠᱚ ᱞᱟᱹᱭᱮᱫ ᱛᱟᱠᱚᱣᱟ᱾ ᱩᱯᱨᱩᱢ ᱫᱚ ᱵᱟᱠᱚ ᱞᱟᱹᱭᱮᱫ ᱛᱟᱠᱚᱣᱟ᱾ ᱟᱹᱞᱤᱧ ᱫᱚ ᱚᱱᱟ ᱠᱟᱛᱷᱟ ᱜᱮᱠᱚ ᱞᱟᱹᱭ ᱟᱹᱞᱤᱧ ᱠᱟᱱᱟ, ᱵᱟᱨ ᱵᱟᱨ ᱞᱮ ᱵᱟᱪᱷᱟᱣ ᱦᱚᱴᱚ ᱠᱟᱵᱤᱱ ᱠᱟᱱᱟ, ᱟᱹᱵᱤᱱ ᱫᱚ ᱱᱚᱣᱟ ᱠᱷᱟᱨᱟᱯ ᱵᱤᱱ ᱠᱟᱹᱢᱤᱭᱮᱫᱟ, ᱱᱚᱣᱟ ᱰᱤ ᱵᱟᱲᱜᱮ ᱨᱮ ᱟᱹᱞᱤᱧ ᱵᱟᱹᱞᱤᱧ ᱴᱤᱠᱟᱹᱣ ᱫᱟᱲᱮᱭᱟᱜ ᱠᱟᱱᱟ, ᱟᱨ ᱟᱞᱚᱵᱤᱱ ᱱᱚᱝᱠᱟ ᱵᱤᱱ ᱱᱮᱦᱚᱨᱟ, ᱟᱹᱞᱤᱧ ᱫᱚ ᱱᱚᱣᱟ ᱦᱚᱲᱢᱚ ᱡᱚᱞᱟᱜ ᱠᱟᱱ ᱛᱟᱹᱞᱤᱧᱟ᱾ ᱱᱤᱛ ᱛᱮ ᱱᱚᱣᱟ ᱪᱷᱚᱵᱤ ᱪᱤᱛᱟᱹᱨ ᱡᱟᱦᱟᱸ ᱠᱷᱚᱱ ᱵᱤᱱ ᱟᱹᱜᱩ ᱟᱠᱟᱫ ᱠᱚᱣᱟ, ᱟᱨ ᱱᱚᱣᱟ ᱵᱷᱟᱥᱟᱣ ᱜᱤᱰᱤ ᱵᱤᱱ᱾ ᱦᱳᱭ, ᱱᱚᱰᱮ ᱦᱟᱸᱜ ᱟᱨᱚ ᱢᱮᱱᱟᱜ ᱠᱚᱣᱟ, ᱱᱚᱰᱮ ᱦᱟᱸᱜ ᱟᱡᱨᱮᱱ ᱵᱤᱴᱤ ᱜᱤᱫᱽᱨᱟᱹ ᱢᱮᱱᱟᱭᱟ᱾ ᱱᱚᱰᱮ ᱦᱟᱸᱜ ᱠᱟᱹᱴᱤᱡ ᱠᱩᱞᱤᱭᱮᱭᱟᱵᱚᱱ᱾ ᱟᱪᱪᱷᱟ ᱢᱟᱹᱭ, ᱢᱟᱥᱮ ᱟᱢ ᱠᱟᱹᱴᱤᱡ ᱞᱟᱹᱭ ᱢᱮ, ᱪᱮᱫ ᱪᱤᱠᱟᱹᱣ ᱠᱟᱱᱟ? ᱟᱢ ᱜᱚᱜᱚ ᱱᱚᱰᱮ ᱥᱟᱢᱟᱝ ᱨᱮ ᱢᱮᱱᱟᱭᱟ, ᱟᱹᱰᱤ ᱜᱟᱱ ᱠᱟᱛᱷᱟᱭ ᱞᱟᱹᱭ ᱠᱮᱜᱼᱟ ᱟᱯᱮᱭᱟᱜ ᱯᱚᱨᱤᱵᱟᱨ ᱨᱮᱱᱟᱜ᱾ ᱟᱢᱟᱜ ᱢᱚᱪᱟ ᱠᱷᱚᱱ ᱠᱟᱹᱴᱤᱡ ᱮᱢ ᱞᱟᱹᱭ ᱫᱟᱲᱮᱭᱟᱜᱼᱟ ᱪᱮᱫ ᱪᱤᱠᱟᱹᱣ ᱠᱟᱱᱟ, ᱪᱮᱫ ᱠᱚ ᱦᱩᱭ ᱟᱠᱟᱱᱟ? ᱟᱢ ᱠᱟᱹᱴᱤᱡ ᱮᱢ ᱧᱮᱞ ᱟᱠᱟᱫᱼᱟ? ᱦᱮᱸ, ᱧᱮᱞ ᱠᱟᱜ ᱟᱹᱧ᱾ ᱡᱳᱨ ᱧᱚᱜ ᱠᱟᱹᱴᱤᱡ ᱞᱟᱹᱭ ᱢᱮ ᱛᱷᱚᱲᱟ᱾ ᱦᱮᱸ, ᱧᱮᱞ ᱠᱟᱜ ᱟᱹᱧ᱾ ᱡᱟᱦᱟᱸ ᱡᱟᱦᱟᱸ ᱤᱧ ᱟᱭᱳ ᱞᱟᱹᱭᱫᱟᱭ, ᱡᱷᱚᱛᱚ ᱜᱮ ᱥᱟᱹᱨᱤᱭᱟᱜ ᱜᱮ ᱠᱟᱱᱟ᱾ ᱟᱨ ᱱᱩᱠᱩ ᱪᱷᱚᱵᱤ ᱪᱤᱛᱟᱹᱨ ᱠᱚ ᱢᱮᱛᱟ ᱞᱮ ᱠᱟᱱᱟ, ᱜᱟᱰᱟ ᱫᱟᱜ ᱨᱮ ᱵᱷᱟᱥᱟᱣ ᱯᱮ ᱟᱨ ᱪᱟᱯᱟᱫ ᱜᱤᱰᱤ ᱠᱟᱜ ᱯᱮ᱾ ᱟᱪᱪᱷᱟ, ᱟᱨ ᱱᱚᱣᱟ ᱦᱚᱸᱠᱚ ᱢᱮᱛᱟ ᱵᱮᱱ ᱠᱟᱱᱟ, ᱟᱵᱮᱱ ᱫᱚ ᱰᱟᱹᱱ ᱡᱩᱜᱤᱱ ᱵᱮᱱ ᱥᱮᱬᱟᱭᱮᱫᱼᱟ᱾ ᱦᱮᱸ, ᱤᱧ ᱟᱭᱳ ᱠᱚ ᱢᱮᱛᱟᱭ ᱠᱟᱱᱟ ᱡᱮ, ᱟᱢ ᱟᱭᱳ ᱫᱚ ᱰᱟᱹᱱᱮ ᱥᱮᱬᱟ ᱟᱠᱟᱫᱟ ᱟᱨ ᱟᱢ ᱦᱚᱸ ᱰᱟᱹᱱᱮ ᱥᱮᱬᱟ ᱟᱢ ᱠᱟᱱᱟ᱾ ᱦᱳᱭ, ᱟᱸᱡᱚᱢᱮᱜᱼᱟ ᱵᱚᱱ, ᱱᱚᱰᱮ ᱟᱨᱚ ᱟᱭᱢᱟ ᱜᱟᱱ ᱢᱮᱱᱟᱜ ᱠᱚᱣᱟ, ᱫᱤ ᱛᱟᱠᱚ ᱢᱮᱱᱟᱜ ᱠᱚᱣᱟ, ᱱᱩᱠᱩ ᱦᱚᱸ ᱠᱟᱹᱴᱤᱡ ᱵᱚᱱ ᱠᱩᱞᱤ ᱧᱚᱜ ᱠᱚᱣᱟ᱾ ᱟᱪᱪᱷᱟ, ᱢᱟᱥᱮ ᱟᱯᱮ ᱠᱚ ᱚᱱᱟ ᱟᱛᱳ ᱨᱮᱱ ᱠᱟᱱ ᱜᱮᱭᱟ ᱯᱮ, ᱡᱮᱦᱮᱛᱩ ᱱᱩᱭ ᱯᱮ ᱜᱚᱲᱚᱣᱟᱭ ᱠᱟᱱ ᱛᱮᱯᱮ ᱥᱮᱴᱮᱨ ᱟᱠᱟᱱᱟ, ᱥᱮ ᱟᱯᱮ ᱠᱚᱦᱚᱸ ᱱᱚᱝᱠᱟ ᱯᱮ ᱴᱚᱨᱪᱟᱨᱚᱜ ᱠᱟᱱᱟ, ᱥᱮ ᱟᱯᱮ ᱠᱚᱦᱚᱸ ᱱᱚᱣᱟ ᱵᱟᱦᱟ ᱜᱟᱲ ᱥᱟᱞᱟᱜ ᱥᱟᱹᱜᱟᱹᱭ ᱢᱮᱱᱟᱜᱼᱟ? ᱪᱮᱫ ᱠᱚ ᱪᱤᱠᱟᱹᱣ ᱠᱟᱱᱟ ᱟᱯᱮ ᱠᱚ ᱥᱟᱞᱟᱜ? ᱡᱚᱦᱟᱨ ᱜᱮ, ᱟᱹᱞᱤᱧᱟᱜ ᱧᱩᱛᱩᱢ ᱫᱚ ᱯᱤᱝᱠᱤ ᱢᱟᱱᱰᱤ᱾ ᱟᱹᱞᱤᱧ ᱫᱚ ᱱᱚᱰᱮ ᱫᱩᱠ ᱦᱟᱨᱠᱮᱛ ᱟᱹᱜᱩ ᱠᱟᱛᱮ ᱵᱤᱫᱩ ᱪᱟᱸᱫᱟᱱ ᱜᱟᱲ ᱛᱮᱞᱤᱧ ᱦᱮᱡ ᱞᱮᱱᱟ᱾ ᱟᱹᱰᱤ ᱢᱟᱨᱟᱝ ᱫᱩᱠ ᱨᱮᱞᱤᱧ ᱛᱟᱦᱮᱸ ᱠᱟᱱᱟ ᱟᱹᱞᱤᱧ ᱦᱚᱸ᱾ ᱢᱟᱱᱮ ᱫᱩᱠ ᱢᱟᱱᱮ ᱟᱹᱞᱤᱧ ᱫᱚ ᱵᱤᱧ ᱠᱚ ᱜᱮᱨ ᱞᱮᱫ ᱞᱤᱧᱟ᱾ ᱟᱹᱞᱤᱧ ᱜᱚᱴᱟ ᱡᱟᱭᱜᱟ ᱜᱮᱞᱤᱧ ᱪᱟᱞᱟᱣ ᱠᱟᱱᱟ, ᱢᱚᱱᱥᱟ ᱴᱷᱮᱱ, ᱥᱤᱵ ᱴᱷᱮᱱ, ᱢᱟᱱᱮ ᱜᱚᱴᱟ ᱫᱤᱥᱚᱢ ᱜᱮᱞᱤᱧ ᱫᱟᱬᱟ ᱟᱠᱟᱫᱟ᱾ ᱟᱹᱞᱤᱧ ᱥᱩᱠ ᱥᱟᱱᱛᱤ ᱜᱮ ᱵᱟᱹᱞᱤᱧ ᱛᱟᱦᱮᱸ ᱠᱟᱱᱟ᱾ ᱥᱩᱠ ᱥᱟᱱᱛᱤ ᱜᱮ ᱟᱹᱞᱤᱧ ᱵᱟᱹᱞᱤᱧ ᱛᱟᱦᱮᱸ ᱠᱟᱱᱟ᱾ ᱟᱹᱞᱤᱧ ᱱᱚᱣᱟ ᱵᱤᱫᱩ ᱪᱟᱸᱫᱟᱱ ᱡᱟᱦᱮᱨ ᱜᱟᱲ ᱛᱮ ᱦᱮᱡ ᱠᱟᱛᱮ ᱟᱹᱞᱤᱧ ᱥᱩᱠ ᱥᱟᱱᱛᱤ ᱟᱹᱞᱤᱧ ᱵᱷᱟᱜᱮ ᱜᱮ ᱢᱮᱱᱟᱜ ᱟᱠᱟᱫ ᱞᱤᱧᱟ᱾ ᱦᱳᱭ, ᱟᱫᱚ ᱦᱚᱸᱜᱼᱚᱭ ᱡᱟᱦᱟᱸ ᱞᱮᱠᱟ ᱫᱤᱫᱤ ᱠᱚ ᱥᱚᱢᱚᱥᱥᱟᱭᱮ ᱠᱟᱱᱟ, ᱚᱱᱟ ᱟᱛᱳ ᱨᱮᱱ ᱠᱟᱱ ᱜᱮᱭᱟᱢ ᱡᱮᱦᱮᱛᱩ ᱟᱢ ᱦᱚᱸ, ᱥᱮ ᱟᱵᱮᱱ ᱦᱚᱸ ᱜᱮᱠᱚ ᱚᱱᱠᱟᱭᱮᱫ ᱵᱮᱱᱟ, ᱟᱯᱮ ᱠᱚᱦᱚᱸ ᱡᱚᱛᱚ ᱦᱚᱲ ᱠᱚ ᱚᱱᱠᱟᱭᱮᱫ ᱯᱮᱭᱟ? ᱦᱮᱸ, ᱟᱹᱞᱤᱧ ᱦᱚᱸᱠᱚ ᱴᱚᱨᱪᱟᱨ ᱟᱠᱟᱫ ᱞᱤᱧᱟ ᱫᱚᱢᱮ ᱜᱮ᱾ ᱟᱹᱞᱤᱧ ᱫᱚ ᱠᱚ ᱞᱟᱹᱭ ᱟᱹᱞᱤᱧ ᱠᱟᱱᱟ, ᱱᱚᱛᱮ ᱱᱚᱰᱮ ᱞᱤᱧ ᱦᱮᱡ ᱟᱠᱟᱱ ᱛᱮ ᱞᱟᱹᱭ ᱟᱹᱞᱤᱧ ᱠᱟᱱᱟ ᱠᱚ, ᱟᱹᱵᱤᱱ ᱫᱚ, ᱟᱹᱞᱤᱧ ᱵᱟᱵᱟ ᱦᱚᱲ ᱠᱚ, ᱟᱹᱞᱤᱧ ᱜᱚᱢᱠᱮ ᱠᱚ ᱞᱟᱹᱭ ᱠᱟᱣᱫᱮᱭᱟ ᱡᱮ ᱟᱹᱵᱤᱱ ᱫᱚ ᱱᱚᱣᱟ, ᱟᱹᱵᱤᱱᱤᱡ ᱮᱨᱟ ᱵᱤᱱ ᱤᱫᱤ ᱠᱟᱫᱮᱭᱟ, ᱱᱚᱣᱟ ᱡᱟᱦᱮᱨ ᱜᱟᱲ ᱫᱚ ᱵᱟᱹᱜᱤ ᱠᱟᱜ ᱵᱤᱱ᱾ ᱦᱳᱭ᱾ ᱦᱳᱭ, ᱢᱟᱥᱮ, ᱫᱤᱫᱤ, ᱛᱷᱚᱲᱟ ᱟᱢ ᱦᱚᱸ ᱠᱟᱹᱴᱤᱡ ᱞᱟᱹᱭ ᱢᱮ, ᱪᱮᱫ ᱞᱮᱠᱟᱱᱟᱜ ᱪᱤᱠᱟᱹᱣ ᱟᱠᱟᱱᱟ, ᱢᱟᱥᱮ? ᱡᱚᱦᱟᱨ ᱜᱮ᱾ ᱟᱹᱞᱤᱧ ᱢᱟ ᱡᱚᱠᱷᱚᱱ ᱟᱹᱞᱤᱧ ᱦᱚᱸ ᱫᱚᱢᱮ ᱫᱩᱠ ᱨᱮᱜᱮ ᱞᱤᱧ ᱛᱟᱦᱮᱸ ᱠᱟᱱᱟ, ᱟᱫᱚ ᱡᱚᱠᱷᱚᱱ ᱧᱟᱛᱟᱧ ᱮᱨᱟᱭ ᱦᱩᱭᱩᱜᱼᱟ, ᱧᱟᱛᱟᱧ ᱮᱨᱟ ᱡᱚᱠᱷᱚᱱᱮ ᱦᱮᱡ ᱮᱱᱟ, ᱟᱫᱚ ᱚᱱᱟ ᱥᱟᱶᱛᱮ ᱟᱫᱚ ᱠᱩᱞᱤ ᱵᱟᱲᱟ ᱠᱮᱫᱮᱭᱟᱞᱤᱧ ᱡᱮ, "ᱪᱮᱫᱠᱟ, ᱚᱠᱟᱨᱮ, ᱚᱠᱟ ᱡᱟᱭᱜᱟᱢ ᱪᱟᱞᱟᱜ ᱠᱟᱱᱟ, ᱱᱟᱯᱟᱭ ᱜᱮᱭᱟ?" ᱞᱟᱹᱭᱫᱟ, "ᱦᱮᱸ, ᱱᱟᱯᱟᱭ ᱜᱮᱭᱟ᱾" ᱛᱮ ᱟᱹᱞᱤᱧ ᱫᱚ ᱟᱡ ᱥᱚᱸᱜᱮ ᱫᱚ ᱵᱟᱹᱞᱤᱧ ᱦᱮᱡ ᱟᱠᱟᱱᱟ, ᱟᱹᱞᱤᱧ ᱮᱠᱞᱟ ᱜᱮᱞᱤᱧ ᱦᱮᱡ ᱟᱠᱟᱱᱟ᱾ ᱦᱮᱡ ᱠᱟᱛᱮ ᱟᱫᱚ ᱱᱟᱯᱟᱭ ᱜᱮ ᱢᱮᱱᱟᱜ ᱫᱚ ᱢᱮᱱᱟᱜ ᱞᱮᱭᱟ᱾ ᱞᱟᱦᱟ ᱢᱟᱲᱟᱝ ᱦᱚᱸ ᱫᱚᱢᱮ ᱞᱤᱧ ᱪᱟᱞᱟᱣ ᱠᱟᱱᱟ, ᱢᱚᱱᱥᱟ ᱠᱟᱹᱞᱤ ᱴᱷᱮᱱ ᱟᱹᱞᱤᱧ ᱞᱤᱧ ᱪᱟᱞᱟᱣ ᱠᱟᱱᱟ, ᱟᱞᱮ ᱟᱛᱳ ᱨᱮ, ᱟᱛᱳ ᱨᱮ ᱢᱤᱫᱴᱟᱝ ᱢᱚᱱᱥᱟ ᱠᱟᱹᱞᱤ ᱚᱱᱠᱟ ᱥᱮᱵᱟᱭᱟᱭ, ᱚᱸᱰᱮ ᱞᱤᱧ ᱥᱮᱱ ᱵᱟᱲᱟ ᱟᱠᱟᱱᱟ ᱟᱹᱞᱤᱧ ᱦᱚᱸ᱾ ᱴᱷᱤᱠ᱾ ᱵᱮᱥ ᱵᱟᱹᱞᱤᱧ ᱵᱩᱡᱷᱟᱹᱣ ᱟᱠᱟᱫ ᱛᱮ ᱱᱩᱭ ᱧᱟᱛᱭᱟᱧ ᱮᱨᱟ ᱠᱩᱞᱤ ᱠᱟᱛᱮ ᱟᱫᱚᱞᱤᱧ ᱦᱮᱡ ᱟᱠᱟᱱᱟ ᱱᱚᱰᱮ, ᱵᱟᱦᱟ ᱜᱟᱲ ᱛᱮᱞᱤᱧ ᱦᱮᱡ ᱟᱠᱟᱱᱟ᱾ ᱟᱹᱞᱤᱧ ᱦᱚᱸ ᱱᱟᱯᱟᱭ ᱜᱮ ᱢᱮᱱᱟᱜ ᱞᱤᱧᱟ᱾ ᱟᱫᱚ ᱦᱤᱛᱚᱜ ᱢᱟᱠᱚ ᱢᱮᱛᱟᱞᱮ ᱠᱟᱱᱟ, ᱪᱮᱫᱟᱜ ᱟᱯᱮ ᱫᱚ ᱟᱛᱳ ᱨᱮ ᱢᱚᱱᱥᱟ ᱠᱟᱹᱞᱤ ᱢᱮᱱᱟᱭᱟ, ᱱᱚᱰᱮ ᱵᱟᱝ ᱪᱟᱞᱟᱣ ᱠᱟᱛᱮ ᱟᱯᱮ ᱫᱚ ᱪᱮᱫᱟᱜ ᱵᱟᱭᱨᱮ ᱫᱤᱥᱚᱢ ᱫᱚᱯᱮ ᱪᱟᱞᱟᱜ ᱠᱟᱱᱟ? ᱦᱳᱭ, ᱟᱫᱚ ᱡᱟᱦᱟᱸ ᱞᱮᱠᱟ ᱠᱩᱧ ᱜᱷᱟᱴ, ᱰᱟᱹᱰᱤ ᱜᱷᱟᱴ, ᱦᱟᱱᱛᱮ ᱟᱞᱚᱯᱮ ᱪᱟᱞᱟᱜᱼᱟ, ᱱᱚᱛᱮ ᱟᱞᱚᱯᱮ ᱪᱟᱞᱟᱜᱼᱟ, ᱱᱚᱝᱠᱟ ᱫᱟᱞ ᱛᱟᱯᱟᱢ ᱥᱮ ᱦᱟᱸᱰᱮ ᱟᱴᱚᱠ, ᱱᱚᱰᱮ ᱟᱴᱚᱠ, ᱵᱟᱲ ᱵᱟᱯᱟᱲ ᱱᱚᱝᱠᱟᱱᱟᱜ ᱠᱚ ᱦᱩᱭᱩᱜ ᱠᱟᱱᱟ? ᱦᱮᱸ, ᱦᱩᱭᱩᱜ ᱠᱟᱱᱟ᱾ ᱦᱩᱭ ᱠᱟᱱᱟ᱾ ᱛᱚ ᱢᱤᱫ ᱥᱮᱨᱢᱟ ᱫᱤᱱ ᱠᱚ ᱵᱟᱲ ᱟᱠᱟᱫ ᱞᱮᱭᱟ᱾ ᱢᱤᱫ ᱥᱮᱨᱢᱟ ᱫᱤᱱ ᱟᱯᱮ ᱵᱟᱲ ᱨᱮ ᱢᱮᱱᱟᱜ ᱯᱮᱭᱟ? ᱨᱮ ᱢᱮᱱᱟᱜ ᱞᱮᱭᱟ, ᱡᱟᱦᱮᱨ ᱜᱟᱲ ᱛᱮ ᱵᱟᱠᱚ ᱨᱟᱠᱟᱵ ᱦᱚᱪᱚ ᱟᱞᱮ ᱠᱟᱱᱟ, ᱯᱩᱡᱟᱹ ᱯᱟᱥᱟ ᱵᱟᱠᱚ ᱮᱢ ᱦᱚᱪᱚ ᱟᱞᱮ ᱠᱟᱱᱟ᱾ ᱦᱳᱭ, ᱢᱟᱱᱮ ᱯᱩᱱᱭᱟ ᱯᱚᱨᱤᱵᱟᱨ ᱜᱮ? ᱯᱩᱱᱭᱟ ᱯᱷᱮᱢᱮᱞᱤ᱾ ᱯᱩᱡᱟᱹ ᱯᱟᱥᱟ ᱞᱮ ᱮᱢ ᱞᱮᱫᱟᱞᱮ, ᱡᱮ ᱡᱟᱦᱮᱨ ᱜᱟᱲ ᱛᱮᱞᱮ ᱮᱢ ᱞᱮᱫᱟ ᱪᱟᱸᱫᱟ ᱠᱚ, ᱪᱟᱸᱫᱟ ᱠᱚᱠᱚ ᱨᱩᱣᱟᱹᱲ ᱠᱟᱜ ᱛᱟᱞᱮᱭᱟ᱾ ᱞᱟᱹᱭ ᱫᱟᱠᱚ, "ᱟᱯᱮ ᱫᱚ ᱡᱚᱛᱚᱠᱷᱚᱱ ᱵᱟᱯᱮ ᱵᱟᱹᱜᱤᱭᱟ, ᱛᱚᱛᱚᱠᱷᱚᱱ ᱵᱟᱞᱮ ᱢᱮᱥᱟ ᱯᱮᱭᱟ᱾" ᱦᱳᱭ᱾ ᱛᱚ ᱱᱚᱰᱮ ᱦᱟᱸᱜ ᱢᱤᱫ ᱜᱚᱢᱠᱮ ᱢᱮᱱᱟᱭᱟ, ᱡᱟᱦᱟᱸ ᱫᱚ ᱚᱱᱟ ᱟᱛᱳ ᱨᱮᱱ ᱜᱮ ᱠᱟᱱᱟᱭ, ᱥᱟᱶᱛᱮ ᱢᱤᱫ ᱛᱮᱠᱚ ᱦᱮᱡ ᱟᱠᱟᱱᱟ᱾ ᱟᱫᱚ ᱢᱟᱥᱮ, ᱪᱮᱫ ᱞᱮᱠᱟᱱᱟᱜ ᱥᱚᱢᱚᱥᱥᱟ ᱤᱫᱤ ᱠᱟᱛᱮᱫ ᱡᱟᱦᱟᱸ ᱱᱩᱠᱩ ᱠᱟᱛᱷᱟ ᱠᱚᱠᱚ ᱞᱟᱹᱭ ᱠᱮᱜᱼᱟ, ᱟᱯᱮ ᱟᱛᱳ ᱨᱮᱱ ᱜᱮ, ᱟᱨ ᱚᱠᱚᱭ ᱠᱚ ᱪᱮᱫ ᱞᱮᱠᱟᱱ ᱥᱟᱹᱜᱟᱹᱭᱟᱱ ᱠᱟᱱᱟ ᱯᱮ, ᱟᱨ ᱪᱮᱫ ᱠᱚ ᱪᱤᱠᱟᱹᱜ ᱠᱟᱱᱟ? ᱥᱟᱹᱨᱤᱜᱮ ᱱᱚᱣᱟ ᱫᱚ ᱥᱟᱹᱨᱤᱭᱟᱜ ᱮ ᱞᱟᱹᱭᱮᱜᱼᱟ, ᱱᱚᱝᱠᱟ ᱜᱮ ᱦᱩᱭ ᱟᱠᱟᱱᱟ ᱥᱮ ᱪᱮᱫ ᱞᱮᱠᱟᱱᱟᱜ ᱠᱟᱛᱷᱟ ᱠᱟᱱᱟ? ᱵᱟᱝ, ᱥᱟᱹᱨᱤᱜᱮ ᱱᱚᱝᱠᱟᱱᱟᱜ ᱜᱮ ᱫᱚ ᱦᱩᱭᱩᱜ ᱠᱟᱱᱟ᱾ ᱛᱚᱵᱮ ᱟᱹᱞᱤᱧ ᱦᱚᱸ, ᱟᱹᱞᱤᱧ ᱠᱚ ᱱᱚᱝᱠᱟᱭᱮᱫ ᱞᱤᱧᱟᱹ, ᱟᱹᱞᱤᱧ ᱢᱟ ᱛᱚᱠᱚ ᱫᱟᱞ ᱠᱮᱫ ᱞᱤᱧᱟᱹ ᱠᱚ ᱱᱚᱣᱟ ᱵᱤᱥᱚᱭ ᱵᱮᱯᱟᱨ ᱛᱮ᱾ ᱟᱹᱞᱤᱧ ᱫᱚ ᱵᱟᱹᱭ ᱵᱷᱟᱹᱜᱟᱹᱨᱤ ᱠᱷᱚᱱᱟᱜ ᱡᱚᱠᱷᱚᱱ ᱱᱚᱰᱮ ᱡᱟᱦᱟᱸ ᱠᱟᱞᱤᱧ ᱦᱮᱡ ᱥᱮᱴᱮᱨᱱᱟ ᱱᱟᱭᱠᱮ ᱵᱟᱵᱟ ᱴᱷᱮᱱ, ᱫᱤᱭᱮ ᱟᱹᱞᱤᱧ ᱢᱟᱲᱟᱝ ᱠᱚ ᱫᱩᱲᱩᱵ ᱞᱤᱧᱟᱹ ᱠᱚ ᱵᱷᱟᱹᱜᱟᱹᱨᱤ, ᱞᱟᱹᱭᱫᱟ, "ᱟᱢ ᱱᱚᱣᱟ ᱵᱟᱹᱜᱤᱭᱟ ᱥᱮ ᱵᱟᱢ ᱵᱟᱹᱜᱤᱭᱟ, ᱛᱟᱦᱚᱞᱮ ᱟᱢ ᱛᱟᱦᱮᱸ ᱦᱚᱪᱚ ᱟᱢᱟ ᱱᱚᱣᱟ ᱵᱷᱤᱴᱟᱹ ᱨᱮ, ᱟᱨ ᱵᱟᱝ ᱵᱟᱞᱮ ᱛᱟᱦᱮᱸ ᱦᱚᱪᱚ ᱟᱢᱟ᱾" ᱟᱫᱚᱧ ᱞᱟᱹᱭᱫᱟ, "ᱤᱧ ᱪᱮᱫ ᱞᱟᱹᱜᱤᱫ ᱫᱤᱥᱚᱢ ᱤᱭᱟᱹ ᱛᱤᱧ ᱯᱟᱨᱜᱟᱱᱟ ᱵᱤᱪᱟᱹᱨ ᱛᱤᱧ ᱞᱟᱲᱟᱜᱼᱟ, ᱤᱧ ᱩᱱᱠᱩᱧ ᱦᱚᱦᱚ ᱟᱠᱟᱫ ᱠᱚᱣᱟ, ᱩᱱᱠᱩ ᱵᱟᱭ ᱠᱚ ᱥᱟᱞᱟ ᱜᱚᱴᱟ ᱞᱮᱠᱷᱟᱱ ᱤᱧ ᱵᱟᱹᱧ ᱵᱟᱹᱜᱤ ᱦᱟᱛᱟᱲᱟ, ᱩᱱᱠᱩ ᱡᱩᱫᱤ ᱠᱚ ᱞᱟᱹᱭᱟᱹᱧ ᱠᱷᱟᱱ ᱵᱟᱹᱜᱤ ᱢᱮ, ᱛᱟᱦᱚᱞᱮᱧ ᱵᱟᱹᱜᱤᱭᱟ᱾" ᱴᱷᱤᱠ᱾ ᱟᱫᱚ ᱤᱧ ᱦᱚᱸ ᱟᱫᱚ ᱠᱚ ᱵᱤᱪᱟᱹᱨ ᱟᱹᱫᱤᱧᱟ, ᱤᱧ ᱦᱚᱸ ᱞᱟᱹᱭᱫᱟ, "ᱛᱟᱦᱚᱞᱮ ᱵᱟᱹᱧ ᱵᱟᱹᱜᱤ ᱠᱟᱜ ᱠᱷᱟᱱ ᱛᱟᱦᱚᱞᱮ ᱟᱢ ᱚᱪᱚᱜ ᱢᱮ", ᱤᱧ ᱵᱟᱹᱧ ᱚᱪᱚᱜ ᱞᱮᱱᱟ᱾ ᱟᱫᱚ ᱚᱱᱠᱟ ᱜᱮ ᱟᱫᱚ ᱢᱤᱫ ᱫᱤᱱ ᱩᱱᱤ ᱤᱧ ᱡᱩ ᱛᱟᱦᱮᱸ ᱠᱟᱱᱟ ᱤᱧ ᱴᱷᱮᱱ, ᱵᱚᱭᱚᱥᱠᱚ ᱵᱩᱲᱦᱤ, ᱩᱱᱤ ᱢᱟ ᱟᱹᱰᱤ ᱜᱚᱡ ᱵᱩᱲᱦᱤ ᱛᱟᱦᱮᱸ ᱠᱟᱱᱟᱭ᱾ ᱟᱹᱞᱤᱧ ᱴᱷᱮᱱ ᱜᱮ ᱛᱟᱦᱮᱸ ᱛᱟᱦᱮᱸ ᱛᱮ ᱢᱤᱫᱴᱮᱱ ᱯᱮᱲᱟ ᱴᱷᱮᱱ ᱠᱚ ᱤᱫᱤ ᱠᱮᱫᱮᱭᱟ, ᱯᱮᱲᱟ ᱴᱷᱮᱱ ᱠᱷᱚᱱ ᱤᱫᱤ ᱠᱟᱛᱮ ᱩᱱᱤ ᱦᱚᱸ 2-1.5 ᱪᱟᱸᱫᱚ ᱛᱟᱦᱮᱸᱭᱮᱱᱟᱭ᱾ ᱫᱤᱭᱮ ᱩᱱᱤ ᱟᱞᱮ ᱡᱚᱠᱷᱚᱱ ᱵᱟᱦᱟᱜ ᱠᱟᱱᱟᱞᱮ, ᱤᱧ ᱫᱚ ᱟᱹᱜᱩ ᱵᱟᱹᱧ ᱪᱟᱣ ᱞᱮᱱᱟ, ᱫᱤᱭᱮ ᱥᱟᱡᱤᱡ ᱟᱹᱜᱩ ᱠᱮᱫᱮᱭᱟ᱾ ᱥᱟᱡᱤᱡ ᱟᱹᱜᱩ ᱠᱟᱛᱮ ᱪᱮᱫ ᱪᱚᱠᱚ ᱯᱷᱩᱥᱩᱨ ᱯᱷᱩᱥᱩᱨ ᱟᱫᱮᱭᱟ ᱩᱱᱤ ᱵᱩᱲᱦᱤ ᱦᱚᱸ᱾ ᱫᱤᱭᱮ ᱟᱫᱚ ᱩᱱᱤ ᱵᱩᱲᱦᱤ ᱫᱚ ᱤᱧ ᱥᱮᱱ ᱫᱚ ᱟᱫᱚ ᱵᱟᱭ ᱥᱮᱱ ᱮᱱᱟ᱾ ᱟᱫᱚ ᱩᱱᱤᱭᱟᱜ ᱡᱟᱦᱟᱸ ᱠᱟᱜᱚᱡᱽ ᱯᱟᱹᱛᱨᱤ, ᱟᱫᱷᱟᱨ ᱠᱟᱨᱰ, ᱯᱟᱥᱵᱳᱭ, ᱡᱷᱚᱛᱚ ᱚᱱᱟ ᱵᱷᱟᱛᱟ ᱧᱟᱢᱟᱭ ᱪᱟᱸᱫᱚ ᱠᱤ ᱪᱟᱸᱫᱚ ᱛᱚ, ᱚᱸᱰᱮ ᱠᱷᱚᱱᱟᱜ ᱠᱚ ᱮᱱᱮᱡ ᱠᱮᱫᱮ ᱛᱮᱠᱚ ᱥᱚᱨᱟ ᱠᱮᱫᱮ ᱠᱷᱟᱱ, ᱫᱤᱭᱮ ᱪᱟᱞᱟᱣᱮᱱ ᱠᱷᱟᱱ, ᱟᱫᱚ ᱤᱧ ᱥᱮᱱ ᱫᱚ ᱞᱟᱹᱭᱫᱟ, "ᱟᱢ ᱥᱟᱶᱛᱮ ᱵᱟᱹᱧ ᱛᱟᱦᱮᱱᱟ, ᱟᱨ ᱥᱟᱡᱚᱜ ᱴᱷᱮᱱ ᱤᱧ ᱛᱟᱦᱮᱱᱟ᱾ ᱤᱧ ᱟᱢᱟᱜ ᱠᱩᱥᱤ, ᱤᱧ ᱫᱚ ᱵᱟᱞᱟᱝ ᱞᱟᱜᱟᱭᱮᱫ ᱢᱮᱭᱟ, ᱛᱚᱞᱮᱫ ᱢᱮᱭᱟ ᱞᱟᱝ, ᱪᱟᱦᱮ ᱮᱜᱮᱨ ᱦᱚᱸ ᱵᱟᱞᱟᱝ ᱮᱜᱮᱨᱮᱫ ᱢᱮᱭᱟ, ᱪᱮᱫ ᱦᱚᱸ ᱵᱟᱝ, ᱟᱢ ᱚᱠᱟᱨᱮᱢ ᱠᱩᱥᱤᱢ ᱵᱩᱡᱷᱟᱹᱣ ᱮᱫᱟ, ᱚᱸᱰᱮ ᱜᱮ ᱪᱟᱞᱟᱜ ᱢᱮ᱾" ᱴᱷᱤᱠ, ᱴᱷᱤᱠ᱾ ᱦᱮᱸ᱾ ᱦᱳᱭ, ᱛᱚ ᱥᱟᱱᱟᱢ ᱫᱤᱥᱚᱢ ᱦᱚᱲ ᱠᱚ ᱟᱸᱡᱚᱢᱮᱫᱼᱟ ᱵᱚᱱ, ᱱᱚᱝᱠᱟᱱᱟᱜ ᱥᱚᱢᱚᱥᱥᱟ ᱨᱮ ᱢᱮᱱᱟᱜ ᱠᱚᱣᱟ, ᱡᱟᱦᱟᱸ ᱫᱚ ᱵᱚᱸᱜᱟ ᱵᱩᱨᱩ ᱤᱫᱤ ᱠᱟᱛᱮᱫ ᱡᱟᱦᱟᱸᱭ ᱵᱚᱸᱜᱟ ᱵᱩᱨᱩ ᱠᱚᱠᱚ ᱫᱮᱵᱟ ᱥᱮᱵᱟ ᱟᱠᱚ ᱠᱟᱱᱟ, ᱱᱩᱠᱩ ᱫᱚ ᱪᱤᱞᱤ ᱵᱚᱸᱜᱟ ᱠᱟᱱᱟ ᱠᱚ ᱵᱟᱝ ᱠᱟᱱᱟ ᱠᱚ, ᱟᱨ ᱪᱮᱫᱟᱜ ᱠᱚ ᱱᱚᱝᱠᱟᱭᱮᱫ ᱠᱚᱣᱟ᱾ ᱠᱟᱨᱚᱱ ᱵᱟᱦᱟ ᱜᱟᱲ ᱛᱮᱠᱚ ᱥᱮᱴᱮᱨᱮᱱᱟ ᱟᱨ ᱵᱟᱦᱟ ᱜᱟᱲ ᱨᱮᱱᱟᱜ ᱤᱛᱟᱹ ᱚᱸᱰᱮ ᱠᱚ ᱮᱨ ᱠᱮᱫᱟ, ᱚᱸᱰᱮ ᱠᱚ ᱯᱟᱨᱪᱟᱣ ᱠᱮᱫᱟ, ᱚᱱᱟ ᱛᱮᱜᱮ ᱛᱚ᱾ ᱢᱮᱱᱠᱷᱟᱱ ᱱᱚᱰᱮ ᱱᱟᱭᱠᱮ ᱵᱟᱵᱟ ᱱᱤᱦᱟᱹᱛᱤ ᱱᱚᱰᱮ ᱵᱚᱱ ᱟᱹᱜᱩᱭᱮᱭᱟ ᱡᱮ ᱟᱡ ᱪᱮᱫ ᱞᱮᱠᱟᱱᱟᱜ ᱤᱛᱟᱹ ᱱᱩᱠᱩᱭ ᱮᱨ ᱠᱟᱣᱟᱫ ᱠᱚᱣᱟ᱾ ᱩᱱᱟᱹᱜ ᱜᱟᱱ ᱦᱚᱲ ᱠᱚ ᱥᱟᱸᱜᱮᱭᱮᱱᱟ ᱱᱚᱣᱟ ᱵᱟᱦᱟ ᱜᱟᱲ ᱨᱮ, ᱢᱮᱱᱠᱷᱟᱱ ᱛᱮᱦᱮᱧ ᱱᱩᱠᱩ ᱠᱚ ᱥᱚᱢᱚᱥᱥᱟᱜ ᱠᱟᱱᱟ, ᱜᱟᱯᱟ ᱫᱚ ᱮᱴᱟᱜ ᱟᱹᱛᱩ ᱦᱚᱲ ᱨᱮᱱ ᱦᱚᱲ ᱦᱚᱸ ᱢᱮᱱᱟᱜ ᱠᱚᱣᱟ, ᱱᱩᱠᱩ ᱥᱟᱱᱟᱢ ᱠᱚ ᱛᱤᱨᱞᱟᱹ ᱠᱚ ᱢᱮᱱᱟᱜ ᱠᱚᱣᱟ, ᱱᱩᱠᱩ ᱠᱚᱫᱚ ᱦᱟᱯᱮᱱ ᱫᱤᱱ ᱠᱚ ᱫᱟᱞ ᱛᱚᱞ ᱠᱚᱣᱟ᱾ ᱢᱮᱱᱠᱷᱟᱱ ᱱᱟᱭᱠᱮ ᱵᱟᱵᱟ ᱥᱟᱹᱨᱤ ᱜᱮ ᱚᱱᱠᱟᱱᱟᱜ ᱵᱟᱹᱲᱤᱡᱟᱜ ᱤᱛᱟᱹ ᱜᱮᱭ ᱪᱟᱞ ᱟᱠᱚ ᱠᱟᱱᱟ, ᱟᱠᱚᱣᱟᱜ ᱟᱹᱛᱩ ᱰᱤᱸᱰᱟᱹ ᱨᱮ ᱚᱱᱠᱟᱱᱟᱜ ᱮ ᱯᱟᱨᱪᱟᱣᱮᱜᱼᱟ ᱡᱟᱦᱟᱸᱛᱮ ᱟᱹᱛᱩ ᱵᱟᱹᱲᱤᱡᱚᱜ ᱠᱟᱱᱟ᱾ ᱛᱚ ᱱᱚᱰᱮ ᱦᱟᱸᱜ ᱱᱟᱭᱠᱮ ᱵᱟᱵᱟ ᱠᱟᱛᱷᱟ ᱵᱚᱱ ᱟᱸᱡᱚᱢ ᱛᱟᱭᱟ᱾ ᱱᱚᱰᱮ ᱵᱚᱱ ᱧᱟᱢ ᱟᱠᱟᱫᱮ ᱡᱟᱦᱟᱸ ᱫᱚ ᱵᱟᱦᱟ ᱜᱟᱲ ᱨᱮᱱ ᱢᱟᱨᱟᱝ ᱱᱟᱭᱠᱮ ᱵᱟᱵᱟ ᱢᱟᱹᱱ ᱢᱟᱱᱚᱛᱟᱱ ᱠᱟᱹᱱᱟᱹᱭ ᱠᱤᱥᱠᱩ ᱜᱚᱢᱠᱮ᱾ ᱟᱹᱰᱤ ᱜᱟᱱ ᱵᱷᱤᱰᱤᱭᱳ ᱥᱚᱫᱚᱨ ᱟᱠᱟᱱ ᱛᱟᱭᱟ ᱥᱟᱱᱛᱟᱲ ᱥᱟᱶᱛᱟ, ᱠᱷᱮᱨᱣᱟᱞ ᱥᱟᱶᱛᱟ ᱞᱟᱦᱟᱱᱛᱤ ᱞᱟᱹᱜᱤᱫ ᱟᱨ ᱦᱚᱲᱢᱚ ᱡᱤᱣᱤ ᱚᱲᱟᱜ ᱥᱚᱝᱥᱟᱨ ᱱᱟᱯᱟᱭ ᱞᱟᱹᱜᱤᱫ ᱦᱚᱸ ᱟᱭᱢᱟ ᱜᱟᱱ ᱠᱟᱛᱷᱟ ᱠᱚ ᱨᱚᱲ ᱛᱟᱵᱚᱱᱟ᱾ ᱟᱫᱚ ᱦᱚᱸᱜᱼᱚᱭ ᱡᱮ ᱟᱭᱟᱜ ᱠᱟᱹᱢᱤ ᱦᱚᱨᱟ ᱧᱮᱞ ᱠᱟᱛᱮᱫ ᱥᱮ ᱡᱟᱦᱟᱸ ᱞᱮᱠᱟ ᱟᱡ ᱴᱷᱮᱱ ᱠᱚ ᱥᱮᱴᱮᱨᱟᱭ ᱠᱟᱱ ᱫᱚ, ᱟᱡ ᱛᱮᱫᱚ ᱡᱳᱨ ᱛᱮᱫᱚ ᱵᱟᱭ ᱟᱹᱜᱩᱭᱮᱫ ᱠᱚᱣᱟ, ᱠᱟᱨᱚᱱ ᱥᱟᱶᱛᱟ ᱮᱵᱷᱮᱱ ᱱᱚᱰᱮᱭ ᱧᱮᱞ ᱤᱫᱤ ᱟᱠᱟᱫᱼᱟ᱾ ᱟᱡ ᱠᱚ ᱥᱮᱴᱮᱨᱟᱭ ᱠᱟᱱ ᱫᱚ ᱟᱨ ᱠᱚ ᱥᱮᱬᱟ ᱤᱫᱤᱭᱮᱫ ᱫᱚ, ᱢᱮᱱᱠᱷᱟᱱ ᱟᱠᱚ ᱠᱚ ᱥᱚᱢᱚᱥᱥᱟᱜ ᱠᱟᱱᱟ᱾ ᱢᱮᱱᱠᱷᱟᱱ ᱟᱜᱟᱢᱤ ᱫᱤᱱ ᱱᱚᱝᱠᱟ ᱡᱩᱫᱤ ᱠᱚ ᱥᱚᱢᱚᱥᱥᱟ ᱠᱚᱣᱟ, ᱟᱡ ᱱᱚᱣᱟ ᱠᱚᱭ ᱥᱮᱬᱟ ᱫᱟᱲᱮᱭᱟᱠᱚᱣᱟ ᱪᱮᱠᱟᱛᱮ? ᱟᱨ ᱥᱟᱹᱨᱤᱜᱮ ᱱᱩᱭᱟᱜ ᱡᱟᱦᱟᱸ ᱥᱮᱬᱟ ᱠᱟᱛᱷᱟ ᱠᱟᱱᱟ, ᱱᱚᱣᱟ ᱠᱤ ᱜᱟᱞᱟᱛ ᱜᱮᱭᱟ? ᱥᱟᱱᱛᱟᱲ ᱥᱟᱶᱛᱟ ᱞᱟᱹᱜᱤᱫ ᱱᱚᱣᱟ ᱠᱤ ᱵᱷᱩᱞ ᱜᱮᱭᱟ? ᱦᱳᱭ ᱜᱚᱢᱠᱮ, ᱢᱟ ᱟᱭᱢᱟ ᱥᱟᱨᱦᱟᱣ ᱟᱨ ᱡᱚᱦᱟᱨ ᱯᱩᱨᱤ ᱞᱤᱧ ᱪᱟᱞ ᱟᱵᱮᱱᱟ᱾ ᱢᱟ ᱡᱚᱦᱟᱨ ᱜᱮ᱾ ᱦᱳᱭ, ᱟᱫᱚ ᱢᱟᱥᱮ ᱱᱚᱣᱟ ᱯᱟᱨᱩᱞᱤᱭᱟᱹ ᱟᱛᱳ ᱨᱮ ᱱᱩᱱᱟᱹᱜ ᱜᱟᱱ ᱫᱤᱫᱤ ᱛᱟᱠᱚ ᱥᱮ ᱱᱩᱠᱩ ᱜᱚᱢᱠᱮ ᱠᱚ ᱥᱮᱴᱮᱨ ᱟᱠᱟᱱᱟ, ᱦᱚᱸᱜᱼᱚᱭ ᱟᱵᱮᱱᱟᱜ ᱠᱟᱹᱢᱤ ᱦᱚᱨᱟ ᱡᱟᱦᱟᱸ ᱠᱚ ᱤᱫᱤᱭᱮᱫ ᱫᱚ ᱟᱹᱛᱩ ᱫᱤᱥᱚᱢ ᱛᱮ, ᱟᱨ ᱡᱟᱦᱟᱸ ᱠᱚ ᱴᱚᱨᱪᱟᱨᱮᱫ ᱠᱚ, ᱥᱚᱢᱚᱥᱥᱟᱭᱮᱫ ᱠᱚ, ᱱᱚᱣᱟ ᱤᱫᱤ ᱠᱟᱛᱮ ᱪᱮᱫ ᱵᱮᱱ ᱢᱮᱱᱟ? ᱥᱟᱹᱨᱤ ᱜᱮ ᱟᱵᱮᱱᱟᱜ ᱤᱛᱟᱹ ᱨᱮ ᱡᱟᱦᱟᱱᱟᱜ ᱵᱷᱮᱡᱟᱞ ᱢᱮᱱᱟᱜᱼᱟ? ᱡᱟᱦᱟᱱᱟᱜ ᱵᱟᱹᱲᱤᱡ ᱠᱤᱪᱷᱩ ᱢᱮᱱᱟᱜᱼᱟ? ᱥᱟᱱᱛᱟᱲ ᱥᱟᱶᱛᱟ ᱥᱮ ᱚᱱᱟ ᱟᱹᱛᱩ ᱵᱟᱹᱲᱤᱡᱚᱜ ᱢᱟ, ᱱᱟᱥᱟᱜ ᱢᱟ, ᱫᱷᱟᱥᱟᱜ ᱢᱟ, ᱚᱱᱠᱟᱱᱟᱜ ᱠᱤᱪᱷᱩ ᱢᱮᱱᱟᱜᱼᱟ? ᱡᱟᱦᱟᱸ ᱞᱟᱹᱜᱤᱫ ᱠᱚ ᱢᱟᱱᱟ ᱵᱟᱨᱚᱱᱮᱫ ᱠᱚᱣᱟ, ᱟᱵᱮᱱ ᱪᱮᱫ ᱵᱮᱱ ᱢᱮᱱᱟ? ᱠᱟᱨᱚᱱ ᱟᱵᱮᱱ ᱡᱩᱫᱤ ᱱᱚᱣᱟ ᱤᱫᱤ ᱠᱟᱛᱮ ᱩᱱᱠᱩᱣᱟᱜ ᱯᱟᱥᱮ ᱨᱮ ᱵᱟᱵᱮᱱ ᱛᱤᱸᱜᱩᱱᱟ, ᱟᱜᱟᱢᱤ ᱫᱤᱱ ᱨᱮ ᱱᱚᱣᱟ ᱵᱟᱦᱟ ᱜᱟᱲ ᱨᱮ ᱚᱠᱚᱭ ᱦᱚᱸ ᱵᱟᱠᱚ ᱦᱤᱡᱩᱜᱼᱟ᱾ ᱪᱮᱫ ᱵᱮᱱ ᱢᱮᱱᱟ? ᱟᱠᱚ ᱯᱟᱥᱮ ᱨᱮᱞᱤᱧ ᱛᱤᱸᱜᱩᱱ ᱜᱮᱭᱟ᱾ ᱟᱫᱚ ᱢᱤᱫᱴᱟᱝ ᱡᱟᱦᱟᱱᱟᱜ ᱠᱟᱹᱢᱤ ᱜᱮ ᱥᱤᱥᱴᱮᱢ ᱫᱟᱨᱟᱭ ᱛᱮᱵᱚᱱ ᱠᱟᱹᱢᱤᱭᱟ, ᱚᱱᱟ ᱠᱷᱟᱹᱛᱤᱨ ᱱᱩᱠᱩ ᱦᱚᱸ ᱞᱟᱦᱟ ᱠᱷᱚᱱᱟᱜ ᱜᱮ ᱞᱟᱹᱭ ᱦᱩᱭ ᱞᱮᱱᱟ, ᱟᱯᱮ ᱢᱤᱫᱴᱟᱝ ᱫᱚᱨᱠᱷᱟᱥᱛᱚ ᱮᱢ ᱯᱮ ᱞᱤᱠᱷᱤᱛᱚ ᱵᱷᱟᱵᱽᱛᱮ, ᱟᱞᱮ ᱜᱚᱲᱚ ᱞᱮ ᱮᱢᱚᱜ ᱜᱮᱭᱟ ᱫᱤᱥᱚᱢ ᱡᱟᱦᱮᱨ ᱜᱟᱲ ᱠᱷᱚᱱᱟᱜ ᱦᱚᱸ᱾ ᱛᱟᱨᱯᱚᱨᱮ ᱡᱟᱦᱟᱸ ᱜᱮ ᱟᱵᱚᱣᱟᱜ ᱥᱟᱶᱛᱟ ᱨᱮᱱᱟᱜ ᱟᱹᱨᱤ ᱢᱮᱱᱟᱜ ᱛᱟᱵᱚᱱᱟ, ᱵᱤᱪᱟᱹᱨ ᱵᱚᱱ ᱠᱚᱨᱟᱣ ᱜᱮᱭᱟ᱾ ᱟᱨ ᱱᱚᱰᱮ ᱠᱷᱚᱱᱟᱜ ᱵᱟᱹᱲᱤᱡᱟᱜ ᱫᱚ ᱚᱱᱠᱟ ᱪᱮᱫ ᱦᱚᱸ ᱵᱟᱝ ᱮᱢ ᱦᱩᱭ ᱟᱠᱟᱱᱟ᱾ ᱛᱮᱦᱮᱧ ᱡᱟᱦᱟᱸ ᱯᱟᱹᱨᱩᱞᱤᱭᱟᱹ ᱟᱛᱳ ᱨᱮ ᱟᱹᱞᱤᱧ ᱚᱸᱰᱮ ᱦᱚᱸᱠᱚ ᱱᱮᱣᱛᱟ ᱞᱮᱫ ᱞᱤᱧᱟ ᱢᱤᱫ ᱫᱷᱟᱣ᱾ ᱠᱷᱩᱫ ᱪᱟᱞᱟᱣ ᱠᱟᱛᱮ ᱚᱸᱰᱮᱱ ᱠᱚ ᱡᱟᱦᱟᱸ ᱢᱟᱹᱡᱷᱤ ᱢᱚᱬᱮ ᱦᱚᱲ ᱠᱚ, ᱡᱟᱦᱟᱸ ᱵᱚᱭᱚᱥᱠᱚ ᱦᱚᱲ ᱥᱟᱞᱟᱜ ᱟᱹᱞᱤᱧ ᱫᱩᱲᱩᱵ ᱛᱤᱸᱜᱩ ᱟᱠᱟᱱᱟᱞᱤᱧ᱾ ᱡᱚᱠᱷᱚᱱ ᱱᱩᱠᱩ ᱵᱤᱯᱚᱫ ᱨᱮᱠᱚ ᱧᱩᱨ ᱞᱮᱱᱟ, ᱡᱟᱦᱟᱸᱭ ᱛᱤᱨᱞᱟᱹ ᱦᱚᱯᱚᱱᱮ ᱨᱚᱲ ᱠᱮᱜᱼᱟ, ᱨᱟᱜ ᱨᱚᱸᱫᱚᱱ ᱠᱮᱜᱼᱟᱭ, ᱛᱮᱦᱮᱧ ᱢᱤᱫᱴᱟᱝ ᱛᱤᱨᱞᱟᱹ ᱦᱚᱯᱚᱱ ᱡᱩᱫᱤ ᱪᱷᱟᱛᱟ ᱫᱟᱨᱮᱭ ᱵᱟᱹᱜᱤᱭᱟᱭᱟ, ᱪᱮᱫ ᱮ ᱪᱤᱠᱟᱹᱭᱟ? ᱦᱟᱭᱛᱟ ᱦᱩᱭᱛᱟ ᱵᱟᱭ ᱯᱟᱸᱡᱟᱛᱮ ᱵᱟᱭ ᱧᱟᱢᱟ᱾ ᱡᱚᱠᱷᱚᱱ ᱡᱩᱣᱟᱹᱱ ᱠᱚᱲᱟᱭ ᱵᱚᱸᱜᱟ ᱛᱟᱞᱟᱭᱮᱱ ᱛᱟᱭᱟ, ᱛᱟᱨᱯᱚᱨᱮ ᱟᱭᱟᱜ ᱚᱛ ᱠᱷᱚᱱᱟᱜ ᱦᱟᱥᱟ ᱥᱟᱦᱟᱭᱮᱱ ᱛᱟᱭᱟ, ᱪᱮᱫ ᱮ ᱪᱤᱠᱟᱹᱭᱟᱭ, ᱚᱠᱟᱛᱮ ᱪᱟᱞᱟᱜᱼᱟᱭ ᱴᱷᱤᱠ ᱵᱟᱹᱱᱩᱜ ᱛᱟᱭᱟ᱾ ᱤᱱᱟᱹ ᱚᱠᱛᱚ ᱨᱮ ᱱᱚᱰᱮ ᱠᱚ ᱦᱮᱡ ᱟᱠᱟᱱᱟ, ᱱᱚᱰᱮ ᱠᱷᱚᱱᱟᱜ ᱵᱟᱧᱪᱟᱜ ᱰᱟᱦᱟᱨ ᱠᱚ ᱧᱟᱢ ᱟᱠᱟᱫ, ᱪᱤᱠᱟᱹᱛᱮ ᱥᱟᱱᱛᱤ ᱠᱚ ᱛᱟᱦᱮᱱᱟ᱾ ᱟᱨ ᱱᱚᱰᱮ ᱫᱚ ᱵᱟᱹᱲᱤᱡᱟᱜ ᱪᱮᱫ ᱦᱚᱸ ᱵᱟᱝ ᱠᱟᱱᱟ᱾ ᱟᱨ ᱡᱩᱫᱤ ᱥᱟᱹᱨᱤᱜᱮ ᱵᱟᱹᱲᱤᱡᱟᱜ ᱠᱚᱣᱟ, ᱛᱟᱦᱚᱞᱮ ᱩᱱ ᱥᱚᱢᱚᱭ ᱫᱚ ᱪᱮᱫᱟᱜ ᱩᱱᱠᱩ ᱵᱟᱠᱚ ᱨᱚᱲ ᱞᱮᱜᱼᱟ? ᱟᱹᱞᱤᱧ ᱞᱤᱧ ᱛᱟᱦᱮᱸᱭᱮᱱᱟ, ᱟᱠᱚ ᱥᱟᱞᱟᱜ ᱞᱤᱧ ᱨᱚᱯᱚᱲᱮᱱᱟ, ᱡᱟᱦᱟᱸ ᱜᱷᱟᱨᱚᱸᱡᱽ ᱛᱷᱟᱱ ᱞᱤᱧ ᱵᱮᱱᱟᱣ ᱵᱮᱨᱮᱫ ᱦᱚᱴᱚᱣᱟᱜ ᱠᱚᱣᱟ, ᱥᱟᱱᱛᱟᱲ ᱚᱠᱟ ᱞᱮᱠᱟ ᱵᱚᱸᱜᱟ ᱵᱩᱨᱩ ᱵᱚᱱ ᱫᱮᱵᱟ ᱥᱮᱵᱟ ᱠᱚᱣᱟ, ᱡᱚᱦᱟᱨ ᱱᱮᱦᱚᱨ ᱵᱟᱠᱷᱮᱲ ᱡᱷᱚᱛᱚᱣᱟᱜ ᱞᱤᱧ ᱫᱮᱠᱷᱟᱣᱟᱫ ᱠᱚᱣᱟ᱾ ᱮᱵᱚᱝ ᱟᱛᱳ ᱦᱚᱲ ᱡᱷᱚᱛᱚ ᱦᱚᱲ ᱜᱮ ᱞᱟᱹᱭ ᱦᱩᱭ ᱞᱮᱱᱟ, ᱡᱷᱚᱛᱚ ᱜᱮ ᱦᱚᱦᱚ ᱟᱠᱚ ᱯᱮ, ᱧᱮᱞ ᱥᱟᱸᱜᱮ ᱠᱚ ᱛᱟᱦᱮᱱᱟ᱾ ᱩᱱ ᱥᱚᱢᱚᱭ ᱪᱮᱫ ᱦᱚᱸ ᱵᱟᱝ ᱦᱩᱭ ᱟᱠᱟᱱᱟ᱾ ᱟᱨ ᱱᱚᱰᱮ ᱫᱚ ᱵᱟᱹᱲᱤᱡᱟᱜ ᱤᱛᱟᱹ ᱫᱚ ᱪᱮᱫ ᱦᱚᱸ ᱵᱟᱝ ᱠᱟᱱᱟ, ᱵᱷᱟᱜᱮᱭᱟᱜ ᱜᱮ, ᱡᱟᱦᱟᱸᱛᱮ ᱟᱵᱚᱣᱟᱜ ᱥᱟᱶᱛᱟ ᱵᱷᱟᱜᱮᱜᱼᱟ᱾ ᱡᱟᱦᱟᱸᱭ ᱵᱤᱫᱩ ᱪᱟᱸᱫᱟᱱ ᱚᱱᱚᱞ ᱵᱚᱸᱜᱟ ᱥᱮ ᱥᱤᱨᱡᱚᱱᱤᱭᱟᱹ ᱥᱮ ᱢᱟᱨᱟᱝ ᱵᱩᱨᱩ, ᱡᱟᱦᱮᱨ ᱟᱭᱳ, ᱢᱚᱬᱮ ᱠᱚ ᱛᱩᱨᱩᱭ ᱠᱚ ᱥᱮ ᱵᱚᱸᱜᱟ ᱛᱟᱞᱟ ᱟᱠᱟᱱ ᱦᱟᱯᱲᱟᱢ ᱠᱚ, ᱱᱩᱠᱩ ᱜᱮ ᱵᱚᱸᱜᱟ ᱵᱩᱨᱩᱣᱟᱜ ᱞᱤᱧ ᱞᱟᱹᱭ ᱪᱟᱞ ᱠᱟᱫ ᱠᱚᱣᱟ᱾ ᱛᱮᱦᱮᱧ ᱨᱚᱜᱷᱩᱱᱟᱛᱷ ᱢᱩᱨᱢᱩ ᱦᱚᱸ ᱡᱟᱦᱟᱸ ᱱᱮᱦᱚᱨ ᱥᱮᱨᱮᱧ, ᱛᱮᱦᱮᱧ ᱡᱟᱦᱟᱸ ᱠᱚ ᱞᱟᱹᱭᱮᱜᱼᱟ ᱰᱟᱹᱱ ᱠᱚ ᱥᱮᱬᱟᱭᱮᱜᱼᱟ ᱥᱮ ᱡᱷᱟᱹᱨᱱᱤ ᱥᱮᱨᱮᱧ ᱠᱚ ᱥᱮᱬᱟᱭᱮᱜᱼᱟ, ᱛᱟᱦᱚᱞᱮ ᱨᱚᱜᱷᱩᱱᱟᱛᱷ ᱢᱩᱨᱢᱩ ᱪᱮᱫ ᱰᱟᱹᱱᱮ ᱥᱮᱬᱟ ᱞᱮᱜᱼᱟ? ᱨᱚᱜᱷᱩᱱᱟᱛᱷ ᱢᱩᱨᱢᱩ ᱡᱟᱦᱟᱸ ᱞᱟᱠᱪᱟᱨ ᱥᱮᱨᱮᱧ ᱯᱩᱛᱷᱤ ᱨᱮ ᱡᱟᱦᱟᱸ ᱯᱨᱚᱛᱷᱚᱢ ᱨᱮ ᱡᱟᱦᱟᱸ ᱚᱞ ᱢᱮᱱᱟᱜᱼᱟ, ᱡᱚᱦᱟᱨ ᱡᱚᱦᱟᱨ ᱵᱤᱫᱩ ᱪᱟᱸᱫᱟᱱ, ᱜᱩᱱ ᱵᱤᱨᱫᱟᱹ ᱪᱟᱪᱟᱞ ᱠᱤᱱ, ᱚᱞ ᱵᱤᱨᱫᱟᱹ ᱜᱮᱭᱟᱱ ᱪᱟᱪᱟᱞ ᱠᱤᱱ, ᱡᱟᱦᱟᱸ ᱱᱮᱦᱚᱨ ᱥᱮᱨᱮᱧ ᱠᱟᱱᱟ, ᱠᱷᱩᱫ ᱟᱡ ᱮ ᱱᱮᱦᱚᱨ ᱥᱮᱨᱮᱧ ᱱᱮᱦᱚᱨ ᱞᱮᱜᱼᱟ ᱚᱲᱟᱜ ᱨᱮᱦᱚᱸ, ᱠᱟᱹᱯᱤ ᱵᱩᱨᱩ ᱨᱮᱦᱚᱸ, ᱥᱮ ᱱᱤᱛᱚᱜ ᱦᱚᱸ ᱡᱟᱦᱟᱸ ᱚᱞᱪᱤᱠᱤ ᱥᱠᱩᱞ ᱨᱮ ᱜᱤᱫᱽᱨᱟᱹ ᱠᱚ ᱚᱞᱪᱤᱠᱤ ᱯᱟᱲᱦᱟᱣ ᱟᱲᱟᱝ ᱢᱟᱲᱟᱝ ᱨᱮ ᱚᱱᱟ ᱠᱚ ᱱᱮᱦᱚᱨᱮᱜᱼᱟ, ᱛᱚ ᱩᱱᱠᱩ ᱰᱟᱹᱱ ᱠᱚ ᱥᱮᱬᱟᱭᱮᱜᱼᱟ? ᱟᱨᱮ, ᱟᱹᱠᱤᱞ ᱫᱤᱥᱟᱹ ᱵᱩᱨᱫᱷᱤ ᱜᱮᱭᱟᱱ ᱠᱷᱟᱴᱚ ᱜᱮᱛᱤᱧ, ᱫᱤᱞ ᱫᱟᱲᱮ ᱵᱟᱞᱮ ᱜᱮᱛᱤᱧ, ᱫᱮᱱ ᱥᱮ ᱤᱧ ᱦᱚᱸ ᱟᱹᱠᱤᱞ ᱫᱤᱥᱟᱹ ᱤᱢᱟᱹᱧ ᱵᱤᱱ᱾ ᱟᱹᱠᱤᱞ ᱫᱤᱥᱟᱹ ᱵᱩᱨᱫᱷᱤ ᱜᱮᱭᱟᱱ ᱚᱱᱟ ᱵᱟᱲᱦᱟᱜ ᱛᱟᱠᱚ ᱢᱟ, ᱚᱱᱟ ᱠᱚ ᱠᱷᱚᱡᱚᱜ ᱠᱟᱱᱟ᱾ ᱟᱨ ᱱᱩᱠᱤᱱ ᱚᱱᱚᱞ ᱵᱚᱸᱜᱟ ᱵᱩᱨᱩ ᱦᱟᱺᱰᱤ ᱯᱟᱹᱣᱨᱟᱹ ᱵᱟᱹᱠᱤᱱ ᱠᱩᱥᱤᱭᱟᱜᱼᱟ, ᱥᱚᱛᱮ ᱥᱚᱛ ᱯᱩᱸᱰ ᱡᱤᱱᱤᱥ ᱛᱮᱠᱤᱱ ᱥᱮᱵᱟ ᱠᱤᱱ ᱠᱷᱚᱡᱚᱜᱼᱟ᱾ ᱥᱮᱛᱟᱜ ᱨᱮ ᱩᱢ ᱱᱟᱲᱠᱟ ᱯᱷᱟᱨᱪᱟ ᱠᱟᱛᱮ ᱵᱚᱱ ᱜᱚᱰ ᱡᱚᱦᱟᱨ ᱞᱮᱱᱠᱷᱟᱱ ᱱᱤᱡᱮ ᱦᱚᱸ ᱴᱷᱤᱠᱮᱢ ᱛᱟᱦᱮᱱᱟ, ᱟᱢᱟᱜ ᱜᱷᱟᱨᱚᱸᱡᱽ ᱨᱮ ᱴᱷᱤᱠ ᱛᱟᱦᱮᱱᱟ᱾ ᱱᱚᱣᱟ ᱠᱚ ᱪᱮᱫ ᱟᱠᱟᱜᱼᱟ ᱟᱨ ᱱᱟᱯᱟᱭ ᱢᱮᱱᱟᱜ ᱠᱚᱣᱟ, ᱥᱩᱥᱟᱹᱨ ᱠᱟᱱᱟ ᱠᱚ᱾ ᱴᱷᱤᱠ᱾ ᱦᱮᱸ᱾ ᱦᱳᱭ, ᱢᱟᱥᱮ ᱟᱫᱚ ᱟᱜᱟᱢᱤ ᱫᱤᱱ ᱨᱮ ᱯᱟᱨᱩᱞᱤᱭᱟᱹ ᱟᱛᱳ ᱨᱮ ᱡᱩᱫᱤ ᱟᱵᱮᱱ ᱠᱚ ᱠᱷᱚᱡᱽ ᱵᱮᱱᱟ, ᱡᱮᱦᱮᱛᱩ ᱟᱵᱮᱱᱟᱜ ᱤᱛᱟᱹ ᱚᱸᱰᱮ ᱜᱮᱞᱮ ᱵᱤᱞᱤᱜ ᱠᱟᱱᱛᱮ, ᱚᱸᱰᱮ ᱯᱟᱥᱱᱟᱜ ᱠᱟᱱᱛᱮ, ᱚᱸᱰᱮ ᱡᱟᱦᱟᱸ ᱞᱮᱠᱟ ᱥᱚᱢᱚᱥᱥᱟ ᱧᱮᱞᱚᱜ ᱠᱟᱱᱟ, ᱡᱩᱫᱤ ᱟᱵᱮᱱ ᱠᱚ ᱠᱷᱚᱡᱽ ᱵᱮᱱᱟ, ᱛᱟᱦᱚᱞᱮ ᱠᱷᱟᱱ ᱚᱸᱰᱮ ᱵᱮᱱ ᱥᱮᱴᱮᱨᱚᱜᱼᱟ ᱥᱮ ᱵᱟᱝ? ᱡᱩᱫᱤ ᱠᱚ ᱢᱮᱱᱟ ᱠᱟᱹᱴᱤᱡ ᱯᱷᱤᱫᱽᱞᱤ ᱦᱚᱴᱚᱣᱟᱞᱮ ᱢᱮ, ᱯᱟᱥᱱᱟᱣ ᱦᱚᱴᱚᱣᱟᱞᱮ ᱢᱮ, ᱯᱟᱞᱮ ᱞᱮ ᱥᱚᱢᱚᱥᱥᱟᱜ ᱠᱟᱱ, ᱪᱮᱫ ᱵᱮᱱ ᱢᱮᱱᱟ? ᱮᱠᱫᱚᱢ ᱱᱤᱦᱟᱹᱛ ᱞᱤᱧ ᱪᱟᱞᱟᱜ ᱜᱮᱭᱟ᱾ ᱟᱹᱞᱤᱧ ᱢᱟ ᱱᱤᱦᱟᱹᱛ ᱞᱤᱧ ᱪᱟᱞᱟᱜ ᱜᱮᱭᱟ, ᱟᱨ ᱫᱤᱥᱚᱢ ᱫᱤᱥᱚᱢ ᱜᱚᱴᱟ ᱞᱤᱧ ᱫᱟᱬᱟᱱ ᱠᱟᱱ ᱜᱮᱭᱟ, ᱪᱟᱞᱟᱜ ᱠᱟᱱ ᱜᱮᱭᱟᱞᱤᱧ᱾ ᱟᱨ ᱯᱷᱤᱫᱽᱞᱤ ᱫᱚ ᱪᱮᱫ, ᱵᱷᱟᱜᱮ ᱴᱷᱤᱠ ᱞᱤᱧ ᱞᱟᱹᱭ ᱵᱩᱡᱷᱟᱹᱣ ᱦᱚᱴᱚ ᱟᱠᱚᱣᱟ, ᱪᱮᱫ ᱠᱟᱱᱟ ᱵᱟᱝ ᱠᱟᱱᱟ ᱡᱷᱚᱛᱚᱣᱟᱜ᱾ ᱟᱨ ᱡᱟᱦᱟᱸ ᱛᱤᱱᱟᱹᱜ ᱵᱚᱸᱜᱟ ᱵᱩᱨᱩ ᱠᱚ ᱛᱮᱦᱮᱧ ᱦᱟᱸᱜ ᱡᱟᱦᱟᱸ ᱱᱩᱠᱩᱣᱟᱜ ᱢᱚᱪᱟ ᱠᱷᱚᱱᱟᱜ ᱜᱮ ᱟᱸᱡᱚᱢᱮᱱᱟ, ᱵᱟᱝᱢᱟ ᱨᱩᱢ ᱠᱟᱛᱮ ᱞᱟᱹᱭᱟᱜ ᱠᱟᱱᱟ ᱫᱚ ᱵᱟᱹᱲᱤᱡ ᱜᱮᱭᱟ᱾ ᱟᱫᱚ ᱩᱱᱠᱩ ᱵᱚᱸᱜᱟ ᱵᱩᱨᱩ ᱦᱚᱸᱧ ᱞᱟᱹᱭ ᱟᱠᱚᱣᱟ, ᱡᱟᱦᱟᱸᱭ ᱵᱚᱸᱜᱟ ᱵᱩᱨᱩ ᱚᱸᱰᱮ ᱠᱚ ᱟᱬᱜᱚ ᱞᱮᱱᱟ, ᱩᱱᱠᱩ ᱵᱚᱸᱜᱟ ᱥᱟᱞᱟᱜ ᱤᱧ ᱢᱤᱫ ᱫᱷᱟᱣ ᱤᱧ ᱨᱚᱯᱚᱲᱟ᱾ ᱤᱧ ᱦᱚᱸᱧ ᱱᱟᱭᱠᱮ ᱠᱟᱱᱟ, ᱪᱤᱞᱤ ᱵᱚᱸᱜᱟ ᱠᱟᱱᱟᱭ ᱩᱯᱨᱩᱢ ᱢᱟᱭ ᱞᱟᱹᱭ ᱛᱟᱭ ᱜᱮᱭᱟ ᱦᱟᱸᱜ᱾ ᱫᱷᱟᱹᱨᱛᱤ ᱮᱛᱚᱦᱚᱵ ᱠᱟᱛᱷᱟ ᱢᱟᱭ ᱵᱟᱲᱟᱭ ᱜᱮᱭᱟ ᱦᱟᱸᱜ, ᱵᱚᱸᱜᱟ ᱠᱟᱱᱟᱭ ᱡᱮᱦᱮᱛᱩ, ᱫᱷᱟᱹᱨᱛᱤ ᱚᱠᱟ ᱞᱮᱠᱟᱛᱮ ᱵᱮᱱᱟᱣ ᱠᱟᱱᱟ, ᱨᱤᱢᱤᱞ ᱚᱠᱟ ᱞᱮᱠᱟᱛᱮ ᱵᱮᱱᱟᱣ ᱠᱟᱱᱟ, ᱨᱟᱦᱞᱟ ᱚᱠᱟ ᱞᱮᱠᱟᱛᱮ ᱵᱮᱱᱟᱣ ᱠᱟᱜᱼᱟᱭ ᱦᱟᱸᱜ, ᱢᱟᱹᱱᱢᱤ ᱚᱠᱟ ᱞᱮᱠᱟᱛᱮ ᱥᱤᱨᱡᱚᱱ ᱠᱟᱱᱟ ᱵᱟᱲᱟᱭ ᱜᱮᱭᱟ ᱥᱮ ᱦᱟᱸᱜ᱾ ᱤᱧ ᱢᱤᱫ ᱫᱷᱟᱣ ᱤᱧ ᱨᱚᱯᱚᱲᱟ ᱦᱟᱸᱜ᱾ ᱛᱮᱦᱮᱧ ᱱᱩᱠᱩ ᱫᱚ ᱪᱮᱫᱟᱜ ᱠᱚ ᱱᱟᱦᱟᱪᱟᱨᱮᱫ ᱠᱚᱣᱟ? ᱛᱮᱦᱮᱧ ᱨᱮᱦᱮᱫ ᱢᱟ ᱱᱚᱰᱮ ᱢᱮᱱᱟᱜᱼᱟ ᱥᱮ᱾ ᱥᱟᱹᱨᱤᱜᱮ ᱡᱩᱫᱤ ᱵᱚᱸᱜᱟ ᱵᱩᱨᱩ ᱠᱟᱱᱟᱭ, ᱤᱧᱤᱧ ᱜᱚᱰ ᱟᱢᱟᱹᱧ, ᱡᱚᱦᱟᱨ ᱟᱢᱟᱹᱧ, ᱫᱮᱞᱟ ᱦᱤᱡᱩᱜ ᱢᱮ, ᱚᱱᱟ ᱵᱷᱩᱞᱴᱟᱜ ᱯᱟᱸᱡᱟ ᱩᱰᱩᱠ ᱢᱮ᱾ ᱯᱟᱸᱡᱟ ᱩᱰᱩᱠ ᱢᱮ ᱡᱮ ᱱᱚᱜᱼᱚ ᱱᱚᱣᱟ ᱠᱟᱹᱯᱤ ᱥᱟᱯᱟᱵ ᱵᱟᱹᱲᱤᱡ ᱜᱮᱭᱟ, ᱞᱮᱵᱫᱟ ᱜᱤᱰᱤᱭᱮᱫᱼᱟᱭ᱾ ᱚᱛᱷᱚᱪᱚ ᱪᱮᱫᱟᱜ? ᱥᱟᱹᱨᱤᱜᱮ ᱡᱩᱫᱤ ᱢᱟᱨᱟᱝ ᱵᱩᱨᱩ ᱠᱟᱱᱟᱭ, ᱪᱮᱫᱟᱜ ᱩᱯᱨᱩᱢ ᱵᱟᱭ ᱞᱟᱹᱭᱮᱫ ᱛᱟᱭᱟ? ᱱᱚᱣᱟ ᱠᱟᱹᱯᱤ ᱥᱟᱯᱟᱵ ᱪᱮᱫᱟᱜ ᱚᱪᱚᱜ ᱮ ᱞᱟᱹᱭᱮᱫᱼᱟ? ᱠᱟᱛᱷᱟ ᱢᱟ ᱱᱚᱣᱟ ᱠᱟᱱᱟ, ᱪᱮᱫᱟᱜ ᱱᱚᱣᱟ ᱚᱪᱚᱜ ᱮ ᱞᱟᱹᱭᱮᱫᱼᱟ? ᱛᱟᱦᱚᱞᱮ ᱱᱤᱥᱪᱚᱭ ᱢᱟᱨᱟᱝ ᱵᱩᱨᱩ ᱫᱚ ᱵᱟᱝ ᱠᱟᱱᱟ, ᱛᱟᱦᱚᱞᱮ ᱢᱟᱨᱟᱝ ᱵᱩᱨᱩ ᱚᱪᱚᱜ ᱥᱟᱱᱟᱭᱮ ᱠᱟᱱᱟ᱾ ᱟᱨ ᱰᱟᱹᱱ ᱵᱚᱸᱜᱟ ᱦᱚᱸᱛᱚ ᱠᱚ ᱨᱩᱢᱩᱜᱼᱟ, ᱵᱟᱹᱲᱤᱡ ᱵᱚᱸᱜᱟ ᱦᱚᱸᱛᱚ ᱠᱚ ᱨᱩᱢᱩᱜᱼᱟ᱾ ᱵᱷᱟᱜᱮ ᱵᱚᱸᱜᱟ ᱢᱟ ᱥᱟᱶᱛᱟ ᱵᱟᱧᱪᱟᱣ ᱠᱟᱛᱷᱟ ᱠᱚ ᱞᱟᱹᱭᱟ, ᱱᱩᱠᱩ ᱠᱚ ᱫᱮᱵᱟ ᱥᱮᱵᱟ ᱠᱚᱯᱮ, ᱟᱞᱮ ᱠᱚ ᱫᱮᱵᱟ ᱥᱮᱵᱟ ᱞᱮᱯᱮ, ᱢᱟᱨᱟᱝ ᱵᱩᱨᱩᱣᱟᱜ ᱥᱟᱯᱟᱵ ᱫᱚᱦᱚᱭ ᱞᱟᱹᱭᱟ, ᱤᱧᱟᱹᱜ ᱚᱲᱟᱜ ᱨᱮ ᱫᱚᱦᱚᱭ ᱯᱮ, ᱵᱟᱹᱲᱤᱡ ᱵᱟᱹᱭᱨᱤ ᱠᱚ ᱵᱚᱛᱚᱨ ᱛᱮ ᱵᱟᱠᱚ ᱵᱚᱞᱚᱱᱟ, ᱵᱟᱠᱚ ᱪᱟᱞᱟᱜᱼᱟ᱾ ᱪᱮᱫᱟᱜ ᱚᱪᱚᱜ ᱮ ᱞᱟᱹᱭᱮᱫᱼᱟᱭ? ᱟᱫᱚ ᱩᱱᱤ ᱡᱟᱦᱟᱸᱭ ᱵᱚᱸᱜᱟ ᱵᱩᱨᱩ ᱠᱚ ᱟᱬᱜᱚᱱ ᱠᱟᱱᱟ, ᱤᱧ ᱞᱟᱹᱭᱮᱫᱼᱟᱭ ᱱᱚᱣᱟ ᱡᱟᱦᱮᱨ ᱜᱟᱲ ᱤᱧ ᱵᱚᱱᱫᱚᱭᱟ᱾ ᱩᱱᱟᱹᱜ ᱜᱟᱱ ᱢᱟᱹᱱᱢᱤ ᱠᱚ ᱥᱩᱥᱟᱹᱨ ᱟᱠᱟᱱᱟ, ᱱᱚᱰᱮ ᱦᱮᱡ ᱠᱟᱛᱮ ᱤᱧᱟᱹᱜ ᱵᱷᱩᱞ ᱤᱧ ᱯᱟᱸᱡᱟ ᱧᱟᱢ ᱢᱟᱭ᱾ ᱤᱧ ᱢᱟ ᱱᱚᱰᱮ ᱠᱷᱚᱱᱟᱜ ᱫᱤᱥᱚᱢ ᱡᱟᱦᱮᱨ ᱠᱷᱚᱱᱟᱜ ᱵᱟᱨ ᱵᱟᱨ ᱞᱮ ᱪᱮᱞᱮᱧᱡᱽ ᱟᱠᱟᱫᱼᱟ, ᱛᱤᱱᱟᱹᱜ ᱜᱩᱨᱩ ᱢᱮᱱᱟᱜ ᱠᱚᱣᱟ, ᱫᱷᱚᱨᱚᱢ ᱜᱩᱨᱩ ᱢᱮᱱᱟᱜ ᱠᱚᱣᱟ, ᱡᱟᱦᱟᱸ ᱛᱤᱱᱟᱹᱜ ᱢᱮᱱᱟᱜ ᱠᱚᱣᱟ, ᱱᱮᱣᱛᱟ ᱦᱚᱸ ᱱᱮᱣᱛᱟ ᱟᱠᱟᱫ ᱠᱚᱣᱟ, ᱫᱮᱞᱟ ᱦᱤᱡᱩᱜ ᱯᱮ, ᱤᱧ ᱦᱟᱨᱟᱣᱟᱹᱧ ᱯᱮ ᱡᱩᱠᱛᱤ ᱛᱚᱨᱠᱚ ᱨᱮ, ᱤᱧᱤᱧ ᱵᱚᱱᱫᱚᱭᱟ ᱱᱚᱣᱟ ᱴᱷᱟᱶ ᱠᱟᱹᱢᱤ᱾ ᱛᱚᱵᱮ ᱟᱯᱮᱭᱟᱜ ᱟᱛᱳ ᱤᱧ ᱥᱟᱨᱪ ᱤᱧ ᱪᱟᱞᱟᱜᱼᱟ᱾ ᱛᱮᱦᱮᱧ ᱱᱩᱠᱩ ᱵᱚᱸᱜᱟ ᱵᱩᱨᱩ ᱦᱚᱛᱮ ᱛᱮ ᱤᱧᱟᱹᱜ ᱟᱛᱳ ᱥᱩᱥᱟᱹᱨ ᱚᱠᱟ ᱞᱮᱠᱟ ᱢᱮᱱᱟᱜᱼᱟ, ᱤᱧ ᱚᱠᱟ ᱞᱮᱠᱟᱧ ᱥᱩᱥᱟᱹᱨ ᱟᱠᱟᱱᱟ, ᱱᱮᱥᱟ ᱠᱷᱚᱱᱟᱜ ᱤᱧ ᱥᱟᱦᱟ ᱫᱟᱲᱮ ᱠᱟᱣᱟ, ᱟᱛᱳ ᱨᱮ ᱱᱮᱥᱟ ᱠᱷᱚᱱᱟᱜ ᱤᱧ ᱥᱟᱦᱟ ᱟᱠᱟᱫ ᱠᱚᱣᱟ, ᱥᱮ ᱢᱚᱱᱥᱟ, ᱠᱟᱹᱞᱤ, ᱥᱤᱵ, ᱫᱩᱨᱜᱟᱹ, ᱩᱱᱠᱩᱧ ᱥᱟᱦᱟ ᱦᱚᱪᱚ ᱟᱠᱟᱫ ᱠᱚᱣᱟ, ᱢᱮᱱᱠᱷᱟᱱ ᱟᱯᱮ ᱡᱟᱦᱟᱸᱭ ᱵᱚᱸᱜᱟ ᱵᱩᱨᱩ ᱯᱮ ᱥᱮᱵᱟᱭᱮᱫ ᱠᱚᱣᱟ, ᱩᱱᱠᱩ ᱦᱚᱛᱮ ᱛᱮ ᱟᱯᱮᱭᱟᱜ ᱟᱛᱳ ᱫᱤᱥᱚᱢ ᱚᱠᱟ ᱞᱮᱠᱟ ᱥᱩᱥᱟᱹᱨ ᱠᱟᱛᱮ ᱯᱮ ᱫᱚᱦᱚ ᱟᱠᱟᱫᱼᱟ? ᱛᱮᱦᱮᱧ ᱢᱚᱱᱥᱟ, ᱠᱟᱹᱞᱤ, ᱥᱤᱵ, ᱫᱩᱨᱜᱟᱹ ᱥᱮᱵᱟ ᱠᱟᱛᱮ ᱟᱵᱚᱣᱟᱜ ᱥᱟᱶᱛᱟ ᱥᱚᱢᱟᱡᱽ ᱵᱟᱧᱪᱟᱜ ᱛᱟᱵᱚᱱᱟ ᱛᱚ? ᱥᱮ ᱢᱟᱨᱟᱝ ᱵᱩᱨᱩ, ᱡᱟᱦᱮᱨ ᱟᱭᱳ ᱫᱮᱵᱟ ᱥᱮᱵᱟ ᱠᱟᱛᱮ ᱟᱵᱚᱣᱟᱜ ᱥᱟᱶᱛᱟ ᱥᱚᱢᱟᱡᱽ ᱵᱟᱧᱪᱟᱜ ᱛᱟᱵᱚᱱᱟ? ᱱᱚᱜᱼᱚᱭ ᱱᱚᱣᱟ ᱜᱮ᱾ ᱦᱮᱸ᱾ ᱛᱚ ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱟ ᱵᱚᱱ, ᱱᱚᱰᱮ ᱡᱟᱦᱟᱸ ᱠᱟᱛᱷᱟ ᱟᱸᱡᱚᱢ ᱟᱠᱟᱱᱟ ᱱᱟᱭᱠᱮ ᱵᱟᱵᱟ ᱢᱚᱪᱟ ᱟᱲᱟᱝ ᱠᱷᱚᱱᱟᱜ, ᱥᱮᱫᱟᱭ ᱠᱷᱚᱱᱟᱜ ᱡᱟᱦᱟᱸ ᱵᱷᱤᱰᱤᱭᱳ ᱵᱷᱟᱭᱨᱟᱞ ᱤᱫᱤᱜ ᱠᱟᱱᱟ, ᱢᱮᱱᱠᱷᱟᱱ ᱡᱟᱦᱟᱸ ᱛᱤᱱᱟᱹᱜ ᱵᱚᱸᱜᱟ ᱵᱩᱨᱩ ᱠᱚᱣᱟᱜ ᱠᱟᱛᱷᱟᱭ ᱧᱩᱢ ᱟᱠᱟᱫᱼᱟ, ᱢᱮᱱᱠᱷᱟᱱ ᱥᱟᱱᱛᱟᱲ ᱥᱟᱶᱛᱟ ᱨᱮᱱ ᱠᱟᱱ ᱜᱮᱭᱟ ᱠᱚ᱾ ᱟᱨ ᱡᱩᱫᱤ ᱡᱟᱦᱟᱸᱭ ᱠᱚᱵᱚᱱ ᱢᱚᱱᱮᱭᱟ, ᱡᱩᱫᱤ ᱛᱟᱹᱣ ᱨᱮᱦᱚᱸ ᱛᱟᱹᱯᱩᱜ ᱨᱮ ᱫᱟᱱᱟᱝ ᱨᱮ ᱚᱱᱠᱟᱱ ᱵᱚᱸᱜᱟ ᱠᱚ ᱯᱟᱞᱮᱱ ᱱᱚᱰᱮ ᱛᱷᱟᱯᱚᱱ ᱟᱠᱟᱫ ᱠᱚᱣᱟ, ᱯᱟᱞᱮᱱ ᱚᱱᱠᱟᱱᱟᱜ ᱠᱟᱛᱷᱟ ᱠᱚ ᱟᱡ ᱮ ᱢᱮᱱ ᱟᱠᱟᱫᱟ, ᱡᱟᱦᱟᱸᱭ ᱢᱮᱱᱮᱫ ᱠᱮᱫ ᱜᱮᱭᱟ ᱡᱮ ᱵᱟᱨ ᱵᱟᱨ ᱱᱚᱣᱟ ᱫᱤᱥᱚᱢ ᱡᱟᱦᱮᱨ ᱜᱟᱲ ᱠᱷᱚᱱ ᱱᱮᱣᱛᱟ ᱦᱩᱭᱩᱜ ᱠᱟᱱᱟ, ᱟᱯᱮ ᱦᱤᱡᱩᱜ ᱛᱟᱵᱚᱱ ᱯᱮ ᱟᱨ ᱱᱚᱰᱮ ᱵᱷᱩᱞ ᱯᱨᱚᱢᱟᱱ ᱦᱚᱴᱚ ᱠᱟᱭ ᱯᱮ, ᱱᱚᱣᱟ ᱵᱟᱦᱟ ᱜᱟᱲ ᱜᱮ ᱯᱩᱨᱟᱹ ᱱᱤᱥᱩᱱᱚᱜᱼᱟ, ᱥᱮᱫᱟᱭ ᱞᱮᱠᱟ ᱵᱮᱱᱟᱜᱼᱟ ᱚᱱᱟ ᱟᱨᱚ ᱯᱩᱴᱩᱨᱤᱰᱤ᱾ ᱟᱫᱚ ᱢᱟ ᱮᱱᱠᱷᱟᱱ ᱥᱟᱱᱟᱢ ᱫᱤᱥᱚᱢ ᱦᱚᱲ ᱠᱚ, ᱛᱮᱦᱮᱧ ᱡᱩᱫᱤ ᱩᱱᱟᱹᱜ ᱜᱟᱱ ᱵᱩᱨᱩᱫ ᱵᱩᱨᱩᱫ ᱱᱚᱣᱟ ᱥᱟᱱᱛᱟᱲ ᱥᱟᱶᱛᱟ, ᱠᱷᱮᱨᱣᱟᱞ ᱥᱟᱶᱛᱟ ᱨᱮᱱ ᱦᱚᱲ ᱡᱩᱫᱤ ᱱᱚᱰᱮ ᱦᱮᱡ ᱠᱟᱛᱮ ᱠᱚ ᱱᱟᱯᱟᱭᱚᱜ ᱠᱟᱱᱟ, ᱚᱲᱟᱜ ᱥᱮ ᱟᱠᱚᱣᱟᱜ ᱦᱚᱲᱢᱚ ᱡᱤᱣᱤ ᱱᱟᱯᱟᱭ ᱥᱩᱥᱟᱹᱨ ᱛᱟᱦᱮᱱ ᱠᱟᱱᱟ᱾ ᱢᱮᱱᱠᱷᱟᱱ ᱚᱱᱟ ᱦᱚᱸ ᱟᱠᱚ ᱞᱟᱹᱜᱤᱫ ᱛᱮᱫᱚ ᱱᱟᱯᱟᱭ ᱜᱮᱭᱟ, ᱢᱮᱱᱠᱷᱟᱱ ᱥᱟᱶᱛᱟ ᱞᱟᱹᱜᱤᱫ ᱛᱮᱫᱚ ᱵᱮᱥᱚᱜ ᱠᱟᱱᱟ ᱥᱮ ᱵᱟᱝ, ᱱᱚᱣᱟ ᱦᱚᱸᱛᱚ ᱡᱟᱸᱪ ᱫᱚᱨᱠᱟᱨ᱾ ᱚᱱᱟ ᱠᱟᱨᱚᱱ ᱛᱮᱜᱮ ᱱᱩᱭᱮ ᱞᱟᱹᱭ ᱠᱮᱫ ᱜᱮ ᱡᱟᱦᱟᱸᱭ ᱱᱟᱭᱠᱮ ᱵᱟᱵᱟ, ᱡᱩᱫᱤ ᱚᱱᱠᱟᱱ ᱢᱮᱱᱟᱜ ᱠᱚᱣᱟ ᱢᱟᱹᱡᱷᱤ ᱠᱚ, ᱯᱟᱨᱜᱟᱱᱟ ᱠᱚ, ᱥᱮ ᱚᱱᱠᱟᱱ ᱯᱩᱨᱩᱫᱷᱩᱞ ᱠᱚ, ᱥᱩᱥᱟᱹᱨᱤᱭᱟᱹ ᱠᱚ, ᱟᱯᱮ ᱦᱤᱡᱩᱜ ᱯᱮ ᱟᱨ ᱟᱭᱟᱜ ᱡᱟᱦᱟᱸ ᱵᱷᱩᱞ ᱠᱟᱱᱟ, ᱱᱚᱣᱟ ᱥᱚᱫᱚᱨ ᱦᱚᱴᱚ ᱠᱟᱛᱟᱭ ᱯᱮ᱾ ᱟᱨ ᱵᱟᱠᱷᱟᱱ ᱪᱮᱫ ᱵᱚᱱ ᱧᱮᱞᱮᱜᱼᱟ? ᱡᱟᱦᱟᱸ ᱵᱚᱱ ᱧᱮᱞ ᱠᱚᱣᱟ ᱩᱱᱠᱩ ᱯᱨᱚᱥᱟᱥᱚᱱ ᱪᱮᱫ ᱠᱚ ᱪᱤᱠᱟᱹᱭᱟ, ᱟᱵᱜᱟᱨᱤ ᱫᱚᱯᱛᱚᱨ, ᱡᱟᱦᱟᱸ ᱦᱟᱸᱰᱮ ᱱᱟᱰᱮ ᱵᱚᱱ ᱧᱮᱞ ᱠᱚᱣᱟ ᱢᱟᱛᱟᱞ ᱠᱚ ᱜᱩᱲᱫᱟᱹᱝ ᱠᱚᱜᱼᱟ ᱥᱮ ᱩᱱᱠᱩ ᱢᱟᱛᱟᱞ ᱠᱚ ᱫᱟᱞ ᱞᱟᱫᱮ ᱠᱚᱣᱟ ᱯᱩᱞᱤᱥ ᱟᱨ ᱠᱚ ᱤᱫᱤ ᱠᱚᱣᱟ᱾ ᱢᱮᱱᱠᱷᱟᱱ ᱯᱟᱹᱣᱨᱟᱹ ᱫᱚᱠᱟᱱ ᱫᱚ ᱢᱟᱛᱟᱞ ᱯᱩᱞᱤᱥ ᱫᱚ ᱵᱟᱭ ᱪᱟᱞᱟᱜᱼᱟ᱾ ᱴᱷᱤᱠ ᱜᱮᱭᱟ? ᱟᱫᱚ ᱟᱢ ᱫᱚ ᱚᱠᱟᱨᱮ ᱰᱟᱹᱨ ᱟᱠᱟᱱᱟ, ᱚᱠᱟᱨᱮ ᱡᱷᱟᱹᱣ ᱟᱠᱟᱱᱟ, ᱚᱱᱟ ᱠᱚᱢ ᱢᱟᱜ ᱵᱟᱲᱟᱭᱟ, ᱢᱮᱱᱠᱷᱟᱱ ᱨᱮᱦᱮᱫ ᱫᱚ ᱵᱟᱢ ᱛᱟᱲᱟᱣᱟ᱾ ᱱᱩᱠᱩ ᱪᱮᱫᱟᱜ ᱱᱚᱝᱠᱟᱱᱟᱜ ᱠᱚ ᱥᱮᱬᱟ ᱠᱮᱜᱼᱟ? ᱢᱮᱱᱠᱷᱟᱱ ᱱᱚᱰᱮ ᱵᱮᱱᱟᱣᱤᱡ ᱢᱮᱱᱟᱭᱟ, ᱵᱮᱱᱟᱣᱤᱡ ᱢᱮᱱᱟᱭᱟ, ᱡᱟᱦᱟᱸᱭ ᱫᱚ ᱱᱚᱰᱮ ᱱᱟᱭᱠᱮ ᱵᱟᱵᱟ᱾ ᱢᱮᱱᱠᱷᱟᱱ ᱚᱱᱟ ᱠᱚᱨᱮ ᱰᱟᱹᱞ ᱠᱚ ᱡᱷᱩᱲᱟᱹᱣ ᱠᱟᱛᱮ ᱫᱚ ᱠᱳᱱᱳ ᱞᱟᱵᱷ ᱵᱟᱹᱱᱩᱜᱼᱟ, ᱠᱟᱨᱚᱱ ᱨᱮᱦᱮᱫ ᱢᱟ ᱢᱮᱱᱟᱜ ᱜᱮᱫᱚ᱾ ᱛᱟᱦᱚᱞᱮ ᱨᱮᱦᱮᱫ ᱵᱚᱱ ᱛᱟᱲᱟᱣᱟ, ᱫᱮᱞᱟ ᱵᱟᱦᱟ ᱜᱟᱲ ᱨᱮ ᱪᱮᱫ ᱚᱱᱠᱟᱱᱟᱜ ᱢᱮᱱᱟᱜᱼᱟ, ᱡᱩᱫᱤ ᱵᱟᱹᱲᱤᱡᱟᱜ ᱢᱮᱱᱟᱜᱼᱟ, ᱪᱮᱫᱟᱜ ᱵᱚᱱ ᱦᱟᱨᱟ ᱦᱚᱪᱚᱣᱟᱜᱼᱟ? ᱛᱚ ᱥᱟᱱᱟᱢ ᱫᱤᱥᱚᱢ ᱦᱚᱲ ᱠᱚ, ᱥᱟᱶᱛᱟ ᱮᱵᱷᱮᱱ ᱟᱣᱟᱡᱮ ᱨᱟᱠᱟᱵᱮᱜᱼᱟ᱾ ᱟᱨ ᱡᱩᱫᱤ ᱱᱚᱣᱟ ᱯᱟᱨᱩᱞᱤᱭᱟᱹ ᱟᱛᱳ ᱨᱮ ᱥᱟᱱᱟᱢ ᱜᱩᱱᱤ ᱜᱩᱨᱤᱵ ᱠᱚ, ᱡᱟᱦᱟᱸᱭ ᱠᱚ ᱢᱮᱱᱟᱜ ᱵᱚᱱᱟ, ᱟᱛᱳ ᱢᱚᱬᱮ ᱦᱚᱲ ᱠᱚ, ᱥᱟᱶᱛᱟ ᱮᱵᱷᱮᱱ ᱫᱚ ᱥᱟᱶᱛᱟ ᱨᱮᱱᱟᱜ ᱟᱹᱨᱥᱤ ᱠᱟᱱᱟ᱾ ᱡᱩᱫᱤ ᱚᱱᱠᱟᱱᱟᱜ ᱠᱟᱛᱷᱟ ᱨᱚᱨᱚᱲ ᱥᱟᱱᱟ ᱵᱚᱱᱟ, ᱥᱟᱶᱛᱟ ᱮᱵᱷᱮᱱ ᱦᱚᱸ ᱰᱤᱥᱠᱨᱤᱯᱥᱚᱱ ᱨᱮ ᱱᱟᱢᱵᱟᱨ ᱛᱟᱦᱮᱱᱟ, ᱟᱭᱟᱜ ᱜᱮ ᱱᱚᱣᱟ ᱦᱳᱣᱟᱴᱥᱮᱯ ᱱᱟᱢᱵᱟᱨ ᱠᱟᱱᱟ, ᱚᱱᱟ ᱨᱮᱯᱮ ᱡᱳᱜᱟᱡᱳᱜᱽ ᱫᱟᱲᱮᱭᱟᱭᱟ, ᱟᱯᱮ ᱠᱚᱣᱟᱜ ᱠᱟᱛᱷᱟ ᱦᱚᱸᱭ ᱥᱚᱫᱚᱨᱟ᱾ ᱱᱚᱣᱟ ᱫᱚ ᱵᱟᱝ ᱠᱟᱱᱟ ᱵᱟᱦᱟᱜᱚᱲ ᱠᱷᱚᱱ ᱛᱤᱦᱤᱧ ᱱᱤᱭᱩᱡᱽ ᱩᱪᱷᱟᱹᱱᱚᱜ ᱠᱟᱱᱟ, ᱜᱟᱯᱟ ᱫᱤᱱ ᱟᱯᱮ ᱦᱚᱦᱚᱣᱟᱭ ᱯᱮ, ᱱᱩᱠᱩ ᱪᱮᱫ ᱠᱚ ᱵᱷᱩᱞᱮᱜᱼᱟ᱾ ᱟᱯᱮ ᱡᱟᱦᱟᱸ ᱯᱟᱨᱩᱞᱤᱭᱟᱹ ᱟᱹᱛᱩ ᱠᱷᱚᱱ ᱦᱚᱸ ᱟᱣᱟᱡᱽ ᱵᱚᱱ ᱨᱟᱠᱟᱵᱟ, ᱵᱟᱦᱟᱜᱟᱲ ᱯᱟᱥᱮᱫ ᱥᱟᱱᱛᱟᱲ ᱥᱟᱶᱛᱟ ᱮᱴᱟᱜ ᱥᱮᱫ ᱮ ᱰᱷᱚᱭᱞᱟᱝ ᱤᱫᱤᱭᱮᱫ, ᱱᱚᱣᱟ ᱫᱚ ᱥᱟᱶᱛᱟ ᱮᱵᱷᱮᱱ ᱦᱚᱸ ᱵᱟᱭ ᱦᱩᱭ ᱦᱚᱪᱚᱣᱟᱜᱼᱟ᱾ ᱵᱟᱦᱟᱜᱟᱲ ᱨᱮ ᱛᱤᱸᱜᱩ ᱠᱟᱛᱮ ᱢᱮᱢᱮᱱ ᱠᱟᱱᱟ᱾ ᱛᱚ ᱡᱟᱭᱦᱳᱠ, ᱥᱟᱱᱟᱢ ᱫᱤᱥᱚᱢ ᱡᱟᱠ ᱨᱮᱱ ᱠᱷᱮᱨᱣᱟᱞ ᱵᱚᱭᱦᱟ ᱢᱤᱥᱤ ᱠᱚ, ᱛᱮᱦᱮᱧ ᱵᱚᱱ ᱧᱮᱞᱮᱜᱼᱟ ᱵᱟᱦᱟᱜᱟᱲ ᱨᱮᱱᱟᱜ ᱱᱚᱝᱠᱟᱱᱟᱜ ᱡᱟᱦᱟᱸ ᱟᱹᱰᱤᱜᱟᱱ ᱢᱟᱹᱱᱢᱤ ᱱᱚᱰᱮ ᱠᱚ ᱥᱩᱥᱟᱹᱨᱚᱜ ᱠᱟᱱ ᱫᱚ, ᱪᱮᱫᱟᱜ ᱠᱚ ᱥᱩᱥᱟᱹᱨᱚᱜ ᱠᱟᱱᱟ, ᱪᱮᱫ ᱠᱟᱨᱚᱱ ᱛᱮ? ᱫᱮᱞᱟ ᱥᱮ ᱫᱟᱱᱟᱝ ᱠᱷᱚᱱ ᱵᱟᱝ ᱨᱚᱲ ᱠᱟᱛᱮ ᱥᱟᱢᱟᱝ ᱨᱮᱵᱚᱱ ᱦᱤᱡᱩᱜ ᱢᱟ ᱟᱨ ᱥᱟᱢᱟᱝ ᱥᱟᱢᱟᱝ ᱵᱚᱱ ᱯᱷᱟᱭᱤᱴ ᱢᱟ᱾ ᱱᱩᱭ ᱢᱟ ᱥᱚᱵ ᱥᱚᱢᱚᱭ ᱠᱚᱲᱟᱢᱮ ᱰᱷᱟᱞ ᱵᱟᱲᱟᱭᱮᱜᱼᱟ, ᱢᱮᱱᱠᱷᱟᱱ ᱥᱟᱹᱨᱤ ᱜᱮ ᱠᱤ ᱱᱩᱭᱟᱜ ᱰᱷᱟᱞ ᱠᱚᱲᱟᱢ ᱨᱚᱪᱚᱫ ᱞᱟᱹᱜᱤᱫ ᱚᱱᱠᱟᱱᱟᱜ ᱛᱮᱨᱟᱝ ᱥᱟᱨ ᱢᱮᱱᱟᱜ ᱛᱟᱵᱚᱱᱟ? ᱛᱟᱦᱚᱞᱮ ᱫᱮᱞᱟ᱾ ᱟᱨ ᱱᱚᱣᱟ ᱦᱚᱸ ᱠᱟᱛᱷᱟᱭ ᱫᱚᱦᱚ ᱠᱮᱜᱼᱟ, ᱤᱧ ᱡᱩᱫᱤ ᱠᱚ ᱱᱮᱣᱛᱟᱧᱟ ᱱᱤᱦᱟᱹᱛᱤᱧ ᱪᱟᱞᱟᱜᱼᱟ, ᱩᱴᱤ ᱩᱴᱤ ᱫᱚ ᱪᱮᱫ ᱯᱩᱨᱟᱹᱧ ᱯᱷᱤᱫᱽᱞᱤ ᱦᱚᱴᱚ ᱟᱠᱚᱣᱟ, ᱯᱩᱨᱟᱹᱧ ᱯᱟᱥᱠᱟ ᱦᱚᱴᱚ ᱟᱠᱚᱣᱟ, ᱪᱮᱫ ᱠᱟᱱᱟ ᱵᱟᱝ ᱠᱟᱱᱟ, ᱟᱨ ᱵᱷᱩᱞ ᱡᱩᱫᱤ ᱠᱚ ᱯᱨᱚᱢᱟᱱ ᱛᱤᱧᱟᱹ, ᱵᱟᱦᱟ ᱜᱟᱲ ᱜᱮ ᱱᱤᱥᱩᱱᱚᱜᱼᱟ᱾ ᱦᱳᱭ, ᱱᱚᱰᱮ ᱟᱨ ᱢᱤᱫ ᱜᱚᱜᱚ ᱢᱮᱱᱟᱭᱟ, ᱠᱟᱹᱴᱤᱡ ᱟᱭᱟᱜ ᱠᱟᱛᱷᱟ ᱪᱮᱫ ᱮ ᱞᱟᱹᱭ ᱞᱮᱭᱟ, ᱠᱟᱹᱴᱤᱡ ᱵᱚᱱ ᱟᱸᱡᱚᱢ ᱛᱟᱭᱟ᱾ ᱦᱳ ᱢᱟ ᱜᱚᱜᱚ, ᱢᱟᱥᱮ ᱟᱵᱮᱱᱟᱜ ᱩᱯᱨᱩᱢ ᱥᱟᱞᱟᱜ ᱛᱮ ᱠᱟᱹᱴᱤᱡ ᱵᱮᱱ ᱞᱟᱹᱭᱟ, ᱪᱮᱫ ᱪᱮᱠᱟᱣ ᱟᱠᱟᱱᱟ? ᱡᱚᱦᱟᱨ ᱜᱮ, ᱟᱹᱞᱤᱧᱟᱜ ᱟᱹᱛᱩ ᱯᱟᱹᱨᱩᱞᱤᱭᱟᱹ ᱟᱨ ᱯᱳᱥᱴ ᱯᱚᱲᱥᱩᱲᱟ, ᱛᱷᱟᱱᱟ ᱠᱮᱥᱯᱩᱨ, ᱡᱮᱞᱟ ᱢᱮᱫᱽᱱᱤᱯᱩᱨ᱾ ᱡᱚᱦᱟᱨ ᱜᱮ᱾ ᱟᱹᱞᱤᱧ ᱦᱚᱸ ᱵᱟᱦᱟᱜᱟᱲ ᱛᱮᱞᱤᱧ ᱦᱮᱡ ᱞᱮᱱᱟ᱾ ᱟᱹᱞᱤᱧᱤᱡ ᱵᱟᱹᱵᱩ ᱠᱷᱩᱵ ᱜᱮ ᱢᱟᱱᱮ ᱫᱩᱠ ᱨᱮ ᱛᱟᱦᱮᱸ ᱠᱟᱱᱟᱭ᱾ ᱱᱚᱣᱟ ᱫᱩᱠ ᱟᱹᱜᱩ ᱠᱟᱛᱮ ᱜᱮ ᱱᱚᱰᱮ ᱞᱤᱧ ᱦᱮᱡ ᱞᱮᱱᱟ᱾ ᱟᱡᱷᱱᱟᱨᱤᱧ ᱜᱮ ᱟᱹᱜᱩ ᱞᱮᱫ ᱞᱤᱧᱟ᱾ ᱟᱡᱷᱱᱟᱨᱤᱧ ᱢᱟᱱᱮ ᱠᱩᱞᱤ ᱞᱮᱫᱮᱭᱟᱞᱤᱧ ᱡᱮ ᱵᱩᱜᱤ ᱵᱟᱹᱲᱤᱡ ᱪᱮᱫᱠᱟ ᱚᱸᱰᱮ ᱪᱟᱞᱟᱜ ᱠᱟᱱ ᱫᱚ ᱟᱨ ᱪᱮᱫᱠᱟ ᱵᱤᱱ ᱵᱩᱡᱷᱟᱹᱣ ᱮᱫᱟ? ᱩᱱᱤ ᱞᱟᱹᱭᱫᱟ ᱵᱟᱝ, ᱵᱷᱟᱜᱮ ᱜᱮ᱾ ᱫᱤᱭᱮ ᱟᱹᱞᱤᱧ ᱢᱤᱫᱴᱤᱡ ᱧᱟᱛᱟᱧ ᱮᱨᱟ ᱥᱟᱝ ᱛᱮᱞᱤᱧ ᱦᱮᱡ ᱮᱱᱟ᱾ ᱵᱟᱹᱞᱤᱧ ᱧᱮᱞ ᱠᱟᱫᱟ ᱛᱚ, ᱪᱚ ᱤᱫᱤᱧ ᱢᱮ᱾ ᱫᱤᱭᱮ ᱩᱱᱤ ᱧᱟᱛᱟᱧ ᱮᱨᱟ ᱥᱟᱝ ᱛᱮᱞᱤᱧ ᱦᱮᱡ ᱮᱱᱟ᱾ ᱫᱤᱭᱮ ᱱᱚᱣᱟ ᱱᱚᱝᱠᱟ ᱜᱮ ᱱᱟᱭᱠᱮ ᱵᱟᱵᱟ ᱥᱮᱬᱟ ᱟᱫ ᱞᱤᱧᱟ ᱡᱮ ᱱᱚᱝᱠᱟᱭ ᱵᱤᱱ, ᱵᱷᱟᱜᱮ ᱛᱮᱜᱮ ᱵᱤᱱ ᱛᱟᱦᱮᱱᱟ᱾ ᱫᱤᱭᱮ ᱱᱚᱝᱠᱟ ᱜᱮ ᱠᱟᱹᱢᱤ ᱠᱟᱡᱽ ᱞᱤᱧ ᱠᱚᱨᱟᱣ ᱠᱮᱫᱟ᱾ ᱫᱤᱭᱮ ᱟᱞᱮᱨᱮᱱ ᱵᱷᱟᱹᱜᱟᱹᱨᱤ ᱠᱚ, ᱵᱚᱭᱦᱟ ᱟᱨᱠᱤ, ᱟᱞᱮ ᱫᱚ ᱯᱩᱱ ᱵᱚᱭᱦᱟᱜ ᱟᱞᱮ᱾ ᱟᱫᱚ ᱟᱞᱮᱨᱮᱱ ᱵᱚᱭᱦᱟ ᱠᱚ ᱞᱟᱹᱭ ᱟᱹᱞᱤᱧ ᱠᱟᱱᱟ, "ᱱᱚᱣᱟ ᱠᱟᱹᱢᱤ ᱫᱚ ᱵᱟᱹᱜᱤ ᱵᱤᱱ, ᱱᱚᱣᱟ ᱫᱚ ᱵᱟᱹᱲᱤᱡ ᱵᱤᱱ ᱠᱟᱹᱢᱤᱭᱮᱫᱟ᱾" ᱟᱹᱞᱤᱧ ᱞᱤᱧ ᱞᱟᱹᱭᱫᱟ, "ᱵᱟᱹᱞᱤᱧ ᱠᱟᱹᱢᱤᱭᱟ᱾" ᱫᱤᱭᱮ ᱟᱛᱳ ᱨᱮᱦᱚᱸ ᱠᱚ ᱞᱟᱹᱭ ᱠᱮᱫᱟ ᱠᱚ ᱡᱮ, ᱟᱛᱳ ᱨᱮᱱ ᱦᱚᱲ ᱦᱚᱸᱠᱚ ᱞᱟᱹᱭ ᱠᱮᱫᱟ, "ᱱᱚᱣᱟ ᱫᱚ ᱵᱟᱹᱲᱤᱡ ᱵᱤᱱ ᱠᱟᱹᱢᱤᱭᱮᱫᱟ, ᱟᱨ ᱟᱯᱮᱭᱤᱡ ᱵᱚᱭᱦᱟ ᱟᱯᱮ ᱛᱮᱜᱮ ᱠᱟᱭᱫᱟᱭᱮᱯᱮ᱾" ᱫᱤᱭᱮ ᱩᱱᱠᱩ ᱫᱚ ᱪᱤᱠᱟᱹ ᱠᱮᱫᱟ ᱠᱚ, ᱟᱹᱞᱤᱧ ᱥᱟᱝ ᱠᱷᱩᱵ ᱜᱮ ᱚᱛᱛᱟᱪᱟᱨ ᱠᱚ ᱪᱟᱹᱞᱩ ᱠᱮᱫᱟ᱾ ᱫᱟᱞ ᱠᱮᱫ ᱞᱤᱧᱟ ᱠᱚ, ᱫᱟᱞ ᱦᱚᱥᱯᱤᱴᱟᱞ ᱠᱮᱫ ᱞᱤᱧᱟ ᱠᱚ ᱫᱷᱤᱨᱤ ᱛᱮ, ᱫᱷᱤᱨᱤ ᱠᱚ ᱪᱟᱯᱟᱫᱟᱜ ᱞᱤᱧᱟ᱾ ᱢᱟᱱᱮ ᱟᱞᱮ ᱦᱚᱥᱯᱤᱴᱟᱞ ᱨᱮ 3 ᱢᱟᱦᱟ ᱵᱷᱚᱨᱛᱤ ᱞᱤᱧ ᱛᱟᱦᱮᱸ ᱠᱟᱱᱟ᱾ ᱚᱱᱟ ᱛᱟᱭᱚᱢ ᱦᱟᱱᱦᱟᱨᱤᱧ ᱵᱩᱲᱦᱤ ᱟᱹᱞᱤᱧ ᱴᱷᱮᱱ ᱜᱮ ᱛᱟᱦᱮᱸ ᱠᱟᱱᱟᱭ, ᱩᱱᱤ ᱢᱟᱛᱚ ᱜᱚᱛᱚᱭᱮᱱᱟᱭ᱾ ᱚᱱᱠᱟ ᱢᱟᱱᱮ ᱵᱚᱸᱜᱟ ᱵᱩᱨᱩ ᱩᱱᱤ ᱦᱚᱸ ᱞᱟᱹᱭᱫᱟᱭ, "ᱱᱚᱣᱟ ᱠᱚ ᱵᱟᱹᱜᱤ ᱵᱤᱱ, ᱵᱟᱹᱜᱤ ᱢᱮ, ᱵᱟᱝᱠᱷᱟᱡ ᱫᱚ ᱟᱢ ᱴᱷᱮᱱ ᱟᱭᱳ ᱦᱚᱲ ᱵᱟᱝᱞᱮ ᱫᱚᱦᱚᱭᱮᱭᱟ᱾" ᱫᱤᱭᱮ ᱚᱱᱠᱟ ᱠᱟᱛᱮ ᱠᱚ ᱤᱫᱤ ᱠᱮᱫᱮᱭᱟ᱾ ᱤᱫᱤ ᱠᱮᱫᱮ ᱠᱷᱟᱱ ᱠᱚ, ᱟᱫᱚ ᱩᱱᱤ ᱟᱭᱳ ᱦᱚᱲ ᱞᱤᱧ ᱢᱮᱛᱟᱭ ᱠᱟᱱᱟ, "ᱟᱢᱟᱜ ᱚᱠᱟᱨᱮ ᱵᱷᱟᱜᱮᱢ ᱵᱩᱡᱷᱟᱹᱣ ᱮᱫᱟ? ᱛᱚᱵᱮ ᱵᱟᱹᱜᱤ ᱫᱚ ᱵᱟᱹᱞᱤᱧ ᱵᱟᱹᱜᱤᱭᱟ, ᱟᱹᱞᱤᱧ ᱫᱚ ᱵᱷᱟᱜᱮᱭᱟᱜ ᱜᱮᱛᱚᱞᱤᱧ ᱠᱟᱹᱢᱤᱭᱮᱫᱟ᱾ ᱟᱨ ᱚᱠᱟᱨᱮ ᱵᱷᱟᱜᱮᱢ ᱵᱩᱡᱷᱟᱹᱣᱟ, ᱚᱸᱰᱮ ᱜᱮ ᱛᱟᱦᱮᱱ ᱢᱮ, ᱪᱮᱫᱟᱜ ᱡᱷᱚᱛᱚ ᱜᱮᱛᱚ ᱦᱚᱯᱚᱱ ᱛᱟᱢ᱾" ᱚᱱᱟ ᱠᱟᱛᱷᱟ ᱞᱤᱧ ᱞᱟᱹᱭ ᱟᱫᱮᱭᱟ᱾ ᱩᱱᱤ ᱫᱚ ᱟᱫᱚ ᱪᱤᱠᱟᱹ ᱠᱮᱫᱟ, ᱥᱟᱡᱤᱡ ᱵᱟᱦᱧᱟᱨᱤᱧ ᱴᱷᱮᱱᱮ, ᱢᱟᱱᱮ ᱤᱫᱤ ᱠᱮᱫᱮᱭᱟ ᱠᱚ᱾ ᱤᱫᱤ ᱠᱮᱫᱮ ᱠᱷᱟᱱ ᱠᱚ, ᱛᱟᱨᱯᱚᱨᱮ ᱫᱤᱭᱮ ᱚᱱᱟ ᱛᱟᱭᱚᱢ ᱩᱱᱤ ᱦᱟᱱᱦᱟᱨᱤᱧ ᱵᱩᱲᱦᱤ ᱛᱟᱞᱮ ᱜᱚᱛᱚᱭᱮᱱᱟ᱾ ᱜᱚᱛᱚᱭᱮᱱ ᱠᱷᱟᱱᱮ, ᱢᱟᱱᱮ ᱩᱱᱠᱩ ᱟᱛᱳ ᱦᱚᱲ ᱠᱚ ᱞᱟᱹᱭᱟᱫ ᱞᱤᱧᱟ, ᱵᱚᱭᱦᱟ ᱠᱚᱠᱚ ᱞᱟᱹᱭᱟᱫ ᱞᱤᱧᱟ ᱡᱮ ᱟᱛᱳ ᱦᱚᱲ ᱴᱷᱮᱱ ᱪᱚᱞᱚ᱾ ᱟᱫᱚ ᱟᱹᱞᱤᱧ ᱢᱟᱛᱚ ᱞᱤᱧ ᱞᱟᱹᱭᱫᱟ, ᱟᱹᱞᱤᱧ ᱛᱚ ᱢᱟᱱᱮ ᱠᱚ ᱵᱷᱮᱜᱟᱨ ᱟᱠᱟᱫ ᱞᱤᱧᱟ, ᱚᱸᱰᱮ ᱫᱚ ᱟᱹᱞᱤᱧ ᱫᱚ ᱪᱤᱠᱟᱹ ᱛᱮᱞᱤᱧ ᱞᱟᱹᱭᱟ? ᱵᱟᱝ, ᱢᱟᱱᱮ ᱟᱹᱞᱤᱧᱤᱡ ᱜᱚᱢᱠᱮ ᱡᱳᱨ ᱛᱮᱠᱚ ᱴᱷᱮᱞᱟᱣ ᱤᱫᱤ ᱠᱮᱫᱮᱭᱟ, "ᱪᱚ, ᱟᱢ ᱚᱸᱰᱮ ᱞᱟᱹᱭ ᱦᱩᱭᱩᱜ ᱛᱟᱢᱟ, ᱟᱹᱵᱤᱱ ᱴᱷᱮᱱᱮ ᱛᱟᱦᱮᱸ ᱠᱟᱱᱟ, ᱪᱮᱫ ᱵᱟᱹᱵᱤᱱ ᱪᱟᱞᱟᱜᱼᱟ?" ᱫᱤᱭᱮ ᱠᱚ ᱩᱱᱤ ᱠᱚ ᱤᱫᱤ ᱠᱮᱫᱮᱭᱟ᱾ ᱤᱫᱤ ᱠᱮᱫᱮ ᱛᱮᱠᱚ ᱩᱱᱠᱩ ᱠᱚ ᱞᱟᱹᱭ ᱠᱮᱫᱟ, ᱫᱟᱠᱚ, ᱟᱨ ᱟᱢ ᱱᱚᱣᱟ 20,000 ᱴᱟᱠᱟ ᱯᱚᱭᱥᱟ ᱮᱢ ᱦᱩᱭᱩᱜ ᱛᱟᱢᱟ, ᱟᱨ ᱚᱸᱰᱮ ᱫᱚ ᱠᱤᱱᱛᱩ ᱵᱟᱝᱞᱮ ᱥᱮᱱ ᱦᱚᱪᱚ ᱟᱢᱟ᱾ ᱦᱮᱸ, ᱢᱮᱫ ᱚᱸᱰᱮ ᱟᱢ ᱟᱭᱳ ᱦᱚᱸ ᱵᱟᱞᱮ ᱧᱮᱞ ᱦᱚᱪᱚ ᱟᱢᱟ, ᱟᱨ ᱥᱩᱱᱩᱢ ᱥᱟᱥᱟᱝ ᱦᱚᱸ ᱵᱟᱞᱮ ᱚᱡᱚᱜ ᱦᱚᱪᱚ ᱟᱢᱟ, ᱟᱨ ᱛᱳᱯᱳᱱ ᱜᱷᱟᱴ ᱨᱮᱦᱚᱸ ᱵᱟᱞᱮ ᱟᱬᱜᱚ ᱦᱚᱪᱚ ᱟᱢᱟ᱾ ᱫᱤᱭᱮ ᱛᱟᱦᱚᱞᱮ ᱟᱹᱞᱤᱧ ᱞᱤᱧ ᱪᱤᱠᱟᱹ ᱠᱮᱫᱟ, ᱛᱟᱣ 20,000 ᱴᱟᱠᱟ ᱞᱤᱧ ᱢᱚᱛ ᱠᱮᱫᱟ, ᱡᱮᱦᱮᱛᱩ ᱟᱭᱳ ᱫᱚ ᱡᱷᱚᱛᱚ ᱦᱚᱲᱤᱡ ᱜᱮ ᱠᱟᱱᱟᱭ᱾ ᱫᱤᱭᱮ ᱞᱟᱹᱭ ᱫᱟᱞᱤᱧ, ᱦᱮᱸ, ᱮᱢᱟᱞᱤᱧ᱾ ᱠᱤᱱᱛᱩ ᱟᱠᱚ ᱟᱛᱳ ᱦᱚᱲ ᱠᱚ ᱞᱟᱹᱭ ᱠᱮᱫᱟ, ᱚᱸᱰᱮ ᱫᱚ ᱵᱟᱝᱞᱮ ᱪᱟᱞᱟᱣ ᱦᱚᱪᱚ ᱟᱢᱟ᱾ ᱫᱤᱭᱮ ᱛᱟᱨᱯᱚᱨᱮ ᱡᱚᱠᱷᱚᱱ ᱥᱟᱨᱟ ᱨᱮᱠᱚ ᱤᱫᱤ ᱠᱮᱫᱮᱭᱟ ᱟᱭᱳ ᱦᱚᱲ, ᱥᱟᱨᱟ ᱨᱮᱠᱚ ᱞᱟᱫᱮ ᱠᱟᱫᱮᱭᱟ, ᱦᱮᱡ ᱮᱱᱟ ᱠᱚ, ᱢᱟᱱᱮ ᱡᱷᱚᱛᱚ ᱟᱛᱳ ᱦᱚᱲ ᱦᱚᱸ ᱟᱨ ᱟᱞᱮᱨᱮᱱ ᱵᱚᱭᱦᱟ ᱠᱚᱦᱚᱸ ᱠᱚ ᱦᱮᱡ ᱮᱱᱟ, ᱚᱲᱟᱜ ᱠᱚ ᱪᱟᱹᱵᱤ ᱠᱮᱫ ᱛᱟᱹᱞᱤᱧᱟ᱾ ᱢᱟᱱᱮ ᱦᱩᱥᱛᱟᱹ ᱦᱩᱥᱛᱤ ᱠᱮᱫ ᱞᱤᱧᱟ ᱠᱚ᱾ ᱟᱵᱮᱱ ᱨᱮᱱ ᱟᱭᱳ ᱴᱷᱮᱱ ᱵᱟᱠᱚ ᱥᱩᱨ ᱦᱚᱪᱚ ᱟᱵᱮᱱ ᱠᱟᱱᱟ? ᱦᱮᱸ, ᱵᱟᱠᱚ ᱥᱩᱨ ᱦᱚᱪᱚ ᱟᱹᱞᱤᱧᱟ᱾ ᱟᱨ ᱞᱟᱹᱭ ᱠᱟᱜ ᱞᱤᱧᱟ ᱠᱚ, ᱡᱩᱫᱤ ᱚᱸᱰᱮᱢ ᱪᱟᱞᱟᱜᱼᱟ, ᱛᱟᱦᱚᱞᱮ ᱟᱹᱵᱤᱱ ᱠᱤᱱᱛᱩ ᱚᱥᱩᱵᱤᱫᱷᱟ ᱦᱩᱭᱩᱜ ᱛᱟᱹᱵᱤᱱᱟ᱾ ᱟᱹᱞᱤᱧ ᱦᱚᱸ ᱚᱱᱟ ᱵᱚᱛᱚᱨ ᱛᱮᱜᱮ ᱞᱟᱹᱭ ᱫᱟᱞᱤᱧ, ᱛᱟᱦᱚᱞᱮ ᱪᱮᱫᱟᱜ ᱟᱞᱟᱝ ᱠᱷᱟᱹᱛᱤᱨ ᱟᱭᱳ ᱢᱟᱱᱮ ᱵᱟᱭ ᱨᱟᱯᱟᱜᱚᱜᱼᱟ, ᱛᱟᱦᱚᱞᱮ ᱟᱞᱟᱝ ᱚᱸᱰᱮ ᱵᱟᱞᱟᱝ ᱪᱟᱞᱟᱜᱼᱟ᱾ ᱚᱱᱠᱟ ᱟᱹᱞᱤᱧᱤᱡ ᱜᱚᱢᱠᱮ ᱞᱤᱧ ᱞᱟᱹᱭ ᱟᱫᱮᱭᱟ᱾ ᱫᱤᱭᱮ ᱚᱸᱰᱮ ᱠᱷᱚᱱ ᱢᱟᱱᱮ ᱥᱟᱨᱟ ᱨᱮᱠᱚ ᱞᱟᱫᱮ ᱠᱟᱫᱮᱭᱟ, ᱚᱸᱰᱮ ᱠᱷᱚᱱ ᱡᱷᱚᱛᱚ ᱡᱷᱩᱢ ᱡᱷᱟᱢ ᱠᱚ ᱦᱮᱡ ᱮᱱᱟ ᱠᱚ, ᱚᱲᱟᱜ ᱠᱚ ᱪᱟᱹᱵᱤ ᱠᱮᱫ ᱛᱟᱹᱞᱤᱧᱟ᱾ ᱟᱹᱞᱤᱧ ᱠᱤᱪᱷᱩ ᱛᱮ ᱵᱟᱹᱞᱤᱧ ᱩᱰᱩᱝᱚᱜᱼᱟ, ᱞᱟᱹᱭ ᱫᱟᱞᱤᱧ, ᱤᱧᱟᱹᱜ ᱚᱲᱟᱜ ᱠᱷᱚᱱ ᱫᱚ ᱤᱧ ᱪᱮᱫᱟᱜ ᱤᱧ ᱩᱰᱩᱝᱚᱜᱼᱟ? ᱟᱨ ᱤᱧ ᱛᱚ ᱠᱷᱟᱨᱟᱯᱟᱜ ᱫᱚ ᱵᱟᱹᱧ ᱠᱟᱹᱢᱤᱭᱮᱫᱟ, ᱚᱱᱠᱟ ᱞᱤᱧ ᱞᱟᱹᱭᱟᱫ ᱠᱚᱣᱟ᱾ ᱵᱟᱝ, ᱩᱰᱩᱝᱚᱜ ᱢᱮ, ᱩᱰᱩᱝᱚᱜ ᱢᱮ᱾ ᱫᱤᱭᱮ ᱜᱚᱦᱚᱲ ᱩᱰᱩᱝ ᱦᱩᱥᱛᱟᱹ ᱦᱩᱥᱛᱤ, ᱟᱹᱞᱤᱧ ᱨᱮᱱ ᱟᱭᱳ ᱵᱟᱵᱟ ᱦᱚᱸᱠᱚ ᱛᱟᱦᱮᱸ ᱠᱟᱱᱟ, ᱩᱱᱠᱩ ᱦᱚᱸᱠᱚ ᱜᱚᱦᱚᱲ ᱩᱰᱩᱝᱮᱫ ᱠᱚ ᱛᱷᱟᱹᱨᱤ, ᱩᱱᱠᱩ ᱠᱚ ᱞᱟᱹᱭᱟᱠᱚ ᱠᱟᱱᱟ, ᱟᱞᱮ ᱫᱚ ᱯᱮᱲᱟ ᱢᱮᱲᱟ ᱵᱟᱝᱞᱮ ᱴᱷᱟᱹᱣᱠᱟᱹ ᱠᱚᱣᱟ᱾ ᱟᱨ ᱟᱹᱵᱤᱱ ᱫᱚ ᱜᱚᱡ ᱚᱲᱟᱜ ᱵᱤᱱ ᱦᱮᱡ ᱟᱠᱟᱱᱟ, ᱱᱚᱰᱮ ᱫᱚ ᱪᱮᱫᱟᱜ? ᱦᱟᱸᱰᱮ ᱜᱚᱡ ᱚᱲᱟᱜ ᱴᱷᱮᱱ ᱜᱮ ᱪᱟᱞᱟᱜ ᱵᱤᱱ, ᱱᱚᱰᱮ ᱫᱚ ᱪᱮᱫᱟᱜ? ᱟᱫᱚ ᱞᱮ ᱞᱟᱹᱭᱫᱟ, ᱟᱞᱮ ᱫᱚ ᱯᱮᱲᱟ ᱞᱮ ᱦᱮᱡ ᱟᱠᱟᱱᱟ, ᱟᱪᱪᱷᱟ, ᱟᱹᱞᱤᱡ ᱡᱷᱤᱣᱲᱤ ᱴᱷᱮᱱ ᱵᱟᱝᱞᱮ ᱦᱤᱡᱩᱜᱼᱟ? ᱱᱤᱛᱚᱜ ᱱᱚᱜᱼᱚᱭ ᱛᱚ ᱱᱤᱛᱚᱜ ᱜᱮᱞᱮ ᱦᱮᱡ ᱮᱱᱟ, ᱚᱱᱠᱟ ᱠᱚ ᱞᱟᱹᱭ ᱦᱚᱪᱚᱭᱮᱫᱟ᱾ ᱫᱤᱭᱮ ᱚᱲᱟᱜ ᱠᱚᱠᱚ ᱪᱟᱹᱵᱤ ᱠᱮᱫ ᱛᱟᱹᱞᱤᱧᱟ, ᱡᱷᱚᱛᱚ ᱚᱲᱟᱜ ᱠᱚ ᱪᱟᱹᱵᱤ ᱠᱮᱫ ᱛᱟᱹᱞᱤᱧᱟ, ᱜᱚᱦᱚᱲ ᱩᱰᱩᱝ ᱠᱮᱫ ᱞᱤᱧᱟ ᱠᱚ, ᱪᱟᱹᱵᱤ ᱠᱮᱫᱟ ᱠᱚ᱾ ᱫᱤᱭᱮ ᱟᱹᱞᱤᱧ ᱞᱤᱧ ᱪᱤᱠᱟᱹ ᱠᱮᱫᱟ, ᱞᱟᱹᱭᱫᱟᱹᱧ, ᱪᱮᱫ ᱞᱟᱝ ᱪᱤᱠᱟᱹᱭᱟ? ᱱᱚᱝᱠᱟ ᱛᱚ ᱛᱟᱦᱚᱞᱮ ᱟᱞᱟᱝ ᱪᱮᱛᱟᱱ ᱨᱮ ᱠᱚᱴᱷᱤᱱ ᱠᱚ ᱚᱛᱛᱟᱪᱟᱨᱟ᱾ ᱫᱤᱭᱮ ᱞᱤᱧ ᱪᱟᱞᱟᱣᱮᱱᱟ, ᱪᱤᱠᱟᱹ ᱠᱮᱫᱟᱞᱤᱧ, ᱛᱷᱟᱱᱟ ᱞᱤᱧ ᱪᱟᱞᱟᱣᱮᱱᱟ᱾ ᱛᱷᱟᱱᱟ ᱞᱤᱧ ᱪᱟᱞᱟᱣᱮᱱ ᱠᱷᱟᱱ ᱛᱷᱟᱱᱟ ᱨᱮ ᱚᱱᱟ ᱥᱚᱵ ᱠᱚᱞᱤᱧ ᱞᱟᱹᱭᱟᱫ ᱠᱚᱣᱟ ᱡᱮ ᱩᱱᱠᱩ ᱵᱚᱸᱜᱟ ᱠᱚᱞᱤᱧ ᱫᱮᱵᱟ ᱥᱮᱵᱟ ᱠᱚᱛᱮ ᱱᱚᱝᱠᱟ ᱠᱚ ᱟᱹᱞᱤᱧ ᱠᱚ ᱟᱛᱳ ᱠᱷᱚᱱ ᱛᱚᱠᱚ ᱮᱠᱟᱜᱤᱨᱤᱭᱟᱹ ᱟᱠᱟᱫ ᱞᱤᱧᱟ, ᱟᱨ ᱱᱚᱝᱠᱟ ᱟᱹᱞᱤᱧ ᱪᱮᱛᱟᱱ ᱨᱮ ᱠᱷᱩᱵ ᱜᱮ ᱚᱛᱛᱟᱪᱟᱨ ᱪᱟᱹᱞᱩᱜ ᱠᱟᱱᱟ᱾ ᱫᱤᱭᱮ ᱚᱸᱰᱮ ᱠᱷᱚᱱ ᱥᱤᱵᱤᱠ ᱯᱩᱞᱤᱥ ᱠᱚ ᱠᱳᱞ ᱠᱮᱫ ᱠᱚᱣᱟ ᱡᱮ ᱱᱚᱝᱠᱟ ᱯᱟᱹᱨᱩᱞᱤᱭᱟᱹ ᱟᱛᱳ ᱨᱮ ᱱᱚᱝᱠᱟ ᱚᱛᱛᱟᱪᱟᱨ ᱪᱟᱹᱞᱩᱜ ᱠᱟᱱᱟ, ᱟᱨ ᱪᱟᱞᱟᱜ ᱯᱮ, ᱪᱮᱫᱟᱜ ᱚᱲᱟᱜ ᱫᱚ ᱡᱷᱤᱡ ᱠᱟᱠᱚ, ᱢᱤᱫᱴᱤᱡ ᱦᱚᱲ ᱚᱲᱟᱜ ᱨᱮ ᱵᱟᱭ ᱛᱟᱦᱮᱱ ᱠᱷᱟᱱ ᱚᱠᱟᱨᱮ ᱛᱟᱦᱮᱱᱟ? ᱚᱲᱟᱜ ᱡᱷᱤᱡ ᱢᱮᱛᱟ ᱠᱚᱯᱮ᱾ ᱠᱤᱪᱷᱩᱛᱮᱭ ᱵᱟᱠᱚ, ᱢᱟᱱᱮ ᱵᱟᱠᱚ ᱟᱸᱡᱚᱢ ᱞᱮᱫᱟ᱾ ᱢᱟᱱᱮ 4 ᱢᱟᱦᱟ ᱠᱚ ᱪᱟᱹᱵᱤ ᱨᱮᱠᱚ ᱫᱚᱦᱚ ᱞᱮᱫ ᱛᱟᱹᱞᱤᱧ ᱚᱲᱟᱜ᱾ ᱫᱤᱭᱮ ᱛᱟᱨᱯᱚᱨᱮ ᱩᱱᱠᱩ ᱧᱮᱛᱮᱧ ᱮᱨᱟ ᱛᱟᱠᱚ ᱴᱷᱮᱱ ᱜᱮᱞᱤᱧ, ᱚᱸᱰᱮ ᱜᱮᱞᱤᱧ ᱛᱟᱦᱮᱸ ᱠᱚᱜᱼᱟ᱾ ᱛᱟᱦᱮᱸ ᱠᱚᱜᱼᱟ ᱞᱤᱧ, ᱟᱫᱚ ᱩᱱᱠᱩ ᱴᱷᱮᱱ ᱞᱤᱧ ᱛᱟᱦᱮᱸ ᱠᱚᱜᱼᱟ᱾ ᱩᱱᱠᱩ ᱦᱚᱸ ᱟᱫᱚ, ᱩᱱᱠᱩ ᱟᱛᱳ ᱦᱚᱲ ᱦᱚᱸᱠᱚ ᱮᱜᱮᱨᱮᱫᱟ, ᱟᱨ ᱟᱞᱮᱨᱮᱱ ᱵᱷᱟᱭ ᱠᱚᱦᱚᱸ ᱠᱚ ᱞᱟᱹᱭᱮᱫᱟ ᱡᱮ ᱩᱱᱠᱩ ᱫᱚ ᱵᱷᱟᱹᱜᱟᱹᱨᱤ ᱠᱟᱱ ᱛᱟᱢᱟ ᱠᱚ᱾ ᱠᱤᱱᱛᱩ ᱟᱹᱞᱤᱧ ᱫᱚ ᱚᱠᱟ ᱨᱮᱞᱤᱧ ᱛᱟᱦᱮᱱᱟ, ᱚᱠᱟᱨᱮ ᱵᱷᱟᱜᱮ ᱞᱤᱧ ᱵᱩᱡᱷᱟᱹᱣᱟ, ᱚᱸᱰᱮ ᱜᱮᱞᱤᱧ ᱛᱟᱦᱮᱱᱟ᱾ ᱠᱤᱱᱛᱩ ᱵᱚᱭᱦᱟ ᱴᱷᱮᱱ ᱦᱚᱸ ᱛᱚ ᱵᱟᱝᱞᱤᱧ ᱪᱟᱞᱟᱣ ᱫᱟᱲᱮᱭᱟᱜ ᱠᱟᱱᱟ᱾ ᱫᱤᱭᱮ ᱟᱨᱦᱚᱸ ᱞᱤᱧ ᱪᱟᱞᱟᱣᱱᱟ, ᱢᱟᱱᱮ ᱛᱷᱟᱱᱟ ᱞᱤᱧ ᱪᱟᱞᱟᱣ ᱞᱮᱱᱟ᱾ ᱫᱤᱭᱮ ᱥᱮᱛᱟᱜ ᱨᱮ ᱵᱷᱟᱜᱮ ᱵᱷᱟᱜᱮ ᱜᱮᱠᱚ ᱦᱚᱦᱚᱣᱟᱞᱤᱧ ᱠᱟᱱᱟ᱾ ᱟᱹᱞᱤᱧᱤᱡ ᱜᱚᱢᱠᱮ ᱠᱚ ᱞᱟᱹᱭᱟᱭ ᱠᱟᱱᱟ, ᱞᱟᱹᱭ ᱫᱟᱠᱚ, "ᱦᱤᱡᱩᱜ ᱢᱮ, ᱢᱤᱫᱴᱤᱡ ᱜᱟᱞᱢᱟᱨᱟᱣ ᱢᱮᱱᱟᱜᱼᱟ᱾" ᱫᱤᱭᱮ ᱦᱚᱦᱚᱣᱟᱫᱮ ᱠᱷᱟᱱ ᱠᱚ ᱩᱱᱤ, ᱫᱤᱭᱮ ᱠᱚ ᱢᱮᱛᱟᱭ ᱠᱟᱱᱟ, "ᱪᱮᱫ ᱞᱟᱹᱜᱤᱫ ᱛᱷᱟᱱᱟᱢ ᱫᱩᱠᱟᱹᱱᱟ?" ᱟᱫᱚ ᱩᱱᱤ ᱞᱟᱹᱭᱫᱟᱭ, "ᱛᱷᱟᱱᱟ ᱫᱚᱧ ᱫᱩᱠᱟᱹᱱᱟ, ᱚᱲᱟᱜ ᱵᱟᱯᱮ ᱡᱷᱤᱡᱮᱫ ᱛᱤᱧ ᱛᱮ, ᱟᱨ ᱤᱱᱟᱹ ᱠᱷᱟᱹᱛᱤᱨ ᱛᱷᱟᱱᱟᱧ ᱫᱩᱠᱟᱹᱱᱟ᱾" ᱮᱵᱟᱨ ᱚᱱᱟ ᱦᱚᱸ ᱞᱟᱹᱭ ᱟᱨ ᱫᱚᱢᱮ ᱫᱟᱞ, ᱫᱚᱢᱮ ᱩᱛᱟᱹ ᱦᱩᱞᱤ, ᱢᱟᱱᱮ ᱠᱟᱰᱟ ᱞᱮᱠᱟ ᱠᱚ ᱫᱟᱞᱮᱫ ᱞᱤᱧᱟ᱾ ᱟᱫᱚ ᱞᱤᱧ ᱞᱟᱹᱭᱫᱟ, ᱡᱚᱠᱷᱚᱱ ᱥᱟᱯᱟᱴ ᱥᱟᱯᱟᱴ ᱞᱤᱧ ᱟᱸᱡᱚᱢ ᱟᱠᱟᱫᱟ, ᱫᱤᱭᱮ ᱟᱹᱞᱤᱧ ᱚᱲᱟᱜ ᱨᱮᱜᱮ ᱞᱤᱧ ᱛᱟᱦᱮᱸ ᱠᱟᱱᱟ᱾ ᱛᱚᱠᱷᱚᱱ ᱫᱚ ᱚᱲᱟᱜ ᱠᱚ, ᱛᱷᱟᱱᱟ ᱯᱩᱞᱤᱥ ᱦᱮᱡ ᱠᱟᱛᱮ ᱚᱲᱟᱜ ᱠᱚ ᱡᱷᱤᱡ ᱦᱚᱴᱚ ᱠᱟᱫᱟ᱾ ᱫᱤᱭᱮ ᱚᱲᱟᱜ ᱨᱮᱜᱮ ᱞᱤᱧ ᱵᱚᱞᱚ ᱞᱮᱱᱟ᱾ ᱫᱤᱭᱮ ᱡᱚᱠᱷᱚᱱ ᱫᱟᱞ ᱞᱤᱧ ᱟᱸᱡᱚᱢ ᱮᱫᱟ, ᱞᱟᱹᱭ ᱫᱟᱞᱤᱧ, "ᱦᱟᱯᱮ ᱥᱮ, ᱚᱠᱚᱭ ᱫᱚᱠᱚ ᱫᱟᱞᱮ ᱠᱟᱱᱟ?" ᱫᱤᱭᱮ ᱡᱚᱠᱷᱚᱱ ᱩᱰᱩᱝ ᱠᱟᱛᱮ ᱞᱤᱧ ᱧᱮᱞ ᱮᱫᱟ, ᱟᱹᱞᱤᱧᱤᱡ ᱜᱚᱢᱠᱮ ᱫᱚᱢᱮ ᱠᱚ ᱫᱟᱞᱮ ᱠᱟᱱᱟ᱾ ᱫᱟᱞᱮ ᱠᱟᱱ ᱠᱷᱟᱱ ᱠᱚ, ᱞᱟᱹᱭ ᱫᱟᱞᱤᱧ, ᱟᱫᱚᱧ ᱞᱟᱹᱭ ᱫᱟᱞᱤᱧ, "ᱪᱮᱫᱟᱜ ᱯᱮ ᱫᱟᱞᱮ ᱠᱟᱱᱟ, ᱪᱮᱫᱟᱜ ᱯᱮ ᱫᱟᱞᱮ ᱠᱟᱱᱟ?" ᱟᱫᱚ ᱞᱟᱹᱭ ᱫᱟ, "ᱛᱷᱟᱱᱟ ᱵᱤᱱ ᱪᱟᱞᱟᱣ ᱠᱟᱱᱟ, ᱠᱮᱥᱚᱜ ᱵᱤᱱ ᱪᱟᱞᱟᱣ ᱠᱟᱱᱟ ᱵᱟᱝ? ᱟᱹᱵᱤᱱ ᱫᱚ ᱯᱩᱨᱟᱹ ᱫᱟᱞ ᱤᱭᱟᱹ ᱦᱩᱭᱩᱜᱼᱟ, ᱞᱟᱴᱟᱢ ᱞᱩᱴᱩᱢ ᱦᱩᱭᱩᱜᱼᱟ᱾" ᱟᱫᱚ ᱫᱤᱭᱮ ᱚᱱᱟ ᱞᱟᱹᱭ ᱛᱮᱜᱮ ᱞᱟᱹᱭ ᱫᱟᱞᱤᱧ, "ᱟᱞᱚᱯᱮ ᱫᱟᱞᱮᱭᱟ, ᱟᱞᱚᱯᱮ ᱫᱟᱞᱮᱭᱟ᱾" ᱫᱤᱭᱮ ᱚᱱᱟ ᱞᱟᱹᱭ ᱠᱟᱛᱮ ᱜᱮ ᱟᱹᱞᱤᱧ ᱦᱚᱸ ᱫᱚᱢᱮ ᱫᱟᱞ᱾ ᱫᱤᱭᱮ ᱵᱟᱦᱧᱟᱨᱤᱧ, ᱱᱤᱡᱮ ᱵᱟᱦᱧᱟᱨᱤᱧ ᱛᱟᱠᱚ ᱜᱮ ᱟᱹᱞᱤᱧ ᱱᱚᱜᱼᱚᱭ ᱜᱚᱜ ᱜᱮᱸᱫᱟᱜ, ᱢᱟᱱᱮ ᱜᱚᱜ ᱜᱮᱸᱫᱟᱜ ᱢᱮᱥᱟ ᱛᱤ ᱨᱮᱠᱚ ᱥᱟᱵ ᱟᱠᱟᱫ ᱞᱤᱧᱟ, ᱵᱟᱦᱧᱟᱨᱤᱧ ᱛᱟᱠᱚ ᱫᱚ ᱥᱟᱥᱟᱵ ᱠᱚ, ᱟᱨ ᱩᱱᱠᱩ ᱧᱮᱛᱮᱧ ᱮᱨᱟ ᱛᱟᱠᱚ ᱟᱨ ᱠᱤᱢᱤᱱᱤᱧ ᱛᱟᱠᱚ, ᱩᱱᱠᱩ ᱫᱚ ᱫᱟᱫᱟᱞ ᱠᱚ᱾ ᱫᱟᱞ ᱢᱟᱱᱮ, ᱫᱟᱞ ᱢᱟᱱᱮ ᱠᱩᱴᱷᱤᱱ ᱫᱟᱞ᱾ ᱫᱚᱢᱮ ᱠᱚ ᱫᱟᱞ ᱠᱮᱫ ᱞᱤᱧᱟ, ᱫᱟᱞ ᱟᱹᱞᱤᱧ᱾ ᱟᱫᱚᱞᱤᱧ ᱞᱟᱹᱭᱫᱟ, ᱛᱚ ᱱᱩᱠᱩ ᱫᱚ ᱮᱠᱤ ᱨᱚᱠᱚᱢ ᱜᱮ ᱫᱟᱞ ᱟᱠᱟ ᱵᱷᱮᱫ ᱨᱮᱜᱮ ᱠᱚ ᱛᱟᱦᱮᱱᱟ᱾ ᱡᱟᱦᱟᱸ ᱞᱮᱠᱟᱛᱮ ᱩᱱᱠᱩ ᱟᱞᱮ ᱯᱟᱥᱮ ᱟᱹᱛᱩ ᱨᱮ ᱩᱱᱠᱩ ᱥᱟᱶ ᱦᱚᱸ, ᱩᱱᱠᱩ ᱥᱟᱶ ᱜᱮ ᱛᱟᱞᱮ ᱥᱟᱹᱜᱟᱹᱭ ᱢᱮᱱᱟᱜ ᱛᱟᱞᱮᱭᱟ᱾ ᱫᱤᱭᱮ ᱩᱱᱠᱩ ᱴᱷᱮᱱ ᱡᱟᱦᱟᱸ ᱞᱮᱠᱟ ᱛᱮᱞᱤᱧ ᱫᱟᱹᱲ ᱵᱚᱞᱚᱭᱮᱱᱟ, ᱫᱟᱹᱲ ᱵᱚᱞᱚᱭᱮᱱᱟᱞᱤᱧ᱾ ᱟᱫᱚ ᱢᱤᱫᱴᱤᱡ ᱢᱟᱱᱮ ᱢᱟᱹᱭ ᱜᱤᱫᱽᱨᱟᱹ ᱜᱮ, ᱩᱱᱤᱜᱮ ᱚᱲᱟᱜ ᱮ ᱡᱷᱤᱡᱟᱜ ᱞᱤᱧᱟ᱾ ᱫᱤᱭᱮ ᱩᱱᱠᱩ ᱚᱲᱟᱜ ᱨᱮᱞᱤᱧ ᱫᱟᱹᱲ ᱵᱚᱞᱚ ᱞᱮᱱᱟ᱾ ᱫᱟᱹᱲ ᱵᱚᱞᱚ ᱠᱟᱛᱮ ᱜᱮ ᱦᱩᱲᱠᱟᱹᱨ ᱞᱤᱧ ᱞᱟᱜᱟᱣ ᱠᱮᱫᱟ᱾ ᱞᱟᱜᱟᱣ ᱠᱮᱫ ᱠᱷᱟᱱ ᱞᱤᱧ ᱞᱟᱹᱭᱫᱟ, "ᱟᱯᱮ ᱠᱤ ᱵᱷᱟᱹᱜᱟᱹᱨᱤ? ᱦᱟᱥᱟ ᱵᱤᱥᱚᱭ ᱡᱷᱚᱛᱚ ᱮᱢᱟᱭ ᱯᱮ, ᱟᱯᱮ ᱵᱷᱟᱹᱜᱟᱹᱨᱤ ᱠᱟᱱ ᱛᱟᱯᱮᱭᱟ, ᱵᱚᱞᱚ ᱟᱠᱟᱱᱟᱭ, ᱟᱨ ᱞᱚᱜᱚᱱ ᱩᱰᱩᱝ ᱮᱯᱮ᱾" ᱢᱟᱱᱮ ᱩᱱᱤ ᱢᱟᱹᱭ ᱜᱤᱫᱽᱨᱟᱹ ᱥᱟᱶ ᱟᱡ ᱟᱭᱳ ᱫᱚ ᱵᱟᱭ ᱛᱟᱦᱮᱸ ᱠᱟᱱᱟ, ᱠᱟᱹᱢᱤ ᱫᱩᱠᱟᱹᱱᱟᱭ᱾ ᱩᱱᱤ ᱢᱟᱹᱭ ᱜᱤᱫᱽᱨᱟᱹ ᱜᱮ ᱫᱚᱢᱮ ᱠᱚ ᱦᱩᱥᱛᱟᱹ ᱦᱩᱥᱛᱤ ᱠᱮᱫᱮᱭᱟ᱾ ᱦᱩᱥᱛᱟᱹ ᱦᱩᱥᱛᱤ ᱠᱮᱫᱮ ᱠᱷᱟᱱ ᱠᱚ, ᱟᱹᱞᱤᱧ ᱠᱤᱪᱷᱩᱛᱮᱭ ᱵᱟᱹᱞᱤᱧ, ᱢᱟᱱᱮ ᱵᱟᱹᱞᱤᱧ ᱩᱰᱩᱝᱚᱜ ᱠᱟᱱᱟ᱾ ᱡᱤᱣᱤ ᱨᱮᱫᱚ ᱡᱷᱚᱛᱚ ᱜᱮ ᱵᱚᱛᱚᱨ᱾ ᱫᱤᱭᱮ ᱟᱹᱞᱤᱧ ᱡᱮᱦᱮᱛᱩ ᱩᱱᱠᱩ ᱫᱟᱞ ᱦᱚᱴᱚ ᱠᱟᱛᱮ ᱜᱮ ᱟᱠᱚ ᱢᱟᱱᱮ ᱢᱟᱹᱡᱷᱤ ᱵᱟᱵᱟ ᱴᱷᱮᱱ ᱠᱚ ᱪᱟᱞᱟᱣ ᱮᱱᱟ᱾ ᱢᱟᱹᱡᱷᱤ ᱵᱟᱵᱟ ᱴᱷᱮᱱ ᱠᱚ ᱪᱟᱞᱟᱣ ᱮᱱᱟ᱾ ᱟᱫᱚ ᱱᱩᱭ ᱢᱟᱹᱭ ᱜᱤᱫᱽᱨᱟᱹ ᱜᱮ ᱢᱮᱛᱟᱞᱤᱧ ᱠᱟᱱᱟᱭ, ᱢᱮᱱᱫᱟᱭ, "ᱦᱚᱯᱚᱭᱩ, ᱩᱰᱩᱝᱚᱜ ᱵᱤᱱ, ᱵᱟᱹᱱᱩᱜ ᱠᱚᱣᱟ ᱱᱤᱛᱚᱜ ᱫᱚ, ᱟᱨ ᱪᱟᱜ ᱵᱤᱱ, ᱵᱟᱝᱠᱷᱟᱱ ᱟᱹᱵᱤᱱ ᱫᱚᱠᱚ ᱜᱚᱡ ᱩᱛᱟᱹᱨ ᱵᱤᱱᱟ, ᱟᱨ ᱛᱷᱟᱱᱟ ᱪᱟᱞᱟᱜ ᱵᱤᱱ᱾" ᱫᱤᱭᱮ ᱛᱷᱟᱱᱟ ᱞᱤᱧ ᱪᱟᱞᱟᱣ ᱮᱱᱟ, ᱟᱨᱚ ᱛᱷᱟᱱᱟ ᱞᱤᱧ ᱪᱟᱞᱟᱣ ᱮᱱᱟ᱾ ᱪᱟᱞᱟᱣ ᱮᱱᱟᱞᱤᱧ ᱟᱹᱞᱤᱧ ᱡᱚᱠᱷᱚᱱ, ᱢᱟᱱᱮ, ᱛᱚᱠᱷᱚᱱ ᱫᱚ ᱟᱹᱞᱤᱧ ᱞᱤᱧ ᱞᱟᱹᱭᱮᱫᱟ, ᱢᱚᱱᱮ ᱛᱮ ᱞᱤᱧ ᱞᱟᱹᱭᱮᱫᱟ, ᱱᱤᱛᱚᱜ ᱫᱚ ᱛᱤᱱᱟᱹᱜ ᱦᱚᱲ ᱪᱚᱠᱚ ᱠᱩᱫᱟᱹᱣ ᱟᱹᱜᱩᱭᱮᱫ ᱞᱤᱧᱟ, ᱚᱱᱠᱟ ᱢᱚᱱᱮᱛᱮ ᱢᱮᱱᱮᱫ ᱛᱟᱹᱞᱤᱧᱟᱭ᱾ ᱫᱤᱭᱮ ᱢᱤᱫᱴᱤᱡ ᱩᱱᱤ ᱥᱟᱡᱤᱡ ᱵᱟᱦᱚᱧᱟᱨᱤᱧᱤᱡ ᱠᱚᱲᱟ ᱜᱤᱫᱽᱨᱟᱹ ᱜᱮ ᱪᱷᱩᱨᱤ ᱟᱛᱮ ᱮ ᱞᱟᱜᱟ ᱞᱮᱫ ᱞᱤᱧᱟ᱾ ᱪᱷᱩᱨᱤ ᱟᱛᱮ ᱮ ᱞᱟᱜᱟ ᱞᱮᱫ ᱞᱤᱧᱟ᱾ ᱟᱹᱞᱤᱧ ᱱᱩᱭ ᱟᱹᱞᱤᱧ ᱜᱚᱢᱠᱮ ᱞᱤᱧ ᱢᱮᱛᱟᱭ ᱠᱟᱱᱟ, ᱞᱟᱹᱭᱫᱟᱹᱧ, "ᱞᱚᱜᱚᱱ ᱞᱟᱜᱟᱭ ᱢᱮ, ᱵᱟᱝᱠᱷᱟᱱ ᱱᱤᱛᱚᱜ ᱫᱚᱠᱚ ᱜᱚᱡ ᱩᱛᱟᱹᱨ ᱞᱟᱝᱟ᱾" ᱫᱤᱭᱮ ᱟᱹᱞᱤᱧ ᱥᱟᱭᱠᱮᱞ ᱟᱛᱮ ᱜᱮ ᱫᱟᱹᱲ ᱠᱟᱛᱮ ᱥᱤᱵᱤᱠ ᱯᱩᱞᱤᱥ ᱴᱷᱮᱱ ᱞᱤᱧ ᱪᱟᱞᱟᱣ ᱮᱱᱟ᱾ ᱥᱤᱵᱤᱠ ᱯᱩᱞᱤᱥᱮ ᱞᱟᱹᱭᱫᱟ, "ᱪᱟᱞᱟᱜ ᱵᱤᱱ ᱫᱚ, ᱠᱮᱥ ᱵᱤᱱ᱾" ᱫᱤᱭᱮ ᱦᱟᱸᱰᱮ ᱞᱤᱧ ᱪᱟᱞᱟᱣ ᱮᱱᱟ ᱠᱮᱥ᱾ ᱫᱤᱭᱮ ᱦᱟᱸᱰᱮ ᱠᱚ ᱫᱩᱲᱩᱵ ᱟᱠᱟᱫ ᱞᱤᱧᱟ᱾ ᱫᱩᱲᱩᱵ ᱟᱠᱟᱫ ᱞᱤᱧ ᱠᱷᱟᱱ ᱠᱚ, ᱟᱫᱚ ᱟᱨᱦᱚᱸ ᱠᱚ ᱯᱷᱳᱱ ᱠᱮᱫᱟ᱾ ᱯᱷᱳᱱ ᱠᱮᱫᱟ ᱠᱚ ᱡᱮ, ᱱᱚᱝᱠᱟ ᱯᱟᱹᱨᱩᱞᱤᱭᱟᱹ ᱟᱛᱳ ᱨᱮ ᱱᱚᱝᱠᱟ ᱪᱚᱵᱵᱚ ᱦᱩᱭ ᱟᱠᱟᱱᱟ᱾ ᱟᱨᱚ ᱥᱤᱵᱤᱠ ᱠᱚ ᱠᱳᱞ ᱠᱮᱫ ᱠᱤᱱᱟ᱾ ᱥᱤᱵᱤᱠ ᱠᱚ ᱠᱳᱞ ᱠᱮᱫ ᱠᱤᱱ ᱠᱷᱟᱱ, ᱫᱤᱭᱮ ᱟᱫᱚᱞᱤᱧ ᱞᱟᱹᱭᱫᱟ, ᱟᱹᱞᱤᱧᱟᱜ ᱛᱟᱦᱚᱞᱮ ᱪᱮᱫ ᱩᱯᱟᱹᱭ ᱢᱮᱱᱟᱜᱼᱟ? ᱟᱹᱞᱤᱧ ᱫᱚ ᱠᱮᱥ ᱟᱹᱞᱤᱧ, ᱟᱹᱞᱤᱧ ᱫᱚ ᱡᱮᱦᱮᱛᱩ ᱱᱤᱭᱟᱹ ᱱᱚᱜᱼᱚᱭ ᱵᱟᱨᱫᱷᱟᱣ ᱵᱟᱨᱫᱷᱟᱣ ᱞᱤᱧ ᱦᱮᱡ ᱮᱱᱟ, ᱠᱮᱥ ᱵᱟᱯᱮ ᱦᱟᱛᱟᱣ ᱮᱫᱟ, ᱟᱨ ᱟᱹᱞᱤᱧ ᱫᱚᱞᱤᱧ ᱠᱮᱥᱟ᱾ ᱟᱫᱚ ᱩᱱᱨᱮ ᱛᱷᱟᱱᱟ ᱯᱩᱞᱤᱥ ᱠᱚ ᱞᱟᱹᱭ ᱠᱮᱫᱟ ᱡᱮ, ᱫᱟᱠᱚ, "ᱪᱟᱜ ᱵᱤᱱ ᱥᱮ, ᱟᱜᱮ ᱚᱲᱟᱜ ᱠᱚ ᱡᱷᱤᱡ ᱟᱹᱵᱤᱱ ᱢᱟᱥᱮ, ᱛᱟᱨᱯᱚᱨᱮ ᱠᱮᱥ ᱟᱹᱵᱤᱱ᱾" ᱫᱤᱭᱮ ᱛᱷᱟᱱᱟ ᱯᱩᱞᱤᱥ ᱠᱚ ᱞᱟᱹᱭ ᱠᱮᱫᱟ ᱡᱮ, "ᱟᱞᱮ ᱢᱤᱫ ᱫᱤᱱ ᱵᱤᱪᱟᱹᱨ ᱞᱮ ᱦᱚᱦᱚᱭᱟ, ᱟᱨ ᱤᱱᱟᱹ ᱵᱤᱪᱟᱹᱨ ᱨᱮ ᱟᱯᱮ ᱡᱷᱚᱛᱚ ᱜᱮ ᱦᱤᱡᱩᱜ ᱯᱮ", ᱚᱱᱠᱟ ᱠᱚ ᱞᱟᱹᱭ ᱦᱚᱪᱚ ᱠᱮᱫᱟ᱾ ᱫᱤᱭᱮ ᱟᱫᱚ ᱵᱤᱪᱟᱹᱨ ᱠᱚ ᱦᱚᱦᱚᱣᱟᱫ ᱞᱮᱭᱟ᱾ ᱵᱤᱪᱟᱹᱨ ᱨᱮᱠᱚ ᱞᱟᱹᱭᱫᱟ ᱡᱮ ᱟᱡ ᱡᱟᱦᱟᱱ ᱫᱷᱚᱨᱢᱚ ᱜᱮ ᱦᱟᱛᱟᱣᱟᱭ, ᱠᱳᱱᱳ ᱚᱠᱚᱭᱟᱜ ᱦᱚᱸ ᱚᱫᱷᱤᱠᱟᱨ ᱵᱟᱹᱱᱩᱜᱼᱟ ᱡᱮ ᱩᱱᱤ ᱟᱢᱮᱢ ᱫᱟᱞ ᱛᱚᱞ ᱫᱟᱲᱮᱭᱟᱭᱟ᱾ ᱫᱟᱞ ᱨᱮᱱᱟᱜ ᱚᱫᱷᱤᱠᱟᱨ ᱦᱚᱸ ᱵᱟᱹᱱᱩᱜ, ᱟᱨ ᱟᱢ ᱡᱟᱦᱟᱱ ᱫᱷᱚᱨᱢᱚ ᱜᱮ ᱦᱟᱛᱟᱣ᱾ ᱟᱠᱚ ᱠᱚ ᱞᱟᱹᱭ ᱦᱚᱪᱚᱭᱮᱫᱟ ᱡᱮ ᱱᱚᱣᱟ ᱫᱚ ᱠᱷᱨᱤᱥᱴᱟᱱ ᱫᱷᱚᱨᱢᱚᱭ ᱦᱟᱛᱟᱣ ᱠᱟᱫᱟ᱾ ᱡᱮ ᱵᱚᱦᱩ ᱠᱟᱛᱷᱟ ᱠᱚ ᱞᱟᱹᱭ ᱟᱹᱞᱤᱧᱟ ᱡᱮ ᱢᱤᱫᱴᱤᱡ ᱧᱮᱛᱮᱧ ᱮᱨᱟ ᱫᱚᱢᱮ ᱜᱮ ᱦᱟᱺᱰᱤ ᱯᱟᱹᱣᱨᱟᱹᱭ ᱧᱩᱭᱟ, ᱩᱱᱤ ᱢᱟᱛᱚ ᱞᱟᱹᱭ ᱟᱹᱞᱤᱧ ᱠᱟᱱᱟᱭ, ᱞᱟᱹᱭᱫᱟᱭ, "ᱟᱢ ᱜᱮ ᱞᱮᱱ ᱞᱮᱱ ᱛᱮᱢ ᱡᱚᱢᱤᱧ ᱠᱟᱱᱟ", ᱚᱱᱠᱟ ᱫᱤᱱ ᱜᱮ ᱧᱩᱭᱟᱭ ᱟᱨᱮ ᱠᱷᱤᱯᱤᱜᱼᱟ᱾ ᱢᱟᱱᱮ, ᱚᱱᱠᱟ ᱫᱤᱱ ᱜᱮ, ᱢᱟᱱᱮ, ᱚᱲᱟᱜ ᱪᱟᱹᱵᱤ ᱨᱮᱱᱟᱜ ᱦᱩᱢᱠᱤ ᱫᱚ ᱫᱤᱱ ᱯᱨᱟᱭ ᱜᱮᱠᱚ ᱮᱢᱟᱞᱤᱧᱟ, ᱱᱮ ᱫᱟᱞ ᱱᱮ ᱵᱟᱝ, ᱫᱤᱱ ᱜᱮ᱾ ᱫᱤᱭᱮ ᱛᱷᱟᱱᱟ ᱯᱩᱞᱤᱥ ᱠᱚ ᱞᱟᱹᱭ ᱠᱮᱫᱟ, "ᱱᱩᱝᱠᱤᱱ ᱪᱮᱛᱟᱱ ᱨᱮ ᱠᱳᱱᱳ ᱚᱛᱛᱟᱪᱟᱨ ᱵᱟᱭ ᱜᱟᱱᱚᱜᱼᱟ, ᱡᱩᱫᱤ ᱜᱮ ᱟᱹᱵᱤᱱ ᱪᱮᱛᱟᱱ ᱨᱮ", ᱟᱫᱚ ᱩᱱᱨᱮ ᱛᱷᱟᱱᱟ ᱯᱩᱞᱤᱥ ᱞᱤᱧ ᱞᱟᱹᱭ ᱟᱫᱮᱭᱟ, ᱞᱟᱹᱭ ᱫᱟᱞᱤᱧ, "ᱟᱹᱞᱤᱧ ᱢᱤᱫᱴᱤᱡ ᱜᱮ ᱚᱱᱩᱨᱳᱫᱷ ᱛᱟᱹᱞᱤᱧ, ᱟᱹᱞᱤᱧ ᱫᱚ ᱡᱮᱢᱚᱱ ᱵᱷᱟᱜᱮ ᱵᱷᱟᱵᱽ ᱛᱮᱞᱤᱧ ᱛᱟᱦᱮᱱ ᱢᱟ ᱟᱨ ᱟᱹᱞᱤᱧ ᱪᱮᱛᱟᱱ ᱨᱮ ᱡᱮᱢᱚᱱ ᱚᱛᱛᱟᱪᱟᱨ ᱟᱞᱚ ᱦᱩᱭᱩᱜ ᱢᱟ, ᱟᱠᱚ ᱦᱚᱸ ᱵᱷᱟᱜᱮ, ᱟᱹᱞᱤᱧ ᱦᱚᱸ ᱵᱷᱟᱜᱮ᱾" ᱫᱤᱭᱮ ᱚᱱᱠᱟ ᱠᱟᱛᱮ ᱟᱹᱞᱤᱧ ᱞᱤᱧ ᱦᱮᱡ ᱮᱱᱟ ᱚᱲᱟᱜ᱾ ᱟᱫᱚ ᱠᱚ ᱞᱟᱹᱭᱫᱟ, "ᱪᱟᱜ ᱵᱤᱱ ᱫᱚ, ᱱᱩᱠᱤᱱ ᱪᱮᱛᱟᱱ ᱨᱮ ᱡᱩᱫᱤ ᱚᱛᱛᱟᱪᱟᱨ ᱦᱩᱭᱩᱜᱼᱟ, ᱠᱤᱱᱛᱩ ᱮᱨᱯᱚᱨᱮ ᱫᱚ FIR ᱟᱹᱠᱤᱱ", ᱚᱱᱠᱟ ᱠᱚ ᱟᱠᱚ ᱠᱚ ᱞᱟᱹᱭ ᱦᱚᱪᱚ ᱠᱮᱫᱟ᱾ ᱫᱤᱭᱮ ᱦᱟᱱᱟᱨᱤᱧᱟᱜ ᱡᱟᱦᱟᱸ ᱦᱟᱥᱟ ᱵᱷᱟᱜᱽ, ᱢᱟᱱᱮ ᱦᱟᱱᱟᱨᱤᱧ ᱛᱚᱭ ᱜᱚᱛᱚᱭᱮᱱᱟ, ᱦᱟᱱᱟᱨᱤᱧᱟᱜ ᱡᱟᱦᱟᱸ 1 ᱵᱤᱜᱷᱟᱹ ᱟᱞᱮ ᱢᱚᱬᱮ ᱵᱚᱭᱦᱟ, ᱯᱩᱱ ᱵᱚᱭᱦᱟ ᱟᱠᱚ ᱛᱚ, ᱟᱨ ᱦᱟᱱᱟᱨᱤᱧ ᱞᱤᱭᱮ ᱢᱚᱬᱮ ᱦᱚᱲ, ᱢᱟᱱᱮ 5 ᱵᱤᱜᱷᱟᱹ ᱦᱟᱥᱟ ᱛᱟᱞᱮ, ᱟᱨ ᱟᱠᱚ ᱯᱩᱱ ᱵᱚᱭᱦᱟ 1 ᱵᱤᱜᱷᱟᱹ ᱠᱟᱛᱮ ᱵᱷᱟᱜᱽ ᱛᱟᱠᱚ᱾ ᱚᱱᱟ ᱦᱟᱥᱟ ᱫᱚ ᱟᱹᱞᱤᱧ ᱫᱚ ᱱᱤᱭᱟᱹ ᱫᱷᱟᱣ ᱫᱚ ᱵᱟᱠᱚ ᱪᱟᱥ ᱦᱚᱪᱚ ᱠᱟᱜ ᱞᱤᱧᱟ᱾ ᱞᱟᱹᱭ ᱫᱟᱠᱚ ᱚᱱᱟ ᱵᱷᱟᱜᱽ ᱦᱚᱸ ᱵᱟᱹᱞᱤᱧ ᱮᱢᱟᱢᱟ, ᱵᱷᱟᱜᱽ ᱦᱚᱸ ᱵᱟᱞᱮ ᱮᱢᱚᱜᱼᱟ, ᱟᱨ ᱟᱢ ᱫᱚ ᱱᱚᱣᱟ ᱱᱚᱰᱮ ᱦᱚᱸ ᱵᱟᱞᱮ ᱛᱟᱦᱮᱸ ᱦᱚᱪᱚᱣᱟᱢᱟ, ᱟᱢ ᱚᱠᱟᱨᱮ ᱛᱟᱦᱮᱱᱟᱢ ᱚᱸᱰᱮ ᱪᱟᱞᱟᱜ ᱢᱮ, ᱟᱨ ᱱᱚᱰᱮ ᱫᱚ ᱮᱠᱟᱞ ᱵᱟᱞᱮ ᱛᱟᱦᱮᱱᱟ᱾ ᱢᱟᱱᱮ ᱚᱱᱟ ᱫᱚ ᱫᱤᱱ ᱜᱮ ᱥᱮᱛᱟᱜ ᱟᱠᱟᱱ ᱥᱮ ᱚᱱᱟ ᱠᱟᱛᱷᱟ ᱜᱮᱠᱚ ᱞᱟᱹᱭᱟ᱾ ᱦᱳᱭ᱾ ᱟᱨ ᱫᱟᱜ ᱥᱟᱠᱟᱢ ᱦᱚᱸ ᱵᱟᱝ ᱠᱚ ᱦᱟᱛᱟᱣ ᱦᱚᱪᱚᱣᱟᱞᱤᱧᱟ, ᱮᱢᱚᱱ ᱥᱤᱥᱴᱮᱢ᱾ ᱫᱟᱜ ᱥᱟᱠᱟᱢ ᱞᱤᱧ ᱦᱟᱛᱟᱣ, ᱡᱩᱫᱤ ᱦᱟᱛᱟᱣ ᱠᱟᱛᱮ ᱞᱤᱧ ᱫᱚᱦᱚ ᱦᱚᱴᱚ ᱠᱟᱜᱼᱟ, ᱡᱷᱚᱛᱚ ᱠᱚ ᱪᱟᱯᱟᱫ ᱜᱤᱰᱤ ᱛᱟᱹᱞᱤᱧᱟ᱾ ᱟᱫᱚ ᱱᱩᱝᱠᱩ ᱥᱟᱝᱜᱮ, ᱟᱡᱷᱱᱟᱨᱤᱧ ᱛᱟᱠᱚ ᱥᱮ ᱧᱮᱛᱮᱧ ᱮᱨᱟ ᱛᱟᱠᱚ ᱥᱟᱝᱜᱮ, ᱩᱱᱠᱩ ᱥᱟᱝᱜᱮ ᱞᱤᱧ ᱥᱟᱹᱜᱟᱹᱭ ᱜᱮᱭᱟ, ᱩᱱᱠᱩ ᱥᱮᱫ ᱠᱟᱹᱴᱤᱡ ᱢᱚᱱᱮ ᱡᱤᱣᱤ ᱠᱟᱹᱴᱤᱡ ᱵᱷᱟᱜᱮ ᱞᱤᱧ, ᱚᱱᱛᱮ ᱞᱤᱧ ᱪᱟᱞᱟᱣ ᱞᱮᱱᱠᱷᱟᱱ ᱠᱟᱹᱴᱤᱡ ᱵᱷᱟᱜᱮ ᱞᱤᱧ ᱵᱩᱡᱷᱟᱹᱣᱟ, ᱤᱱᱟᱹ ᱠᱷᱟᱹᱛᱤᱨ ᱚᱱᱛᱮ ᱞᱤᱧ ᱪᱟᱞᱟᱜᱼᱟ᱾ ᱩᱱᱠᱩ ᱥᱮᱫ ᱞᱤᱧ ᱪᱟᱞᱟᱣ ᱞᱮᱱᱠᱷᱟᱱ ᱟᱠᱚᱣᱟᱜ ᱥᱮᱸᱜᱮᱞ ᱢᱟᱱᱮ ᱫᱚᱢᱮ ᱦᱚᱲᱢᱚ ᱨᱮ ᱡᱩᱞᱩᱜ ᱛᱟᱠᱚᱣᱟ᱾ ᱟᱨ ᱟᱹᱞᱤᱧ ᱚᱱᱟ ᱱᱮᱦᱚᱨ ᱥᱮᱨᱮᱧ ᱠᱚᱞᱤᱧ ᱥᱮᱨᱮᱧᱟ, ᱚᱱᱟ ᱠᱷᱟᱹᱛᱤᱨ ᱞᱟᱹᱭᱟ ᱠᱚ, ᱥᱩᱫᱷᱩ ᱠᱚ ᱞᱟᱹᱭᱟ, "ᱟᱞᱮᱭᱟᱜ ᱦᱚᱲᱢᱚ ᱫᱚᱢᱮ ᱡᱚᱞᱟᱜ ᱠᱟᱱᱟ, ᱟᱞᱮᱭᱟᱜ ᱦᱚᱲᱢᱚ ᱫᱚᱢᱮ ᱡᱚᱞᱟᱜ ᱠᱟᱱᱟ᱾" ᱟᱨ ᱞᱟᱹᱭᱟ ᱠᱚ, "ᱚᱱᱟ ᱥᱮᱨᱮᱧ ᱵᱚᱱᱫᱚᱭ ᱢᱮ᱾" ᱟᱨ ᱚᱱᱟ ᱠᱟᱛᱷᱟ ᱠᱚ ᱞᱟᱹᱭ ᱦᱚᱪᱚᱭᱮᱫᱟ ᱡᱮ, "ᱱᱚᱣᱟ ᱠᱚ ᱪᱟᱯᱟᱫ ᱜᱤᱰᱤ ᱢᱮ᱾" ᱟᱨ ᱟᱛᱳ ᱦᱚᱲ ᱦᱚᱸ ᱱᱚᱣᱟ ᱠᱟᱛᱷᱟ ᱠᱚ ᱞᱟᱹᱭ ᱠᱟᱫᱟ, ᱞᱟᱹᱭ ᱫᱟᱠᱚ, "ᱟᱹᱯᱤᱡ ᱵᱚᱭᱦᱟ, ᱟᱯᱮ ᱛᱮᱜᱮ ᱠᱟᱭᱫᱟᱭ ᱯᱮ᱾" ᱟᱨ ᱱᱚᱣᱟ ᱠᱟᱛᱷᱟ ᱜᱚᱰᱮᱛ ᱦᱟᱲᱟᱢ ᱦᱚᱸᱭ ᱞᱟᱹᱭ ᱠᱟᱫ ᱛᱟᱞᱮᱭᱟ, ᱞᱟᱹᱭ ᱫᱟ, "ᱟᱯᱮ ᱫᱚ ᱵᱟᱯᱮ ᱵᱟᱲᱟᱭᱟ, ᱫᱟᱜ ᱥᱟᱠᱟᱢ ᱡᱚᱠᱷᱚᱱ ᱠᱚ ᱦᱟᱛᱟᱣᱟ, ᱟᱯᱮ ᱫᱚ ᱫᱩᱞ ᱜᱤᱰᱤ ᱛᱟᱠᱚ ᱯᱮ ᱟᱨ ᱮᱠᱫᱚᱢ ᱞᱟᱹᱭᱤᱱ ᱠᱟᱛᱟ ᱯᱮ, ᱜᱷᱮᱨᱟᱣ ᱠᱟᱜ ᱯᱮ, ᱫᱟᱜ ᱥᱟᱠᱟᱢ ᱜᱮ ᱟᱞᱚᱯᱮ ᱦᱟᱛᱟᱣ ᱦᱚᱪᱚ ᱟᱠᱚᱣᱟ᱾" ᱥᱟᱱᱟᱢ ᱫᱤᱥᱚᱢ ᱦᱚᱲ ᱟᱸᱡᱚᱢ ᱥᱟᱸᱜᱮᱭᱮᱫᱼᱟ ᱵᱚᱱ, ᱥᱟᱱᱛᱟᱲ ᱥᱟᱶᱛᱟ ᱨᱮᱱᱟᱜ ᱟᱹᱰᱤᱜᱟᱱ ᱦᱚᱲ ᱵᱚᱱ ᱢᱮᱱᱟ, ᱟᱵᱚ ᱫᱚ ᱡᱚᱢᱟᱵᱚᱱ, ᱧᱩᱭᱟᱵᱚᱱ, ᱨᱟᱹᱥᱠᱟᱹ ᱨᱮᱵᱚᱱ ᱛᱟᱦᱮᱱᱟ᱾ ᱢᱮᱱᱠᱷᱟᱱ ᱚᱱᱟ ᱨᱟᱹᱥᱠᱟᱹ ᱵᱷᱤᱛᱤᱨ ᱨᱮ ᱛᱤᱱᱟᱹᱜ ᱜᱟᱱ ᱦᱚᱲ ᱡᱮ ᱫᱩᱠ ᱨᱮ ᱢᱮᱱᱟᱜ ᱠᱚᱣᱟ, ᱚᱱᱟ ᱦᱚᱸ ᱥᱟᱱᱛᱟᱲ ᱥᱟᱶᱛᱟ ᱨᱮᱱᱟᱜ ᱴᱚᱨᱪᱟᱨ ᱛᱮ, ᱱᱟᱦᱟᱪᱟᱨ ᱛᱮ, ᱡᱟᱦᱟᱸ ᱠᱚ ᱜᱷᱚᱴᱚᱱᱟᱭ ᱞᱟᱹᱭ ᱠᱮᱜᱼᱟ ᱥᱮ, ᱥᱚᱝᱵᱤᱫᱷᱟᱱ ᱨᱮᱱᱟᱜ ᱟᱫᱷᱟᱨ ᱛᱮ ᱡᱩᱫᱤ ᱢᱤᱫᱴᱮᱡ ᱢᱤᱫᱴᱮᱱ ᱵᱚᱱ ᱵᱤᱪᱟᱹᱨᱟ ᱥᱮ, ᱚᱠᱟᱴᱟᱜ ᱫᱚ ᱦᱩᱭᱩᱜᱼᱟ ᱮᱴᱮᱢᱯᱴ ᱴᱩ ᱢᱟᱨᱰᱟᱨ, ᱚᱠᱟᱴᱟᱜ ᱫᱚ ᱦᱩᱭᱩᱜᱼᱟ ᱢᱳᱣᱞᱤᱠ ᱚᱫᱷᱤᱠᱟᱨ ᱦᱚᱨᱚᱱ, ᱡᱟᱦᱟᱸ ᱠᱚᱫᱚ ᱯᱩᱨᱟᱹ ᱥᱚᱝᱵᱤᱫᱷᱟᱱ ᱵᱤᱨᱳᱫᱷᱤ ᱠᱟᱱᱟ᱾ ᱡᱩᱫᱤ ᱱᱩᱠᱩ ᱠᱚ ᱯᱨᱚᱥᱟᱥᱚᱱ ᱞᱮᱠᱟᱛᱮ ᱚᱱᱠᱟ ᱯᱚᱫᱚᱠᱷᱮᱯ ᱠᱚ ᱦᱟᱛᱟᱣᱟ, ᱛᱟᱦᱚᱞᱮ ᱠᱷᱟᱱ ᱡᱚᱠᱷᱚᱱ ᱛᱚᱠᱷᱚᱱ ᱠᱤᱱᱛᱩ ᱡᱟᱦᱟᱸᱭ ᱠᱚ ᱱᱚᱝᱠᱟ ᱠᱚ ᱠᱟᱹᱢᱤ ᱠᱟᱱ, ᱩᱱᱠᱩ ᱪᱮᱛᱟᱱ ᱨᱮ ᱢᱟᱨᱟᱝ ᱥᱮ ᱢᱟᱨᱟᱝ ᱱᱚᱝᱠᱟᱱᱟᱜ ᱫᱷᱟᱨᱟ ᱞᱟᱜᱟᱜᱼᱟ ᱟᱨ ᱩᱱᱠᱩ ᱫᱚ ᱢᱮᱲᱦᱮᱫ ᱥᱤᱞᱯᱤᱧ ᱦᱟᱱᱟ ᱥᱟᱨ ᱠᱚ ᱛᱟᱦᱮᱱᱟ᱾ ᱛᱚ ᱱᱤᱛᱚᱜᱟᱜ ᱥᱚᱢᱚᱭ ᱨᱮ ᱥᱟᱱᱛᱟᱲ ᱥᱟᱶᱛᱟ ᱫᱚ ᱟᱞᱚᱵᱚᱱ ᱵᱟᱹᱜᱤᱭᱟᱜ ᱢᱟ, ᱢᱮᱱᱠᱷᱟᱱ ᱥᱟᱱᱛᱟᱲ ᱥᱟᱶᱛᱟ ᱨᱮ ᱚᱱᱠᱟᱱᱟᱜ ᱟᱞᱚᱵᱚᱱ ᱠᱟᱹᱢᱤ ᱢᱟ, ᱥᱟᱱᱛᱟᱲ ᱥᱟᱶᱛᱟ ᱱᱟᱥᱟᱜᱼᱟ᱾ ᱡᱩᱫᱤ ᱚᱱᱠᱟᱱᱟᱜ ᱡᱟᱦᱟᱸ ᱠᱚ ᱠᱟᱹᱢᱤᱭᱟ, ᱩᱱᱠᱩ ᱫᱚ ᱥᱟᱱᱟᱢ ᱦᱚᱲ ᱜᱮᱵᱚᱱ ᱢᱟᱱᱟ ᱠᱚᱣᱟ᱾ ᱢᱮᱱᱠᱷᱟᱱ ᱥᱟᱹᱨᱤᱜᱮ ᱡᱟᱦᱟᱸᱭ ᱠᱚ ᱡᱩᱫᱤ ᱯᱮ ᱢᱟᱱᱟᱭᱮᱫ ᱠᱚᱣᱟ, ᱱᱩᱠᱩ ᱦᱚᱸᱛᱚ ᱪᱮᱫ ᱠᱚ ᱠᱟᱹᱢᱤ ᱠᱟᱱᱟ, ᱱᱚᱣᱟ ᱦᱚᱸᱛᱚ ᱵᱟᱲᱟᱭ ᱫᱚᱨᱠᱟᱨ ᱠᱟᱱᱟ᱾ ᱟᱫᱚ ᱚᱱᱟ ᱠᱟᱨᱚᱱ ᱛᱮ ᱥᱟᱶᱛᱟ ᱮᱵᱷᱮᱱ ᱟᱨ ᱡᱟᱹᱥᱛᱤ ᱵᱟᱭ ᱡᱷᱟᱹᱞᱮᱜᱼᱟ᱾ ᱱᱚᱝᱠᱟᱱᱟᱜ ᱥᱩᱫᱷᱩ ᱱᱚᱣᱟ ᱯᱟᱨᱩᱞᱤᱭᱟᱹ ᱟᱹᱛᱩ ᱨᱮᱫᱚ ᱵᱟᱝ, ᱟᱹᱰᱤᱜᱟᱱ ᱡᱟᱭᱜᱟ ᱨᱮ᱾ ᱚᱠᱚᱭ ᱫᱚᱠᱚ ᱰᱟᱹᱱ ᱧᱩᱛᱩᱢ ᱛᱮᱠᱚ ᱠᱩᱴᱟᱹᱢ ᱜᱚᱡᱮ ᱠᱟᱱᱟ, ᱚᱠᱚᱭ ᱫᱚᱠᱚ ᱵᱟᱲᱮ ᱠᱟᱱᱟ, ᱚᱠᱚᱭ ᱫᱚᱠᱚ ᱡᱚᱨᱤᱢᱟᱱᱟᱭᱮ ᱠᱟᱱᱟ, ᱯᱷᱩᱨᱟᱹᱱᱮ ᱠᱟᱱᱟ᱾ ᱢᱤᱫᱴᱮᱱ ᱦᱚᱲ ᱦᱚᱭᱛᱳ ᱡᱟᱦᱟᱸᱭ ᱵᱮᱸᱜᱟᱲᱮ ᱠᱩᱢᱵᱽᱲᱩ ᱠᱮᱫᱟ, ᱩᱱᱤ ᱦᱟᱹᱛᱤ ᱜᱚᱡ ᱨᱮᱱᱟᱜ ᱠᱚ ᱯᱷᱩᱨᱟᱹᱱᱮᱭᱟ᱾ ᱦᱚᱭᱛᱳ 5 ᱴᱟᱠᱟ, 10 ᱴᱟᱠᱟ ᱢᱤᱫᱴᱮᱱ ᱵᱮᱸᱜᱟᱲ ᱨᱮᱱᱟᱜ ᱫᱟᱢ, ᱩᱱᱤ ᱟᱡ 2 ᱞᱟᱠᱷ ᱠᱚ ᱯᱷᱩᱨᱟᱹᱱ ᱠᱮᱫᱮᱭᱟ᱾ ᱛᱟᱦᱞᱮ ᱱᱚᱣᱟ ᱠᱤ ᱟᱵᱚᱣᱟᱜ ᱥᱟᱱᱛᱟᱲ ᱥᱟᱶᱛᱟ ᱨᱮᱱᱟᱜ ᱨᱟᱭᱤᱴ ᱠᱟᱱᱟ, ᱥᱮ ᱱᱚᱝᱠᱟᱱᱟᱜ ᱞᱚ ᱚᱞ ᱢᱮᱱᱟᱜᱼᱟ? ᱢᱮᱱᱠᱷᱟᱱ ᱥᱚᱝᱵᱤᱫᱷᱟᱱ ᱨᱮᱫᱚ ᱚᱱᱠᱟ ᱫᱚ ᱵᱟᱝ᱾ ᱥᱚᱝᱵᱤᱫᱷᱟᱱ ᱨᱮᱫᱚ ᱡᱩᱫᱤ ᱵᱮᱸᱜᱟᱲ ᱠᱩᱢᱵᱽᱲᱩ ᱨᱮᱱᱟᱜ ᱡᱩᱫᱤ ᱠᱟᱱ ᱛᱟᱭᱟ, ᱚᱱᱟ ᱞᱮᱠᱟᱜᱮ ᱥᱟᱡᱟ ᱠᱚ ᱮᱢᱟᱭᱟ᱾ ᱟᱨ ᱱᱚᱛᱮ ᱵᱚᱱ ᱧᱮᱞᱟ, ᱡᱟᱦᱟᱸᱭ ᱦᱚᱭᱛᱳ ᱡᱩᱫᱤ ᱫᱳᱥ ᱠᱮᱫᱟ, ᱡᱟᱦᱟᱸᱭ ᱢᱤᱫᱴᱮᱱ ᱦᱚᱭᱛᱳ ᱟᱠᱚ ᱯᱚᱨᱤᱵᱟᱨ ᱨᱮᱱ ᱡᱟᱦᱟᱸᱭᱮ ᱫᱳᱥ ᱠᱮᱫᱟ, ᱩᱱᱤᱜᱮ ᱛᱷᱟᱱᱟ ᱨᱮᱠᱚ ᱠᱷᱳᱲᱮᱭᱟ᱾ ᱡᱩᱫᱤ ᱟᱡ ᱵᱟᱭ ᱫᱳᱥᱟ, ᱟᱡ ᱵᱟ ᱜᱮ, ᱟᱨ ᱜᱤᱫᱽᱨᱟᱹᱭ ᱫᱳᱥᱟ, ᱜᱤᱫᱽᱨᱟᱹ ᱜᱮ᱾ ᱟᱵᱚ ᱪᱮᱫ ᱵᱚᱱ ᱪᱤᱠᱟᱹᱭᱟ ᱥᱟᱱᱛᱟᱲ ᱥᱟᱶᱛᱟ ᱨᱮᱫᱚ? ᱡᱟᱦᱟᱸᱭ ᱡᱩᱫᱤ ᱫᱳᱥ ᱠᱮᱫᱟ, ᱟᱫᱚ ᱯᱩᱨᱟᱹ ᱯᱚᱨᱤᱵᱟᱨ ᱵᱚᱱ ᱵᱟᱲ ᱠᱮᱫ ᱠᱚᱣᱟ᱾ ᱛᱟᱦᱞᱮ ᱩᱱᱤ ᱨᱮᱱ ᱡᱟᱦᱟᱸ ᱛᱤᱱᱟᱹᱜ ᱜᱤᱫᱽᱨᱟᱹ ᱠᱚ ᱢᱮᱱᱟᱜ ᱠᱚᱣᱟ, ᱦᱟᱯᱮᱱ ᱫᱤᱱ ᱨᱮ ᱜᱚᱝ ᱦᱚᱸ ᱵᱟᱠᱚ ᱜᱚᱝ ᱫᱟᱲᱮᱭᱟᱠᱚᱣᱟ, ᱵᱟᱹᱦᱩ ᱦᱚᱸ ᱵᱟᱠᱚ ᱟᱹᱜᱩ ᱫᱟᱲᱮᱭᱟᱠᱚᱣᱟ, ᱟᱨ ᱮᱴᱟᱜ ᱥᱮᱫ ᱦᱚᱸ ᱠᱩᱧ ᱜᱷᱟᱴ ᱰᱟᱹᱰᱤ ᱜᱷᱟᱴ ᱠᱚ ᱵᱚᱱᱫᱚ ᱠᱚᱣᱟ᱾ ᱱᱚᱣᱟ ᱜᱮ ᱠᱤ ᱟᱵᱚᱣᱟᱜ ᱥᱟᱱᱛᱟᱲ ᱥᱟᱶᱛᱟ ᱨᱮᱱᱟᱜ ᱞᱚ ᱠᱟᱱᱟ, ᱵᱟᱭ ᱞᱚ ᱠᱟᱱᱟ? ᱚᱠᱟᱨᱮ ᱢᱮᱱᱟᱜᱼᱟ? ᱠᱟᱹᱴᱤᱡ ᱵᱚᱱ ᱥᱚᱫᱚᱨ ᱫᱟᱲᱮᱭᱟᱜᱼᱟ ᱛᱚ ᱥᱟᱱᱛᱟᱲ ᱥᱟᱶᱛᱟ ᱨᱮ? ᱡᱩᱫᱤ ᱵᱚᱱ ᱢᱮᱱᱟ ᱥᱚᱝᱵᱤᱫᱷᱟᱱ ᱞᱮᱠᱟᱜᱮ ᱟᱵᱚᱣᱟᱜ ᱥᱟᱹᱨᱤᱜᱮ ᱵᱟᱨ ᱥᱤᱥᱴᱮᱢ ᱠᱟᱱᱟ, ᱢᱮᱱᱠᱷᱟᱱ ᱡᱟᱦᱟᱸ ᱵᱚᱱ ᱧᱮᱞ ᱟᱠᱟᱜᱼᱟ, ᱩᱱᱤ ᱢᱚᱛᱚ ᱠᱚ ᱡᱮᱞᱮᱭᱟ, ᱩᱱᱤ ᱢᱚᱛᱚ ᱠᱚ ᱡᱚᱛᱚ ᱠᱤᱪᱷᱩᱭᱮᱭᱟ, ᱢᱮᱱᱠᱷᱟᱱ ᱯᱩᱨᱟᱹ ᱯᱚᱨᱤᱵᱟᱨᱟᱜ ᱢᱮᱫ ᱫᱟᱜ ᱪᱮᱫᱟᱜ ᱡᱚᱨᱚᱜ ᱛᱟᱠᱚᱣᱟ? ᱯᱚᱨᱤᱵᱟᱨ ᱫᱚ ᱪᱮᱫ ᱠᱚ ᱫᱳᱥ ᱞᱮᱜᱼᱟ? ᱛᱚ ᱱᱚᱝᱠᱟᱱᱟᱜ ᱟᱹᱰᱤᱜᱟᱱ ᱠᱟᱛᱷᱟ ᱢᱮᱱᱟᱜᱼᱟ, ᱱᱚᱣᱟ ᱠᱚ ᱟᱹᱭᱞᱟᱹ ᱯᱟᱹᱭᱞᱟᱹ ᱨᱮᱱᱟᱜ ᱱᱤᱥᱪᱚᱭ ᱵᱤᱥᱚᱭ ᱢᱮᱱᱟᱜ ᱛᱟᱵᱚᱱᱟ᱾ ᱟᱨ ᱡᱟᱹᱥᱛᱤ ᱵᱟᱝ ᱞᱟᱹᱭ ᱠᱟᱛᱮ ᱛᱮᱦᱮᱧᱟᱜ ᱵᱟᱦᱟ ᱜᱟᱲ ᱱᱚᱣᱟ ᱡᱟᱦᱟᱸ ᱱᱤᱭᱩᱡᱽ, 19ᱥᱮ ᱥᱮᱯᱴᱮᱢᱵᱚᱨ 2025, ᱳᱭᱮᱥᱴ ᱵᱮᱝᱜᱚᱞ ᱯᱚᱱᱚᱛ, ᱯᱚᱥᱪᱤᱢ ᱢᱮᱫᱽᱱᱟᱯᱩᱨ, ᱠᱮᱥᱤᱭᱟᱲᱤ ᱛᱷᱟᱱᱟ ᱨᱮᱱᱟᱜ ᱱᱚᱣᱟ ᱡᱟᱦᱟᱸ ᱵᱟᱦᱟ ᱜᱟᱲ, ᱡᱟᱦᱟᱸ ᱫᱚᱠᱚ ᱢᱮᱛᱟᱜ ᱠᱟᱱᱟ ᱪᱳᱭᱛᱚᱱᱯᱩᱨ, ᱱᱚᱰᱮ ᱟᱹᱰᱤ ᱜᱟᱱ ᱥᱟᱱᱛᱟᱲ ᱥᱟᱶᱛᱟ ᱨᱮᱱ, ᱠᱷᱮᱨᱣᱟᱞ ᱥᱟᱶᱛᱟ ᱨᱮᱱ ᱵᱚᱭᱦᱟ ᱢᱤᱥᱤ ᱠᱚᱠᱚ ᱦᱤᱡᱩᱜ ᱠᱟᱱᱟ᱾ ᱢᱮᱱᱠᱷᱟᱱ ᱱᱩᱠᱩ ᱡᱩᱫᱤ ᱤᱛᱟᱹ ᱠᱚ ᱤᱫᱤᱭᱮᱫᱟ, ᱦᱟᱸᱰᱮ ᱱᱟᱰᱮ ᱡᱟᱭᱜᱟ ᱨᱮᱠᱚ ᱪᱷᱩᱲᱭᱟᱹᱣ ᱮᱫᱟ, ᱵᱮᱝᱜᱚᱞ, ᱵᱤᱦᱟᱨ, ᱩᱲᱤᱥᱥᱟ, ᱟᱥᱟᱢ, ᱡᱷᱟᱲᱠᱷᱚᱸᱰ, ᱱᱚᱝᱠᱟ ᱜᱚᱢᱠᱮ ᱞᱟᱹᱭ ᱠᱮᱫ ᱜᱮᱭᱟ, ᱯᱟᱥᱮᱫ ᱚᱱᱟ ᱤᱛᱟᱹ ᱛᱮ ᱟᱵᱚᱣᱟᱜ ᱥᱟᱱᱛᱟᱲ ᱥᱟᱶᱛᱟ, ᱠᱷᱮᱨᱣᱟᱞ ᱥᱟᱶᱛᱟ ᱯᱟᱥᱮᱫ ᱠᱚ ᱜᱟᱨᱟᱣ ᱛᱟᱵᱚᱱ᱾ ᱚᱱᱟ ᱠᱟᱨᱚᱱ ᱛᱮ ᱱᱩᱭ ᱦᱚᱸ ᱡᱟᱡᱽ ᱫᱚᱨᱠᱟᱨ, ᱚᱱᱠᱟᱱᱟᱜ ᱤᱛᱟᱹ ᱵᱟᱝ ᱯᱟᱥᱱᱟᱜ ᱢᱟ᱾ ᱚᱱᱟ ᱠᱟᱨᱚᱱ ᱛᱮ ᱫᱮᱞᱟ ᱵᱚᱱ ᱵᱟᱦᱟ ᱜᱟᱲ ᱵᱚᱱ ᱡᱟᱸᱪ ᱯᱟᱲᱛᱟᱞ ᱢᱟ᱾ ᱱᱚᱰᱮ ᱡᱟᱦᱟᱸ ᱠᱟᱛᱷᱟ ᱠᱚ ᱨᱟᱠᱟᱵ ᱠᱮᱫ, ᱱᱚᱣᱟᱧ ᱪᱟᱯᱟᱫ ᱜᱚᱫ ᱠᱟᱫᱟ ᱫᱤᱥᱚᱢ ᱦᱚᱲ ᱴᱷᱮᱱ, ᱢᱟ ᱵᱤᱪᱟᱹᱨ ᱛᱟᱵᱚᱱ ᱯᱮ᱾ ᱟᱨ ᱚᱱᱛᱮ ᱡᱟᱦᱟᱸᱭ ᱢᱮᱱᱟᱜᱼᱟ, ᱡᱟᱦᱟᱸ ᱠᱟᱛᱷᱟ ᱠᱚ ᱢᱮᱱᱟᱜᱼᱟ ᱯᱟᱨᱩᱞᱤᱭᱟᱹ ᱟᱹᱛᱩ ᱥᱮᱱ ᱠᱷᱚᱱ ᱥᱮ ᱡᱟᱦᱟᱸ ᱥᱮᱫ ᱠᱷᱚᱱ ᱜᱮ ᱡᱩᱫᱤ ᱢᱮᱱᱟᱜᱼᱟ, ᱵᱟᱦᱟ ᱜᱟᱲ ᱤᱫᱤ ᱠᱟᱛᱮ ᱡᱩᱫᱤ ᱮᱜᱮᱱᱥᱴ ᱵᱷᱤᱰᱤᱭᱳ ᱵᱮᱱᱟᱜᱼᱟ, ᱥᱟᱶᱛᱟ ᱮᱵᱷᱮᱱ ᱫᱚ ᱢᱮᱱᱟᱭᱟ ᱟᱯᱮ ᱠᱚᱣᱟᱜ ᱡᱟᱸᱜᱟ ᱡᱟᱯᱟᱜ ᱨᱮ ᱥᱚᱵ ᱥᱚᱢᱚᱭ ᱱᱚᱣᱟ ᱱᱤᱭᱩᱡᱽ ᱨᱟᱠᱟᱵ ᱞᱟᱹᱜᱤᱫ᱾ ᱵᱟᱦᱟ ᱜᱟᱲ ᱤᱫᱤ ᱠᱟᱛᱮ ᱡᱩᱫᱤ ᱚᱱᱠᱟᱱᱟᱜ ᱢᱮᱱᱟᱜᱼᱟ ᱠᱩᱠᱞᱤ ᱛᱟᱞᱟ ᱠᱚ, ᱟᱵᱚ ᱵᱚᱱ ᱨᱟᱠᱟᱵᱟ᱾ ᱱᱩᱠᱩ ᱦᱚᱸ ᱵᱩᱡᱷᱟᱹᱣ ᱫᱚᱨᱠᱟᱨ ᱠᱟᱱᱟ, ᱵᱩᱡᱷᱟᱹᱣ ᱠᱚ ᱫᱚᱨᱠᱟᱨ ᱠᱟᱱᱟ ᱡᱮ ᱥᱟᱹᱨᱤᱜᱮ ᱵᱮᱥᱟᱜ ᱠᱚ ᱠᱟᱹᱢᱤᱭᱮᱫᱼᱟ ᱥᱮ ᱵᱟᱹᱲᱤᱡᱟᱜ ᱠᱚ ᱠᱟᱹᱢᱤᱭᱮᱫᱼᱟ᱾ ᱱᱩᱠᱩ ᱴᱷᱮᱱ ᱦᱚᱸ ᱟᱣᱟᱡᱽ ᱦᱤᱡᱩᱜ ᱢᱟ᱾ ᱟᱨ ᱱᱚᱰᱮ ᱢᱤᱫᱴᱮᱱ ᱟᱹᱰᱤ ᱵᱮᱥ ᱠᱟᱛᱷᱟ ᱥᱟᱶᱛᱟ ᱮᱵᱷᱮᱱ ᱧᱮᱞ ᱧᱟᱢ ᱠᱮᱜᱼᱟ᱾ ᱟᱜᱟᱢᱤ ᱡᱟᱦᱟᱸ ᱵᱷᱤᱰᱤᱭᱳ ᱡᱟᱦᱟᱸ ᱫᱤᱥᱚᱢ ᱦᱚᱲ ᱯᱮ ᱧᱮᱞ ᱟᱠᱟᱫᱼᱟ, ᱥᱟᱶᱛᱟ ᱮᱵᱷᱮᱱ ᱟᱯᱞᱳᱰ ᱠᱟᱜᱼᱟ ᱡᱟᱦᱟᱸ, ᱚᱱᱟᱨᱮ ᱡᱟᱦᱟᱸ ᱵᱚᱱ ᱧᱮᱞ ᱠᱮᱜᱼᱟ ᱡᱮ ᱱᱚᱰᱮ ᱥᱩᱫᱷᱩ ᱥᱟᱱᱛᱟᱲ ᱥᱟᱶᱛᱟ ᱨᱮᱱᱟᱜ ᱵᱚᱸᱜᱟ ᱵᱩᱨᱩ ᱥᱩᱢᱩᱝ ᱫᱚ ᱵᱟᱝ, ᱥᱚᱝᱵᱤᱫᱷᱟᱱ ᱨᱮᱱᱟᱜ ᱟᱹᱨᱤ ᱠᱚᱦᱚᱸᱭ ᱥᱮᱬᱟ ᱟᱠᱚ ᱠᱟᱱᱟ᱾ ᱱᱚᱣᱟ ᱫᱚ ᱠᱤᱱᱛᱩ ᱥᱟᱶᱛᱟ ᱮᱵᱷᱮᱱᱟᱜ ᱢᱚᱱᱮᱭ ᱢᱩᱦᱤᱛ ᱟᱠᱟᱫᱼᱟ᱾ ᱚᱠᱚᱭ? ᱱᱚᱣᱟ ᱵᱟᱦᱟ ᱜᱟᱲ ᱨᱮᱱ ᱢᱟᱨᱟᱝ ᱱᱟᱭᱠᱮ ᱵᱟᱵᱟ ᱢᱟᱹᱱ ᱢᱟᱱᱚᱛᱟᱱ ᱠᱟᱹᱱᱟᱹᱭ ᱠᱤᱥᱠᱩ ᱜᱚᱢᱠᱮ᱾ ᱥᱟᱹᱨᱤᱜᱮ ᱡᱩᱫᱤ ᱱᱤᱛᱚᱜᱟᱜ ᱥᱚᱢᱚᱭ ᱨᱮ ᱵᱷᱟᱨᱚᱛ ᱫᱤᱥᱚᱢ ᱨᱮ ᱟᱵᱚᱣᱟᱜ ᱢᱮᱱᱟᱜ ᱛᱟᱵᱚᱱᱟ ᱟᱹᱱ ᱟᱹᱨᱤ ᱥᱟᱱᱛᱟᱲ ᱥᱟᱶᱛᱟ ᱨᱮᱱᱟᱜ, ᱠᱷᱮᱨᱣᱟᱞ ᱥᱟᱶᱛᱟ ᱨᱮᱱᱟᱜ, ᱢᱮᱱᱠᱷᱟᱱ ᱚᱱᱟ ᱥᱟᱶᱛᱮ ᱢᱮᱱᱟᱜᱼᱟ ᱥᱚᱝᱵᱤᱫᱷᱟᱱ ᱨᱮᱱᱟᱜ ᱟᱹᱱ ᱟᱹᱨᱤ᱾ ᱠᱟᱨᱚᱱ ᱵᱷᱟᱨᱚᱛ ᱫᱤᱥᱚᱢ ᱨᱮᱫᱚ ᱥᱩᱫᱷᱩ ᱥᱟᱱᱛᱟᱲ ᱥᱟᱶᱛᱟ ᱨᱮ ᱟᱵᱚ ᱡᱩᱫᱤ ᱵᱚᱱ ᱞᱚ ᱢᱚᱦᱚᱞᱟᱵᱚᱱ, ᱵᱤᱪᱟᱹᱨᱟᱵᱚᱱ, ᱟᱪᱟᱨᱟᱵᱚᱱ, ᱟᱨ ᱦᱟᱱᱠᱩ ᱫᱚᱠᱚ ᱦᱟᱭ ᱠᱳᱨᱴᱟ, ᱥᱩᱯᱨᱤᱢ ᱠᱳᱨᱴᱟ᱾ ᱡᱩᱫᱤ ᱪᱷᱟᱹᱛᱤᱠ ᱥᱟᱞᱟᱜ ᱡᱟᱦᱟᱱᱟᱜ ᱫᱟᱭ ᱫᱳᱥ ᱦᱩᱭᱮᱱᱟ ᱟᱨ ᱟᱢ ᱫᱚᱢ ᱢᱚᱦᱚᱞᱟᱢ, ᱵᱤᱪᱟᱹᱨᱟᱢ, ᱟᱢ ᱠᱤᱢ ᱫᱟᱲᱮᱱᱟ? ᱵᱟᱢ ᱫᱟᱲᱮᱱᱟ᱾ ᱥᱟᱱᱛᱟᱲ ᱥᱟᱶᱛᱟ ᱨᱮᱱᱟᱜ ᱵᱤᱪᱟᱹᱨ ᱞᱟᱹᱜᱤᱫ ᱛᱮ ᱟᱵᱚᱣᱟᱜ ᱥᱟᱱᱛᱟᱲ ᱥᱟᱶᱛᱟ ᱨᱮᱱᱟᱜ ᱟᱹᱨᱤ ᱦᱚᱸ ᱢᱮᱱᱟᱜᱼᱟ, ᱟᱴᱮᱫ ᱟᱠᱟᱱᱟ᱾ ᱟᱨ ᱟᱵᱚᱣᱟᱜ ᱥᱚᱝᱵᱤᱫᱷᱟᱱ ᱨᱮᱱᱟᱜ ᱟᱹᱨᱤᱛᱮ ᱥᱟᱱᱟᱢ ᱦᱚᱲ ᱞᱟᱹᱜᱤᱫ, ᱥᱩᱫᱷᱩ ᱢᱟᱹᱱᱢᱤ ᱦᱚᱸ ᱵᱟᱝ, ᱯᱨᱚᱛᱛᱮᱠᱴᱤ ᱡᱤᱵᱽ ᱡᱤᱭᱟᱹᱞᱤ ᱞᱟᱹᱜᱤᱫ, ᱢᱤᱫᱴᱮᱱ ᱥᱮᱛᱟ ᱦᱚᱸ ᱡᱩᱫᱤ ᱪᱩᱯᱤ ᱨᱮ ᱛᱚᱞ ᱠᱟᱛᱮ ᱜᱚᱴᱟ ᱵᱟᱡᱟᱨ ᱥᱟᱦᱟᱨ ᱚᱨ ᱵᱟᱲᱟᱭᱮᱭᱟᱢ, ᱟᱢ ᱥᱩᱫᱽᱫᱷᱟᱹ ᱡᱮᱞ ᱨᱮᱢ ᱪᱟᱞᱟᱜᱼᱟ᱾ ᱦᱟᱸᱰᱮ ᱦᱟᱺᱰᱤᱧ ᱢᱟᱱᱟᱭᱮᱭᱟ, ᱱᱚᱰᱮ ᱱᱩᱭᱤᱧ ᱢᱟᱱᱟᱭᱮᱭᱟ, ᱰᱟᱹᱱᱤᱧ ᱫᱳᱥᱮᱭᱟ, ᱡᱟᱦᱟᱸ ᱢᱳᱣᱞᱤᱠ ᱚᱫᱷᱤᱠᱟᱨ ᱠᱟᱱᱟ᱾ ᱡᱟᱦᱟᱸᱭ ᱢᱟᱹᱱᱢᱤᱭ ᱡᱟᱱᱟᱢ ᱟᱠᱟᱱᱟ, ᱢᱮᱱᱠᱷᱟᱱ ᱱᱚᱣᱟ ᱫᱷᱟᱹᱨᱛᱤ ᱯᱩᱨᱤ ᱨᱮ ᱟᱭᱟᱜ ᱴᱩᱰᱟᱹᱝ ᱨᱮᱱᱟᱜ ᱦᱚᱸ ᱚᱫᱷᱤᱠᱟᱨ ᱢᱮᱱᱟᱜᱼᱟ᱾ ᱱᱚᱣᱟ ᱫᱚᱠᱚ ᱢᱮᱛᱟᱜ ᱠᱟᱱᱟ ᱢᱳᱣᱞᱤᱠ ᱚᱫᱷᱤᱠᱟᱨ᱾ ᱛᱚ ᱱᱚᱝᱠᱟᱱᱟᱜ ᱠᱟᱛᱷᱟ ᱱᱟᱭᱠᱮ ᱵᱟᱵᱟ ᱞᱟᱹᱭ ᱠᱮᱜᱼᱟ᱾ ᱱᱚᱝᱠᱟᱱ ᱱᱟᱭᱠᱮ ᱵᱟᱵᱟ ᱠᱚ, ᱱᱚᱝᱠᱟᱱ ᱢᱟᱹᱡᱷᱤ ᱵᱟᱵᱟ ᱠᱚ ᱡᱩᱫᱤ ᱯᱨᱚᱛᱛᱮᱠᱴᱤ ᱦᱟᱨ ᱟᱛᱳ ᱨᱮ ᱥᱚᱝᱵᱤᱫᱷᱟᱱ ᱠᱚ ᱥᱮᱬᱟ ᱟᱠᱚᱣᱟ ᱥᱮ, ᱮᱴᱟᱜ ᱪᱷᱟᱹᱛᱤᱠ ᱠᱚᱦᱚᱸ ᱵᱚᱱ ᱯᱟᱹᱦᱩᱲ ᱠᱚᱣᱟ᱾ ᱟᱨ ᱡᱟᱦᱟᱸᱭ ᱯᱩᱞᱤᱥ ᱯᱨᱚᱥᱟᱥᱚᱱ ᱥᱟᱹᱨᱤᱜᱮ ᱞᱟᱹᱭ ᱠᱮᱜᱼᱟ ᱡᱮ ᱛᱷᱟᱱᱟ ᱥᱮᱱᱚᱜ ᱛᱮᱵᱚᱱ ᱵᱚᱛᱚᱨᱚᱜᱼᱟ, ᱪᱮᱫᱟᱜ? ᱟᱵᱚᱣᱟᱜ ᱡᱟᱦᱟᱸ ᱡᱟᱱᱟᱢ ᱟᱲᱟᱝ ᱨᱮᱱᱟᱜ ᱡᱟᱦᱟᱸ ᱨᱚᱲ ᱠᱟᱱ ᱛᱟᱵᱚᱱᱟ ᱥᱮ, ᱥᱟᱱᱛᱟᱲ ᱛᱮᱵᱚᱱ ᱨᱚᱲᱟ, ᱢᱮᱱᱠᱷᱟᱱ ᱵᱮᱝᱜᱚᱞ ᱨᱮ ᱵᱟᱝᱞᱟ ᱛᱮ, ᱩᱲᱤᱥᱥᱟ ᱨᱮ ᱩᱲᱤᱭᱟ ᱛᱮ, ᱟᱥᱟᱢ ᱨᱮ ᱟᱥᱟᱢᱤᱥ ᱛᱮ, ᱱᱮᱯᱟᱞ ᱨᱮ ᱱᱮᱯᱟᱞᱤ ᱛᱮ, ᱚᱱᱟ ᱠᱚ ᱡᱩᱫᱤ ᱥᱟᱱᱟᱢᱟᱜ ᱵᱚᱱ ᱨᱚᱲ ᱫᱟᱲᱮᱭᱟᱜᱼᱟ, ᱪᱮᱫᱟᱜ ᱵᱚᱱ ᱵᱚᱛᱚᱨᱚᱜᱼᱟ? ᱠᱟᱨᱚᱱ ᱯᱩᱞᱤᱥ ᱫᱚ ᱟᱵᱚ ᱠᱚ ᱫᱟᱞ ᱵᱚᱱ ᱞᱟᱹᱜᱤᱫ, ᱛᱚᱞ ᱵᱚᱱ ᱞᱟᱹᱜᱤᱫ ᱫᱚ ᱵᱟᱝ, ᱟᱵᱚ ᱠᱚ ᱡᱟᱦᱟᱸᱭ ᱠᱚ ᱵᱷᱩᱞᱮᱫ ᱫᱚ, ᱠᱨᱤᱢᱤᱱᱟᱞ ᱠᱚ, ᱱᱩᱠᱩ ᱠᱚ ᱞᱟᱹᱜᱤᱫ ᱯᱩᱞᱤᱥ ᱢᱮᱱᱟᱜ ᱠᱚᱣᱟ᱾ ᱤᱧ ᱡᱩᱫᱤ ᱵᱟᱹᱧ ᱫᱳᱥᱟ, ᱡᱟᱦᱟᱸᱭ ᱡᱩᱫᱤ ᱵᱟᱵᱚᱱ ᱫᱳᱥᱟ, ᱪᱮᱫᱟᱜ ᱵᱟᱵᱚᱱ ᱪᱟᱞᱟᱜᱼᱟ ᱛᱷᱟᱱᱟ ᱨᱮ? ᱟᱨ ᱩᱱᱤ ᱡᱩᱫᱤ ᱡᱟᱦᱟᱸᱭ ᱠᱮᱥ ᱵᱟᱠᱚ ᱦᱟᱛᱟᱣᱟ, ᱡᱟᱦᱟᱱᱟᱜ ᱡᱩᱫᱤ ᱚᱱᱠᱟᱱᱟᱜ ᱮᱴᱠᱮᱴᱚᱬᱮ ᱠᱚ ᱥᱤᱨᱡᱟᱹᱣᱟ, ᱱᱟᱭᱠᱮ ᱵᱟᱵᱟ ᱡᱮᱢᱚᱱᱮ ᱢᱮᱱ ᱠᱮᱫ, "ᱱᱚᱰᱮ ᱦᱤᱡᱩᱜ ᱯᱮ", ᱚᱱᱠᱟᱜᱮ ᱯᱨᱚᱛᱛᱮᱠᱴᱤ ᱟᱛᱳ ᱨᱮᱱ ᱢᱟᱹᱡᱷᱤ ᱟᱨ ᱱᱟᱭᱠᱮ ᱡᱩᱫᱤ ᱠᱚ ᱢᱮᱱᱟ ᱥᱮ, ᱚᱠᱟᱴᱟᱜ ᱡᱟᱭᱜᱟ ᱨᱮᱦᱚᱸ ᱛᱷᱟᱱᱟ ᱯᱩᱞᱤᱥ ᱦᱚᱸ ᱪᱮᱫ ᱦᱚᱸ ᱵᱟᱠᱚ ᱪᱮᱠᱟ ᱫᱟᱲᱮᱭᱟᱵᱚᱱᱟ᱾ ᱠᱟᱨᱚᱱ ᱢᱤᱫᱴᱮᱱ ᱡᱟᱦᱟᱸ ᱥᱚᱝᱵᱤᱫᱷᱟᱱ ᱟᱭᱤᱱ ᱫᱚ ᱯᱩᱞᱤᱥ ᱞᱟᱹᱜᱤᱫ ᱫᱚ ᱵᱟᱝ ᱠᱟᱱᱟ, ᱟᱨ ᱢᱤᱫᱴᱮᱱ ᱥᱚᱝᱵᱤᱫᱷᱟᱱ ᱟᱭᱤᱱ ᱫᱚ ᱱᱮᱛᱟ ᱢᱚᱱᱛᱨᱤ ᱞᱟᱹᱜᱤᱫ ᱦᱚᱸ ᱵᱟᱝ ᱠᱟᱱᱟ, ᱯᱟᱨᱜᱟᱱᱟ ᱞᱟᱹᱜᱤᱫ ᱦᱚᱸ ᱵᱟᱝ ᱠᱟᱱᱟ᱾ ᱢᱤᱫᱴᱮᱱ ᱥᱚᱝᱵᱤᱫᱷᱟᱱ ᱟᱭᱤᱱ ᱫᱚ ᱯᱨᱚᱛᱛᱮᱠᱴᱤ ᱡᱤᱵᱽ ᱡᱤᱭᱟᱹᱞᱤ ᱞᱟᱹᱜᱤᱫ ᱠᱟᱱᱟ᱾ ᱚᱱᱟ ᱠᱟᱨᱚᱱ ᱛᱮ ᱡᱚᱛᱚ ᱦᱚᱲᱟᱜ ᱱᱚᱣᱟ ᱚᱫᱷᱤᱠᱟᱨ ᱢᱮᱱᱟᱜ ᱛᱟᱵᱚᱱᱟ᱾ ᱱᱚᱣᱟ ᱚᱫᱷᱤᱠᱟᱨ ᱛᱟᱦᱮᱱ ᱛᱩᱞᱩᱡ ᱟᱵᱚᱣᱟᱜ ᱦᱟᱹᱛᱭᱟᱹᱨ ᱡᱷᱟᱠ ᱡᱷᱟᱠ ᱞᱟᱥᱮᱨ ᱜᱮ ᱢᱮᱱᱟᱜᱼᱟ, ᱢᱮᱱᱠᱷᱟᱱ ᱛᱩᱛᱩᱧ ᱵᱟᱵᱚᱱ ᱥᱮᱬᱟ ᱞᱮᱜᱼᱟ᱾ ᱢᱮᱱᱠᱷᱟᱱ ᱥᱮᱬᱟᱭ ᱢᱟᱵᱚᱱ, ᱟᱨ ᱚᱱᱠᱟᱱᱟᱜ ᱵᱟᱹᱲᱤᱡ ᱡᱤᱱᱤᱥ ᱨᱮ ᱠᱷᱟᱫ ᱢᱟᱨ ᱛᱮᱵᱚᱱ ᱛᱩᱧ ᱠᱷᱟᱫᱽᱞᱮ ᱫᱟᱲᱮᱭᱟᱜ ᱢᱟ᱾ ᱱᱚᱣᱟ ᱦᱩᱭᱩᱜ ᱠᱟᱱᱟ ᱥᱟᱱᱛᱟᱲ ᱥᱟᱶᱛᱟ ᱨᱮᱱᱟᱜ ᱟᱜᱟᱢᱤ ᱫᱤᱱ ᱨᱮᱱᱟᱜ ᱯᱨᱚᱪᱮᱥᱴᱟ, ᱡᱟᱦᱟᱸ ᱱᱚᱰᱮ ᱵᱟᱦᱟ ᱜᱟᱲ ᱨᱮᱱ ᱱᱟᱭᱠᱮ ᱵᱟᱵᱟᱭ ᱥᱮᱬᱟᱣᱟᱫ ᱵᱚᱱᱟ᱾ ᱛᱚ ᱴᱷᱤᱠ ᱜᱮᱭᱟ, ᱢᱟ ᱟᱨ ᱡᱟᱹᱥᱛᱤ ᱵᱟᱝ ᱞᱟᱹᱭ ᱠᱟᱛᱮ ᱛᱮᱦᱮᱧᱟᱜ ᱱᱚᱣᱟ ᱵᱷᱤᱰᱤᱭᱳ ᱱᱚᱰᱮ ᱜᱤᱧ ᱠᱮᱪᱮᱫ ᱠᱮᱜᱼᱟ᱾ ᱛᱚ ᱟᱨ ᱡᱟᱹᱥᱛᱤ ᱵᱟᱭ ᱞᱟᱹᱭᱮᱜᱼᱟ ᱥᱟᱶᱛᱟ ᱮᱵᱷᱮᱱ, ᱡᱩᱫᱤ ᱱᱚᱝᱠᱟᱱᱟᱜ ᱟᱜᱟᱢᱤ ᱫᱤᱱ ᱨᱮ ᱱᱚᱝᱠᱟᱱᱟᱜ ᱵᱷᱤᱰᱤᱭᱳᱥ ᱠᱚ ᱡᱩᱫᱤ ᱵᱟᱦᱟ ᱜᱟᱲ ᱤᱫᱤ ᱠᱟᱛᱮ ᱨᱚᱲ ᱥᱟᱱᱟ ᱵᱚᱱᱟ, ᱥᱟᱶᱛᱟ ᱮᱵᱷᱮᱱ ᱵᱚᱱ ᱱᱮᱣᱛᱟᱭ ᱢᱟ᱾ ᱟᱨ ᱱᱩᱠᱩ ᱠᱚᱦᱚᱸ ᱡᱩᱫᱤ ᱵᱟᱹᱲᱤᱡᱟᱜ ᱠᱚ ᱨᱚᱲᱮᱜᱼᱟ, ᱟᱯᱮ ᱚᱱᱛᱮ ᱠᱷᱚᱱ ᱦᱚᱸ ᱵᱷᱤᱰᱤᱭᱳ ᱵᱚᱱ ᱵᱮᱱᱟᱣ ᱫᱟᱲᱮᱭᱟᱜᱼᱟ᱾ ᱥᱟᱶᱛᱟ ᱮᱵᱷᱮᱱ ᱫᱚ welcome ᱜᱮ ᱢᱮᱱᱟᱭᱟ, ᱥᱟᱹᱜᱩᱱ ᱟᱛᱟᱝ ᱫᱟᱨᱟᱢ ᱜᱮ᱾ ᱛᱚ ᱟᱨ ᱡᱟᱹᱥᱛᱤ ᱵᱟᱝ ᱞᱟᱹᱭ ᱠᱟᱛᱮ, ᱱᱚᱣᱟ ᱵᱟᱦᱟ ᱜᱟᱲ ᱨᱮ ᱛᱮᱦᱮᱧ ᱠᱚ ᱥᱚᱦᱚᱨ ᱥᱮᱴᱮᱨ ᱮᱱ ᱫᱮᱥ ᱫᱤᱥᱚᱢ ᱠᱷᱚᱱ ᱡᱟᱦᱟᱸ ᱛᱤᱱᱟᱹᱜ ᱟᱛᱳ ᱴᱚᱞᱟ ᱯᱟᱲᱟ ᱠᱷᱚᱱ ᱥᱟᱱᱟᱢ ᱜᱚᱢᱠᱮ ᱠᱚ, ᱥᱟᱱᱟᱢ ᱟᱭᱳ ᱛᱟᱠᱚ, ᱵᱟᱵᱟ ᱛᱟᱠᱚ, ᱥᱟᱱᱟᱢ ᱠᱚᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ᱾ ᱡᱩᱫᱤ ᱚᱱᱠᱟᱱᱟᱜ ᱛᱟᱦᱮᱱᱟ, ᱟᱵᱚ ᱱᱚᱣᱟ ᱵᱟᱦᱟ ᱜᱟᱲ ᱵᱚᱱ ᱵᱮᱱᱰ ᱫᱟᱲᱮᱭᱟᱜᱼᱟ, ᱱᱚᱣᱟ ᱦᱚᱸ ᱥᱟᱶᱛᱟ ᱮᱵᱷᱮᱱ ᱠᱟᱛᱷᱟᱭ ᱫᱚᱦᱚ ᱦᱚᱴᱚ ᱠᱟᱜ ᱠᱟᱱᱟ᱾ ᱦᱳᱭ ᱢᱟ, ᱥᱟᱱᱟᱢ ᱠᱚ ᱥᱟᱨᱦᱟᱣ ᱟᱨ ᱡᱚᱦᱟᱨ ᱵᱟᱲᱟ ᱦᱚᱪᱚ ᱠᱟᱛᱮ ᱱᱚᱰᱮ ᱜᱮ ᱠᱮᱪᱮᱫ ᱠᱮᱜᱼᱟ᱾